ᱯᱩᱞᱤᱥ ᱠᱚ ᱢᱮᱱᱫᱟ, "ᱥᱤᱵᱩᱨᱟᱢ ᱢᱟᱹᱡᱷᱤ ᱠᱟᱨᱱᱟᱢ, ᱵᱟᱥᱩᱫᱮᱵ ᱠᱟᱨᱱᱟᱢ, ᱫᱷᱚᱨ ᱳᱫᱤᱠᱮ, ᱳᱨ ᱫᱟᱫᱟᱠᱮ ᱫᱷᱚᱨ ᱟᱨ ᱳᱨ ᱡᱟᱢᱟᱭᱴᱟᱠᱮ ᱫᱷᱚᱨ᱾" ᱚᱱᱠᱟ ᱠᱟᱛᱮ ᱠᱚᱞᱟᱨ ᱠᱚᱨᱮ ᱠᱚ ᱥᱟᱵ ᱚᱲᱮᱡ ᱠᱮᱫ ᱛᱟᱹᱞᱤᱧᱟ, ᱮᱠᱫᱚᱢ ᱠᱚ ᱠᱷᱟᱹᱲ ᱠᱮᱫ ᱞᱤᱧᱟ ᱛᱷᱟᱱᱟ, ᱟᱨ ᱵᱮᱫᱚᱢ ᱠᱚ ᱴᱷᱩᱠᱟᱹᱣ ᱠᱮᱫ ᱞᱤᱧᱟ ᱯᱟᱹᱨᱤ ᱯᱟᱹᱨᱤ ᱛᱮ, ᱦᱟᱹᱠᱩᱣᱟᱜ ᱴᱷᱮᱸᱜᱟ ᱛᱮ ᱠᱟᱰᱟ ᱞᱮᱠᱟ᱾ ᱟᱨ ᱚᱱᱠᱟ ᱠᱟᱛᱮ ᱠᱟᱰᱟ ᱞᱮᱠᱟ ᱫᱟᱞ ᱠᱟᱛᱮ ᱠᱚ ᱢᱮᱛᱟᱞᱤᱧ ᱠᱟᱱᱟ, ᱛᱚᱵᱮ ᱢᱤᱫ ᱜᱷᱟᱹᱲᱤ ᱯᱚᱨ ᱠᱚ ᱢᱮᱛᱟᱞᱤᱧ ᱠᱟᱱᱟ, "ᱛᱚᱵᱮ ᱴᱨᱤᱴᱢᱮᱱᱴ ᱦᱚᱪᱚᱭᱮᱭᱟ ᱵᱮᱱ?" ᱟᱫᱚ ᱞᱤᱧ ᱢᱮᱛᱟᱭ ᱠᱟᱱᱟ, "ᱦᱮᱸ ᱞᱤᱧ ᱴᱨᱤᱴᱢᱮᱱᱴ ᱦᱚᱪᱚᱭᱮᱭᱟ᱾" "ᱯᱩᱨᱩᱞᱤᱭᱟᱹ ᱮᱯᱷᱟᱨ ᱦᱩᱭᱩᱜ, ᱵᱟᱸᱠᱩᱲᱟ ᱮᱯᱷᱟᱨ ᱦᱩᱭᱩᱜᱼᱟ, ᱪᱟᱞᱟᱜ ᱟᱵᱮᱱ ᱛᱚ?" "ᱦᱮᱸ ᱞᱤᱧ ᱪᱟᱞᱟᱜᱼᱟ᱾" ᱛᱚ ᱡᱩᱫᱤ ᱦᱚᱨ ᱵᱤᱨ ᱨᱮ ᱡᱩᱫᱤ ᱟᱡ ᱮ ᱫᱟᱞ ᱨᱟᱹᱯᱩᱫ ᱦᱚᱪᱚ ᱠᱟᱫᱮᱭᱟ ᱢᱤᱴᱷᱩᱱ ᱠᱤᱥᱠᱩ ᱜᱮ, ᱤᱧ ᱫᱚ ᱚᱱᱟ ᱨᱮᱫᱚ ᱵᱟᱹᱧ ᱧᱮᱞ ᱫᱟᱲᱮᱭᱟᱜᱼᱟ᱾ ᱡᱩᱫᱤ ᱩᱱᱤ ᱜᱮᱭ ᱢᱮᱛᱟ ᱫᱮᱭᱟ, "ᱡᱟᱸᱜᱟ ᱦᱚᱭᱛᱳ ᱫᱟᱞ ᱨᱟᱹᱯᱩᱫ ᱠᱟᱹᱛᱤᱧ ᱢᱮ, ᱤᱧ ᱱᱤᱝᱠᱟ ᱠᱟᱛᱮ ᱠᱟᱜᱚᱡᱽ ᱤᱧ ᱩᱫᱩᱜᱟ", ᱟᱫᱚ ᱰᱟᱠᱛᱟᱨᱟᱜ ᱦᱚᱸ ᱤᱧ ᱫᱚ ᱵᱟᱹᱧ ᱵᱤᱥᱥᱟᱹᱥ ᱫᱟᱲᱮᱭᱟᱜ ᱠᱟᱱᱟ ᱱᱤᱛ ᱫᱚ᱾ ᱰᱟᱠᱛᱟᱨ ᱫᱚ ᱮᱲᱮ ᱠᱟᱛᱷᱟ ᱠᱚ ᱩᱫᱩᱜᱟ ᱥᱮ ᱥᱟᱹᱨᱤ ᱠᱟᱛᱷᱟ ᱠᱚ ᱩᱫᱩᱜᱟ? ᱤᱧ ᱛᱚ ᱩᱱᱤ ᱦᱚᱲ ᱛᱚ ᱧᱮᱞ ᱜᱮ ᱵᱟᱹᱧ ᱧᱮᱞ ᱧᱟᱢ ᱞᱮᱫᱮᱭᱟ ᱥᱮ᱾ ᱡᱚᱠᱷᱚᱱ ᱱᱚᱰᱮ 25 ᱛᱟᱹᱨᱤᱠᱷ ᱨᱮ ᱡᱟᱦᱟᱸᱭ ᱩᱰᱩᱠ ᱮᱱᱮ, ᱤᱧ ᱫᱚ ᱰᱟᱭᱨᱮᱠᱴ ᱤᱧ ᱧᱮᱞᱮ ᱠᱟᱱᱟ ᱛᱷᱟᱱᱟ ᱨᱮ ᱪᱮᱫ ᱪᱮᱠᱟᱛᱮ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ, ᱚᱱᱟ ᱥᱟᱶᱛᱮ ᱵᱤᱫᱩ ᱪᱟᱸᱫᱟᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱟᱨ ᱵᱤᱫᱩ ᱪᱟᱸᱫᱟᱱ ᱥᱮᱴᱮᱨ ᱮᱱᱟ ᱠᱤᱱ, ᱡᱟᱦᱟᱸ ᱫᱚ ᱟᱵᱚᱣᱟᱜ ᱫᱮᱥ ᱨᱮᱱᱟᱜ ᱫᱤᱥᱚᱢ ᱨᱮᱱᱟᱜ ᱠᱷᱚᱵᱚᱨ ᱛᱚᱞᱟᱥ ᱛᱚᱞᱟᱥ ᱛᱮ, ᱥᱟᱸᱜᱷᱟᱨ ᱥᱟᱸᱜᱷᱟᱨ ᱛᱮ ᱛᱮᱦᱮᱧ ᱫᱚ ᱡᱟᱦᱟᱸ ᱱᱤᱭᱩᱡᱽ ᱵᱚᱱ ᱧᱮᱞᱟ, ᱡᱟᱦᱟᱸ ᱞᱤᱧ ᱯᱟᱥᱱᱟᱣ ᱟᱵᱚᱱ ᱠᱟᱱᱟ, ᱚᱱᱟ ᱫᱚ ᱠᱤᱪᱷᱩ ᱫᱤᱱ ᱢᱟᱲᱟᱝ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ ᱟᱨ ᱵᱤᱫᱩ ᱪᱟᱸᱫᱟᱱ ᱤᱭᱩᱴᱤᱭᱩᱵ ᱪᱮᱱᱮᱞ ᱨᱮ ᱜᱩᱨᱞᱟᱹᱣ ᱟᱠᱟᱱᱟ, ᱡᱟᱦᱟᱸ ᱢᱤᱫ ᱛᱤᱨᱞᱟᱹ ᱢᱮᱱᱫᱚ ᱠᱚᱱᱤᱠᱟ ᱢᱟᱹᱡᱷᱤ ᱢᱤᱫ ᱥᱴᱮᱴᱢᱮᱱᱴ ᱮ ᱮᱢ ᱟᱠᱟᱫᱼᱟ, ᱟᱨ ᱵᱟᱝᱢᱟ ᱟᱡᱨᱮᱱ ᱜᱟᱛᱮ ᱨᱩᱯ ᱛᱮ ᱢᱤᱫᱴᱮᱱ ᱠᱚᱲᱟ ᱦᱚᱯᱚᱱᱮ ᱥᱚᱫᱚᱨ ᱟᱠᱟᱱᱟ᱾ ᱩᱱᱠᱤᱱᱟᱜ ᱠᱟᱛᱷᱟ ᱨᱮ ᱵᱟᱲᱟᱭᱚᱜ ᱠᱟᱱᱟ ᱡᱮ ᱵᱟᱝᱢᱟ ᱩᱱᱠᱤᱱ ᱤᱫᱤ ᱠᱟᱛᱮ ᱡᱟᱦᱟᱸ ᱵᱤᱪᱟᱹᱨ ᱟᱪᱟᱨ ᱦᱩᱭ ᱠᱟᱱᱟ, ᱱᱚᱣᱟ ᱨᱮ ᱟᱹᱠᱤᱱ ᱠᱷᱩᱥ ᱵᱟᱹᱱᱩᱜ ᱠᱤᱱᱟ᱾ ᱢᱮᱱᱠᱷᱟᱱ ᱯᱩᱲᱥᱤ ᱫᱚᱨᱵᱟᱨ, ᱥᱮᱠᱮᱱᱰ ᱫᱚᱨᱵᱟᱨ ᱨᱮ ᱱᱚᱣᱟ ᱠᱚ ᱜᱚᱴᱟ ᱞᱮᱫᱼᱟ, ᱢᱮᱱᱠᱷᱟᱱ ᱟᱹᱠᱤᱱ ᱚᱱᱟ ᱨᱮ ᱠᱷᱩᱥ ᱵᱟᱹᱱᱩᱜ ᱠᱤᱱᱟ, ᱮᱞᱤᱜᱮᱥᱚᱱ ᱠᱤᱱ ᱞᱟᱜᱟᱣ ᱟᱠᱟᱫᱼᱟ᱾ ᱚᱱᱟ ᱠᱟᱨᱚᱱ ᱛᱮ ᱛᱮᱦᱮᱧ ᱥᱟᱶᱛᱟ ᱮᱵᱷᱮᱱ ᱡᱟᱦᱟᱸ ᱞᱮᱠᱟ ᱠᱚᱱᱤᱠᱟᱭ ᱠᱷᱚᱡᱽ ᱞᱮᱫᱮᱭᱟ ᱥᱮ ᱵᱤᱫᱩ ᱪᱟᱸᱫᱟᱱᱮ ᱠᱷᱚᱡᱽ ᱞᱮᱫ ᱠᱤᱱᱟᱹ, ᱚᱱᱠᱟ ᱜᱮ ᱛᱮᱦᱮᱧ ᱠᱚᱱᱤᱠᱟ ᱨᱮᱱ ᱡᱟᱦᱟᱸᱭ ᱡᱟᱶᱟᱭᱮ ᱛᱟᱦᱮᱸ ᱠᱟᱱ ᱛᱟᱭ ᱫᱚ, ᱡᱟᱦᱟᱸᱭᱟᱜ ᱧᱩᱛᱩᱢ ᱫᱚ ᱵᱟᱥᱩᱫᱮᱵ ᱢᱟᱹᱡᱷᱤ, ᱦᱳᱭ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱥᱚᱱᱟᱡᱷᱩᱨᱤ ᱟᱛᱩ ᱨᱮᱱ, ᱡᱟᱦᱟᱸ ᱱᱚᱣᱟ ᱢᱟᱨᱟᱝ ᱠᱩᱞᱦᱤ ᱟᱛᱩ ᱢᱟᱹᱡᱷᱤ ᱵᱟᱵᱟ ᱨᱮᱱ ᱛᱟᱨᱟ ᱯᱷᱟᱹᱜᱽᱲᱟᱹ ᱫᱟᱯᱟᱞ, ᱡᱟᱦᱟᱸᱭ ᱫᱚ ᱥᱚᱱᱟᱛᱚᱱ ᱢᱟᱹᱡᱷᱤ ᱨᱮᱱ ᱦᱚᱯᱚᱱ ᱵᱟᱥᱩᱫᱮᱵ ᱢᱟᱹᱡᱷᱤᱭᱟᱜ ᱚᱲᱟᱜ ᱨᱮᱜᱮ ᱛᱮᱦᱮᱧ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱤᱭᱩᱵ ᱪᱮᱱᱮᱞ ᱠᱤᱱ ᱥᱮᱴᱮᱨ ᱟᱠᱟᱱᱟ᱾ ᱛᱚ ᱟᱸᱡᱚᱢᱟᱵᱚᱱ, ᱡᱟᱴᱟᱜᱟᱵᱚᱱ, ᱡᱟᱦᱟᱸ ᱟᱥᱚᱞ ᱠᱟᱛᱷᱟ, ᱡᱟᱦᱟᱸ ᱩᱱᱤᱭᱟᱜ ᱮᱞᱤᱜᱮᱥᱚᱱ ᱠᱟᱱ ᱛᱟᱭᱟ, ᱪᱮᱫ ᱠᱟᱱᱟ, ᱩᱴᱤ ᱩᱴᱤ ᱵᱚᱱ ᱛᱚᱞᱟᱥᱟ ᱟᱨ ᱵᱚᱱ ᱯᱟᱸᱡᱟᱭᱟ᱾ ᱛᱚ ᱛᱮᱦᱮᱧ ᱡᱟᱦᱟᱸ ᱱᱚᱰᱮ ᱵᱚᱱ ᱧᱮᱞ ᱧᱟᱢᱮᱫ ᱠᱤᱱᱟ, ᱢᱤᱫ ᱛᱤᱨᱞᱟᱹ ᱢᱮᱱᱟᱭᱟ, ᱱᱚᱰᱮ ᱢᱤᱫᱴᱮᱱ ᱜᱚᱝᱠᱮ ᱢᱮᱱᱟᱭᱟ, ᱱᱩᱠᱤᱱᱟᱜ ᱩᱯᱨᱩᱢ ᱪᱮᱫ ᱠᱟᱱᱟ ᱠᱟᱹᱴᱤᱡ ᱵᱚᱱ ᱠᱩᱞᱤ ᱧᱚᱜ ᱠᱤᱱᱟ᱾ ᱛᱚ ᱜᱚᱝᱠᱮ, ᱢᱟᱥᱮ ᱯᱩᱭᱞᱩ ᱨᱮ ᱱᱚᱣᱟ ᱥᱟᱶᱛᱟ ᱮᱵᱷᱮᱱ ᱟᱨ ᱵᱤᱫᱩ ᱪᱟᱸᱫᱟᱱ ᱠᱷᱚᱱ ᱟᱭᱢᱟ ᱥᱟᱨᱦᱟᱣ ᱟᱨ ᱡᱚᱦᱟᱨ ᱞᱤᱧ ᱪᱟᱞ ᱟᱵᱮᱱᱟ᱾ ᱡᱚᱦᱟᱨ ᱜᱮ᱾ ᱦᱳᱭ, ᱟᱫᱚ ᱟᱞᱚᱵᱤᱱ ᱥᱟᱵᱟ, ᱟᱹᱞᱤᱧ ᱜᱮᱞᱤᱧ ᱥᱟᱵᱟ᱾ ᱦᱳᱭ, ᱟᱫᱚ ᱢᱟᱥᱮ, ᱡᱟᱦᱟᱸᱭ ᱠᱚᱱᱤᱠᱟ ᱢᱟᱹᱡᱷᱤ, ᱱᱩᱭ ᱫᱚ ᱚᱠᱟ ᱞᱮᱠᱟ ᱥᱟᱹᱜᱟᱹᱭ ᱟᱵᱮᱱ ᱨᱮᱱ ᱠᱟᱱᱟᱭ ᱟᱨ ᱪᱮᱫ ᱞᱮᱠᱟᱱ ᱠᱟᱛᱷᱟ ᱟᱵᱮᱱ ᱫᱚᱦᱚ ᱥᱟᱱᱟᱭᱮᱫ ᱵᱮᱱᱟ, ᱡᱟᱦᱟᱸ ᱫᱚ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱵᱮᱱ ᱥᱟᱢᱟᱝ ᱮᱱᱟ ᱟᱨ ᱵᱮᱱ ᱫᱩᱲᱩᱵ ᱮᱱᱟ, ᱟᱵᱮᱱ ᱫᱚ ᱚᱠᱚᱭ ᱠᱟᱱᱟ ᱵᱮᱱ, ᱯᱳᱭᱞᱳ ᱩᱯᱨᱩᱢ ᱵᱮᱱ ᱞᱟᱹᱭᱟ᱾ ᱟᱹᱞᱤᱧ ᱫᱚ ᱠᱚᱱᱤᱠᱟ ᱢᱟᱹᱡᱷᱤ ᱨᱮᱱ ᱫᱚ ᱟᱡ ᱫᱟᱫᱟ ᱠᱟᱱᱟᱞᱤᱧ᱾ ᱟᱹᱞᱤᱧᱟᱜ ᱧᱩᱛᱩᱢ ᱫᱚ ᱥᱤᱵᱩᱨᱟᱢ ᱢᱟᱹᱡᱷᱤ, ᱵᱟᱵᱟᱣᱟᱜ ᱧᱩᱛᱩᱢ ᱫᱚ ᱦᱚᱨᱤᱯᱚᱫᱚ ᱢᱟᱹᱡᱷᱤ, ᱟᱹᱛᱩ ᱛᱟᱹᱞᱤᱧ ᱡᱩᱞᱩᱰᱤ, ᱟᱨ ᱯᱳᱥᱴ ᱫᱚ ᱪᱳᱣᱛᱟᱞᱟ ᱵᱷᱟᱜᱟᱵᱟᱫ, ᱛᱷᱟᱱᱟ ᱟᱫᱽᱨᱟ, ᱯᱩᱨᱩᱞᱤᱭᱟᱹ᱾ ᱜᱚᱝᱠᱮ, ᱩᱯᱨᱩᱢ ᱞᱟᱹᱭ ᱞᱟᱹᱜᱤᱫ ᱟᱭᱢᱟ ᱥᱟᱨᱦᱟᱣ᱾ ᱛᱚ ᱫᱤᱫᱤ, ᱛᱷᱚᱲᱟ ᱟᱢᱟᱜ ᱠᱟᱹᱴᱤᱡ ᱩᱯᱨᱩᱢᱤᱧ ᱠᱩᱞᱤ ᱢᱮᱭᱟ, ᱱᱟᱥᱮᱱᱟᱜ ᱮᱢ ᱞᱟᱹᱭᱟ᱾ ᱤᱧᱟᱹᱜ ᱧᱩᱛᱩᱢ ᱫᱚ ᱟᱨᱛᱤ ᱢᱟᱹᱡᱷᱤ᱾ ᱟᱨ ᱠᱚᱱᱤᱠᱟ ᱨᱮᱱ ᱟᱡ ᱦᱤᱞᱤ ᱠᱟᱹᱱᱟᱹᱧ᱾ ᱟᱹᱛᱩ ᱫᱚ ᱡᱩᱞᱩᱰᱤ, ᱟᱨ ᱯᱳᱥᱴ ᱫᱚ ᱪᱳᱣᱛᱟᱞᱟ ᱵᱷᱟᱜᱟᱵᱟᱱ, ᱟᱨ ᱟᱫᱽᱨᱟ ᱛᱷᱟᱱᱟ ᱫᱚ ᱦᱩᱭᱩᱜ ᱠᱟᱱ ᱛᱟᱞᱮᱭᱟ ᱟᱫᱽᱨᱟ, ᱟᱨ ᱡᱮᱞᱟ ᱫᱚ ᱯᱩᱨᱩᱞᱤᱭᱟᱹ᱾ ᱴᱷᱤᱠ᱾ ᱛᱚ ᱡᱟᱭᱦᱳᱠ, ᱱᱩᱠᱤᱱ ᱫᱟᱫᱟ ᱟᱨ ᱦᱤᱞᱤ, ᱡᱟᱭᱦᱳᱠ, ᱥᱮ ᱜᱚᱝᱠᱮ ᱛᱟᱹᱠᱤᱱ, ᱵᱟᱱᱟ ᱦᱚᱲ ᱜᱮ ᱟᱭᱢᱟ ᱥᱟᱨᱦᱟᱣ ᱛᱮᱦᱮᱧ ᱩᱯᱨᱩᱢ ᱮᱢ ᱞᱟᱹᱜᱤᱫ ᱛᱮ᱾ ᱢᱮᱱᱠᱷᱟᱱ ᱩᱱᱠᱤᱱ ᱫᱚ ᱡᱟᱦᱟᱸᱭ ᱢᱟᱱ ᱛᱟᱦᱮᱸ ᱫᱚᱠᱤᱱ ᱵᱟᱝ ᱠᱟᱱᱟ, ᱢᱟᱭᱟᱝ ᱦᱟᱹᱴᱤᱧ ᱵᱚᱭᱦᱟ ᱠᱟᱱᱟᱭ ᱠᱚᱱᱤᱛᱟ, ᱡᱟᱦᱟᱸᱭ ᱮᱞᱤᱜᱮᱥᱚᱱ ᱮ ᱞᱟᱜᱟᱣ ᱟᱠᱟᱫ ᱟᱡ ᱫᱟᱫᱟ ᱴᱷᱮᱱ, ᱡᱟᱦᱟᱸᱭ ᱢᱮᱱᱮᱫ ᱡᱮ ᱤᱧ ᱫᱟᱫᱟ ᱫᱚ ᱵᱮᱥ ᱱᱚᱡᱚᱨ ᱛᱮ ᱵᱟᱭ ᱧᱮᱞ ᱞᱮᱭᱟ, ᱯᱮᱭᱟ ᱯᱮᱭᱟ ᱠᱩᱲᱤ ᱜᱤᱫᱽᱨᱟᱹ ᱵᱚᱭᱦᱟ ᱢᱮᱱᱟᱜ ᱞᱮᱭᱟ, ᱵᱟᱦᱟ ᱥᱚᱨᱦᱟᱭ ᱨᱮᱦᱚᱸ ᱵᱟᱭ ᱱᱮᱣᱛᱟ ᱞᱮᱭᱟ, ᱟᱨᱮ ᱴᱚᱨᱪᱟᱨ ᱞᱮᱭᱟ, ᱥᱟᱶᱛᱮ ᱟᱡ ᱦᱤᱞᱤ ᱦᱚᱸ ᱚᱱᱟ ᱮᱞᱤᱜᱮᱥᱚᱱ ᱮ ᱮᱢ ᱠᱟᱣᱫᱮᱭᱟ᱾ ᱱᱚᱣᱟ ᱛᱤᱱᱟᱹᱜ ᱜᱟᱱ ᱥᱟᱹᱨᱤᱭᱟ, ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱛᱟᱞᱟᱛᱮ ᱥᱟᱱᱟᱢ ᱫᱤᱥᱚᱢ ᱦᱚᱲ ᱵᱚᱱ ᱟᱸᱡᱚᱢᱟ᱾ ᱛᱚ ᱜᱚᱝᱠᱮ, ᱢᱟᱥᱮ ᱡᱟᱦᱟᱸ ᱟᱢᱨᱮᱱ ᱡᱟᱦᱟᱸᱭ ᱢᱤᱥᱨᱟ ᱠᱟᱱᱟᱭ, ᱢᱮᱱᱫᱚ ᱠᱚᱱᱤᱛᱟ ᱢᱟᱹᱡᱷᱤ, ᱡᱟᱦᱟᱸᱭ ᱞᱟᱹᱭᱮᱫ ᱡᱮ ᱟᱢ ᱫᱚ ᱵᱟᱢ ᱠᱩᱥᱤᱭᱟᱭᱟ, ᱴᱚᱨᱪᱟᱨᱮᱭᱟᱢ, ᱟᱨ ᱵᱟᱝᱢᱟ ᱱᱚᱣᱟ ᱦᱚᱸᱢ ᱢᱮᱱ ᱞᱮᱜᱼᱟ, ᱟᱡ ᱨᱮᱱ ᱡᱟᱦᱟᱸᱭ ᱡᱟᱢᱟᱭ ᱠᱟᱱᱟᱭ, ᱢᱮᱱᱫᱚ ᱵᱟᱥᱩᱫᱮᱵ ᱢᱟᱹᱡᱷᱤ, ᱱᱩᱭ ᱦᱚᱸ ᱩᱛᱥᱟᱦᱚᱢ ᱮᱢᱟᱭ ᱠᱟᱱᱟ ᱡᱮ ᱫᱟᱞ ᱜᱚᱡᱮ ᱨᱮᱦᱚᱸ ᱴᱷᱤᱠ ᱜᱮᱭᱟ᱾ ᱦᱚᱸᱜᱼᱚ ᱱᱚᱝᱠᱟᱱᱟᱜ ᱠᱟᱛᱷᱟ ᱠᱚ ᱮᱞᱤᱜᱮᱥᱚᱱ ᱞᱟᱜᱟᱣ ᱮᱱᱟ, ᱱᱚᱣᱟ ᱛᱤᱱᱟᱹᱜ ᱜᱟᱱ ᱥᱟᱹᱨᱤᱭᱟ ᱠᱟᱹᱴᱤᱡ ᱮᱢ ᱞᱟᱹᱭᱟ? ᱱᱤᱭᱟᱹ ᱠᱚᱫᱚ ᱩᱱᱤᱭᱟᱜ ᱢᱚᱪᱟ ᱫᱚ ᱢᱤᱫᱴᱮᱡ ᱦᱚᱸ ᱵᱟᱝ ᱥᱟᱹᱨᱤᱭᱟ᱾ ᱪᱮᱫᱟᱜ ᱥᱮ ᱟᱞᱮᱭᱟᱜ ᱥᱚᱝᱥᱟᱨ ᱨᱮᱫᱚ ᱡᱮᱦᱮᱛᱩ ᱱᱩᱠᱩ ᱫᱚ ᱡᱟᱢᱟᱭ ᱠᱩᱲᱤ ᱜᱤᱫᱽᱨᱟᱹ, ᱟᱞᱮ ᱪᱮᱫ ᱞᱮᱠᱟ ᱠᱟᱛᱮ ᱚᱱᱟ ᱯᱮᱱᱥᱚᱱ ᱵᱳᱭ ᱞᱮ ᱞᱮᱱᱫᱮᱱ ᱟᱠᱟᱫᱟ ᱥᱮ ᱪᱤᱠᱟᱹ ᱟᱠᱟᱫᱟ, ᱩᱱᱠᱩ ᱛᱚ ᱡᱟᱢᱟᱭ ᱠᱩᱲᱤ ᱜᱤᱫᱽᱨᱟᱹ ᱛᱚ ᱠᱳᱱᱳ ᱛᱚ ᱚᱱᱟᱨᱮ ᱩᱫᱽᱫᱮᱥᱥᱚ ᱫᱚ ᱵᱟᱝ ᱠᱟᱱᱟ᱾ ᱮᱢᱚᱱ ᱪᱮᱫ ᱢᱤᱫ ᱵᱟᱨ ᱥᱮᱨᱢᱟ ᱨᱮ ᱱᱚᱝᱠᱟᱭ ᱢᱮᱱ ᱠᱟᱫᱟ, ᱜᱚ ᱵᱟᱵᱟ ᱛᱟᱹᱠᱤᱱ ᱢᱚᱡᱽ ᱵᱟᱢ ᱫᱚᱦᱚᱭᱮᱫ ᱠᱤᱱᱟ, ᱯᱮᱱᱥᱚᱱ ᱵᱳᱭᱮᱢ ᱨᱮᱡ ᱟᱠᱟᱫ ᱠᱤᱱᱟ᱾ ᱟᱫᱚᱧ ᱢᱮᱛᱟᱭ ᱠᱟᱱᱟ, ᱚᱫᱷᱤᱠᱟᱨ ᱢᱮᱱᱟᱜ ᱛᱟᱢᱟ, ᱤᱫᱤᱭ ᱛᱟᱯᱮ᱾ ᱟᱫᱚ ᱚᱱᱮ ᱚᱱᱠᱟ ᱠᱟᱛᱮ ᱞᱤᱴᱤᱜᱮᱥᱚᱱ ᱠᱚ ᱫᱚᱦᱚ ᱠᱟᱫᱟ᱾ ᱟᱫᱚᱧ ᱢᱮᱱᱫᱟ, ᱟᱯᱮ ᱫᱚ ᱵᱟᱨ ᱫᱤᱱ ᱨᱮ ᱦᱮᱡ ᱢᱚᱡᱽ ᱵᱟᱹᱲᱤᱡ ᱡᱚᱢ ᱨᱮᱱ ᱵᱷᱟᱹᱜᱤ ᱠᱟᱱᱟ ᱯᱮ, ᱡᱚᱢ ᱦᱚᱪᱚ ᱯᱮᱭᱟᱞᱮ ᱥᱮ ᱵᱟᱞᱮ ᱡᱚᱢ ᱦᱚᱪᱚ ᱯᱮᱭᱟ, ᱜᱚ ᱵᱟᱵᱟ ᱤᱧ ᱫᱚᱦᱚ ᱠᱤᱱᱟ ᱥᱮ ᱟᱯᱮ ᱯᱮ ᱫᱚᱦᱚ ᱠᱤᱱᱟ? ᱚᱱᱠᱟ ᱠᱟᱛᱮ ᱵᱚᱨᱟᱵᱚᱨ ᱜᱮ ᱴᱚᱨᱪᱚᱨ ᱦᱩᱭᱩᱜᱼᱟ᱾ ᱟᱫᱚ ᱚᱱᱟ ᱠᱚ ᱫᱤᱠ ᱫᱤᱭᱮ ᱫᱚ ᱤᱧ ᱫᱚ ᱟᱫᱚ ᱥᱚᱢᱚᱭ ᱥᱟᱛᱮ ᱱᱤᱡᱮᱨ ᱚᱲᱟᱜ ᱨᱮᱱᱟᱜ ᱫᱚ ᱚᱠᱟᱨᱮᱢ ᱜᱷᱟᱱᱴᱟ ᱵᱟᱲᱟᱭᱟ? ᱵᱟᱞᱮ ᱜᱷᱟᱱᱴᱟ ᱵᱟᱲᱟᱭᱟ, ᱡᱮᱦᱮᱛᱩ ᱜᱚᱜᱚ ᱫᱚ ᱱᱤᱝᱠᱟ ᱠᱚ ᱦᱤᱡᱩᱜ ᱨᱮᱦᱚᱸ ᱫᱩ ᱫᱮᱞᱟ ᱨᱮ ᱩᱱᱤ ᱴᱷᱮᱡ ᱜᱮ, ᱟᱞᱮ ᱴᱷᱮᱡ ᱫᱚ ᱱᱤᱝᱠᱟ ᱢᱤᱫ ᱵᱟᱨ ᱠᱟᱛᱷᱟ ᱠᱚ ᱨᱚᱲ ᱠᱮᱫᱟ, ᱪᱟᱵᱟᱭᱮᱱᱟ᱾ ᱵᱩᱡᱽ ᱫᱟᱢ? ᱡᱚᱛᱚ ᱠᱚᱜᱮ, ᱩᱱᱤ ᱢᱟᱨᱟᱝ ᱫᱟᱹᱭ ᱦᱚᱸᱭ ᱚᱱᱠᱟᱱ ᱜᱮᱭᱟ᱾ ᱛᱟᱞᱟ ᱢᱟᱹᱭ ᱛᱮ ᱢᱚᱴᱟᱢᱩᱴᱤ ᱞᱮᱵᱮᱞ ᱨᱮᱱ ᱠᱟᱱᱟᱭ, ᱡᱟᱶᱟᱭ ᱫᱚ ᱵᱟᱭ ᱵᱷᱟᱹᱞᱤᱭᱟ ᱤᱧ ᱥᱮᱫ ᱠᱷᱚᱡ ᱫᱚ᱾ ᱟᱨ ᱚᱱᱠᱟᱜᱮ ᱡᱚᱛᱚ ᱠᱤᱪᱷᱩ ᱜᱮ ᱚᱱᱟ ᱫᱤᱠ ᱫᱤᱭᱮ ᱦᱚᱛᱮᱡ ᱛᱮ ᱩᱱᱠᱩ ᱥᱟᱞᱟᱜ ᱫᱚ ᱢᱚᱡᱽ ᱫᱚ ᱵᱟᱹᱱᱩᱜᱼᱟ᱾ ᱜᱚᱜᱚ ᱜᱮ ᱩᱱᱤ ᱫᱚᱭ ᱫᱩ ᱫᱮᱞᱟ ᱠᱚ ᱰᱷᱮᱨ ᱫᱚ᱾ ᱞᱟᱹᱭᱮᱜᱼᱟ ᱡᱮ ᱵᱟᱝᱢᱟ ᱵᱟᱦᱟ ᱥᱚᱨᱦᱟᱭ ᱨᱮ ᱟᱞᱮ ᱫᱚ ᱵᱟᱭ ᱱᱮᱣᱛᱟ ᱞᱮᱭᱟ, ᱜᱚᱜᱚ ᱜᱮᱭ ᱱᱮᱣᱛᱟ ᱞᱮᱭᱟ, ᱢᱮᱱᱠᱷᱟᱱ ᱱᱚᱣᱟ ᱠᱤ ᱥᱟᱹᱨᱤᱭᱟ? ᱵᱟ, ᱚᱱᱟ ᱫᱚ ᱵᱟᱝ᱾ ᱱᱚᱝᱠᱟ ᱜᱚᱜᱚ ᱴᱷᱮᱡ ᱯᱷᱳᱱ ᱱᱟᱢᱵᱟᱨ ᱛᱟᱦᱮᱱᱟ, ᱚᱛᱤᱨᱤᱠᱛᱚ ᱠᱚ ᱯᱷᱳᱱ ᱡᱚᱱᱚᱜᱼᱟ᱾ ᱟᱫᱚᱧ ᱢᱮᱱᱟ, ᱵᱟᱦᱟ ᱥᱚᱨᱦᱟᱭ ᱦᱚᱸ ᱛᱚ ᱜᱚᱜᱚ ᱯᱷᱳᱱ ᱟᱠᱚ ᱢᱮ, ᱟᱫᱚᱧ ᱢᱮᱱᱟ, ᱞᱟᱜᱟᱣᱤᱧ ᱢᱮ᱾ ᱡᱮᱦᱮᱛᱩ ᱜᱚᱜᱚ ᱛᱟᱹᱠᱤᱱ ᱡᱤᱣᱤᱫ ᱵᱷᱳᱨ ᱫᱚ ᱜᱚᱜᱚ ᱛᱟᱹᱠᱤᱱᱟᱜ ᱚᱫᱷᱤᱠᱟᱨ ᱢᱮᱱᱟᱜᱼᱟ ᱥᱮ᱾ ᱟᱫᱚᱧ ᱩᱱᱠᱤᱱ ᱜᱤᱧ ᱯᱷᱳᱱ ᱵᱟᱲᱟ ᱦᱚᱪᱚ ᱠᱤᱱᱟ, ᱫᱚᱨᱠᱟᱨ ᱦᱩᱭᱩᱜᱼᱟ, ᱯᱷᱳᱱ ᱵᱟᱝ ᱞᱟᱜᱟᱜ ᱠᱷᱟᱡ ᱤᱧᱤᱧ ᱯᱷᱳᱱ ᱟᱹᱠᱤᱱᱟ᱾ ᱚᱱᱠᱟ ᱠᱟᱛᱮ ᱜᱮ ᱤᱭᱟᱹ ᱠᱚᱣᱟ᱾ ᱦᱳᱭ, ᱡᱟᱦᱟᱸ ᱞᱮᱠᱟ ᱮ ᱢᱮᱱᱮᱜᱼᱟ ᱡᱮ ᱵᱟᱦᱟ ᱥᱚᱨᱦᱟᱭ ᱨᱮᱦᱚᱸ ᱵᱟᱭ ᱱᱮᱣᱛᱟ ᱞᱮᱭᱟ, ᱜᱚᱜᱚ ᱜᱮ ᱱᱮᱣᱛᱟ ᱵᱟᱲᱟ ᱞᱮᱭᱟ, ᱡᱟᱦᱟᱸᱭ ᱟᱞᱮ ᱠᱩᱲᱤ ᱜᱤᱫᱽᱨᱟᱹ ᱵᱚᱭᱦᱟ ᱢᱮᱱᱟᱜ ᱞᱮᱭᱟ, ᱱᱩᱠᱩ ᱫᱚ ᱵᱟᱹᱠᱤᱱ ᱢᱚᱡᱽ ᱟᱞᱮᱭᱟ, ᱤᱧ ᱫᱟᱫᱟ ᱵᱟᱭ ᱢᱚᱡᱽ ᱟᱞᱮᱭᱟ, ᱱᱚᱣᱟ ᱛᱤᱱᱟᱹᱜ ᱜᱟᱱ ᱥᱟᱹᱨᱤᱭᱟ? ᱚᱱᱟ ᱨᱟᱹᱯᱩᱫ ᱠᱟᱜ ᱵᱤᱱ᱾ ᱚᱱᱟ ᱠᱟᱛᱷᱟ ᱫᱚ ᱡᱚᱛᱚ ᱜᱮ ᱞᱤᱧ ᱢᱚᱡᱽ ᱟᱠᱚᱣᱟ, ᱟᱹᱞᱤᱧ ᱫᱚ ᱚᱱᱟ ᱫᱚ ᱵᱟᱹᱞᱤᱧ ᱥᱟᱵ ᱩᱨᱤᱡ ᱟᱠᱟᱫ ᱛᱟᱠᱚᱣᱟ, ᱵᱟᱝᱞᱤᱧ ᱢᱚᱡᱽ ᱟᱠᱚᱣᱟ ᱢᱮᱱᱛᱮ, ᱚᱱᱟ ᱫᱚ ᱮᱲᱮ ᱠᱟᱛᱷᱟ ᱠᱟᱱᱟ᱾ ᱟᱨ ᱡᱮᱦᱮᱛᱩ ᱜᱚᱜᱚ ᱦᱚᱸ ᱡᱚᱛᱚᱭ ᱯᱷᱳᱱ ᱟᱠᱚᱣᱟ ᱟᱹᱞᱤᱧ ᱥᱟᱢᱟᱝ ᱨᱮᱜᱮ, ᱡᱮᱦᱮᱛᱩ ᱚᱱᱟ ᱟᱠᱚᱣᱟᱜ ᱵᱷᱤᱛᱤᱨ ᱠᱟᱛᱷᱟ ᱠᱚᱫᱚ ᱵᱟᱠᱚ ᱞᱟᱹᱭᱟ, ᱡᱮᱦᱮᱛᱩ ᱚᱱᱟ ᱡᱟᱦᱟᱸ ᱠᱚ ᱵᱟᱦᱟ ᱥᱚᱨᱦᱟᱭ ᱨᱮ ᱫᱩ ᱫᱮᱞᱟ ᱞᱩᱜᱽᱲᱤ ᱞᱟᱯᱚ ᱞᱮᱱᱫᱮᱱ, ᱚᱱᱟ ᱦᱚᱸ ᱱᱚᱝᱠᱟ ᱜᱚᱜᱚᱭ ᱰᱤᱥᱤᱥᱮᱱᱟ, ᱟᱠᱚ ᱛᱮᱠᱚ ᱦᱟᱛᱟᱣᱟ᱾ ᱢᱤᱫᱴᱮᱱ ᱫᱚ ᱵᱟᱝ ᱠᱟᱱᱟ ᱥᱮ ᱯᱩᱱᱭᱟ ᱯᱩᱱᱭᱟ, ᱩᱱᱫᱤᱱ ᱥᱟᱨᱵᱷᱤᱥ ᱨᱮ ᱦᱚᱭᱛᱳ ᱫᱷᱟᱨ ᱫᱮᱱᱟ ᱠᱟᱛᱮ ᱠᱚ ᱦᱟᱛᱟᱣ ᱠᱟᱫᱟ, ᱱᱤᱛᱚᱜ ᱛᱚ ᱫᱷᱟᱨ ᱫᱮᱱᱟ ᱛᱚ ᱵᱟᱝ ᱪᱟᱞᱟᱜ, ᱯᱮᱱᱥᱚᱱ ᱫᱚ ᱛᱤᱱᱟᱹᱜ ᱜᱮ ᱧᱟᱢᱟ? ᱡᱳᱨᱮ 12,000 ᱴᱟᱠᱟ᱾ ᱮᱭ ᱛᱚ ᱛᱟᱨ ᱢᱚᱫᱽᱫᱷᱮ ᱥᱚᱝᱥᱟᱨ ᱢᱮᱱᱟᱜᱼᱟ, 12,000 ᱴᱟᱠᱟ ᱡᱩᱫᱤ ᱧᱟᱢᱟ ᱟᱨ ᱞᱤᱧ ᱩᱫᱩᱜ ᱟᱠᱚᱣᱟ ᱫᱷᱟᱨ ᱫᱚᱠᱟᱱ, ᱚᱱᱟ ᱛᱚ ᱟᱹᱞᱤᱧᱟᱜ ᱠᱷᱮᱢᱚᱛᱟ ᱛᱚ ᱵᱟᱝ ᱦᱩᱭᱩᱜᱼᱟ ᱥᱮ᱾ ᱟᱫᱚ ᱚᱱᱟ ᱠᱷᱟᱹᱛᱤᱨ ᱛᱮ ᱵᱟᱵᱟ ᱫᱚ ᱚᱱᱟ ᱡᱟᱭᱜᱟ ᱨᱮᱫᱚ ᱪᱮᱫ ᱜᱮ ᱵᱟᱭ ᱢᱮᱱᱟ, ᱜᱚᱜᱚ ᱜᱮ ᱟᱫᱚᱭ ᱯᱷᱟᱞᱟ ᱯᱷᱩᱞᱟᱹ ᱠᱟᱜ ᱠᱚᱜᱮ᱾ ᱮᱭ ᱛᱚ ᱟᱹᱞᱤᱧ ᱞᱤᱧ ᱟᱹᱜᱩᱣᱟᱜ ᱠᱚᱜᱮ, ᱟᱫᱚᱞᱤᱧ ᱢᱮᱱᱫᱟ, ᱵᱟᱹᱵᱩ, ᱥᱚᱨᱦᱟᱭ ᱨᱮᱱᱟᱜ ᱡᱟᱦᱟᱸ ᱱᱤᱭᱚᱢ ᱠᱟᱱᱟ, ᱟᱹᱞᱤᱧ ᱫᱚ ᱱᱤᱭᱚᱢ ᱞᱤᱧ ᱯᱩᱨᱟᱹᱣᱟ᱾ ᱟᱯᱮ ᱡᱩᱫᱤ 1000 ᱴᱟᱠᱟ ᱨᱮᱱᱟᱜ ᱯᱮ ᱠᱷᱚᱡᱽ ᱞᱮᱫᱟ, ᱤᱧ ᱛᱚ ᱩᱱᱟᱹᱜ ᱨᱮᱱᱟᱜ ᱫᱚ ᱵᱟᱹᱧ ᱫᱟᱲᱮᱭᱟᱜᱼᱟ, 200-500 ᱴᱟᱠᱟ ᱨᱮᱱᱟᱜ ᱛᱤᱧ ᱫᱟᱲᱮᱭᱟᱜᱼᱟ᱾ ᱚᱱᱠᱟ ᱠᱟᱛᱮ ᱥᱚᱱᱢᱟᱱ ᱟᱹᱜᱩ ᱟᱠᱟᱫ ᱠᱚᱣᱟᱹᱧ᱾ ᱟᱪᱪᱷᱟ, ᱢᱟᱱᱮ ᱟᱢᱟᱜ ᱠᱟᱛᱷᱟ ᱨᱮ ᱱᱚᱣᱟᱢ ᱞᱟᱹᱭᱮᱜᱼᱟ ᱡᱮ ᱩᱱᱠᱩ ᱤᱫᱤ ᱠᱟᱛᱮ ᱫᱚ ᱚᱱᱠᱟᱱᱟᱜ ᱠᱳᱱᱳ ᱨᱟᱹᱜᱤ ᱟᱹᱲᱤᱥ ᱫᱚ ᱵᱟᱹᱱᱩᱜ ᱛᱟᱢᱟ, ᱢᱚᱡᱽ ᱜᱮᱢ ᱫᱚᱦᱚ ᱟᱠᱟᱫ ᱠᱚᱣᱟ? ᱦᱮᱸ, ᱢᱚᱡᱽ ᱜᱤᱧ ᱫᱚᱦᱚ ᱟᱠᱟᱫ ᱠᱚᱣᱟ᱾ ᱟᱪᱪᱷᱟ, ᱱᱚᱰᱮ ᱟᱨ ᱢᱤᱫᱴᱮᱱ ᱡᱟᱦᱟᱸ ᱠᱟᱛᱷᱟᱭ ᱞᱟᱹᱭᱮᱜᱼᱟ ᱡᱮ ᱵᱟᱝᱢᱟ ᱡᱟᱢᱟᱭ ᱡᱟᱦᱟᱸᱭ ᱢᱮᱱᱟ, ᱚᱱᱟ ᱨᱮ ᱟᱡ ᱦᱚᱸᱭ ᱥᱟᱯᱳᱨᱴᱟ, ᱚᱱᱮ ᱢᱮᱱᱮᱫ ᱫᱟᱞ ᱦᱚᱸᱢ ᱫᱟᱞ ᱜᱚᱡ ᱫᱟᱲᱮᱭᱟᱭᱟ, ᱱᱚᱝᱠᱟᱭ ᱢᱮᱱᱮᱫᱼᱟ, ᱱᱚᱣᱟ ᱛᱤᱱᱟᱹᱜ ᱜᱟᱱ ᱥᱟᱹᱨᱤᱭᱟ? ᱚᱱᱠᱟᱱ ᱠᱟᱛᱷᱟ ᱫᱚ ᱵᱟᱝ ᱠᱟᱱᱟ᱾ ᱚᱱᱟ ᱫᱚ ᱫᱟᱞ ᱜᱚᱡ, ᱤᱧ ᱫᱟᱞ ᱜᱚᱡ ᱫᱟᱲᱮᱣᱟᱭᱟ ᱥᱮ ᱮᱴᱟᱜ ᱦᱚᱲ ᱴᱷᱮᱡ ᱠᱮ ᱤᱧ ᱫᱟᱹᱭ ᱛᱟᱠᱚ ᱴᱷᱮᱡ ᱦᱚᱸ ᱩᱱᱤ ᱪᱟᱞᱟᱜ ᱤᱧ ᱵᱚᱱᱫᱚ ᱠᱟᱫᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱪᱮᱫᱟᱜ ᱫᱟᱹᱭ ᱫᱚ ᱟᱡ ᱨᱮᱱ ᱦᱚᱸ ᱠᱟᱱᱟ ᱠᱚ, ᱤᱧ ᱨᱮᱱ ᱦᱚᱸᱛᱚ ᱠᱟᱱᱟ ᱠᱚ᱾ ᱚᱱᱠᱟᱱ ᱠᱟᱛᱷᱟ᱾ ᱛᱟᱦᱚᱞᱮ ᱟᱢ ᱪᱮᱛᱟᱱ ᱨᱮ ᱱᱚᱝᱠᱟᱱᱟᱜ ᱠᱟᱛᱷᱟ ᱪᱮᱫ ᱩᱭᱦᱟᱹᱨ ᱠᱟᱛᱮ ᱢᱮᱱ ᱠᱮᱫᱟ? ᱟᱵᱮᱱ ᱫᱚ ᱢᱤᱫ ᱞᱟᱡ ᱨᱮᱱ, ᱢᱤᱫ ᱠᱩᱠᱤ ᱨᱮᱱ ᱠᱟᱱᱟ ᱵᱮᱱ, ᱱᱚᱝᱠᱟ ᱪᱮᱫᱟᱜ ᱯᱷᱟᱨᱟᱠ ᱛᱟᱵᱮᱱ? ᱪᱮᱫᱟᱜ ᱱᱚᱝᱠᱟᱱ ᱠᱟᱛᱷᱟᱭ ᱢᱮᱱ ᱠᱮᱫᱟ? ᱟᱵᱮᱱ ᱪᱮᱫ ᱵᱮᱱ ᱟᱹᱭᱠᱟᱹᱣ ᱮᱫᱟ ᱱᱚᱣᱟ ᱵᱤᱥᱚᱭ ᱨᱮ? ᱱᱤᱭᱟᱹ ᱡᱚᱠᱷᱚᱱ ᱟᱡ ᱤᱭᱩᱴᱩᱵᱽ ᱨᱮᱭ ᱢᱮᱱ ᱦᱚᱪᱚ ᱠᱮᱫᱟ, ᱱᱤᱭᱟᱹ ᱠᱟᱛᱷᱟ ᱫᱚ ᱱᱚᱰᱮ ᱠᱷᱚᱡ ᱮᱦᱚᱵ ᱟᱠᱟᱱᱟ᱾ ᱟᱹᱠᱤᱱᱟᱜ ᱦᱳᱭᱛᱳ ᱞᱟᱦᱟᱛᱮ, ᱞᱟᱦᱟᱛᱮ ᱫᱚ ᱵᱟᱝ, ᱱᱚᱜᱼᱚᱭ ᱵᱟᱨ ᱯᱮ ᱪᱟᱸᱫᱚ ᱜᱮ ᱦᱩᱭᱩᱜ ᱠᱟᱱᱟ᱾ ᱚᱱᱟ ᱡᱟᱭᱜᱟ ᱨᱮ ᱛᱤᱱᱟᱹᱜ ᱜᱟᱱ ᱠᱤᱱ ᱟᱹᱠᱤᱱ ᱠᱤᱱ ᱵᱟᱹᱲᱤᱡ ᱤᱫᱤᱣ ᱠᱟᱱᱟ, ᱚᱱᱟ ᱫᱚ ᱟᱹᱞᱤᱧ ᱫᱚ ᱵᱟᱹᱞᱤᱧ ᱵᱟᱲᱟᱭ ᱠᱟᱱ ᱛᱟᱦᱮᱱᱟ᱾ ᱦᱳᱭᱛᱳ ᱟᱠᱚᱣᱟᱜ ᱥᱚᱝᱥᱟᱨ ᱥᱟᱢᱤ ᱥᱛᱨᱤ ᱡᱷᱚᱜᱽᱲᱟ ᱛᱟᱦᱮᱱ ᱜᱮᱭᱟ᱾ ᱟᱹᱞᱤᱧ ᱫᱚ ᱚᱱᱟ ᱛᱚᱨᱪᱟᱨ ᱨᱮ ᱪᱮᱫ ᱜᱮ ᱵᱟᱹᱞᱤᱧ ᱢᱮᱛᱟᱭ ᱠᱟᱱᱟ᱾ ᱜᱚᱜᱚ ᱦᱚᱸᱭ ᱤᱫᱤᱭᱮᱭᱟ ᱱᱚᱸᱰᱮ ᱠᱷᱚᱡ, ᱚᱸᱰᱮ ᱦᱚᱸᱭ ᱛᱟᱦᱮᱱᱟ 8-10 ᱫᱤᱱ, ᱯᱷᱮᱨ ᱟᱨᱚ ᱱᱩᱭ ᱦᱚᱸᱭ ᱪᱟᱞᱟᱣᱮᱱ ᱜᱮ, ᱟᱨᱚᱭ ᱟᱹᱜᱩ ᱠᱮᱫᱮ ᱜᱮ᱾ ᱚᱱᱠᱟ ᱠᱟᱛᱮ ᱵᱟᱨ ᱯᱮ ᱥᱮᱨᱢᱟ ᱫᱚᱠᱤᱱ ᱦᱮᱡ ᱥᱮᱱᱚᱜ ᱠᱟᱱ ᱛᱟᱦᱮᱱᱟ᱾ ᱯᱞᱟᱥ ᱩᱱᱤ ᱠᱟᱹᱴᱤᱡ ᱵᱷᱟᱹᱜᱤᱱ ᱢᱮᱱᱟᱭᱟ, ᱩᱱᱤ ᱦᱚᱸᱠᱤᱱ ᱥᱠᱩᱞ ᱨᱮᱭ ᱛᱟᱦᱮᱱᱟ᱾ ᱟᱫᱚ ᱱᱤᱭᱟᱹ ᱪᱮᱛᱟᱱ ᱨᱮᱫᱚ ᱟᱹᱞᱤᱧ ᱫᱚ ᱟᱫᱚ ᱚᱸᱰᱮ ᱫᱚ ᱪᱮᱫ ᱜᱮ ᱵᱟᱹᱞᱤᱧ ᱢᱮᱱ ᱟᱠᱟᱫ ᱠᱚᱣᱟ ᱚᱲᱟᱜ ᱨᱮᱫᱚ, ᱦᱟᱯᱳᱭ ᱛᱚᱵᱮ ᱵᱚᱱ ᱧᱮᱞ ᱞᱮᱜᱮ ᱥᱮ ᱪᱮᱫ, ᱩᱱᱟᱹᱜ ᱜᱟᱱ ᱫᱚ ᱵᱟᱝ᱾ ᱢᱮᱱᱫᱟᱹᱧ ᱥᱟᱢᱤ ᱥᱛᱨᱤ ᱡᱷᱚᱜᱽᱲᱟ ᱫᱚ ᱟᱹᱞᱤᱧᱟᱜ ᱦᱚᱸᱛᱚ ᱦᱩᱭᱩᱜ ᱥᱮ, ᱤᱧ ᱦᱚᱸᱛᱚ ᱥᱟᱢᱤ ᱥᱛᱨᱤ ᱫᱤᱧᱟ ᱜᱮ ᱢᱮᱱᱟᱹᱧᱟ, ᱤᱧ ᱛᱚ ᱱᱚᱝᱠᱟ ᱩᱫᱷᱢᱟᱹ ᱛᱚ ᱵᱟᱹᱱᱩᱧᱟ ᱥᱮ᱾ ᱟᱫᱚ ᱚᱱᱠᱟ ᱠᱟᱛᱮ ᱢᱤᱫ ᱫᱤᱱᱚᱜ ᱫᱚ ᱱᱩᱱᱟᱹᱜ, ᱟᱫᱚ ᱡᱟᱦᱟᱸ ᱱᱤᱭᱟᱹ ᱟᱞᱮᱭᱟᱜ ᱥᱯᱳᱨᱴ ᱛᱟᱦᱮᱸ ᱠᱟᱱᱟ ᱪᱟᱹᱛ ᱨᱮᱱᱟᱜ 8 ᱫᱤᱱ ᱨᱮ, ᱩᱱᱤ ᱫᱚ ᱪᱟᱹᱛ ᱨᱮᱱᱟᱜ 8 ᱫᱤᱱ ᱨᱮ ᱵᱟᱱᱟ ᱦᱚᱲ ᱪᱟᱞᱟᱜ ᱵᱟᱝ ᱠᱟᱛᱮ ᱟᱡ ᱫᱚ 6 ᱫᱤᱱ ᱨᱮᱜᱮ ᱜᱚᱜᱚᱭ ᱤᱫᱤ ᱟᱠᱟᱫᱮᱭᱟ, ᱢᱮᱱᱫᱟ ᱠᱤᱱ ᱞᱟᱹᱲᱦᱟᱹᱭ ᱠᱟᱱᱟ ᱠᱤᱱ, ᱜᱚᱜᱚᱭ ᱤᱫᱤ ᱟᱠᱟᱫᱮᱭᱟ᱾ ᱮᱭ ᱛᱚ 6 ᱫᱤᱱ ᱨᱮ ᱤᱫᱤ ᱟᱠᱟᱫᱮᱭᱟ, 8 ᱫᱤᱱ ᱨᱮᱫᱚ ᱵᱟᱝ ᱦᱩᱭ ᱞᱮᱱᱟ, ᱫᱟᱜ ᱦᱚᱛᱮᱡ ᱛᱮ ᱞᱮ ᱠᱮᱱᱥᱮᱞ ᱠᱮᱫᱟ ᱦᱚᱴᱟᱛ ᱥᱯᱳᱨᱴ᱾ ᱛᱟᱦᱮᱸᱭᱮᱱᱟᱭ, ᱛᱟᱦᱮᱸ ᱛᱟᱦᱮᱸ ᱛᱮ ᱚᱱᱮ ᱡᱟᱦᱟᱸ ᱥᱩᱠᱨᱚᱵᱟᱨ ᱫᱤᱱ ᱛᱟᱦᱮᱸ ᱠᱟᱱᱟ 6 ᱫᱤᱱ, ᱵᱨᱤᱦᱚᱥᱯᱚᱛᱤᱵᱟᱨ ᱛᱟᱦᱮᱸ ᱠᱟᱱᱟ 6 ᱫᱤᱱ ᱫᱚ᱾ ᱟᱨ ᱨᱚᱵᱤᱵᱟᱨ ᱦᱤᱞᱳᱜ ᱫᱚ ᱚᱱᱠᱟ ᱜᱮ ᱜᱚᱜᱚᱭ ᱪᱟᱞᱟᱣᱱᱟ ᱤᱭᱟᱹᱛᱮ, ᱵᱷᱩᱡᱚᱱ ᱡᱚᱢ᱾ ᱟᱨ ᱟᱹᱞᱤᱧ ᱠᱩᱱᱤᱛᱟ ᱫᱚᱭ ᱪᱟᱞᱟᱣᱱᱟ ᱚᱠᱟ ᱥᱮᱫ ᱢᱤᱫᱴᱮᱱ, ᱱᱩᱠᱩ ᱠᱚᱜᱮᱭ ᱞᱟᱹᱭ ᱦᱚᱴᱚᱣᱟᱫ ᱠᱚᱣᱟ᱾ ᱟᱹᱞᱤᱧ ᱫᱚ ᱚᱲᱟᱜ ᱨᱮᱫᱚ ᱵᱟᱹᱞᱤᱧ ᱛᱟᱦᱮᱸ ᱠᱟᱱᱟ ᱛᱚᱠᱷᱚᱱ ᱫᱚ᱾ ᱛᱚᱠᱷᱚᱱᱮ ᱢᱮᱱ ᱠᱮᱫᱟ, ᱤᱧ ᱫᱚ ᱩᱱᱤᱭᱮ ᱞᱟᱹᱭ ᱦᱚᱴᱚ ᱠᱮᱫᱟ, ᱢᱮᱱᱫᱟ, "ᱤᱧ ᱫᱚ ᱦᱟᱱᱟ ᱢᱚᱱᱫᱤᱨᱤᱧ ᱪᱟᱞᱟᱣ ᱞᱮᱱ ᱜᱮ, ᱛᱟᱨᱟᱯᱤᱴ ᱥᱮ ᱪᱮᱫ ᱠᱚ ᱢᱮᱱ ᱠᱮᱫᱟ᱾" ᱟᱫᱚ ᱚᱱᱠᱟ ᱠᱟᱛᱮ ᱩᱱᱤ ᱦᱚᱸ ᱜᱚᱜᱚᱣᱟᱜ ᱛᱟᱭᱱᱚᱢ ᱛᱮᱜᱮᱭ ᱩᱰᱩᱠ ᱠᱟᱱᱟ᱾ ᱟᱫᱚᱧ ᱢᱮᱛᱟᱭ ᱠᱟᱱᱟ, ᱱᱩᱭ ᱫᱚᱧ ᱢᱮᱛᱟᱭ ᱠᱟᱱᱟ, "ᱛᱤᱥᱮ ᱦᱤᱡᱩᱜᱼᱟᱭ ᱛᱚᱵᱮ ᱦᱚᱯᱚᱱ ᱢᱟᱹᱭ ᱫᱚ?" ᱟᱫᱚᱭ ᱢᱮᱱᱫᱟᱭ, "ᱪᱮᱫ, ᱛᱟᱨᱟᱯᱤᱴ ᱫᱚ ᱱᱚᱸᱰᱮ ᱜᱮ 2 ᱫᱤᱱ ᱜᱟᱱ ᱫᱚᱠᱚ ᱛᱟᱦᱮᱱ ᱜᱮᱭᱟ᱾" ᱟᱫᱚ 2 ᱫᱤᱱ ᱥᱮ 3 ᱫᱤᱱ ᱛᱮᱫᱚᱭ ᱦᱮᱡ ᱮᱱᱟ ᱚᱲᱟᱜ᱾ ᱦᱮᱡ ᱮᱱᱟ ᱴᱷᱤᱠ ᱜᱮᱭᱟ, ᱪᱟᱯ ᱪᱩᱯ ᱜᱮᱭᱟ᱾ ᱚᱱᱠᱟ ᱠᱟᱛᱮ ᱥᱯᱳᱨᱴ ᱯᱟᱨᱚᱢ ᱮᱱᱟ᱾ ᱱᱤᱭᱟᱹᱴᱟ ᱫᱚᱥᱨᱟ 16 ᱫᱤᱱ ᱨᱮᱞᱮ ᱥᱯᱳᱨᱴ ᱠᱮᱫᱟ, ᱚᱱᱟ ᱯᱟᱨᱚᱢ ᱮᱱᱟ᱾ ᱟᱫᱚ ᱜᱚᱜᱚ ᱟᱨ ᱵᱟᱵᱟ ᱠᱤᱱ ᱢᱮᱱᱫᱟ, "ᱮᱭᱟ, ᱥᱟᱨᱟ ᱫᱤᱱ ᱠᱤᱱ ᱞᱟᱹᱲᱦᱟᱹᱭ ᱛᱟᱯᱟᱢ ᱠᱟᱱᱟ, ᱱᱩᱭ ᱦᱚᱸ ᱟᱭᱢᱟ ᱫᱤᱱᱮ ᱦᱩᱭᱱᱟᱭ, ᱦᱚᱯᱚᱱ ᱢᱟᱹᱭ ᱦᱚᱸ ᱛᱚᱵᱮ ᱤᱭᱟᱹᱭᱮᱭᱟᱵᱚᱱ, ᱢᱚᱬᱮ ᱦᱚᱲ ᱵᱚᱱ ᱡᱟᱣᱨᱟ ᱠᱚᱣᱟ, ᱪᱮᱫ ᱠᱤᱱ ᱞᱟᱹᱲᱦᱟᱹᱭ ᱠᱟᱱᱟ ᱵᱚᱱ ᱧᱮᱞ ᱛᱟᱹᱠᱤᱱ᱾ ᱟᱫᱚ ᱤᱧ ᱦᱚᱧ ᱢᱮᱱᱫᱟ, ᱦᱮᱸ ᱛᱚ, ᱱᱩᱭ ᱠᱤᱨᱚᱱ ᱟᱡ ᱜᱚ ᱦᱚᱸᱛᱚ ᱥᱟᱨᱟᱫᱤᱱ ᱜᱮ ᱩᱱᱤ ᱦᱚᱸᱛᱚᱭ ᱢᱮᱱ ᱠᱟᱫᱟ ᱵᱚᱱ ᱜᱟᱞᱢᱟᱨᱟᱣ ᱠᱟᱛᱟ ᱠᱤᱱᱟ, ᱜᱟᱞᱢᱟᱨᱟᱣ ᱠᱟᱛᱟ ᱠᱤᱱᱟ, ᱟᱵᱮᱱ ᱪᱟᱞᱟᱜ ᱟᱹᱠᱤᱱ, ᱛᱚᱵᱮ ᱱᱤᱭᱟᱹ ᱵᱟᱨ ᱫᱚᱵᱚᱱ ᱜᱟᱞᱢᱟᱨᱟᱣ ᱛᱟᱹᱠᱤᱱᱟ᱾ ᱟᱫᱚᱧ ᱢᱮᱱᱫᱟ, ᱦᱮᱸ ᱛᱚᱵᱮ ᱵᱟᱠᱷᱳᱞ ᱦᱚᱲ ᱢᱮᱱᱟᱜ ᱠᱚᱣᱟ ᱞᱟᱦᱟᱨᱮᱱ, ᱩᱱᱠᱩ ᱞᱟᱦᱟ ᱵᱚᱱ ᱡᱟᱣᱨᱟ ᱞᱮᱠᱚ ᱠᱤᱱ, ᱛᱟᱵᱚ ᱫᱚᱵᱚᱱ ᱜᱟᱞᱢᱟᱨᱟᱣᱟ, ᱦᱚᱯᱚᱱ ᱢᱟᱹᱭ ᱵᱚᱱ ᱵᱩᱡᱷᱟᱹᱣ ᱮᱭᱟ, ᱛᱟᱵᱚ ᱫᱚ ᱡᱟᱶᱟᱭ ᱪᱮᱫ ᱠᱟᱱ ᱛᱟᱭᱟ ᱵᱟᱝ ᱠᱟᱱ ᱛᱟᱭᱟ, ᱛᱚᱵᱮ ᱵᱚᱱ ᱵᱩᱡᱷᱟᱹᱣ ᱮᱭᱟ᱾ ᱟᱫᱚ ᱚᱱᱠᱟ ᱠᱟᱛᱮ ᱡᱮ ᱦᱤᱞᱳᱜ ᱠᱤᱱ ᱢᱮᱱ ᱠᱮᱫᱟ, ᱥᱮᱛᱟᱜ ᱵᱮᱲᱟ ᱟᱹᱭᱩᱵ ᱛᱮᱜᱮᱧ ᱡᱟᱣᱨᱟ ᱠᱮᱫ ᱠᱚᱣᱟ ᱵᱟᱠᱷᱳᱞ ᱦᱚᱲ᱾ ᱵᱟᱠᱷᱳᱞ ᱦᱚᱲ ᱡᱟᱣᱨᱟ ᱠᱟᱛᱮ ᱦᱚᱯᱚᱱ ᱢᱟᱹᱭ ᱞᱮ ᱢᱮᱛᱟ ᱫᱮᱭᱟ, ᱢᱮᱱᱫᱟᱭ, "ᱵᱟᱹᱧ ᱪᱟᱞᱟᱜᱼᱟ, ᱫᱟᱞ ᱛᱚᱞᱮᱧ ᱠᱟᱱᱟᱭ ᱚᱸᱰᱮ᱾" ᱟᱫᱚᱧ ᱢᱮᱛᱟᱭ ᱠᱟᱱᱟ, "ᱵᱟᱢ ᱪᱟᱞᱟᱜᱼᱟ ᱛᱚᱵᱮ ᱱᱚᱸᱰᱮ ᱠᱷᱚᱡ ᱛᱚ ᱠᱳᱱᱳ ᱰᱤᱥᱤᱥᱮᱱ ᱫᱚ ᱵᱟᱞᱮ ᱯᱟᱥ ᱫᱟᱲᱮᱭᱟᱜᱼᱟ, ᱛᱚᱵᱮ ᱤᱫᱤ ᱦᱚᱴᱚ ᱠᱟᱢᱟᱞᱮ, ᱡᱩᱫᱤ ᱫᱟᱞ ᱛᱚᱞ ᱢᱮᱭᱟ ᱛᱚᱵᱮ ᱥᱚᱱᱟᱡᱷᱩᱨᱤ ᱨᱮ ᱦᱚᱲ ᱫᱚ ᱢᱮᱱᱟᱜ ᱠᱚᱣᱟ, ᱢᱟᱹᱡᱷᱤ ᱱᱟᱭᱠᱮ ᱫᱚ ᱢᱮᱱᱟᱜ ᱠᱚᱣᱟ, ᱩᱱᱠᱩ ᱴᱷᱮᱱ ᱪᱟᱞᱟᱣ ᱞᱮᱱ ᱢᱮ, ᱛᱚᱵᱮ ᱛᱚ ᱟᱞᱮ ᱡᱩᱞᱩᱴ ᱨᱮᱱ ᱢᱟᱹᱡᱷᱤ ᱱᱟᱭᱠᱮ ᱫᱚᱠᱚ ᱩᱱᱠᱩ ᱜᱮ ᱦᱟᱸᱜ ᱠᱚ ᱯᱚᱴᱟᱥ ᱠᱚᱣᱟ᱾ ᱫᱟᱞ ᱢᱮᱱᱛᱮ ᱩᱱᱫᱤᱱ ᱨᱮ 10 ᱵᱚᱪᱷᱚᱨ ᱦᱩᱭᱩᱜ ᱠᱟᱱ ᱛᱟᱢᱟ, ᱵᱟᱭ ᱫᱟᱞ ᱛᱚᱞ ᱞᱮᱫ ᱢᱮᱭᱟ, ᱱᱤᱛᱚᱜ ᱫᱚ ᱪᱟᱜ ᱫᱟᱞ ᱛᱚᱞ ᱢᱮᱭᱟ?" ᱛᱚᱵᱮ ᱵᱚᱱ ᱜᱟᱞᱢᱟᱨᱟᱣ ᱚᱱᱠᱟ ᱠᱟᱛᱮ ᱮᱦᱚᱵᱚᱜᱼᱟ᱾ ᱟᱫᱚ ᱚᱱᱮ ᱡᱮ ᱢᱚᱝᱜᱚᱞᱵᱟᱨ ᱦᱤᱞᱳᱜ ᱜᱟᱞᱢᱟᱨᱟᱣ ᱦᱩᱭᱱᱟ, ᱵᱩᱫᱷᱵᱟᱨ ᱡᱩᱞᱩᱰᱤ ᱠᱷᱚᱡ ᱤᱫᱤ ᱦᱚᱴᱚ ᱠᱟᱫᱟ ᱥᱚᱱᱟᱡᱷᱩᱨᱤ᱾ ᱛᱚᱠᱷᱚᱱ ᱫᱚᱭ ᱢᱮᱱᱫᱟ, ᱟᱹᱭᱩᱵ 2ᱴᱟ 3ᱴᱟ ᱥᱚᱢᱚᱭ ᱢᱮᱱᱫᱟ, "ᱜᱟᱯᱟ ᱫᱚ, ᱛᱮᱦᱮᱧ ᱫᱚ ᱵᱟᱹᱧ ᱪᱟᱞᱟᱜᱼᱟ, ᱜᱟᱯᱟ ᱫᱚ ᱠᱟᱹᱥᱤᱯᱩᱨ ᱨᱮ ᱢᱤᱴᱤᱝ ᱢᱮᱱᱟᱜᱼᱟ᱾" ᱟᱫᱚ ᱠᱟᱹᱥᱤᱯᱩᱨ ᱨᱮ ᱢᱤᱴᱤᱝ ᱢᱮᱱᱟᱜ ᱠᱷᱟᱱ ᱫᱚ ᱛᱚᱵᱮ ᱢᱤᱴᱤᱝ ᱜᱮ ᱪᱟᱞᱟᱣ ᱞᱮᱱ ᱢᱮ, ᱜᱨᱩᱯ ᱢᱤᱴᱤᱝ ᱢᱮᱱᱟᱜ ᱛᱟᱯᱮᱭᱟ᱾ ᱟᱫᱚ ᱩᱱᱠᱩ ᱵᱟᱠᱷᱳᱞ ᱢᱚᱛᱚ ᱚᱱᱟ ᱠᱚ ᱢᱮᱛᱟ ᱫᱤᱧ ᱤᱫᱤ ᱦᱚᱴᱚ᱾ ᱟᱫᱚ ᱫᱚᱥᱟᱨ ᱦᱤᱞᱳᱜ ᱚᱱᱟᱧ ᱢᱮᱱᱫᱟ, ᱤᱫᱤ ᱦᱚᱴᱚ ᱠᱟᱭ ᱠᱷᱟᱱ ᱢᱮᱱᱫᱟ, "ᱠᱟᱹᱥᱤᱯᱩᱨᱤᱧ ᱪᱟᱞᱟᱜᱼᱟ ᱞᱚᱠᱠᱷᱤᱵᱟᱨ ᱦᱤᱞᱳᱜ᱾" ᱟᱫᱚ ᱠᱟᱹᱥᱤᱯᱩᱨ ᱨᱮ ᱥᱮᱱ ᱟᱠᱟᱱᱟᱭ, ᱤᱧ ᱫᱚ ᱚᱱᱟᱜᱤᱧ ᱵᱟᱲᱟᱭᱟ᱾ ᱛᱟᱨᱯᱚᱨ ᱚᱱᱮ 4ᱴᱟ ᱥᱚᱢᱚᱭ ᱫᱚ ᱥᱚᱱᱟᱡᱷᱩᱨᱤ ᱨᱮᱱ ᱡᱟᱶᱟᱭ ᱫᱚᱭ ᱟᱞᱮ ᱴᱷᱮᱡ ᱦᱮᱡ ᱮᱱᱟᱭ᱾ ᱚᱸᱰᱮ ᱠᱩᱞᱦᱤ ᱢᱩᱪᱟᱹᱫ ᱨᱮᱧ ᱧᱮᱞ ᱠᱮᱫᱟ, ᱛᱮᱦᱮᱧ ᱫᱚ ᱟᱹᱰᱤ ᱡᱳᱨᱮ ᱦᱮᱡ ᱮᱱ ᱫᱚᱭ, ᱩᱱᱫᱤᱱ 10-15 ᱫᱤᱱ ᱦᱩᱭᱩᱜ ᱠᱟᱱᱟ ᱵᱟᱭ ᱦᱮᱡ ᱞᱮᱱᱟ᱾ ᱟᱫᱚ ᱚᱲᱟᱜ ᱤᱧ ᱪᱟᱞᱟᱣ ᱮᱱᱟ, ᱵᱟᱦᱨᱮ ᱥᱮᱫ ᱰᱟᱹᱝᱨᱤ ᱞᱟᱜᱟᱧ ᱪᱟᱞᱟᱣ ᱞᱮᱱᱟ, ᱛᱚᱠᱷᱚᱱ ᱚᱲᱟᱜ ᱤᱧ ᱪᱟᱞᱟᱣ ᱠᱟᱱᱟ᱾ ᱟᱫᱚ ᱢᱮᱛᱟᱹᱧ ᱠᱟᱱᱟ, "ᱫᱟᱫᱟ, ᱦᱚᱯᱚᱱ ᱢᱟᱹᱭ ᱦᱮᱡ ᱟᱠᱟᱱᱟᱭ?" ᱟᱫᱚ ᱢᱮᱛᱟᱹᱧ ᱠᱟᱱᱟ, "ᱦᱚᱯᱚᱱ ᱢᱟᱹᱭ ᱢᱟ ᱠᱟᱹᱥᱤᱯᱩᱨ ᱮ ᱪᱟᱞᱟᱣ ᱟᱠᱟᱱᱟ᱾" ᱟᱫᱚ ᱢᱮᱱᱫᱟ, "ᱵᱟ, ᱟᱞᱮ ᱚᱸᱰᱮ ᱥᱚᱱᱟᱡᱷᱩᱨᱤ ᱨᱮ ᱠᱚ ᱢᱤᱴᱤᱝ ᱮᱫ ᱛᱟᱦᱮᱱᱟ, ᱢᱤᱴᱤᱝ ᱛᱩᱞᱩᱡ ᱤᱧ ᱧᱮᱞ ᱠᱟᱛᱮ ᱤᱧ ᱫᱚ ᱚᱱᱛᱮ ᱟᱹᱨᱩᱵᱚᱜ ᱠᱟᱱ ᱛᱟᱦᱮᱱᱤᱧ, ᱛᱟᱨ ᱢᱚᱫᱽᱫᱷᱮ ᱦᱚᱯᱚᱱ ᱢᱟᱹᱭ ᱫᱚ ᱵᱟᱹᱱᱩᱭᱟ᱾ ᱧᱮᱞᱮ ᱠᱟᱹᱱᱟᱹᱧ ᱚᱠᱟ ᱥᱮᱫ ᱪᱚᱭ ᱪᱟᱞᱟᱣ ᱮᱱᱟ᱾ ᱦᱚᱲ ᱠᱚ ᱢᱮᱱᱫᱟ ᱜᱟᱹᱰᱤ ᱛᱮᱭ ᱪᱟᱞᱟᱣ ᱮᱱᱟ, ᱚᱠᱚᱭ ᱠᱚ ᱢᱮᱱᱫᱟ ᱵᱟᱹᱧ ᱧᱮᱞ ᱟᱠᱟᱫᱮᱭᱟ, ᱚᱱᱠᱟ ᱠᱩᱞᱦᱤ ᱠᱚᱨᱮ ᱠᱩᱞᱤ ᱵᱟᱲᱟ ᱠᱮᱫ ᱠᱚᱣᱟ᱾ ᱟᱫᱚ ᱚᱱᱠᱟ ᱠᱟᱛᱮ ᱟᱹᱞᱤᱧ ᱡᱩᱞᱩᱰᱤ ᱫᱚᱭ ᱪᱟᱞᱟᱣ ᱠᱟᱱᱟ᱾ ᱟᱫᱚᱧ ᱢᱤᱫ ᱫᱷᱟᱣ ᱟᱨᱚᱭ ᱫᱟᱜ ᱠᱮᱫᱟ, 5ᱴᱟ, 5:30ᱴᱟ ᱥᱚᱢᱚᱭ ᱚᱱᱟ ᱫᱟᱜ ᱴᱤᱯᱤ ᱴᱤᱯᱤ ᱧᱩᱨᱩᱜ ᱛᱩᱞᱩᱡ ᱜᱮ ᱟᱨᱚᱭ ᱦᱮᱡ ᱮᱱᱟ᱾ ᱟᱫᱚᱧ ᱢᱮᱛᱟᱭ ᱠᱟᱱᱟ, "ᱡᱩᱫᱤ ᱵᱮᱱ ᱪᱟᱞᱟᱜ ᱠᱟᱱᱟ, ᱧᱮᱞᱮ ᱵᱮᱱ ᱦᱟᱸᱜ ᱚᱠᱟ ᱠᱚᱨᱮ ᱦᱚᱯᱚᱱ ᱢᱟᱹᱭ ᱫᱚ ᱢᱮᱱᱟᱭᱟ ᱦᱟᱸᱜ, ᱥᱚᱱᱟᱡᱷᱩᱨᱤ ᱨᱮᱜᱮ ᱢᱮᱱᱟᱭᱟ, ᱚᱠᱟ ᱟᱭ ᱵᱟᱠᱷᱟᱡ?" ᱚᱱᱠᱟ ᱠᱟᱛᱮ ᱥᱚᱱᱟᱡᱷᱩᱨᱤ ᱨᱩᱣᱟᱹᱲ ᱮᱱᱟ᱾ ᱛᱚᱠᱷᱚᱱ ᱫᱚ ᱟᱫᱚ ᱪᱮᱫ, ᱟᱹᱞᱤᱧ ᱫᱚᱞᱤᱧ ᱤᱭᱟᱹ ᱠᱮᱫᱟ, ᱩᱱᱤ ᱫᱚᱞᱤᱧ ᱢᱮᱛᱟᱭ ᱠᱟᱱᱟ, "ᱩᱱ ᱫᱤᱱ ᱫᱚ ᱵᱟᱭ ᱦᱮᱡ ᱞᱮᱱᱟ, ᱟᱨ ᱛᱮᱦᱮᱧ ᱫᱚᱭ ᱦᱮᱡ ᱮᱱᱟ, ᱩᱱᱤ ᱢᱟ ᱠᱟᱹᱥᱤᱯᱩᱨᱮ ᱪᱟᱞᱟᱣ ᱠᱟᱱᱟ, ᱟᱨ ᱚᱸᱰᱮ ᱥᱚᱱᱟᱡᱷᱩᱨᱤ ᱦᱚᱸᱭ ᱞᱟᱹᱭ ᱦᱚᱴᱚ ᱟᱠᱟᱫᱟ, ᱛᱚᱵᱮ ᱪᱮᱫ ᱠᱟᱱᱟ?" ᱟᱫᱚ ᱱᱟᱥᱮᱱᱟᱜ ᱢᱚᱱᱮ ᱜᱷᱩᱴ ᱜᱷᱩᱴ ᱞᱤᱧ ᱫᱚᱦᱚ ᱠᱮᱫᱟ᱾ ᱟᱫᱚ 7:30ᱴᱟ ᱥᱚᱢᱚᱭ ᱫᱚ ᱥᱚᱱᱟᱡᱷᱩᱨᱤ ᱠᱷᱚᱡ ᱩᱱᱤ ᱡᱟᱢᱟᱭ ᱫᱚᱭ ᱯᱷᱳᱱ ᱢᱟ, ᱢᱮᱱᱫᱟᱭ, "ᱫᱟᱫᱟ, ᱦᱚᱯᱚᱱ ᱢᱟᱹᱭ ᱥᱮᱱ ᱟᱠᱟᱱᱟᱭ?" ᱟᱫᱚᱧ ᱢᱮᱛᱟᱭ ᱠᱟᱱᱟ, "ᱦᱮᱸ, ᱦᱮᱡ ᱟᱠᱟᱱᱟ᱾" "ᱛᱤᱨᱮ ᱦᱮᱡ ᱟᱠᱟᱱᱟ?" "ᱦᱳᱭ, 6:30ᱴᱟ, ᱟᱫᱷ ᱮᱠ ᱜᱷᱚᱱᱴᱟ ᱞᱟᱦᱟ ᱜᱮ, ᱱᱤᱛᱚᱜ ᱧᱩᱦᱩᱢ ᱧᱩᱦᱩᱢ ᱜᱮ᱾" ᱟᱫᱚᱭ ᱢᱮᱱᱫᱟ, "ᱦᱚᱯᱚᱱ ᱢᱟᱹᱭ ᱯᱷᱳᱱ ᱮᱢᱟᱭ ᱢᱮᱥᱮ᱾" ᱟᱫᱚ ᱚᱸᱰᱮ ᱫᱟᱠᱟ ᱞᱤᱧ ᱤᱥᱤᱱᱮᱫ ᱛᱟᱦᱮᱱᱟ, ᱵᱟᱹᱦᱩ ᱛᱟᱹᱞᱤᱧ, ᱤᱧ ᱵᱟᱹᱦᱩ ᱛᱟᱹᱞᱤᱧ ᱜᱮ᱾ ᱟᱫᱚ ᱩᱱᱤᱧ ᱢᱮᱛᱟᱭ ᱠᱟᱱᱟ, "ᱫᱩ ᱛᱚᱵᱮ ᱯᱷᱳᱱ ᱤᱫᱤᱭᱟᱭ ᱢᱮ, ᱡᱟᱶᱟᱭ ᱯᱷᱳᱱ ᱠᱟᱫᱟᱭ ᱤᱥᱟᱭ ᱵᱟ, ᱛᱚᱵᱮ ᱦᱚᱯᱚᱱ ᱢᱟᱹᱭ ᱥᱟᱞᱟᱜ ᱜᱟᱞᱢᱟᱨᱟᱣᱟᱭ᱾" ᱚᱸᱰᱮ ᱪᱟᱞᱟᱣ ᱠᱟᱛᱮ, ᱪᱟᱞᱟᱣ ᱠᱟᱱᱟᱭ ᱨᱩᱢ ᱱᱚᱝᱠᱟ, ᱪᱟᱞᱟᱣ ᱠᱟᱛᱮ ᱚᱸᱰᱮ ᱜᱚᱜᱚ ᱜᱤᱛᱤᱡ ᱢᱮᱱᱟᱭᱟ ᱟᱨ ᱵᱟᱵᱟ ᱢᱮᱱᱟᱭᱟ᱾ ᱟᱫᱚᱧ ᱢᱮᱛᱟᱭ ᱠᱟᱱᱟ, "ᱚᱠᱟᱨᱮ ᱤᱥᱟᱭ ᱠᱚ ᱦᱟᱸᱜ ᱯᱷᱳᱱ ᱠᱟᱫᱟ, ᱤᱥᱟᱭ ᱵᱟ?" ᱚᱱᱠᱟᱭ ᱢᱮᱛᱟ ᱫᱮᱭᱟ᱾ ᱟᱫᱚ ᱤᱧ ᱫᱚ ᱚᱱᱟ ᱤᱥᱤᱱ ᱚᱲᱟᱜ ᱠᱷᱚᱡ ᱜᱤᱧ ᱟᱸᱡᱚᱢ ᱮᱫᱟ᱾ ᱟᱫᱚ ᱢᱮᱱᱫᱟ, "ᱵᱟᱹᱱᱩᱭᱟ᱾" ᱢᱮᱱᱫᱟ, "ᱚᱠᱟᱭᱱᱟᱭ?" ᱢᱮᱱᱫᱟ, "ᱦᱟᱸᱰᱮ ᱥᱟᱹᱧᱡᱤ ᱛᱟᱠᱚ ᱴᱷᱮᱡ ᱢᱮᱱᱟᱭᱟ᱾ ᱥᱟᱹᱧᱡᱤ ᱛᱟᱠᱚ ᱴᱷᱮᱡ ᱢᱮᱱᱟᱭᱟ, ᱠᱤᱪᱷᱩ ᱵᱟᱝ ᱯᱷᱟᱨᱟᱠᱟ, 5 ᱢᱤᱱᱤᱴ ᱜᱟᱱ ᱪᱟᱞᱟᱜ ᱞᱟᱜᱟᱜᱼᱟ᱾" ᱟᱫᱚ ᱚᱱᱠᱟ ᱠᱟᱛᱮ ᱟᱫᱚ ᱯᱷᱳᱱᱮ ᱟᱹᱜᱩ ᱠᱮᱫᱟᱭ᱾ ᱟᱫᱚᱧ ᱢᱮᱛᱟᱭ ᱠᱟᱱᱟ, "ᱮ ᱦᱳ, ᱱᱚᱸᱰᱮ ᱫᱚ ᱵᱟᱹᱱᱩᱭᱟᱭ, ᱛᱚᱵᱮ ᱦᱟᱹᱱᱠᱩ ᱴᱷᱮᱡ ᱪᱟᱞᱟᱣ ᱠᱟᱱᱟᱭ, ᱥᱟᱹᱧᱡᱤ ᱛᱟᱠᱚ ᱴᱷᱮᱡ, ᱠᱟᱹᱴᱤᱡ ᱛᱟᱠᱚ ᱴᱷᱮᱡ᱾" ᱟᱫᱚ ᱚᱱᱠᱟ ᱠᱟᱛᱮ, ᱚ, ᱢᱮᱱᱫᱟᱭ, "ᱵᱟᱹᱱᱩᱭᱟ, ᱛᱚᱵᱮ ᱵᱟᱹᱱᱩᱭᱟ᱾" ᱟᱫᱚ ᱚᱱᱠᱟ ᱠᱟᱛᱮ ᱯᱷᱳᱱ ᱫᱚ ᱫᱚᱦᱚ ᱵᱟᱲᱟ ᱦᱩᱭᱱᱟ᱾ ᱯᱷᱮᱨ 9ᱴᱟ 10-15 ᱥᱮᱫ ᱜᱮ ᱦᱚᱭᱛᱳ ᱧᱤᱫᱟᱹ ᱵᱟᱡᱟᱜᱼᱟ ᱮᱱ ᱦᱤᱞᱳᱜ ᱜᱮ᱾ ᱪᱟᱞᱟᱣ ᱮᱱᱟᱭ ᱧᱤᱫᱟᱹ, ᱦᱟᱸᱰᱮᱭ ᱯᱟᱨᱚᱢ ᱠᱟᱱᱟ ᱢᱮᱱᱛᱮ ᱵᱟᱹᱧ ᱵᱟᱲᱟᱭᱟ᱾ ᱠᱩᱞᱦᱤ ᱫᱩᱣᱟᱹᱨ ᱨᱮ ᱦᱮᱡ ᱟᱠᱟᱱᱟᱭ᱾ ᱢᱮᱱᱫᱟᱭ, "ᱫᱟᱫᱟ," ᱯᱷᱳᱱ ᱫᱟᱭ, ᱢᱮᱱᱫᱟ, "ᱫᱟᱫᱟ, ᱟᱹᱞᱤᱧ ᱦᱮᱡ ᱟᱠᱟᱱ ᱫᱚ᱾" ᱟᱫᱚᱧ ᱢᱮᱛᱟᱭ ᱠᱟᱱᱟ, "ᱦᱮᱸ, ᱚᱠᱟ ᱨᱮᱵᱮᱱ ᱦᱮᱡ ᱟᱠᱟᱱᱟ?" ᱢᱮᱱᱫᱟ, "ᱟᱵᱮᱱᱟᱜ ᱫᱩᱣᱟᱹᱨ ᱨᱮᱜᱮ᱾" ᱟᱫᱚᱧ ᱢᱮᱱᱫᱟ, ᱵᱟᱹᱛᱤ ᱞᱤᱧ ᱡᱮᱨᱮᱫ ᱠᱮᱫᱟ ᱵᱟᱦᱨᱮ ᱥᱮᱱᱟᱜ᱾ ᱟᱫᱚ ᱢᱮᱱᱫᱟᱭ, "ᱦᱟᱸᱰᱮ ᱞᱤᱧ ᱪᱟᱞᱟᱣ ᱞᱮᱱᱟ, ᱥᱟᱹᱧᱡᱤ, ᱢᱩᱱᱤᱥᱟᱭ ᱜᱚ ᱱᱚᱝᱠᱟᱭ ᱢᱮᱛᱟᱞᱤᱧ ᱠᱟᱱᱟ, ᱢᱮᱱᱫᱟ, 'ᱦᱚᱯᱚᱱ ᱢᱟᱹᱭ ᱫᱚ ᱱᱚᱸᱰᱮ ᱫᱚ ᱵᱟᱹᱱᱩᱭᱟᱭ.'" ᱟᱫᱚᱧ ᱢᱮᱛᱟᱭ ᱠᱟᱱᱟ, "ᱵᱟᱹᱱᱩᱭ ᱠᱷᱟᱱ ᱫᱚ ᱛᱚᱵᱮ ᱚᱲᱟᱜ ᱫᱚ ᱡᱷᱤᱡ ᱵᱮᱱ᱾" ᱟᱫᱚᱭ ᱢᱮᱱᱫᱟ, "ᱢᱩᱱᱤᱥᱟᱭ ᱵᱟ ᱯᱟᱨᱢᱤᱥᱚᱱ ᱵᱟᱠᱷᱟᱡ ᱫᱚ ᱵᱟᱹᱞᱤᱧ ᱡᱷᱤᱡᱟ᱾" ᱚᱱᱠᱟ ᱠᱟᱛᱮ ᱤᱭᱟᱹ ᱠᱮᱫᱟᱭ, ᱚᱱᱟ ᱠᱚᱭ ᱞᱟᱹᱭ ᱵᱟᱲᱟ ᱟᱹᱞᱤᱧ ᱠᱟᱱᱟ᱾ ᱢᱮᱱᱫᱟ, "ᱪᱮᱫᱟᱜ ᱵᱟᱠᱚ ᱡᱷᱤᱡ ᱟᱵᱤᱱᱟ?" ᱟᱨ ᱢᱮᱛᱟᱭ ᱠᱟᱱᱟ, "ᱟᱹᱞᱤᱧ ᱥᱟᱞᱟᱜ ᱢᱟᱛᱚ ᱱᱚᱜᱼᱚᱭ ᱞᱤᱧ ᱚᱲᱟᱜ ᱠᱟᱫᱟ, 2-3 ᱥᱮᱨᱢᱟ ᱦᱩᱭᱩᱜ ᱠᱟᱱᱟ, ᱟᱹᱞᱤᱧ ᱥᱟᱞᱟᱜ ᱢᱟᱛᱚ ᱨᱚᱲ ᱦᱚᱸ ᱵᱟᱹᱠᱤᱱ ᱨᱚᱲ, ᱚᱱᱟ ᱤᱞᱮᱠᱴᱨᱤᱠ ᱵᱮᱯᱟᱨ ᱦᱚᱛᱮᱡ ᱛᱮ᱾" ᱟᱫᱚ ᱢᱮᱱᱫᱟ, "ᱫᱮᱠ ᱵᱟᱹᱵᱩ, ᱩᱱᱠᱩᱣᱟᱜ ᱚᱲᱟᱜ ᱫᱚ ᱚᱠᱚᱭᱟᱜ ᱚᱲᱟᱜ ᱠᱟᱱᱟ, ᱚᱸᱰᱮ ᱛᱚ ᱟᱹᱞᱤᱧ ᱛᱚ ᱵᱟᱹᱞᱤᱧ ᱪᱟᱞᱟᱣ ᱫᱟᱲᱮᱭᱟᱜᱼᱟ᱾" ᱛᱚᱠᱷᱚᱱ ᱜᱚᱜᱚ ᱴᱷᱮᱡ ᱪᱟᱞᱟᱣ ᱮᱱᱟ, ᱢᱮᱱᱫᱟ, "ᱢᱟ ᱥᱮ ᱜᱚ, ᱵᱮᱨᱮᱫ ᱵᱮᱱ, ᱦᱟᱸᱰᱮ ᱵᱟᱠᱚ ᱡᱷᱤᱡ ᱟᱫ ᱞᱤᱧᱟ, ᱚᱸᱰᱮ ᱜᱮ ᱤᱥᱟ ᱟᱡ ᱜᱚ ᱢᱮᱱᱟᱭᱟ", ᱚᱱᱠᱟᱭ ᱢᱮᱛᱟᱭ ᱠᱟᱱᱟᱭ᱾ ᱟᱫᱚ ᱩᱱ ᱥᱚᱢᱚᱭ ᱫᱚ ᱜᱚᱜᱚᱭ ᱢᱮᱱᱫᱟ, "ᱱᱤᱛ ᱫᱚ ᱧᱤᱫᱟᱹᱭᱮᱱᱟ ᱛᱚ, ᱵᱟᱹᱞᱤᱧ ᱪᱟᱞᱟᱜ ᱠᱟᱱᱟ, ᱜᱟᱯᱟ ᱪᱟᱞᱟᱜ ᱦᱩᱭᱩᱜᱼᱟ᱾" ᱟᱫᱚ ᱢᱤᱫᱴᱮᱡ ᱦᱚᱲ ᱡᱚᱠᱷᱚᱱ ᱵᱟᱨ ᱵᱟᱨᱮ ᱦᱤᱡᱩᱜ ᱠᱟᱱᱟᱭ, ᱟᱹᱞᱤᱧ ᱜᱮ ᱵᱟᱨᱮᱱᱰᱟ ᱨᱮ, ᱱᱩᱭ ᱫᱚ ᱚᱲᱟᱜ ᱥᱮᱫ ᱨᱮᱜᱮ ᱢᱮᱱᱟᱭᱟ, ᱵᱟᱨᱮᱱᱰᱟ ᱨᱮ ᱞᱤᱧ ᱠᱩᱞᱤᱭᱮ ᱠᱟᱱᱟ, "ᱦᱮᱥᱛᱚ ᱵᱮᱥᱛᱚ ᱵᱮᱱ ᱦᱮᱡ ᱮᱱᱟ, ᱩᱱ ᱫᱤᱱ ᱫᱚ ᱵᱟᱵᱮᱱ ᱦᱤᱡᱩᱜ ᱠᱟᱱᱟ, ᱛᱮᱦᱮᱧ ᱫᱚ ᱵᱟᱨ ᱵᱟᱨ ᱵᱮᱱ ᱦᱤᱡᱩᱜ ᱠᱟᱱᱟ, ᱠᱳᱱᱳ ᱯᱨᱚᱵᱞᱮᱢ ᱢᱮᱱᱟᱜᱼᱟ ᱠᱤ? ᱠᱳᱱᱳ ᱠᱤᱪᱷᱩ ᱢᱮᱱᱟᱜᱼᱟ, ᱞᱟᱹᱭ ᱛᱮᱜᱮ ᱞᱟᱜᱟᱣ ᱵᱮᱱᱟ, ᱵᱟᱠᱷᱟᱡ ᱫᱚ ᱟᱹᱞᱤᱧ ᱫᱚ ᱪᱤᱠᱟᱹ ᱛᱮᱞᱤᱧ ᱵᱩᱡᱟ? ᱦᱚᱸᱜᱼᱚᱭ ᱵᱮᱱ ᱦᱤᱡᱩᱜ ᱠᱟᱱᱟ, ᱥᱮᱱᱚᱜ ᱠᱟᱱᱟ, ᱵᱟᱵᱮᱱ ᱧᱟᱢᱮ ᱠᱟᱱᱟ, ᱦᱟᱱᱠᱩ ᱦᱚᱸ ᱵᱟᱠᱚ ᱡᱷᱤᱡᱟᱜ ᱵᱮᱱᱟ᱾" ᱟᱫᱚ ᱩᱱ ᱥᱚᱢᱚᱭ ᱢᱮᱛᱟᱞᱤᱧ ᱠᱟᱱᱟᱭ, "ᱢᱤᱫᱴᱮᱡ ᱠᱚᱲᱟ ᱥᱟᱞᱟᱜ ᱨᱤᱞᱮᱥᱚᱱ ᱢᱮᱱᱟᱜ ᱛᱤᱧᱟ᱾" ᱟᱫᱚᱧ ᱢᱮᱛᱟᱭ ᱠᱟᱱᱟ, "ᱚᱠᱟᱨᱮᱱ ᱠᱚᱲᱟ ᱠᱟᱱᱟᱭ?" ᱟᱫᱚᱭ ᱢᱮᱱᱫᱟ, "ᱛᱩᱲᱠᱟᱹᱭ ᱨᱮᱱ᱾ ᱥᱟᱢᱥᱩᱱᱫᱚᱨᱯᱩᱨ ᱫᱚ ᱛᱩᱲᱠᱟᱹᱭ ᱞᱮ ᱢᱮᱛᱟᱜᱼᱟ, ᱥᱟᱢᱥᱩᱱᱫᱚᱨᱯᱩᱨ ᱦᱚᱸᱞᱮ ᱢᱮᱛᱟᱜᱼᱟ᱾" ᱟᱫᱚᱧ ᱢᱮᱛᱟᱭ ᱠᱟᱱᱟ, "ᱪᱮᱫ ᱧᱩᱛᱩᱢ ᱛᱟᱭ?" ᱟᱫᱚ ᱢᱮᱱᱫᱟ, "ᱚᱱᱞᱟᱭᱤᱱᱮ ᱠᱚᱨᱟᱣᱟᱭ᱾" ᱟᱫᱚ ᱤᱝᱞᱤᱥ ᱛᱮ ᱪᱮᱫ ᱮ ᱢᱮᱱ ᱠᱮᱫᱟ, ᱚᱱᱟ ᱫᱚ ᱵᱟᱹᱞᱤᱧ ᱫᱤᱥᱟᱹᱭᱮᱫᱟ᱾ ᱟᱫᱚ ᱞᱤᱧ ᱢᱮᱛᱟᱭ ᱠᱟᱱᱟ, "ᱧᱩᱛᱩᱢ ᱛᱟᱭ ᱪᱮᱫ?" ᱟᱫᱚ ᱢᱮᱱᱫᱟ, "ᱢᱤᱴᱷᱩᱱ ᱠᱤᱥᱠᱩ᱾" ᱢᱮᱛᱟᱭ ᱠᱟᱱᱟ, "ᱢᱤᱴᱷᱩᱱ ᱠᱤᱥᱠᱩ ᱫᱚ ᱪᱤᱠᱟ ᱠᱟᱛᱮ ᱵᱮᱱ ᱥᱚᱱᱫᱮᱦᱚ ᱠᱟᱫᱮ?" ᱢᱮᱱᱫᱟᱭ, "ᱱᱤᱭᱟᱹ ᱱᱟᱢᱵᱟᱨ ᱛᱮ ᱵᱟᱨ ᱵᱟᱨᱮ ᱯᱷᱳᱱ ᱵᱟᱲᱟᱭᱟ, ᱯᱞᱟᱥ ᱱᱤᱭᱟᱹ ᱱᱟᱢᱵᱟᱨ ᱢᱤᱫ ᱫᱷᱟᱣ ᱚᱱᱠᱟ ᱜᱮ ᱡᱮᱨᱚᱠᱥ ᱞᱮᱫᱟ, ᱛᱚᱠᱷᱚᱱ ᱟᱭᱟᱜ ᱱᱟᱢᱵᱟᱨ ᱛᱟᱦᱮᱸ ᱠᱟᱱ ᱛᱟᱭᱟ᱾ ᱟᱫᱚ ᱚᱱᱟ ᱢᱳᱵᱟᱭᱤᱞ ᱱᱟᱢᱵᱟᱨ ᱟᱨ ᱱᱤᱭᱟᱹ ᱱᱟᱢᱵᱟᱨ ᱞᱤᱧ ᱢᱤᱞᱟᱹᱣ ᱮᱫᱟ, ᱛᱚᱠᱷᱚᱱ ᱞᱤᱧ ᱵᱩᱡᱽ ᱮᱫᱟ ᱢᱤᱴᱷᱩᱱ ᱠᱤᱥᱠᱩᱣᱟᱜ ᱠᱟᱱᱟ᱾" ᱟᱫᱚ ᱢᱮᱱᱫᱟ, "ᱩᱱᱤ ᱥᱟᱞᱟᱜ ᱨᱤᱞᱮᱥᱚᱱ ᱢᱮᱱᱟᱜ ᱛᱟᱭᱟ᱾" ᱟᱫᱚ ᱢᱮᱛᱟᱭ ᱠᱟᱱᱟ, "ᱱᱤᱝᱠᱟ ᱯᱷᱳᱱ ᱢᱚᱱ ᱵᱟᱵᱮᱱ ᱠᱚᱭ ᱵᱟᱲᱟ ᱟᱠᱟᱫᱮᱭᱟ?" ᱟᱫᱚ ᱢᱮᱱᱫᱟ, "ᱚᱠᱟᱨᱮ ᱯᱷᱳᱱ, ᱚᱠᱟᱨᱮᱵᱮᱱ ᱠᱚᱭᱮᱭᱟ? ᱯᱷᱳᱱ ᱠᱷᱟᱡ ᱫᱚ ᱜᱮᱜᱮᱨ ᱥᱮᱛᱟ ᱞᱮᱠᱟᱭ ᱜᱮᱨ ᱞᱤᱧ ᱠᱷᱟᱡ ᱫᱚ, ᱟᱨ ᱫᱚᱢᱮ ᱜᱩᱞᱟᱭ, ᱟᱞᱛᱩ ᱯᱷᱟᱞᱛᱩ ᱚᱱᱠᱟ ᱟᱹᱞᱤᱧᱟ᱾" ᱟᱫᱚ ᱢᱮᱛᱟᱭ ᱠᱟᱱᱟ, "ᱫᱮᱠ, ᱛᱚᱵᱮ ᱱᱤᱛ ᱫᱚ ᱠᱳᱱᱳ ᱵᱟᱹᱞᱤᱧ ᱢᱮᱱ ᱫᱟᱲᱮᱭᱟᱵᱮᱱ ᱠᱟᱱᱟ, ᱱᱤᱛᱚᱜ ᱛᱚ ᱩᱱᱤ ᱦᱚᱸᱛᱚ ᱵᱟᱹᱱᱩᱭᱟ, ᱪᱤᱠᱟᱹᱛᱮᱞᱤᱧ ᱪᱮᱫ ᱞᱤᱧ ᱵᱮᱵᱚᱥᱛᱷᱟᱭ ᱛᱟᱵᱮᱱᱟ?" ᱚᱱᱠᱟ ᱠᱟᱛᱮᱫ ᱤᱭᱟᱹ ᱠᱮᱫᱟᱞᱤᱧ᱾ ᱟᱫᱚᱧ ᱢᱮᱛᱟᱭ ᱠᱟᱱᱟ, "ᱠᱤᱫᱩᱵ ᱵᱟᱲᱟ ᱠᱟᱛᱮᱫ ᱛᱚᱵᱮ ᱛᱟᱦᱮᱱ ᱵᱮᱱ, ᱜᱟᱯᱟ ᱧᱮᱞ ᱦᱩᱭᱩᱜᱼᱟ᱾" ᱧᱤᱫᱟᱹᱭᱮᱱᱟ 10:30᱾ ᱟᱫᱚᱭ ᱢᱮᱱᱫᱟ, "ᱵᱟᱵᱟ, ᱪᱟᱞᱟᱜ ᱟᱹᱞᱤᱧ᱾" ᱧᱤᱫᱟᱹ ᱜᱮ ᱦᱮᱡ ᱮᱱᱟ 10:30, 11ᱴᱟ ᱛᱮ ᱚᱲᱟᱜ᱾ ᱫᱚᱥᱟᱨ ᱦᱤᱞᱳᱜ ᱫᱚᱭ ᱯᱷᱳᱱ ᱟᱹᱞᱤᱧ ᱠᱟᱱᱟ, "ᱫᱟᱫᱟ, ᱦᱚᱯᱚᱱ ᱢᱟᱹᱭ ᱵᱮᱱ ᱧᱟᱢ ᱠᱮᱫᱮᱭᱟ?" ᱟᱫᱚᱧ ᱢᱮᱛᱟᱭ ᱠᱟᱱᱟ, "ᱮ ᱦᱳ, ᱮᱠᱷᱚᱱ ᱫᱚ ᱟᱹᱣᱨᱤ ᱞᱤᱧ ᱧᱮᱞ ᱧᱟᱢᱮᱭᱟ ᱛᱚ, ᱦᱟᱸᱰᱮ ᱜᱮᱛᱚᱭ ᱪᱟᱞᱟᱣ ᱠᱟᱱᱟ, ᱦᱚᱞᱟ ᱠᱷᱚᱱ ᱢᱮᱱ ᱠᱟᱫᱟᱭ ᱜᱚᱜᱚ᱾" ᱟᱫᱚ ᱥᱮᱛᱟᱜ ᱫᱚ ᱜᱤᱫᱽᱨᱟᱹ ᱱᱚᱸᱰᱮ ᱠᱷᱚᱱ, ᱥᱚᱱᱟᱡᱷᱩᱨᱤ ᱠᱷᱚᱱ ᱯᱷᱳᱱᱮᱫ ᱠᱷᱟᱡ ᱫᱚ, ᱟᱫᱚ ᱡᱩᱞᱩᱰᱤ ᱨᱮᱫᱚ ᱞᱤᱧ, ᱩᱱᱠᱩ ᱵᱷᱟᱜᱽᱱᱤ ᱛᱟᱠᱚ, ᱟᱹᱞᱤᱧ ᱨᱮᱱ ᱜᱤᱫᱽᱨᱟᱹ ᱛᱟᱠᱚ ᱞᱤᱧ ᱢᱮᱛᱟ ᱠᱚ, "ᱫᱩᱥᱮ ᱧᱮᱞ ᱟᱹᱜᱩᱭᱮᱯᱮ, ᱚᱸᱰᱮ ᱦᱚᱯᱚᱱ ᱢᱟᱹᱭ ᱢᱮᱱᱟᱭᱟ ᱥᱮ ᱵᱟᱝ, ᱤᱥᱟ ᱟᱡ ᱵᱟᱭ ᱯᱷᱳᱱᱮᱫᱟ᱾" ᱯᱟᱸᱡᱟᱭᱮ ᱠᱟᱱᱟᱭ᱾ ᱟᱫᱚ ᱩᱱᱠᱩ ᱜᱤᱫᱽᱨᱟᱹ ᱠᱚ ᱪᱟᱞᱟᱣ ᱟᱠᱟᱱ ᱠᱷᱟᱡ ᱢᱮᱱᱫᱟᱭ, "ᱚᱲᱟᱜ ᱫᱚ ᱥᱤᱧ ᱜᱮᱭᱟ ᱡᱚᱛᱚ, ᱥᱤᱧ ᱜᱮᱭᱟ᱾" ᱟᱫᱚ ᱞᱤᱧ ᱢᱮᱛᱟᱭ ᱠᱟᱱᱟ, "ᱮᱦᱚ ᱥᱤᱧ ᱜᱮ ᱫᱟ?" ᱟᱫᱚ ᱢᱮᱱᱫᱟ, "ᱫᱟᱫᱟ, ᱟᱨᱚ ᱯᱨᱚᱢᱟᱱ ᱢᱮᱱᱟᱜ ᱛᱟᱹᱞᱤᱧᱟ᱾" "ᱪᱮᱫ ᱞᱮᱠᱟᱱ ᱯᱨᱚᱢᱟᱱ ᱦᱳ?" ᱢᱮᱱᱫᱟ, "ᱯᱷᱳᱱ ᱨᱮᱠᱚᱨᱰᱤᱝ, ᱦᱚᱞᱟ ᱡᱮ ᱯᱷᱳᱱ ᱚᱸᱰᱮ ᱟᱴᱮᱫ ᱠᱷᱚᱡ ᱵᱚᱫᱚᱞ ᱟᱠᱟᱱ ᱛᱟᱹᱞᱤᱧ ᱢᱤᱴᱤᱝ ᱚᱠᱛᱚ ᱨᱮ, ᱢᱮᱱᱫᱟ, ᱯᱷᱳᱱ ᱨᱮᱠᱚᱨᱰᱤᱝ ᱢᱮᱱᱟᱜᱼᱟ᱾" ᱮᱭ ᱛᱚ ᱟᱹᱞᱤᱧ ᱫᱚᱞᱤᱧ ᱢᱮᱱᱫᱟ, "ᱪᱮᱫ ᱠᱚ ᱨᱮᱠᱚᱨᱰᱤᱝ ᱢᱮᱱᱟᱜᱼᱟ, ᱫᱮᱠᱷᱟ ᱛᱚ᱾" ᱟᱫᱚ ᱯᱷᱳᱱ ᱨᱮᱠᱚᱨᱰᱤᱝ ᱢᱮᱱᱟᱜ ᱠᱷᱟᱡ, ᱟᱫᱚ ᱩᱱᱤ ᱠᱟᱹᱴᱤᱡ ᱡᱟᱦᱟᱸᱭ ᱥᱚᱧᱡᱚᱭ ᱡᱟᱶᱟᱭ, ᱥᱚᱧᱡᱚᱭ ᱛᱟᱹᱞᱤᱧ ᱟᱹᱛᱩ ᱨᱮᱱ, ᱟᱫᱚᱞᱤᱧ ᱢᱮᱛᱟᱭ ᱠᱟᱱᱟ, ᱩᱱᱤ ᱥᱟᱞᱟᱜ ᱛᱚ ᱱᱚᱜᱼᱚᱭ 3-4 ᱥᱮᱨᱢᱟ ᱨᱚᱲ ᱵᱟᱹᱱᱩᱜ ᱛᱤᱧᱟ, ᱛᱚᱵᱮ ᱩᱱᱤ ᱟᱵᱮᱱ ᱠᱷᱚᱡᱮ ᱵᱮᱱ, ᱟᱵᱮᱱ ᱫᱚ ᱢᱮᱞ ᱢᱮᱱᱟᱜ ᱵᱮᱱᱟ ᱥᱟᱹᱲᱩᱭᱟ ᱥᱟᱰᱜᱮᱭᱟ᱾ ᱟᱫᱚ ᱢᱮᱱᱫᱟ, "ᱦᱮᱸ, ᱛᱚᱵᱮ ᱞᱤᱧ ᱠᱷᱚᱡᱮ ᱠᱟᱱᱟ᱾" ᱟᱫᱚᱧ ᱢᱮᱛᱟᱭ ᱠᱟᱱᱟ, "ᱛᱚᱵᱮ ᱯᱷᱳᱱ ᱠᱟᱛᱮ ᱧᱮᱞᱮ ᱵᱮᱱ ᱚᱠᱟᱨᱮ ᱢᱮᱱᱟᱭ᱾" ᱟᱫᱚ ᱯᱷᱳᱱ ᱠᱟᱛᱮ ᱠᱤᱱ ᱧᱟᱯᱟᱢ ᱮᱱᱟ ᱟᱠᱚ ᱚᱲᱟᱜ ᱨᱮᱜᱮ, ᱟᱨ ᱟᱹᱞᱤᱧᱮ ᱯᱷᱳᱱ ᱟᱹᱞᱤᱧ ᱠᱟᱱᱟᱭ ᱱᱩᱭ ᱦᱚᱯᱚᱱ ᱢᱟᱹᱭ ᱡᱟᱶᱟᱭ᱾ ᱚᱱᱟ ᱜᱟᱹᱰᱭᱟᱹ ᱞᱟᱛᱟᱨ ᱨᱮ ᱞᱮ ᱪᱟᱹᱞᱩ ᱧᱮᱞ ᱠᱮᱫᱟ, ᱚᱠᱚᱭ ᱪᱮᱫ ᱞᱮᱠᱟᱭ ᱨᱚᱲ ᱟᱠᱟᱫᱟ᱾ ᱚᱸᱰᱮᱱᱟᱜ ᱨᱚᱲ ᱫᱚ ᱚᱠᱟᱨᱮ ᱟᱹᱠᱤᱱᱟᱜ ᱵᱮᱱ ᱟᱸᱡᱚᱢᱟ? ᱦᱚᱯᱚᱱ ᱢᱟᱹᱭᱟᱜ ᱪᱮᱫ ᱵᱮᱱ ᱟᱸᱡᱚᱢᱟ? ᱚᱸᱰᱮᱱᱟᱜ ᱫᱚ ᱟᱹᱞᱤᱧᱟᱜ ᱜᱚᱜᱚᱣᱟᱜ ᱜᱮ 1 ᱜᱷᱚᱱᱴᱟ ᱜᱟᱱ ᱨᱚᱲ ᱞᱤᱧ ᱟᱸᱡᱚᱢ ᱠᱮᱫᱟ ᱟᱹᱞᱤᱧ ᱩᱯᱚᱨ ᱫᱚᱢᱮ᱾ ᱢᱤᱴᱷᱩᱱ ᱠᱤᱥᱠᱩ ᱛᱟᱹᱠᱤᱱ ᱫᱚ ᱡᱚᱛᱚ ᱠᱤᱪᱷᱩ ᱠᱤᱱ ᱜᱟᱞᱢᱟᱨᱟᱣ ᱠᱮᱫᱟ, ᱟᱞᱮ ᱪᱮᱫ ᱞᱮ ᱡᱚᱢᱟ, ᱚᱠᱟ ᱥᱮᱫ ᱞᱮ ᱜᱤᱛᱤᱡᱼᱟ, ᱚᱠᱟ ᱥᱮᱫ ᱞᱮ ᱵᱚᱦᱚᱜᱟ, ᱪᱮᱫ ᱞᱮ ᱚᱡᱚᱜᱟ, ᱡᱚᱛᱚ ᱠᱤᱪᱷᱩ ᱛᱟᱨ ᱢᱟᱱᱮ ᱟᱞᱮᱭᱟᱜ ᱥᱚᱝᱥᱟᱨ ᱨᱮᱱᱟᱜ ᱠᱤᱱ ᱜᱟᱞᱢᱟᱨᱟᱣ ᱠᱟᱫᱟ ᱜᱚᱜᱚ ᱛᱟᱹᱠᱤᱱ᱾ ᱮᱭ ᱛᱚ ᱟᱹᱞᱤᱧ ᱫᱚᱞᱤᱧ ᱥᱚᱧᱡᱚᱭᱮ ᱢᱮᱛᱟᱭ ᱠᱟᱱᱟ, "ᱱᱤᱭᱟᱹ ᱨᱮ ᱟᱢ ᱛᱚ ᱜᱚᱲᱚ ᱥᱚᱯᱚᱦᱚᱫ ᱛᱚ ᱞᱟᱜᱟᱣ ᱢᱮᱭᱟ, ᱱᱚᱜᱼᱚᱭ ᱡᱮ ᱟᱢ ᱴᱷᱮᱡ ᱠᱷᱚᱡ ᱵᱟᱹᱱᱩᱭᱟ, ᱟᱢ ᱢᱟᱢ ᱢᱮᱱᱟ ᱤᱧ ᱫᱚ ᱪᱟᱹᱠᱨᱤ ᱨᱤᱧ ᱛᱟᱦᱮᱸ ᱠᱟᱱᱟ, ᱛᱚᱵᱮ ᱟᱢᱟᱜ ᱚᱲᱟᱜ ᱫᱚ ᱪᱤᱠᱟᱹᱛᱮ ᱥᱤᱧ ᱮᱱᱟ?" ᱚᱱᱠᱟ ᱠᱟᱛᱮ ᱞᱮ ᱠᱟᱛᱷᱟ ᱫᱚᱞᱮ ᱢᱩᱪᱟᱹᱫ ᱠᱮᱫᱟ᱾ ᱵᱚᱦᱩᱛ ᱛᱟᱨ ᱢᱟᱱᱮ ᱫᱩᱠᱠᱷᱚ ᱵᱩᱡᱽ ᱮᱱᱟ ᱢᱤᱫᱴᱤᱡ ᱱᱤᱡᱮᱨ ᱜᱚᱜᱚ ᱡᱚᱠᱷᱚᱱ ᱦᱚᱲ ᱩᱱᱤ ᱜᱤᱫᱽᱨᱟᱹ ᱩᱱᱤ ᱠᱚᱲᱟ ᱥᱟᱞᱟᱜ ᱤᱧ ᱛᱤᱥ ᱜᱮ ᱵᱟᱹᱧ ᱨᱚᱲ ᱠᱟᱫᱟ, ᱱᱤᱭᱟᱹ ᱡᱩᱫᱤ ᱚᱱᱠᱟᱭ ᱜᱚᱜᱚᱭ ᱜᱚᱞᱯᱷᱚ ᱫᱟᱲᱮ ᱠᱟᱫᱟ, ᱢᱤᱫᱴᱮᱡ ᱦᱮᱰᱮᱠ ᱦᱮᱡ ᱟᱹᱫᱤᱧᱟ᱾ ᱚᱱᱠᱟ ᱠᱟᱛᱮ ᱚᱲᱟᱜ ᱞᱮ ᱪᱟᱞᱟᱣ ᱮᱱᱟ, ᱡᱟᱶᱟᱭ ᱦᱚᱸᱧ ᱢᱮᱛᱟᱭ ᱠᱟᱱᱟ, "ᱪᱚ ᱛᱚᱵᱮ ᱚᱲᱟᱜ ᱥᱮᱫ᱾" ᱟᱫᱚ ᱚᱲᱟᱜ ᱥᱮᱫ ᱞᱤᱧ ᱪᱟᱞᱟᱣ ᱮᱱᱟ᱾ ᱪᱟᱞᱟᱣ ᱠᱟᱛᱮ ᱱᱩᱭ ᱦᱚᱸᱧ ᱢᱮᱛᱟᱭ ᱠᱟᱱᱟ, "ᱱᱤᱭᱟᱹ ᱠᱚᱧ ᱟᱸᱡᱚᱢ ᱠᱮᱫᱟ ᱚᱸᱰᱮ, ᱤᱪᱪᱷᱟ ᱛᱚ ᱵᱟᱝ ᱵᱟᱛᱟᱨᱚᱜ ᱠᱟᱱᱟ᱾ ᱛᱮᱦᱮᱧ ᱫᱚ ᱢᱤᱫ ᱦᱚᱲ ᱠᱟᱛᱮ ᱫᱚ ᱵᱟᱞᱟᱝ ᱦᱚᱦᱚ ᱟᱠᱚᱣᱟ, ᱵᱟᱠᱷᱳᱞ ᱨᱮᱱ ᱠᱟᱠᱟ ᱛᱟᱠᱚ ᱫᱚ, ᱠᱟᱹᱠᱤ ᱛᱟᱠᱚ ᱦᱚᱸᱞᱟᱝ ᱦᱚᱦᱚ ᱟᱠᱚᱣᱟ, ᱟᱨ ᱠᱟᱠᱟ ᱛᱟᱠᱚ ᱦᱚᱸᱞᱟᱝ ᱦᱚᱦᱚ ᱟᱠᱚᱣᱟ, ᱢᱟᱨᱟᱝᱵᱟ ᱢᱟᱨᱟᱝᱜᱚ ᱛᱟᱠᱚ ᱦᱚᱸᱞᱟᱝ ᱦᱚᱦᱚ ᱟᱠᱚᱣᱟ ᱵᱟᱠᱷᱳᱞ ᱨᱮ, ᱟᱨ ᱢᱚᱬᱮ ᱦᱚᱲ ᱞᱟᱝ ᱦᱚᱦᱚ ᱟᱠᱚᱣᱟ, ᱛᱟᱪᱷᱟᱲᱟ ᱵᱟᱞᱟᱝ ᱫᱟᱲᱮᱭᱟᱜᱼᱟ, ᱵᱟᱵᱚᱱ ᱜᱟᱞᱢᱟᱨᱟᱣ ᱫᱟᱲᱮᱭᱟᱜᱼᱟ᱾" ᱟᱫᱚ ᱢᱮᱱᱫᱟ, "ᱦᱮᱸ ᱛᱚᱵᱮ᱾" ᱤᱱᱟᱹ ᱠᱚ ᱜᱟᱞᱢᱟᱨᱟᱣ ᱛᱮᱜᱮ ᱥᱚᱧᱡᱚᱭ ᱯᱷᱳᱱ ᱠᱮᱫᱟ, ᱢᱮᱱᱫᱟ, "ᱫᱟᱫᱟ, ᱦᱤᱡᱩᱜ ᱢᱮ ᱟᱞᱮ ᱚᱲᱟᱜ, ᱦᱤᱡᱩᱜ ᱯᱮ ᱟᱯᱮ ᱡᱚᱛᱚ ᱦᱚᱲ᱾" ᱩᱱ ᱡᱚᱠᱷᱟᱡ ᱤᱧ ᱛᱮ, ᱤᱧ ᱨᱮᱱ ᱱᱩᱭ ᱠᱤᱨᱚᱱ ᱟᱡ ᱜᱚ ᱛᱮ, ᱱᱩᱭ ᱡᱟᱢᱟᱭ ᱛᱮ ᱤᱧ ᱜᱚ ᱛᱮᱞᱮ ᱪᱟᱞᱟᱣ ᱮᱱᱟ ᱥᱚᱧᱡᱚᱭᱟᱜ ᱚᱲᱟᱜ᱾ ᱥᱚᱧᱡᱚᱭᱟᱜ ᱚᱲᱟᱜ ᱪᱟᱞᱟᱣ ᱠᱟᱛᱮ ᱡᱷᱤᱡ ᱟᱠᱟᱱᱟ᱾ ᱟᱠᱚ ᱩᱱᱠᱩ ᱢᱟᱨᱮ ᱵᱟᱠᱷᱳᱞ ᱨᱮᱱ ᱠᱩᱲᱤ ᱜᱤᱫᱽᱨᱟᱹ ᱠᱚ, ᱟᱡ ᱫᱟᱫᱟ ᱛᱟᱠᱚ, ᱠᱩᱲᱤ ᱜᱤᱫᱽᱨᱟᱹ ᱨᱮᱱ ᱱᱟᱥᱮᱱᱟᱜ ᱚᱱᱟ ᱡᱟᱦᱟᱸᱭ ᱥᱚᱧᱡᱚᱭ ᱠᱟᱱᱟᱭ, ᱟᱫᱚ ᱚᱱᱟ ᱥᱚᱧᱡᱚᱭᱟᱜ ᱩᱯᱨᱩᱢ ᱫᱚ ᱪᱮᱫ? ᱚᱠᱚᱭ ᱠᱟᱱᱟᱭ ᱥᱚᱧᱡᱚᱭ ᱫᱚ? ᱚᱱᱟ ᱠᱟᱹᱴᱤᱡ ᱵᱮᱱ ᱞᱟᱹᱭᱟ᱾ ᱥᱚᱧᱡᱚᱭ ᱫᱚ ᱠᱟᱱᱟ ᱟᱹᱞᱤᱧ ᱨᱮᱱ ᱵᱚᱱ ᱡᱟᱶᱟᱭ ᱠᱟᱱ ᱜᱮᱭᱟ᱾ ᱩᱱᱤ ᱫᱚ 3 ᱱᱚᱢᱵᱚᱨ ᱨᱮᱱ ᱵᱚᱱ ᱡᱟᱶᱟᱭ ᱠᱟᱱᱟ᱾ ᱟᱪᱪᱷᱟ, ᱟᱪᱪᱷᱟ, ᱴᱷᱤᱠ᱾ ᱵᱩᱡᱽ ᱫᱟᱵᱮᱱ? ᱩᱱᱤ ᱫᱚ ᱱᱩᱭ ᱠᱚᱱᱤᱛᱟ ᱠᱷᱚᱡ ᱞᱟᱹᱴᱩᱭᱤᱡ ᱠᱟᱱᱟᱭ᱾ ᱠᱚᱱᱤᱛᱟ ᱠᱷᱚᱡ ᱞᱟᱹᱴᱩᱭᱤᱡ ᱨᱮᱱ ᱡᱟᱶᱟᱭ? ᱡᱟᱶᱟᱭ ᱠᱟᱱᱟᱭ ᱥᱚᱧᱡᱚᱭ ᱫᱚ᱾ ᱩᱱᱤ ᱫᱚ ᱨᱮᱞ ᱨᱮᱭ ᱪᱟᱹᱠᱨᱤᱭᱟ᱾ ᱟᱡ ᱵᱟᱵᱟᱭ ᱧᱟᱢ ᱠᱟᱫᱟ᱾ ᱵᱩᱡᱽ ᱫᱟᱢ? ᱛᱟᱨᱯᱚᱨ ᱤᱭᱟᱹ ᱠᱮᱫᱟᱞᱤᱧ, ᱪᱟᱞᱟᱣ ᱱᱟᱞᱤᱧ ᱚᱸᱰᱮ, ᱜᱚᱜᱚ ᱛᱟᱞᱮ ᱞᱮ ᱪᱟᱞᱟᱣ ᱮᱱᱟ᱾ ᱚᱸᱰᱮ ᱛᱚ ᱥᱚᱧᱡᱚᱭ ᱛᱟᱞᱮ ᱛᱚ ᱨᱮᱠᱚᱨᱰ ᱞᱤᱧ ᱞᱮ ᱟᱸᱡᱚᱢ ᱟᱠᱟᱫᱟ᱾ ᱛᱚ ᱥᱚᱧᱡᱚᱭ ᱦᱚᱸ ᱢᱤᱫ ᱵᱟᱨ ᱠᱟᱛᱷᱟ ᱢᱮᱱᱫᱟ, "ᱤᱧ ᱛᱚ ᱵᱟᱹᱧ ᱛᱟᱦᱮᱸ ᱠᱟᱱᱟ, ᱫᱮᱠᱷᱟ ᱡᱟᱠ ᱜᱟᱞᱢᱟᱨᱟᱣ ᱨᱮ ᱦᱟᱸᱜ ᱛᱚ ᱜᱟᱞᱢᱟᱨᱟᱣ ᱛᱚ ᱦᱩᱭᱩᱜ ᱜᱮᱭᱟ, ᱚᱠᱚᱭ ᱠᱟᱱᱟᱭ, ᱚᱠᱚᱭᱮ ᱩᱠᱩ ᱠᱟᱫᱮᱭᱟ, ᱵᱟᱭ ᱩᱠᱩ ᱠᱟᱫᱮᱭᱟ, ᱡᱟᱦᱟᱸ ᱞᱮᱠᱟ ᱛᱮᱵᱚᱱ ᱥᱟᱵᱚᱜ ᱜᱮᱭᱟ ᱦᱟᱸᱜ, ᱡᱟᱦᱟᱸᱭ ᱠᱟᱱ ᱜᱮᱵᱚᱱ᱾" ᱚᱱᱠᱟ ᱠᱟᱛᱮ ᱮᱢᱚᱱ ᱪᱮᱫ ᱥᱚᱧᱡᱚᱭ ᱟᱡ ᱢᱟᱨᱟᱝ ᱢᱟᱨᱟᱝ ᱠᱩᱲᱤ ᱱᱚᱝᱠᱟᱭ ᱢᱮᱱ ᱠᱮᱫᱟ, ᱟᱞᱮ ᱩᱱᱤ ᱠᱟᱹᱴᱤᱡ ᱜᱮ ᱥᱟᱺᱡᱤ ᱢᱮᱛᱟᱭ ᱠᱟᱱᱟᱭ, "ᱢᱟᱱᱟ ᱵᱟᱹᱦᱩ ᱠᱩᱲᱤ, ᱟᱢᱟᱜ ᱛᱷᱟᱹᱨᱤ ᱫᱟᱠᱟ ᱨᱮᱫᱚ ᱚᱠᱚᱭ ᱫᱷᱩᱲᱤᱭ ᱮᱨ ᱟᱛᱟᱢ ᱠᱟᱱᱟ? ᱟᱢ ᱫᱟᱫᱟ ᱜᱮᱛᱚᱭ ᱮᱨ ᱟᱛᱟᱢ ᱠᱟᱱᱟ᱾" ᱟᱫᱚᱧ ᱢᱮᱛᱟᱭ ᱠᱟᱱᱟ, "ᱧᱮᱞ ᱦᱩᱭᱩᱜᱼᱟ, ᱤᱧ ᱜᱮ ᱡᱩᱫᱤᱧ ᱮᱨ ᱟᱠᱟᱫ ᱠᱷᱟᱡ, ᱧᱮᱞᱟᱵᱚᱱ ᱚᱠᱚᱭ ᱮᱨ ᱟᱠᱟᱫᱟᱭ᱾" ᱟᱫᱚ ᱚᱱᱠᱟ ᱠᱟᱛᱮ ᱵᱷᱟᱹᱞᱤ ᱜᱮᱞᱮ ᱡᱷᱟᱠᱟ ᱡᱷᱟᱹᱠᱤ ᱦᱮᱡ ᱮᱱᱟ᱾ ᱜᱚᱜᱚ ᱫᱚ ᱪᱮᱫ ᱜᱮ ᱵᱟᱭ ᱢᱮᱱᱫᱟ, ᱩᱱᱤ ᱦᱚᱸ ᱵᱟᱝ ᱵᱟᱲᱟᱭ ᱞᱮᱠᱟ ᱜᱮᱭ ᱢᱮᱱᱫᱟ᱾ ᱟᱹᱞᱤᱧ ᱫᱚ ᱯᱷᱳᱱ ᱫᱚ ᱛᱚᱠᱷᱚᱱ ᱫᱚ ᱵᱟᱞᱮ ᱮᱦᱚᱵ ᱟᱠᱟᱫᱟ, ᱚᱱᱟ ᱠᱚ ᱯᱷᱳᱱ ᱫᱚᱞᱮ ᱢᱮᱱᱫᱟ ᱯᱚᱨᱮ ᱵᱚᱱ ᱯᱚᱥᱟᱜᱟ, ᱩᱱᱠᱩ ᱟᱹᱭᱩᱵ ᱵᱚᱱ ᱜᱟᱞᱢᱟᱨᱟᱣᱟ ᱛᱚᱠᱷᱚᱱ᱾ ᱟᱫᱚ ᱚᱱᱠᱟ ᱠᱟᱛᱮ ᱚᱠᱟᱨᱮ ᱟᱹᱭᱩᱵ ᱟᱹᱣᱨᱤ ᱟᱹᱭᱩᱵᱚᱜ ᱛᱮᱜᱮ ᱤᱧ 4:30, 5ᱴᱟ ᱥᱚᱢᱚᱭ ᱞᱟᱛᱟᱨ ᱠᱩᱞᱦᱤ ᱥᱮᱫ ᱢᱟᱨᱟᱝᱵᱟ ᱛᱟᱠᱚ ᱢᱮᱱᱟᱜ ᱠᱚᱣᱟ, ᱢᱟᱨᱟᱝ ᱜᱚ ᱛᱟᱠᱚ, ᱚᱱᱛᱮ ᱞᱟᱹᱞᱟᱹᱭᱤᱧ ᱪᱟᱞᱟᱣ ᱠᱟᱱᱟ ᱵᱟᱨ ᱚᱲᱟᱜ᱾ ᱚᱱᱟ ᱞᱟᱹᱭ ᱞᱟᱹᱭ ᱛᱮᱜᱮ ᱱᱩᱭ ᱫᱚᱭ ᱟᱨᱚᱭ ᱯᱷᱳᱱᱤᱧ ᱢᱤᱛᱟᱹᱧ ᱠᱟᱱᱟ, "ᱥᱚᱧᱡᱚᱭ ᱟᱵᱚ ᱫᱩᱣᱟᱹᱨ ᱨᱮ, ᱠᱩᱞᱦᱤ ᱫᱩᱣᱟᱹᱨ ᱨᱮ ᱱᱚᱝᱠᱟᱭ ᱜᱩᱞ ᱦᱚᱴᱚ ᱠᱟᱫᱟ, ᱢᱮᱱᱫᱟᱭ, 'ᱦᱟᱹᱱᱤ ᱠᱤᱨᱚᱱ ᱟᱡ ᱵᱟ, ᱟᱵᱮᱱ ᱨᱮᱱ ᱦᱚᱯᱚᱱ ᱢᱟᱹᱭ ᱢᱤᱴᱷᱩᱱ ᱠᱤᱥᱠᱩ ᱥᱟᱞᱟᱜ ᱫᱟᱹᱲᱮᱫ ᱜᱚᱲᱫᱩᱵᱮᱥᱚᱨ ᱨᱟᱸᱜᱟᱢᱤᱴᱟᱹ ᱥᱮᱫ, ᱵᱷᱩᱴ ᱠᱚᱣᱟ ᱯᱮ.'" ᱟᱫᱚ ᱚᱱᱠᱟᱭ ᱢᱮᱱ ᱦᱚᱴᱚ ᱠᱟᱫᱟ᱾ ᱟᱫᱚ ᱱᱩᱭ ᱫᱚ ᱡᱚᱠᱷᱚᱱ ᱦᱚᱯᱚᱱ ᱢᱟᱹᱭ ᱡᱟᱶᱟᱭ, ᱠᱚᱱᱤᱛᱟ ᱡᱟᱶᱟᱭ, ᱡᱟᱦᱟᱸᱭ ᱟᱞᱮ ᱦᱚᱯᱚᱱ ᱢᱟᱹᱭ ᱡᱟᱶᱟᱭ ᱚᱸᱰᱮᱭ ᱛᱟᱦᱮᱸ ᱠᱟᱱ, ᱩᱱᱤ ᱫᱚ ᱟᱭᱟᱜ ᱵᱟᱭᱤᱠ ᱛᱮ ᱢᱚᱴᱟᱢᱩᱴᱤ 5-7 ᱢᱤᱱᱤᱴ ᱦᱚᱸ ᱵᱟᱭ ᱦᱟᱛᱟᱣ ᱠᱟᱫ ᱛᱮ ᱨᱟᱸᱜᱟᱢᱤᱴᱟᱹ ᱪᱟᱞᱟᱜ ᱛᱮ, ᱮᱭ ᱛᱚ ᱨᱟᱸᱜᱟᱢᱤᱴᱟᱹ ᱜᱚᱲᱫᱩᱵᱮᱥᱚᱨ ᱜᱚᱴᱟᱭ ᱯᱟᱸᱡᱟ ᱵᱟᱲᱟᱭᱮᱫ ᱠᱟᱱᱟ᱾ ᱛᱟᱨᱯᱚᱨ ᱤᱧ ᱦᱚᱸ ᱱᱚᱛᱮ ᱞᱟᱛᱟᱨ ᱠᱩᱞᱦᱤ ᱥᱮᱫ ᱨᱤᱧ ᱛᱟᱦᱮᱸ ᱠᱟᱱᱟ, ᱛᱤᱱᱟᱹᱜ ᱠᱚᱲᱟ ᱠᱚᱧ ᱧᱟᱢ ᱞᱮᱫ ᱠᱚᱣᱟ ᱡᱚᱛᱚᱧ ᱤᱫᱤ ᱛᱚᱨᱟ ᱞᱮᱫ ᱠᱚᱣᱟ, ᱫᱮᱞᱟᱭᱟ ᱜᱟᱹᱰᱤ ᱟᱛᱮ, ᱫᱮᱞᱟ ᱦᱟᱱᱛᱮ ᱠᱤᱱ ᱫᱟᱹᱲ ᱫᱟ, ᱦᱤᱡᱩᱜ ᱯᱮᱥᱮ, ᱦᱤᱡᱩᱜ ᱯᱮᱥᱮ᱾ ᱚᱱᱠᱟ ᱛᱮᱞᱮ ᱪᱟᱞᱟᱣ ᱮᱱᱟ ᱜᱚᱲᱫᱩᱵᱮᱥᱚᱨ᱾ ᱜᱚᱲᱫᱩᱵᱮᱥᱚᱨ ᱨᱮ ᱜᱚᱴᱟ ᱞᱮ ᱯᱟᱸᱡᱟ ᱵᱟᱲᱟᱭ ᱠᱟᱱᱟ ᱵᱟ, ᱛᱚᱠᱷᱚᱱ ᱥᱚᱧᱡᱚᱭ ᱫᱚᱭ ᱯᱷᱳᱱ ᱮᱫᱟ ᱟᱹᱞᱤᱧ ᱴᱷᱮᱡ, ᱩᱱᱤ ᱠᱚᱱᱤᱛᱟ ᱡᱟᱶᱟᱭ ᱴᱷᱮᱡ, ᱢᱮᱱᱫᱟᱭ, "ᱱᱩᱭ ᱫᱚ ᱢᱤᱴᱷᱩ ᱱᱩᱭ ᱟᱹᱞᱤᱧ ᱥᱟᱞᱟᱜ ᱨᱚᱲᱮᱫ?" ᱢᱮᱱᱫᱟᱭ, ᱡᱚᱛᱚ ᱠᱤᱪᱷᱩ ᱟᱠᱚ ᱫᱚᱠᱚ ᱨᱚᱲ ᱮᱫᱟ, ᱚᱱᱟ ᱨᱮᱠᱚᱨᱰᱤᱝ ᱦᱚᱸ ᱠᱟᱹᱴᱤᱡ ᱜᱟᱱ ᱫᱚ ᱢᱮᱱᱟᱜᱼᱟ ᱦᱟᱸᱜ᱾ ᱥᱚᱧᱡᱚᱭ ᱛᱟᱭᱱᱚᱢ ᱛᱮ ᱟᱲᱟᱜ ᱟᱠᱟᱫᱟ᱾ ᱟᱫᱚ ᱞᱮ 8:30 ᱦᱟᱹᱨᱤᱡ ᱞᱮ ᱯᱟᱸᱡᱟ ᱵᱟᱲᱟ ᱠᱮᱫ ᱠᱤᱱᱟ, ᱵᱟᱞᱮ ᱧᱟᱢ ᱞᱮᱫ ᱠᱤᱱᱟ᱾ ᱦᱚᱨᱛᱮ ᱯᱟᱸᱡᱟ ᱛᱮᱢ ᱧᱟᱢᱮᱭᱟ? ᱟᱨ ᱚᱱᱟ ᱡᱟᱭᱜᱟ ᱨᱮ ᱚᱸᱰᱮ ᱜᱮ ᱜᱚᱲᱫᱩᱣᱟᱹᱥᱟᱹᱭ ᱥᱴᱮᱥᱚᱱ ᱨᱮ ᱱᱚᱝᱠᱟ ᱜᱚᱜᱚᱭ ᱯᱷᱳᱱ ᱫᱟ, ᱚᱱᱟ ᱯᱷᱳᱱ ᱵᱚᱫᱚᱞ ᱟᱠᱟᱱᱟ ᱢᱮᱱᱛᱮ ᱜᱚᱜᱚ ᱫᱚ ᱵᱟᱭ ᱵᱟᱲᱟᱭᱟ᱾ ᱜᱤᱫᱽᱨᱟᱹᱭ ᱞᱟᱜᱟ ᱦᱚᱪᱚ ᱟᱠᱟᱫ ᱠᱚᱣᱟ ᱦᱚᱯᱚᱱ ᱢᱟᱹᱭ ᱢᱮᱱ ᱴᱷᱮᱡ, ᱠᱚᱱᱤᱛᱟ ᱴᱷᱮᱡ ᱢᱮᱱᱛᱮ᱾ ᱩᱱ ᱫᱚᱭ ᱢᱮᱱᱫᱟ, ᱜᱚᱜᱚᱭ ᱢᱮᱱᱫᱟ, "ᱫᱟᱹᱲ ᱵᱮᱱ, ᱫᱟᱹᱲ ᱵᱮᱱ, ᱫᱟᱫᱟ ᱛᱟᱠᱚ ᱠᱚ ᱪᱟᱞᱟᱜ ᱠᱟᱱᱟ, ᱫᱟᱹᱲ ᱵᱮᱱ, ᱫᱟᱹᱲ ᱵᱮᱱ᱾" ᱟᱫᱚᱧ ᱢᱮᱱᱫᱟ, ᱢᱟ, ᱚᱠᱟ ᱞᱮᱠᱟᱭ ᱜᱚᱜᱚᱭ ᱨᱚᱲᱟᱜ ᱠᱟᱱᱟ ᱱᱤᱛᱚᱜ? "ᱛᱷᱤᱨ ᱠᱚᱜ ᱵᱮᱱ, ᱛᱷᱤᱨ ᱠᱚᱜ ᱵᱮᱱ, ᱟᱸᱡᱚᱢ ᱵᱮᱱ, ᱟᱸᱡᱚᱢ ᱵᱮᱱ, ᱟᱹᱞᱤᱧ ᱜᱮᱞᱤᱧ ᱚᱱᱠᱟᱜ ᱠᱟᱱᱟ, ᱵᱟᱦᱧᱟᱨᱤᱧ, ᱡᱟᱶᱟᱭ ᱟᱨ ᱟᱹᱞᱤᱧ, ᱟᱨ ᱠᱚᱲᱟ ᱠᱚᱦᱚᱸ ᱢᱮᱱᱟᱜ ᱠᱚᱣᱟ ᱫᱚᱢᱮ ᱜᱚᱴᱟ ᱜᱮ᱾" ᱚᱱᱠᱟ ᱠᱟᱛᱮ ᱥᱚᱧᱡᱚᱭ ᱢᱮᱛᱟᱞᱤᱧ ᱠᱟᱱᱟ, "ᱦᱟᱱᱟᱴᱟᱜ ᱨᱳᱰ ᱧᱮᱞ ᱯᱮ, ᱦᱟᱱᱟᱴᱟᱜ᱾" ᱚᱱᱠᱟ ᱠᱟᱛᱮ ᱱᱩᱠᱤᱱ ᱫᱚ ᱵᱟᱨ ᱦᱚᱲ ᱫᱚᱠᱤᱱ ᱪᱟᱞᱟᱣ ᱮᱱᱟ, ᱱᱩᱠᱤᱱ ᱠᱚᱱᱤᱛᱟ ᱡᱟᱶᱟᱭ ᱛᱟᱹᱠᱤᱱ ᱟᱫᱽᱨᱟ, ᱡᱚᱭᱪᱚᱱᱰᱤ ᱜᱚᱴᱟ ᱠᱤᱱ ᱫᱟᱬᱟ ᱟᱹᱜᱩ ᱠᱮᱫᱟ, ᱩᱦᱩᱸ, ᱠᱳᱱᱳ ᱯᱟᱛᱛᱟ ᱵᱟᱹᱱᱩᱜᱼᱟ᱾ ᱮᱢᱚᱱ ᱪᱮᱫ ᱧᱩᱦᱩᱢ ᱮᱱ ᱠᱷᱟᱡ ᱩᱱᱠᱤᱱ ᱧᱮᱞᱛᱮ ᱵᱟᱨᱭᱟ ᱦᱚᱲ ᱞᱮ ᱧᱮᱞ ᱟᱸᱫᱷᱟ ᱞᱮᱱᱟ, ᱩᱱᱠᱤᱱ ᱯᱟᱹᱨᱤ ᱞᱮ ᱞᱟᱜᱟᱭᱮᱫ ᱠᱤᱱ ᱛᱟᱦᱮᱱᱟ, ᱚᱱᱠᱟ ᱥᱤᱱ ᱥᱤᱱᱟᱨ ᱦᱩᱭᱱᱟ᱾ ᱟᱫᱚ ᱚᱱᱠᱟ ᱠᱟᱛᱮ ᱞᱮ ᱨᱩᱣᱟᱹᱲ ᱦᱮᱡ ᱮᱱᱟ, ᱢᱮᱱᱫᱚ ᱵᱟᱵᱚᱱ ᱧᱟᱢ ᱠᱤᱱᱟ᱾ ᱩᱱ ᱡᱚᱠᱷᱚᱱ ᱟᱨᱚ ᱠᱚᱭᱮᱠ ᱜᱷᱚᱨ ᱵᱟᱹᱧ ᱞᱟᱹᱭ ᱟᱠᱟᱫ ᱠᱚ ᱛᱟᱦᱮᱱᱟ ᱢᱟᱹᱡᱷᱤ ᱦᱚᱲ ᱠᱚ, ᱩᱱᱠᱩ ᱠᱚᱧ ᱞᱟᱹᱭᱟᱫ ᱠᱚᱣᱟ, ᱢᱮᱛᱟ ᱠᱚᱣᱟ, "ᱫᱮᱞᱟ ᱟᱞᱮ ᱴᱷᱮᱱ ᱜᱟᱞᱢᱟᱨᱟᱣ ᱢᱮᱱᱟᱜᱼᱟ, ᱦᱤᱡᱩᱜ ᱯᱮ᱾" ᱦᱮᱡ ᱱᱟᱠᱚ ᱩᱱᱠᱩ 8ᱴᱟ, 8:30, 9ᱴᱟ ᱛᱮᱠᱚ ᱦᱮᱡ ᱮᱱᱟ᱾ ᱦᱮᱸ, 9ᱴᱟ ᱛᱮᱜᱮ, ᱚᱱᱛᱮ ᱨᱮᱜᱮ ᱛᱚ 8ᱴᱟ ᱦᱟᱹᱵᱤᱡ ᱞᱮ ᱛᱟᱦᱮᱸ ᱠᱟᱱᱟ᱾ 9ᱴᱟ ᱛᱮᱠᱚ ᱦᱮᱡ ᱮᱱᱟ, ᱮᱭ ᱛᱚ ᱜᱟᱞᱢᱟᱨᱟᱣ ᱠᱮᱫᱟᱞᱮ᱾ ᱱᱤᱝᱠᱟ ᱚᱱᱠᱟᱭ ᱡᱟᱶᱟᱭ ᱡᱮ ᱤᱫᱤᱭ ᱦᱮᱡ ᱟᱠᱟᱱᱟ ᱟᱨ ᱱᱩᱭᱮ ᱢᱮᱱᱫᱟ, "ᱤᱫᱤᱧ ᱠᱩᱞᱟᱭ ᱜᱤᱭᱟᱹᱧ ᱦᱚᱯᱚᱱ ᱢᱟᱹᱭ᱾" ᱤᱥᱟᱭ ᱵᱟᱭ ᱤᱫᱤ ᱦᱮᱡ ᱟᱠᱟᱱᱟ, ᱱᱩᱭ ᱤᱥᱟᱭ ᱵᱟᱭ, ᱛᱟᱨ ᱢᱟᱱᱮ ᱤᱥᱟ ᱫᱚ ᱵᱷᱟᱹᱜᱽᱱᱤ ᱛᱤᱧ ᱛᱚ, ᱤᱫᱤ ᱦᱮᱡ ᱟᱠᱟᱱᱟ ᱟᱨ ᱤᱧ ᱢᱮᱛᱟᱭ ᱠᱟᱹᱱᱟᱹᱧ, "ᱠᱩᱞᱟᱭ ᱜᱤᱭᱟᱹᱧ, ᱡᱩᱫᱤ ᱵᱟᱹᱧ ᱠᱩᱞ ᱫᱟᱲᱮᱣᱟᱭᱟ, ᱱᱤᱭᱟᱹ ᱚᱲᱟᱜ ᱨᱮ ᱫᱟᱜ ᱫᱚ ᱵᱟᱝ ᱟᱹᱛᱩᱜᱼᱟ, ᱢᱟᱭᱟᱝ ᱟᱹᱛᱩᱜᱼᱟ᱾" ᱚᱱᱠᱟ ᱦᱤᱢᱚᱛ ᱤᱧ ᱨᱚᱲ ᱠᱮᱫᱟ᱾ ᱟᱨ ᱥᱳᱞᱳ ᱟᱱᱟ ᱠᱚ ᱢᱮᱱᱫᱟ, "ᱪᱮᱫ ᱯᱨᱚᱢᱟᱱ ᱢᱮᱱᱟᱜ ᱛᱟᱢᱟ, ᱪᱤᱠᱟᱹᱛᱮᱢ ᱧᱟᱢᱮᱭᱟ ᱢᱮᱱᱛᱮ ᱱᱩᱭᱮᱢ ᱠᱩᱞᱮᱭᱟ?" ᱟᱫᱚᱧ ᱢᱮᱛᱟᱭ ᱠᱟᱱᱟ, "ᱯᱨᱚᱢᱟᱱ ᱢᱮᱱᱟᱜᱼᱟ ᱠᱤᱪᱷᱩ᱾" ᱩᱱ ᱡᱚᱠᱷᱚᱱ ᱚᱱᱟ ᱨᱮᱠᱚᱨᱰᱤᱝ ᱞᱮ ᱪᱟᱹᱞᱩ ᱠᱮᱫ ᱠᱮᱫᱟ᱾ ᱨᱮᱠᱚᱨᱰᱤᱝ ᱨᱮ ᱩᱱᱠᱩ ᱢᱚᱬᱮ ᱦᱚᱲ ᱠᱚ ᱢᱮᱱ ᱠᱮᱫᱟ, "ᱱᱚᱜᱼᱚᱭ ᱛᱚ ᱚᱲᱟᱜ ᱨᱮᱜᱮ ᱠᱩᱢᱵᱽᱲᱩ ᱢᱮᱱᱟᱭ ᱛᱟᱯᱮᱭᱟ ᱜᱚᱜᱚ᱾" ᱜᱚᱜᱚᱣᱟᱜ ᱡᱚᱛᱚ ᱠᱤᱪᱷᱩ ᱠᱚ ᱟᱸᱡᱚᱢ ᱠᱮᱫᱟ᱾ ᱛᱚᱠᱷᱚᱱ ᱜᱚᱜᱚ ᱠᱚ ᱰᱤᱥᱤᱯᱞᱤᱱ ᱠᱚ ᱮᱢᱟᱫᱮᱭᱟ ᱩᱱᱠᱩ ᱢᱚᱬᱮ ᱦᱚᱲ, ᱢᱮᱱ ᱫᱟᱠᱚ, "3 ᱫᱤᱱ ᱢᱚᱫᱽᱫᱷᱮ ᱡᱩᱫᱤ ᱵᱟᱢ ᱟᱹᱜᱩᱭᱮᱭᱟ, ᱛᱚᱵᱮ ᱮᱴᱟᱜ ᱰᱤᱥᱤᱯᱞᱤᱱ ᱞᱮ ᱧᱮᱞᱟ, ᱟᱢ ᱛᱚ ᱟᱹᱜᱩ ᱞᱟᱜᱟᱣ ᱢᱮᱭᱟ᱾" ᱟᱫᱚᱭ ᱢᱮᱱᱫᱟ, "3 ᱫᱤᱱ ᱜᱮᱯᱮ ᱤᱢᱟᱹᱧᱟ, 5 ᱫᱤᱱ ᱤᱢᱟᱹᱧ ᱯᱮ᱾" ᱟᱫᱚᱭ ᱢᱮᱱᱫᱟ, "5 ᱫᱤᱱ ᱫᱚ ᱵᱟᱝ, 3 ᱫᱤᱱ ᱜᱮᱞᱮ ᱮᱢᱟᱢᱟ᱾" ᱚᱱᱠᱟ ᱠᱟᱛᱮ ᱜᱚᱜᱚᱭ ᱪᱤᱠᱟ ᱠᱮᱫᱟ, ᱟᱫᱚ ᱚᱱᱠᱟ ᱜᱟᱞᱢᱟᱨᱟᱣ ᱜᱟᱞᱢᱟᱨᱟᱣ ᱛᱮ 2ᱴᱟ ᱜᱟᱱ ᱵᱟᱡᱟᱣ ᱮᱱᱟ ᱧᱤᱫᱟᱹ᱾ ᱟᱫᱚ ᱚᱱᱠᱟᱛᱮ ᱚᱸᱰᱮ ᱛᱟᱨ ᱢᱟᱱᱮ ᱯᱩᱨᱟᱹ ᱛᱟᱨ ᱢᱟᱱᱮ ᱛᱚᱠ ᱡᱷᱚᱠ ᱦᱟᱱᱟ ᱱᱚᱣᱟᱭ ᱢᱮᱱ ᱠᱟᱫᱟ, ᱟᱨᱚ ᱚᱱᱟ ᱨᱮᱠᱚᱨᱰᱤᱝ ᱪᱟᱹᱞᱩᱭᱮᱱ ᱠᱷᱟᱱ ᱱᱮ ᱦᱚᱲᱟᱜ ᱫᱚ ᱵᱚᱦᱚᱜ ᱫᱚ ᱵᱟᱝ ᱜᱷᱤᱨᱟᱥ ᱮᱱᱟ᱾ ᱟᱫᱚ ᱤᱧ ᱫᱚ ᱩᱱ ᱫᱚ ᱥᱟᱡᱮ ᱜᱮ ᱤᱧ ᱚᱱᱟ ᱴᱮᱸᱜᱚᱡ ᱤᱧ ᱥᱟᱵ ᱞᱮᱫᱟ᱾ ᱟᱫᱚ ᱩᱱ ᱡᱚᱠᱷᱚᱱ ᱢᱚᱬᱮ ᱦᱚᱲ ᱫᱚ ᱥᱟᱡᱮ ᱠᱚ ᱩᱴᱠᱟᱣ ᱠᱤᱫᱤᱧᱟ, ᱩᱴᱠᱟᱣ ᱠᱤᱫᱤᱧ ᱠᱷᱟᱡ ᱠᱚ ᱴᱮᱸᱜᱚᱡ ᱫᱤᱧ ᱠᱚ ᱨᱮᱡ ᱠᱤᱫᱤᱧᱟ, ᱴᱷᱤᱠ ᱠᱟᱱ ᱜᱮᱭᱟ᱾ ᱩᱱ ᱡᱚᱠᱷᱚᱱ ᱱᱟᱥᱮᱱᱟᱜ ᱤᱧ ᱯᱷᱟᱭᱤᱴ ᱠᱮᱫᱮᱭᱟ᱾ ᱟᱫᱚ ᱱᱤᱱ ᱢᱟᱨᱟᱝ ᱜᱚᱜᱚ ᱛᱚ, ᱩᱱ ᱡᱚᱠᱷᱚᱱ ᱫᱚ ᱩᱱᱤ ᱫᱚᱭ ᱤᱭᱟᱹ ᱠᱮᱫᱟ, ᱧᱩᱨᱩᱭᱮᱱᱟᱭ, ᱴᱷᱤᱠ ᱟᱪᱷᱮ, ᱠᱚ ᱥᱟᱵ ᱨᱟᱠᱟᱵ ᱠᱮᱫᱮᱭᱟ, ᱴᱷᱤᱠ ᱜᱮᱭᱟ, ᱥᱟᱱᱛᱚ ᱥᱟᱱᱛᱚ ᱨᱮ ᱯᱟᱨᱚᱢ ᱮᱱᱟ, ᱟᱫᱚ ᱵᱟᱹᱧ ᱫᱟᱞ ᱵᱟᱲᱟ ᱞᱮᱫᱮᱭᱟ᱾ ᱚᱱᱮ ᱡᱮ ᱤᱧᱟᱹᱜ ᱱᱤᱭᱟᱹ ᱦᱚᱸ ᱡᱚᱛᱚ ᱠᱤᱪᱷᱩᱭ ᱢᱮᱱ ᱠᱟᱫᱟ, ᱤᱧ ᱨᱮᱱ ᱜᱤᱫᱽᱨᱟᱹ ᱱᱤᱭᱟᱹ ᱦᱚᱸᱭ ᱢᱮᱱ ᱠᱟᱫᱟ, ᱟᱫᱚ ᱪᱮᱫᱟᱜ ᱡᱚᱞᱚᱱ ᱫᱚ ᱵᱟᱝ ᱞᱟᱜᱟᱜᱼᱟ? ᱚᱱᱠᱟ ᱫᱚ ᱟᱫᱚᱞᱮ ᱛᱷᱤᱨ ᱛᱷᱟᱨ ᱵᱟᱲᱟᱭᱮᱱᱟ, ᱡᱚᱛᱚ ᱢᱚᱬᱮ ᱦᱚᱲ ᱛᱩᱨᱩᱭ ᱦᱚᱲ ᱠᱚ ᱵᱟᱹᱜᱤᱭᱟᱫ ᱞᱮᱭᱟ, ᱟᱯᱚᱱ ᱟᱯᱚᱱ ᱜᱤᱛᱤᱡ ᱮᱱᱟᱞᱮ᱾ ᱡᱮ ᱩᱱᱤ ᱡᱟᱶᱟᱭ ᱦᱚᱸᱭ ᱛᱟᱦᱮᱸᱭᱮᱱᱟ, ᱢᱮᱛᱟᱭ ᱠᱟᱹᱱᱟᱹᱧ ᱜᱤᱛᱤᱡ ᱢᱮ, ᱟᱹᱞᱤᱧ ᱫᱚ ᱵᱟᱦᱨᱮ ᱨᱮᱞᱤᱧ ᱜᱤᱛᱤᱡᱼᱟ᱾ ᱟᱫᱚ ᱟᱹᱞᱤᱧ ᱡᱮ 5ᱴᱟ, 5:30ᱴᱟ ᱥᱚᱢᱚᱭ ᱞᱤᱧ ᱵᱮᱨᱮᱫ ᱮᱱᱟ, ᱟᱫᱚ ᱟᱹᱞᱤᱧ ᱦᱚᱦᱚᱣᱟᱞᱤᱧ ᱠᱟᱱᱟ ᱨᱟᱪᱟ ᱨᱮᱜᱮ, ᱟᱹᱞᱤᱧ ᱨᱮᱱ ᱦᱚᱲ ᱢᱮᱱᱫᱟ, "ᱮᱭ, ᱦᱚᱯᱚᱱ ᱢᱟᱹᱭ ᱫᱚᱭ ᱦᱮᱡ ᱟᱠᱟᱱᱟ᱾" ᱟᱫᱚ ᱤᱧ ᱫᱚ ᱦᱮᱡ ᱟᱠᱟᱱ ᱠᱷᱟᱱ ᱫᱚ ᱴᱷᱤᱠ ᱜᱮᱭᱟ᱾ ᱮᱢᱚᱱ ᱪᱮᱫ ᱛᱟᱨᱯᱚᱨ ᱩᱱᱤ ᱡᱟᱶᱟᱭ ᱞᱤᱧ ᱢᱮᱛᱟᱭ ᱠᱟᱱᱟ, "ᱮᱭ ᱜᱚ, ᱦᱚᱯᱚᱱ ᱢᱟᱹᱭ ᱫᱚᱭ ᱦᱮᱡ ᱟᱠᱟᱱᱟ ᱠᱚ, ᱤᱭᱟᱹ ᱫᱚ, ᱮᱥᱟᱭ ᱜᱚ ᱫᱚ᱾" ᱟᱫᱚ ᱢᱮᱱᱫᱟ, "ᱦᱮᱸ, ᱦᱮᱡ ᱟᱠᱟᱱᱟ᱾" ᱟᱫᱚ ᱢᱮᱱᱫᱟ, "ᱦᱮᱸ᱾" ᱦᱮᱡ ᱠᱟᱛᱮ ᱩᱱᱤ ᱵᱮᱪᱟᱨᱟ ᱫᱟᱹᱛᱟᱹᱱᱤ ᱦᱮᱡ ᱮᱱᱟᱭ, ᱮᱢᱚᱱ ᱪᱮᱫ ᱜᱚᱜᱚ ᱛᱮ, ᱦᱚᱯᱚᱱ ᱢᱟᱹᱭ ᱛᱮ, ᱟᱨ ᱮᱥᱟᱭ ᱵᱟ ᱛᱚ ᱮᱠᱫᱚᱢ ᱛᱟᱨ ᱢᱟᱱᱮ ᱱᱚᱨᱢᱮᱞ, ᱛᱟᱨ ᱢᱟᱱᱮ ᱱᱤᱭᱟᱹ ᱠᱚ ᱡᱤᱱᱤᱥ ᱫᱚ ᱡᱟᱹᱱᱤᱡ ᱪᱮᱫ ᱜᱮ ᱵᱟᱝ ᱦᱩᱭ ᱠᱟᱱᱟ ᱚᱱᱠᱟᱱ ᱵᱮᱯᱟᱨ, ᱠᱳᱱᱳ ᱨᱟᱜᱟᱲ ᱪᱟᱜᱟᱲ ᱵᱟᱹᱱᱩᱜ, ᱢᱚᱡᱽ ᱜᱮᱠᱚ ᱜᱟᱞᱢᱟᱨᱟᱣ ᱮᱫᱟ᱾ ᱟᱫᱚ ᱴᱷᱤᱠ ᱜᱮᱭᱟ, ᱟᱫᱚ ᱚᱱᱮ ᱜᱚᱜᱚ ᱡᱮᱠᱚ ᱢᱮᱱ ᱠᱟᱫᱮ ᱢᱚᱬᱮ ᱦᱚᱲ ᱟᱹᱜᱩᱭᱮᱢ, ᱛᱟᱵᱟᱫᱮ ᱞᱟᱹᱭ ᱟᱞᱮ ᱢᱮ᱾ ᱟᱫᱚ ᱥᱮᱛᱟᱜ ᱥᱮ ᱢᱤᱫ ᱫᱚᱭ ᱵᱤᱱᱟᱹ ᱞᱟᱹᱭ ᱛᱮᱜᱮ ᱚᱱᱟ ᱢᱟᱹᱦᱞᱟᱹᱭ ᱪᱟᱞᱟᱜ ᱠᱟᱱ ᱛᱟᱦᱮᱱᱟ᱾ ᱦᱚᱨ ᱨᱮᱠᱚ ᱧᱮᱞ ᱠᱟᱫᱟ, ᱩᱱ ᱡᱚᱠᱷᱚᱱ ᱮᱴᱟᱜ ᱠᱚᱲᱟ ᱜᱤᱫᱟᱹᱨ ᱠᱚᱠᱚ ᱯᱷᱳᱱᱤᱧ ᱠᱟᱱᱟ, ᱢᱮᱱᱫᱟ, "ᱮᱭᱟ, ᱟᱢ ᱜᱚ ᱢᱟᱭ ᱪᱟᱞᱟᱜ ᱠᱟᱱ᱾" ᱟᱫᱚᱧ ᱢᱮᱱᱫᱟ, "ᱩᱠᱩᱨ ᱛᱚ ᱟᱞᱮ ᱴᱷᱮᱡ ᱛᱚ ᱵᱟᱭ ᱞᱟᱹᱭ ᱦᱚᱴᱚ ᱠᱟᱫᱟ᱾" ᱩᱱ ᱡᱚᱠᱷᱚᱱ ᱟᱨᱚ ᱢᱤᱫᱴᱮᱡ ᱤᱧ ᱨᱮᱱ ᱵᱚᱭᱦᱟ ᱢᱮᱛᱟᱭ ᱠᱟᱱᱟ, "ᱫᱩ ᱛᱚᱵᱮ ᱫᱮᱡ ᱤᱫᱤᱭᱮᱢ, ᱚᱠᱟᱛᱮᱭ ᱪᱟᱞᱟᱜ ᱠᱟᱱᱟ, ᱵᱟᱠᱷᱟᱡ ᱫᱮᱡ ᱟᱹᱜᱩᱭᱮᱢ᱾" ᱟᱫᱚ ᱩᱱᱤ ᱫᱚ ᱚᱸᱰᱮ ᱫᱚ ᱦᱚᱯᱚᱱ ᱢᱟᱹᱭ ᱛᱚᱠᱷᱚᱱᱮ ᱢᱮᱱ ᱠᱮᱫᱟ, "ᱤᱥᱠᱤᱨᱚᱜ ᱪᱟᱞᱟᱜ ᱠᱟᱱᱟᱭ ᱢᱟᱹᱦᱞᱟᱹ, ᱢᱤᱫᱴᱮᱡ ᱤᱥᱠᱤᱨ ᱠᱚᱣᱟᱭ ᱚᱸᱰᱮ, ᱵᱟᱹᱨᱤ ᱤᱭᱟᱹ ᱫᱟᱫᱟ ᱠᱟᱱᱟᱭ᱾" ᱟᱫᱚ ᱚᱸᱰᱮ ᱪᱟᱞᱟᱣ ᱮᱱᱟᱭ, ᱯᱟᱸᱡᱟ ᱤᱫᱤ ᱠᱮᱫᱮᱭᱟ, ᱵᱟᱭ ᱫᱮᱡᱚᱜ ᱠᱟᱱᱟ᱾ ᱟᱫᱚ ᱚᱸᱰᱮ ᱪᱟᱞᱟᱣ ᱠᱟᱛᱮ ᱩᱱᱤ ᱠᱚᱲᱟ ᱜᱤᱫᱽᱨᱟᱹ ᱢᱮᱛᱟᱹᱧ ᱠᱟᱱᱟ, "ᱮ ᱫᱟᱫᱟ, ᱤᱭᱟᱹ ᱥᱤᱵᱨᱟᱢ ᱫᱟ ᱵᱟᱭ ᱦᱤᱡᱩᱜ ᱠᱟᱱᱟ᱾" ᱢᱮᱱᱫᱟ, "ᱵᱟᱹᱧ ᱪᱟᱞᱟᱜᱼᱟ ᱟᱢ ᱥᱟᱶᱛᱮ᱾" ᱟᱫᱚᱧ ᱢᱮᱛᱟᱭ ᱠᱟᱱᱟ, "ᱵᱟᱭ ᱪᱟᱞᱟᱜ ᱠᱟᱱ ᱠᱷᱟᱱ ᱪᱟᱞᱟᱜ ᱠᱟᱱᱟᱹᱧ᱾" ᱯᱷᱮᱨ ᱤᱧᱤᱧ ᱪᱟᱞᱟᱣ ᱮᱱᱟ, ᱚᱸᱰᱮ ᱯᱚᱭᱥᱟ ᱠᱚᱧ ᱮᱢ ᱵᱟᱲᱟ ᱟᱫᱮᱭᱟ᱾ ᱵᱟᱫᱽᱫᱷᱚ ᱛᱮ ᱛᱚᱠᱷᱚᱱ ᱫᱚᱭ ᱫᱮᱡ ᱮᱱᱟ, ᱤᱧᱟᱹᱜ ᱨᱮᱫᱚ ᱵᱟᱭ ᱫᱮᱡ ᱞᱮᱱᱟ, ᱩᱱᱤ ᱵᱚᱭᱦᱟᱣᱟᱜ ᱜᱟᱹᱰᱤ ᱨᱮᱜᱮ ᱫᱮᱡ ᱮᱱᱟ, ᱚᱲᱟᱜ ᱞᱮ ᱦᱮᱡ ᱮᱱᱟ᱾ ᱚᱱᱟ ᱚᱲᱟᱜ ᱟᱹᱣᱨᱤ ᱦᱤᱡᱩᱜ ᱦᱤᱡᱩᱜ ᱛᱮᱜᱮ ᱱᱩᱠᱤᱱ ᱠᱤᱱ ᱯᱷᱳᱱ ᱮᱫᱟ, ᱟᱹᱠᱤᱱ ᱦᱚᱯᱚᱱ ᱢᱟᱹᱭ ᱡᱟᱶᱟᱭ ᱟᱨ ᱵᱟᱥᱩᱫᱮᱵ ᱛᱮ, ᱩᱱᱤ ᱛᱮ ᱟᱫᱚ ᱠᱤᱱ ᱢᱮᱱᱫᱟ, "ᱫᱟᱫᱟ, ᱛᱷᱟᱱᱟ ᱨᱮᱠᱚ ᱠᱷᱚᱡᱽ ᱟᱠᱟᱫ ᱞᱤᱧᱟ᱾" ᱛᱷᱟᱱᱟ ᱨᱮᱫᱚ ᱪᱮᱫ ᱦᱚᱸ? ᱢᱮᱱᱫᱟ, "ᱰᱟᱭᱨᱤ ᱢᱮᱱᱟᱜᱼᱟ᱾" ᱟᱫᱚ ᱢᱮᱱᱫᱟ, "ᱛᱚᱵᱮ ᱪᱟᱞᱟᱜ ᱵᱤᱱ, ᱵᱟᱱᱟ ᱦᱚᱲ ᱵᱤᱱ ᱪᱟᱞᱟᱜ ᱠᱷᱟᱡ ᱫᱚ ᱦᱟᱯᱳᱭ ᱛᱚᱵᱮ ᱟᱹᱞᱤᱧ ᱪᱟᱞᱟᱣ ᱦᱚᱪᱚ ᱟᱹᱞᱤᱧ ᱵᱮᱱ᱾" ᱚᱱᱠᱟᱛᱮ ᱚᱲᱟᱜ ᱞᱤᱧ ᱦᱮᱡ ᱮᱱᱟ᱾ ᱚᱱᱠᱟ ᱠᱟᱛᱮ ᱟᱨᱚ ᱵᱟᱨ ᱦᱚᱲ ᱞᱤᱧ ᱧᱟᱢᱟᱜ ᱠᱤᱱᱟ, ᱢᱮᱱᱫᱟ, "ᱮᱥᱠᱟᱨ ᱫᱚ ᱵᱟᱹᱞᱤᱧ ᱠᱩᱞ ᱠᱟᱠᱤᱱᱟ᱾" ᱠᱩᱞ ᱠᱟᱜ ᱠᱤᱱᱟᱞᱤᱧ᱾ ᱪᱟᱞᱟᱣ ᱦᱮᱡ ᱱᱟᱠᱚ, ᱜᱚᱜᱚ ᱞᱤᱧ ᱢᱮᱛᱟᱭ ᱠᱟᱱᱟ, "ᱫᱩ ᱛᱚᱵᱮ ᱢᱚᱬᱮ ᱦᱚᱲ ᱫᱚ ᱦᱚᱦᱚ ᱠᱚᱢᱮ, ᱟᱹᱭᱩᱵ ᱥᱚᱢᱚᱭ ᱫᱚᱵᱚᱱ ᱜᱟᱞᱢᱟᱨᱟᱣ ᱛᱚ, ᱢᱮᱱ ᱟᱠᱟᱫ ᱢᱮᱭᱟ ᱠᱚ ᱟᱢ ᱜᱮᱢ ᱦᱚᱦᱚ ᱟᱞᱮᱭᱟ᱾" ᱤᱧ ᱫᱚ ᱪᱟᱜ ᱤᱧ ᱦᱚᱦᱚ ᱠᱚᱣᱟ, ᱤᱧ ᱢᱟ ᱦᱚᱞᱟᱧ ᱦᱚᱦᱚ ᱟᱠᱟᱫ ᱠᱚ᱾ ᱟᱫᱚ ᱚᱱᱠᱟ ᱠᱟᱛᱮ ᱢᱮᱱᱫᱟ ᱵᱟᱹᱧ ᱦᱚᱦᱚ ᱠᱚᱣᱟ᱾ ᱟᱫᱚ ᱛᱟᱨᱯᱚᱨ ᱫᱚᱭ ᱪᱟᱞᱟᱣ ᱮᱱᱟ, ᱵᱟᱠᱷᱳᱞ ᱨᱮᱦᱚᱸᱭ ᱦᱚᱦᱚᱣᱟᱫ ᱠᱚᱣᱟ, ᱛᱤᱱ ᱦᱚᱲ ᱞᱟᱦᱟ ᱦᱤᱞᱳᱜ ᱠᱚ ᱛᱟᱦᱮᱸ ᱠᱟᱱᱟ ᱩᱱᱠᱩᱭ ᱦᱚᱦᱚᱣᱟᱫ ᱠᱚᱣᱟ᱾ ᱜᱟᱞᱢᱟᱨᱟᱣ ᱥᱟᱢᱞᱟ ᱥᱤᱴᱷᱤ ᱠᱮᱫᱟ᱾ ᱮᱭ ᱛᱚ ᱩᱱᱤ ᱦᱚᱯᱚᱱ ᱢᱟᱹᱭ ᱦᱚᱸ ᱨᱮᱠᱚᱨᱰᱤᱝ ᱠᱚᱞᱮ ᱟᱸᱡᱚᱢ ᱟᱫᱮᱭᱟ, ᱢᱮᱱᱫᱟ, "ᱦᱮᱸ, ᱚᱯᱚᱢᱟᱱ ᱠᱤᱫᱤᱧᱟ ᱯᱮ, ᱩᱢᱩᱠᱤᱧ ᱠᱟᱱᱟ ᱠᱚ, ᱟᱡ ᱡᱟᱶᱟᱭ ᱦᱟᱹᱲᱩᱵ ᱵᱟᱲᱟᱭ ᱠᱟᱱᱟ, ᱢᱮᱱᱫᱟ ᱡᱤᱣᱤ ᱵᱟᱹᱧ ᱫᱚᱦᱚᱭᱟ ᱩᱢᱩᱠᱤᱧ᱾" ᱟᱫᱚᱧ ᱚᱸᱰᱮ ᱫᱚ ᱟᱫᱚ ᱢᱩᱪᱟᱹᱫ ᱮᱱᱟ᱾ ᱢᱩᱪᱟᱹᱫ ᱠᱟᱛᱮ ᱩᱱᱤ ᱵᱷᱟᱹᱞᱤᱭᱟᱹᱱᱤ ᱨᱮᱱ ᱦᱚᱸᱭ ᱛᱟᱦᱮᱸ ᱠᱟᱱᱟ, ᱩᱱᱤ ᱦᱚᱸ ᱪᱮᱫ ᱜᱮ ᱵᱟᱭ ᱢᱮᱱ ᱞᱮᱫᱟ, ᱢᱮᱱᱛᱮ ᱟᱞᱮ ᱥᱮᱛᱟᱜ ᱮᱱᱟ ᱢᱮᱱᱛᱮ ᱟᱞᱮ ᱦᱚᱸᱞᱮ ᱜᱟᱞᱢᱟᱨᱟᱣ, "ᱮ ᱦᱚᱯᱚᱱ ᱢᱟᱹᱭ, ᱟᱞᱚᱢ ᱚᱱᱠᱟᱭᱟ, ᱩᱱᱤ ᱮᱠᱷᱚᱱ ᱟᱵᱚᱣᱟᱜ ᱫᱟᱞ ᱛᱚᱞ ᱜᱮ ᱟᱹᱣᱨᱤ ᱩᱫᱩᱜ ᱫᱟᱲᱮᱭᱟᱵᱚᱱᱟ᱾" ᱚᱱᱟ ᱠᱚᱦᱚᱸ ᱪᱮᱫ ᱜᱮ ᱵᱟᱭ ᱢᱮᱱ ᱞᱮᱫᱟ, ᱩᱱᱤ ᱦᱚᱸᱭ ᱵᱮᱨᱮᱫ ᱮᱱᱟ ᱟᱨ ᱪᱟᱞᱟᱣ ᱮᱱᱟᱭ᱾ ᱥᱩᱱᱩᱢ ᱫᱟᱢᱤᱧ ᱮᱢᱟᱫᱮᱭᱟ, ᱫᱩ ᱛᱚᱵᱮ 100 ᱴᱟᱠᱟᱭ ᱮᱢᱟᱫᱮᱭᱟ ᱥᱩᱱᱩᱢ ᱫᱟᱢ, ᱪᱟᱞᱟᱣ ᱮᱱᱟᱭ᱾ ᱟᱫᱚ ᱚᱱᱮ ᱡᱮ ᱟᱫᱚ ᱩᱱᱠᱩ ᱦᱚᱸᱠᱚ ᱢᱮᱱᱫᱟ, "ᱦᱮᱸ ᱛᱚᱵᱮ ᱜᱟᱯᱟ ᱤᱫᱤ ᱦᱚᱴᱚ ᱠᱤᱱ ᱢᱮ᱾" ᱟᱫᱚ ᱟᱹᱞᱤᱧ ᱫᱚᱥᱟᱨ ᱦᱤᱞᱳᱜ ᱫᱚ ᱨᱚᱵᱤᱵᱟᱨ ᱯᱟᱲᱟᱣ ᱮᱱᱟ, ᱜᱤᱫᱽᱨᱟᱹ ᱟᱹᱜᱩ ᱦᱟᱱᱛᱮ ᱱᱟᱛᱮ ᱠᱚ ᱪᱟᱞᱟᱣ ᱮᱱᱟ᱾ ᱟᱫᱚ ᱩᱱᱠᱤᱱ ᱦᱚᱸ ᱤᱱᱟᱹᱜ ᱛᱮᱠᱤᱱ ᱜᱤᱫᱽᱨᱟᱹ ᱟᱹᱜᱩ ᱢᱮᱱ ᱛᱮᱠᱤᱱ ᱪᱟᱞᱟᱣ ᱮᱱᱟ, ᱜᱤᱫᱽᱨᱟᱹ ᱫᱚ ᱵᱟᱹᱠᱤᱱ ᱟᱹᱜᱩ ᱞᱮᱫᱮᱭᱟ ᱨᱚᱵᱤᱵᱟᱨ ᱯᱟᱲᱟᱣ ᱞᱮᱱᱠᱷᱟᱱ᱾ ᱢᱟᱱᱮ ᱢᱤᱫᱴᱮᱱ ᱢᱟᱨᱟᱝ ᱯᱟᱛᱟ ᱥᱤᱡᱤᱱ ᱛᱟᱦᱮᱸ ᱠᱟᱱᱟ, ᱩᱱᱤ ᱢᱮᱱᱫᱟ, "ᱯᱟᱛᱟ ᱞᱮ ᱥᱟᱲᱮ ᱛᱚ ᱛᱚᱵᱮ ᱟᱹᱜᱩ ᱠᱤᱱ ᱢᱮ᱾" ᱱᱩᱠᱤᱱ ᱦᱚᱧ ᱠᱩᱞ ᱞᱮᱫ ᱠᱤᱱᱟ᱾ ᱟᱫᱚ ᱜᱤᱫᱽᱨᱟᱹ ᱫᱚ ᱱᱩᱠᱤᱱ ᱫᱚ ᱵᱟᱹᱠᱤᱱ ᱟᱹᱜᱩ ᱞᱮᱫᱮ ᱠᱷᱟᱱ ᱢᱮᱱ ᱫᱟᱠᱤᱱ ᱟᱹᱭᱩᱵ ᱟᱹᱭᱩᱵ ᱫᱚᱠᱤᱱ ᱢᱮᱱᱫᱟ, "ᱛᱚᱵᱮ ᱪᱟᱞᱟᱜ ᱟᱹᱞᱤᱧ᱾" ᱟᱫᱚ ᱪᱟᱞᱟᱜ ᱠᱷᱟᱱ ᱫᱚ ᱤᱫᱤ ᱦᱚᱴᱚ ᱞᱟᱜᱟᱜᱼᱟ᱾ ᱟᱹᱜᱩ ᱦᱚᱴᱚ ᱠᱟᱜ ᱠᱤᱱᱟᱞᱤᱧ ᱱᱚᱰᱮ, ᱥᱳᱱᱟᱡᱩᱲᱤ᱾ ᱥᱳᱱᱟᱡᱩᱲᱤ ᱨᱮ ᱢᱤᱫ ᱜᱷᱟᱹᱲᱤᱡ ᱫᱟᱜ ᱠᱚ ᱟᱹᱨᱩᱵ ᱵᱟᱲᱟ ᱠᱟᱛᱮ ᱜᱚ ᱟᱨ ᱵᱟᱵᱟ ᱠᱤᱱ ᱟᱹᱞᱤᱧ ᱠᱤᱱ ᱠᱩᱞᱤ ᱠᱮᱫ ᱞᱤᱧᱟ, ᱢᱮᱱᱫᱟ, "ᱵᱷᱟᱹᱞᱤ ᱵᱩᱡᱷᱟᱹᱣ ᱵᱟᱲᱟ ᱠᱟᱛᱮ ᱟᱹᱜᱩ ᱦᱚᱴᱚ ᱦᱩᱭᱱᱟ ᱛᱚ?" ᱟᱫᱚᱧ ᱢᱮᱱᱫᱟ, "ᱦᱮᱸ, ᱵᱩᱡᱷᱟᱹᱣ ᱵᱟᱲᱟ ᱠᱟᱛᱮ ᱜᱮ ᱟᱹᱜᱩ ᱦᱚᱴᱚ ᱦᱩᱭᱱᱟ᱾" ᱟᱫᱚ ᱱᱤᱭᱟᱹ ᱦᱟᱸᱰᱮ ᱡᱮ ᱱᱤᱭᱟᱹ ᱠᱚ ᱜᱷᱚᱴᱚᱱᱟ ᱜᱷᱚᱴᱟᱣ ᱠᱟᱱᱟ, ᱟᱫᱚ ᱱᱚᱰᱮ ᱵᱟᱥᱩᱫᱮᱵ ᱢᱮᱱᱫᱟ, ᱡᱟ ᱦᱩᱭᱱᱟ ᱚᱸᱰᱮ ᱵᱚᱦᱩᱛ ᱠᱤᱪᱷᱩ ᱦᱩᱭᱱᱟ, ᱚᱯᱚᱢᱟᱱ ᱦᱚᱸ ᱦᱩᱭᱱᱟ, ᱱᱤᱭᱟᱹ ᱨᱮᱜᱮᱭ ᱵᱩᱡᱟ, ᱟᱫᱚ ᱵᱟᱝ ᱦᱩᱭᱩᱜᱼᱟ᱾ ᱡᱮᱦᱮᱛᱩ ᱱᱚᱰᱮ ᱫᱚ ᱤᱧ ᱦᱚᱧ ᱢᱮᱛᱟᱭ ᱠᱟᱱᱟ, ᱡᱮᱦᱮᱛᱩ ᱱᱚᱰᱮ ᱫᱚ ᱩᱰᱩᱠ ᱵᱚᱞᱚᱜ ᱡᱚᱢ ᱧᱩ ᱞᱟᱜᱟᱣᱮᱭᱟ, ᱦᱚᱭᱛᱳ ᱚᱸᱰᱮ ᱫᱚ ᱢᱤᱫ ᱧᱤᱫᱟᱹ ᱜᱮᱭ ᱪᱟᱞᱟᱜᱼᱟ ᱠᱤ ᱵᱟᱨ ᱧᱤᱫᱟᱹ ᱜᱮᱭ ᱪᱟᱞᱟᱜᱼᱟ, ᱱᱚᱰᱮ ᱫᱚ ᱵᱟᱝ, ᱱᱚᱰᱮ ᱫᱚ ᱟᱫᱚ ᱵᱟᱝ ᱞᱟᱹᱭ ᱵᱟᱲᱟ ᱦᱩᱭᱩᱜᱼᱟ᱾ ᱟᱫᱚ ᱚᱱᱠᱟ ᱠᱟᱛᱮ ᱤᱭᱟᱹ ᱠᱮᱫᱮᱭᱟ᱾ ᱟᱹᱞᱤᱧ ᱫᱚ ᱟᱨ ᱱᱚᱰᱮ ᱜᱚ ᱵᱟᱵᱟ ᱞᱤᱧ ᱢᱮᱛᱟᱭ ᱠᱟᱹᱱᱟᱹᱧ, "ᱡᱚᱦᱟᱨ ᱟᱹᱠᱤᱱ ᱢᱮ, ᱡᱚᱦᱟᱨ ᱦᱚᱪᱚ ᱠᱮᱫ ᱠᱤᱱᱟᱹᱧ, ᱛᱤᱥ ᱜᱮ ᱟᱞᱚᱵᱤᱱ ᱵᱷᱩᱞᱟ ᱱᱚᱝᱠᱟ ᱫᱚ᱾" ᱚᱱᱠᱟ ᱠᱟᱛᱮ ᱞᱤᱧ ᱵᱩᱡᱷᱟᱹᱣ ᱵᱟᱲᱟ ᱦᱚᱴᱚ ᱠᱟᱛᱮ ᱞᱤᱧ ᱨᱩᱣᱟᱹᱲ ᱮᱱᱟ ᱢᱚᱴᱟᱢᱩᱴᱤ 7:30, 8ᱴᱟ ᱥᱚᱢᱚᱭ᱾ ᱨᱩᱣᱟᱹᱲ ᱠᱟᱛᱮ ᱢᱤᱫ ᱫᱤᱱ ᱯᱚᱨᱮ ᱫᱚ ᱟᱨᱚᱭ ᱢᱮᱛᱟᱞᱤᱧ ᱠᱟᱱᱟ, "ᱮ ᱫᱟᱫᱟ, ᱦᱤᱡᱩᱜ ᱢᱮ, ᱦᱚᱯᱚᱱ ᱢᱟᱹᱭ ᱫᱚ ᱵᱟᱹᱱᱩᱭᱟ᱾" ᱟᱨ ᱤᱧ ᱫᱚ ᱛᱚᱠᱷᱚᱱ ᱫᱚ ᱟᱱᱟᱲᱟ ᱨᱮ ᱢᱤᱱᱟᱹᱧᱟ᱾ ᱟᱫᱚᱧ ᱢᱮᱛᱟᱭ ᱠᱟᱱᱟ, "ᱟᱹᱞᱤᱧ ᱫᱚ ᱟᱱᱟᱲᱟ ᱨᱮ ᱢᱮᱱᱟᱜ ᱞᱤᱧᱟ, ᱵᱟᱡᱟᱨ ᱦᱚᱸ ᱟᱹᱣᱨᱤ ᱞᱤᱧ ᱥᱟᱹᱛᱟ᱾" ᱟᱫᱚ ᱢᱮᱱᱫᱟ, "ᱵᱟᱝ, ᱱᱤᱛ ᱜᱮ ᱦᱤᱡᱩᱜ ᱵᱮᱱ, ᱵᱟᱹᱞᱤᱧ ᱧᱟᱢᱮ ᱠᱟᱱᱟ᱾" ᱮᱭ ᱛᱚ ᱡᱟᱦᱟᱸ ᱠᱚ ᱥᱚᱭᱫᱟ ᱠᱚ ᱛᱟᱦᱮᱸ ᱠᱟᱱ ᱛᱟᱹᱞᱤᱧᱟ, ᱚᱱᱟ ᱦᱚᱸ ᱵᱟᱹᱞᱤᱧ ᱥᱚᱭᱫᱟ ᱯᱩᱨᱟᱹᱣ ᱞᱮᱫᱟ, ᱟᱨ ᱞᱤᱧ ᱦᱮᱡ ᱮᱱᱟ ᱱᱚᱰᱮ᱾ ᱦᱮᱡ ᱠᱟᱛᱮ ᱞᱤᱧ ᱜᱚᱴᱟ ᱞᱤᱧ ᱯᱟᱸᱡᱟ ᱵᱟᱲᱟᱭ ᱠᱟᱱᱟ, ᱟᱡ ᱫᱚ ᱦᱟᱱᱛᱮ ᱵᱤᱨ ᱥᱮᱫ ᱪᱟᱞᱟᱣ ᱠᱟᱱᱟᱭ ᱯᱟᱸᱡᱟ, ᱵᱟᱭ ᱧᱟᱢᱮ ᱠᱟᱱᱟ᱾ ᱮᱭ ᱛᱚ ᱦᱮᱡ ᱱᱟᱞᱤᱧ, ᱢᱮᱱᱫᱟ ᱛᱚᱵᱮ ᱪᱮᱫ ᱦᱩᱭᱩᱜᱼᱟ, ᱱᱩᱭ ᱫᱚ ᱜᱚᱡ ᱢᱚᱡ ᱞᱮᱱᱠᱷᱟᱱ ᱢᱤᱫᱴᱮᱡ ᱵᱤᱯᱚᱫ ᱨᱮᱵᱚᱱ ᱯᱟᱲᱟᱜᱼᱟ, ᱟᱠᱚ ᱦᱚᱸᱠᱚ ᱚᱱᱠᱟᱭᱮᱫᱟ᱾ ᱟᱫᱚ ᱩᱱ ᱡᱚᱠᱷᱟᱡ ᱢᱤᱫᱴᱮᱡ ᱠᱟᱠᱩ ᱫᱚᱭ ᱢᱮᱱᱫᱟ, ᱮᱭᱟ, ᱤᱭᱟᱹᱭ ᱵᱮᱱ, ᱛᱷᱟᱱᱟ ᱨᱮ ᱰᱟᱭᱨᱤ ᱯᱮ, ᱢᱤᱥᱤᱝ ᱰᱟᱭᱨᱤ ᱠᱟᱯᱮ ᱢᱮᱱᱛᱮ, ᱱᱩᱭ ᱦᱚᱲ ᱟᱞᱮ ᱵᱟᱞᱮ ᱧᱟᱢ ᱠᱟᱱᱟ᱾ ᱟᱫᱚ ᱠᱚ ᱟᱫᱚᱢ ᱦᱚᱲ ᱫᱚᱠᱚ ᱢᱮᱱᱫᱟ, ᱵᱟ, 24 ᱜᱷᱚᱱᱴᱟ ᱵᱟᱠᱷᱟᱱ ᱛᱷᱟᱱᱟ ᱨᱮᱫᱚ ᱢᱤᱥᱤᱝ ᱰᱟᱭᱨᱤ ᱫᱚ ᱵᱟᱠᱚ ᱦᱟᱛᱟᱣᱟ ᱥᱮ᱾ ᱟᱫᱚ ᱚᱱᱠᱟ ᱠᱟᱛᱮ ᱦᱟᱱᱛᱮ ᱚᱱᱟ ᱰᱟᱭᱨᱤ ᱵᱟᱭᱨᱤ ᱨᱮᱱᱟᱜ ᱰᱤᱥᱤᱯᱞᱤᱱ ᱦᱟᱱᱮ ᱵᱟᱹᱨᱩᱠᱩᱞᱤ ᱥᱮᱫ ᱞᱤᱧ ᱪᱟᱞᱟᱣ ᱞᱮᱱᱟ᱾ ᱱᱩᱭ ᱜᱮ ᱢᱮᱱᱫᱟᱭ ᱢᱤᱫᱴᱮᱡ ᱫᱟᱫᱟ ᱢᱮᱱᱟᱭᱟᱭ, ᱩᱱᱤ ᱦᱚᱸ ᱚᱱᱟ ᱫᱤᱠ ᱫᱤᱭᱮ ᱠᱚᱭ ᱵᱟᱲᱟᱭᱟ᱾ ᱟᱫᱚ ᱩᱱᱤ ᱦᱚᱸᱭ ᱢᱮᱱᱫᱟ 24 ᱜᱷᱚᱱᱴᱟ ᱵᱟᱠᱷᱟᱡ ᱵᱟᱝ ᱦᱩᱭᱩᱜᱼᱟ᱾ ᱟᱫᱚ ᱢᱮᱱᱫᱟ ᱮᱨ ᱡᱟᱵᱚ ᱛᱚ, ᱛᱚᱵᱮ 5ᱴᱟ ᱫᱤᱠᱮ ᱡᱟᱵᱚ᱾ ᱟᱫᱚᱧ ᱢᱮᱛᱟᱭ ᱠᱟᱱᱟ ᱴᱷᱤᱠ ᱟᱪᱷᱮ, ᱤᱧ ᱦᱚᱸ ᱛᱚᱵᱮᱧ ᱨᱩᱣᱟᱹᱲ ᱦᱤᱡᱩᱜᱼᱟ᱾ ᱟᱫᱚ ᱱᱚᱰᱮ ᱚᱱᱟ ᱠᱩᱞᱦᱤ ᱠᱷᱚᱱ ᱱᱚᱰᱮ ᱥᱚᱱᱟᱡᱷᱩᱨᱤ ᱨᱮ ᱵᱚᱞᱚ ᱠᱟᱛᱮ ᱞᱤᱧ ᱧᱮᱞᱮ ᱠᱟᱱᱟ᱾ ᱟᱹᱞᱤᱧ ᱵᱚᱞᱚ ᱵᱚᱞᱚ ᱛᱮᱜᱮ ᱠᱚ ᱢᱮᱱᱫᱟ, ᱱᱩᱭ ᱱᱤᱛ ᱜᱮ ᱦᱮᱡ ᱮᱱᱟ, ᱟᱵᱮᱱ ᱞᱟᱦᱟ ᱞᱟᱦᱟᱛᱮ ᱵᱚᱞᱚᱭᱮᱱᱟ᱾ ᱟᱫᱚ ᱱᱚᱰᱮ ᱡᱤᱧ ᱵᱚᱞᱚᱭᱮᱱᱟᱞᱤᱧ ᱥᱚᱱᱟᱡᱷᱩᱨᱤ ᱨᱮ, ᱛᱚᱠᱷᱚᱱ ᱫᱚ ᱟᱡ ᱫᱚ ᱞᱩᱜᱽᱲᱤᱡ ᱛᱟᱥᱮᱭ ᱨᱟᱠᱟᱵ ᱮᱱᱟ᱾ ᱞᱩᱜᱽᱲᱤᱡ ᱛᱟᱥᱮᱭ ᱨᱟᱠᱟᱵ ᱮᱱ ᱠᱷᱟᱱ ᱤᱧ ᱫᱚ ᱮᱠᱴᱩ ᱫᱚ ᱨᱮᱸᱜᱮᱡ ᱞᱮ ᱨᱮᱦᱚᱸ ᱵᱚᱦᱚᱜ ᱫᱚ ᱜᱚᱨᱚᱢᱚᱜ ᱜᱮᱭᱟ ᱛᱚ, ᱦᱟᱱᱮ ᱥᱮᱛᱟᱜ ᱨᱮ ᱡᱚᱢ, ᱟᱨ 3ᱴᱟ 3:30 ᱵᱟᱡᱟᱜ ᱠᱟᱱᱟ᱾ ᱟᱫᱚᱧ ᱢᱮᱛᱟᱭ ᱠᱟᱱᱟ, ᱦᱚᱯᱚᱱ ᱢᱟᱹᱭ, ᱚᱠᱟᱛᱮᱢ ᱪᱟᱞᱟᱣ ᱞᱮᱱᱟ? ᱢᱮᱱᱫᱟ, ᱯᱟᱭᱨᱟᱜ᱾ ᱟᱫᱚᱧ ᱢᱮᱛᱟᱭ ᱠᱟᱱᱟ, ᱩᱱ ᱫᱤᱱ ᱫᱚ ᱟᱯᱮ ᱫᱚ ᱞᱮᱴᱨᱤᱱ ᱵᱟᱛᱷᱨᱩᱢ ᱢᱮᱱᱟᱜ ᱛᱟᱯᱮᱭᱟ, ᱱᱚᱰᱮᱢ ᱯᱟᱭᱨᱟᱜᱼᱟ, ᱟᱨ ᱥᱮ 11:30 12ᱴᱟ ᱨᱮᱢ ᱪᱟᱞᱟᱣ ᱠᱟᱱᱟ ᱯᱟᱭᱨᱟᱜ, ᱡᱟᱶᱟᱭ ᱞᱟᱹᱭᱟᱹᱧ ᱠᱟᱱᱟ, ᱦᱳᱭ ᱯᱷᱳᱱ ᱠᱟᱛᱮ ᱟᱹᱜᱩ ᱠᱤᱫᱤᱧᱟ, ᱱᱤᱭᱟᱹ ᱫᱚ ᱪᱮᱫ? ᱟᱫᱚ ᱩᱱ ᱡᱚᱠᱷᱚᱱ ᱚᱱᱟ ᱪᱷᱟᱫᱽ ᱪᱚᱴ ᱠᱷᱚᱱ ᱢᱮᱱᱫᱟᱭ, ᱢᱮᱛᱟᱢ ᱠᱟᱹᱱᱟᱹᱧ ᱥᱮ ᱵᱟᱹᱧ ᱛᱟᱦᱮᱱᱟ, ᱡᱳᱨ ᱡᱚᱵᱚᱥᱛᱤᱢ ᱫᱚᱦᱚᱧ ᱠᱟᱱᱟ᱾ ᱟᱫᱚᱧ ᱢᱮᱛᱟᱭ ᱠᱟᱱᱟ, ᱱᱤᱭᱟᱹ ᱫᱚ ᱡᱳᱨ ᱡᱚᱵᱚᱥᱛᱤ ᱠᱟᱛᱷᱟ ᱫᱚ ᱵᱟᱝ ᱠᱟᱱᱟ, ᱛᱟᱦᱮᱸ ᱛᱚ ᱞᱟᱜᱟᱜᱼᱟ, ᱥᱚᱝᱥᱟᱨ ᱠᱟᱫᱟᱢ, ᱩᱱ ᱫᱤᱱᱮᱢ ᱛᱟᱦᱮᱸ ᱠᱟᱱᱟ, ᱱᱤᱭᱟᱹ ᱫᱚ ᱪᱤᱠᱟᱹᱛᱤᱧ ᱢᱮᱱᱟ ᱵᱟᱹᱧ ᱫᱚᱦᱚ ᱢᱮ? ᱡᱩᱫᱤ ᱵᱟᱢ ᱛᱟᱦᱮᱱ ᱠᱷᱟᱡ ᱫᱚ ᱟᱯᱮ ᱫᱚ ᱱᱚᱰᱮᱱ ᱠᱚ ᱦᱚᱲ ᱡᱟᱱᱟᱣ ᱠᱚᱯᱮ᱾ ᱟᱨ ᱱᱩᱠᱩ ᱦᱚᱸᱧ ᱢᱮᱱ ᱦᱚᱴᱚ ᱟᱠᱚᱣᱟ, ᱛᱚᱵᱮ ᱟᱯᱮ ᱫᱚ ᱜᱟᱞᱢᱟᱨᱟᱣ ᱯᱮ, ᱱᱚᱜᱼᱚᱭ ᱡᱮ ᱱᱤᱝᱠᱟ ᱱᱚᱝᱠᱟᱭ ᱢᱮᱱᱫᱟ ᱵᱟᱹᱧ ᱛᱟᱦᱮᱱᱟ᱾ ᱟᱫᱚ ᱚᱱᱠᱟ ᱚᱲᱟᱜ ᱥᱮᱫ ᱨᱮ ᱵᱚᱞᱚ ᱠᱟᱛᱮ ᱚᱱᱠᱟᱭ ᱢᱮᱱᱮᱫ ᱜᱮᱭᱟ᱾ ᱟᱫᱚᱧ ᱢᱮᱛᱟᱭ ᱠᱟᱱᱟ, ᱱᱚᱝᱠᱟ ᱨᱮᱫᱚᱢ ᱢᱮᱱᱫᱟ ᱢᱚᱡᱽ ᱵᱟᱹᱧ ᱵᱩᱡᱽ ᱮᱫᱟ, ᱫᱟᱬᱟᱱ ᱥᱚᱢᱚᱭ ᱫᱚᱢ ᱢᱮᱱᱫᱟ ᱴᱷᱤᱠ ᱜᱮᱭᱟ᱾ ᱱᱤᱭᱟᱹ ᱛᱚ ᱢᱚᱡᱽ ᱫᱚ ᱵᱟᱝ ᱪᱟᱹᱞᱩᱜ ᱠᱟᱱᱟ, ᱱᱤᱭᱟᱹ ᱥᱚᱝᱥᱟᱨ ᱛᱚ ᱱᱚᱝᱠᱟ ᱛᱚ ᱵᱟᱝ ᱛᱟᱦᱮᱸ ᱠᱟᱱᱟ᱾ ᱟᱫᱚ ᱵᱟᱭ ᱨᱚᱲ ᱮᱫᱟ᱾ ᱟᱫᱚᱧ ᱢᱮᱛᱟᱭ ᱠᱟᱱᱟ, ᱢᱟᱹᱨ ᱠᱟᱛᱮ ᱟᱞᱚᱢ ᱠᱟᱹᱢᱤᱭᱟ ᱚᱱᱠᱟ ᱫᱚ, ᱫᱟᱫᱟ ᱠᱟᱹᱱᱟᱹᱧ, ᱚᱠᱚᱭᱤᱧ ᱢᱮᱱ ᱦᱚᱴᱚ ᱠᱟᱜ ᱠᱟᱱᱟ? ᱵᱟᱵᱟ ᱫᱚ ᱱᱚᱜᱼᱚᱭ ᱟᱢ ᱚᱵᱚᱥᱛᱟᱢ ᱧᱮᱞᱮᱫ ᱛᱟᱭ ᱜᱮᱭᱟ ᱛᱚ, ᱯᱩᱱ ᱴᱷᱮᱸᱜᱟ ᱛᱮᱭ ᱛᱟᱲᱟᱢ ᱮᱫᱟ ᱟᱨᱮᱢ ᱱᱚᱝᱠᱟᱭᱮᱫᱟ᱾ ᱩᱱ ᱫᱚ ᱵᱟᱭ ᱨᱚᱲ ᱮᱫᱟ᱾ ᱢᱮᱛᱟᱭ ᱠᱟᱹᱱᱟᱹᱧ, ᱡᱩᱫᱤᱢ ᱩᱰᱩᱠᱚᱜᱼᱟ, ᱟᱨ ᱱᱤᱭᱟᱹ ᱫᱚ ᱵᱷᱟᱹᱞᱤ ᱫᱚ ᱵᱟᱝ ᱦᱩᱭᱩᱜᱼᱟ᱾ ᱩᱱ ᱡᱚᱠᱷᱚᱱ ᱢᱤᱫ ᱫᱷᱟᱣ ᱤᱧ ᱛᱷᱟᱯᱲᱮ ᱞᱮᱫᱮᱭᱟ, ᱡᱮᱦᱮᱛᱩ ᱫᱟᱫᱟ ᱠᱟᱹᱱᱟᱹᱧ, ᱢᱟᱱᱮ ᱵᱟᱵᱟ ᱞᱮᱠᱟᱱ ᱦᱚᱲᱤᱧ ᱛᱤᱸᱜᱩ ᱟᱠᱟᱱ ᱛᱮ᱾ ᱚᱲᱟᱜ ᱵᱷᱤᱛᱤᱨ ᱨᱮᱜᱮ, ᱟᱹᱠᱤᱱᱟᱜ ᱚᱲᱟᱜ ᱵᱷᱤᱛᱤᱨ ᱨᱮᱜᱮᱧ ᱛᱷᱟᱯᱲᱟ ᱞᱮᱫᱮᱭᱟ᱾ ᱟᱫᱚᱧ ᱚᱱᱠᱟ ᱠᱟᱛᱮ ᱜᱚ ᱵᱟᱵᱟᱧ ᱞᱟᱹᱭ ᱦᱚᱴᱚ ᱠᱟᱱᱟ, ᱟᱹᱞᱤᱧ ᱫᱚᱞᱤᱧ ᱪᱟᱞᱟᱜ ᱠᱟᱱᱟ᱾ ᱚᱱᱠᱟ ᱠᱟᱛᱮ ᱛᱮᱦᱮᱧ ᱫᱚᱥᱟᱨ ᱦᱤᱞᱳᱜ ᱫᱚ, ᱟᱨᱚ ᱫᱚᱥᱟᱨ ᱦᱤᱞᱳᱜ ᱛᱮᱫᱚ ᱰᱟᱝᱨᱤ ᱜᱩᱯᱤᱧ ᱪᱟᱞᱟᱣ ᱠᱟᱱᱟ ᱦᱟᱱᱛᱮ, ᱩᱱ ᱫᱚ ᱟᱨᱚ ᱡᱟᱢᱟᱭᱮ ᱯᱷᱳᱱ ᱢᱟᱭ, ᱢᱮᱱᱫᱟᱭ, "ᱮ ᱜᱚ, ᱟᱨᱚ ᱦᱚᱯᱚᱱ ᱢᱟᱹᱭ ᱫᱚ ᱵᱟᱹᱱᱩᱭᱟ, ᱤᱥᱟᱜ ᱜᱚᱡ ᱫᱚ ᱟᱲᱮᱭ ᱫᱟᱹᱲ ᱠᱮᱫᱟ᱾" ᱫᱟᱹᱲ ᱠᱮᱫ ᱠᱷᱟᱡ ᱫᱚ ᱟᱹᱞᱤᱧ ᱫᱚ ᱵᱟᱹᱞᱤᱧ ᱪᱟᱞᱟᱜᱼᱟ ᱛᱚ, ᱰᱟᱝᱨᱤ ᱜᱩᱯᱤ ᱨᱮ ᱢᱮᱱᱟᱜ ᱞᱤᱧᱟ᱾ ᱮᱭ ᱛᱚ ᱢᱮᱱᱫᱟ, ᱟᱹᱞᱤᱧ ᱫᱚ ᱜᱚᱴᱟ ᱜᱮᱞᱤᱧ ᱯᱟᱸᱡᱟᱭᱮ ᱠᱟᱱᱟ, ᱵᱟᱝ ᱜᱮᱞᱤᱧ ᱧᱟᱢᱮ ᱠᱟᱱᱟ᱾ ᱚᱱᱠᱟ ᱛᱮ ᱰᱟᱝᱨᱤ ᱜᱩᱯᱤ ᱠᱟᱛᱮᱧ ᱦᱮᱡ ᱮᱱᱟ 12ᱴᱟ, 12:30ᱴᱟ ᱥᱚᱢᱚᱭ᱾ ᱱᱩᱭᱤᱧ ᱞᱟᱹᱭᱟᱭ ᱠᱟᱱᱟ, ᱤᱧ ᱨᱮᱱ ᱦᱚᱲ, ᱢᱮᱛᱟᱭ ᱠᱟᱹᱱᱟᱹᱧ, "ᱫᱮᱞᱟᱝ, ᱟᱨᱚᱭ ᱫᱟᱹᱲ ᱠᱟᱫᱟ᱾" ᱟᱨᱚ ᱛᱚᱠᱷᱚᱱ ᱞᱤᱧ ᱦᱮᱡ ᱮᱱᱟ, ᱟᱹᱞᱤᱧ ᱵᱟᱱᱟ ᱦᱚᱲ ᱥᱚᱱᱟᱡᱷᱩᱨᱤ ᱞᱤᱧ ᱦᱮᱡ ᱮᱱᱟ᱾ ᱛᱚᱠᱷᱚᱱ ᱞᱤᱧ ᱢᱮᱛᱟᱭ ᱠᱟᱱᱟ, "ᱱᱚᱰᱮ ᱠᱳᱱᱳ ᱠᱷᱚᱵᱚᱨ ᱛᱚ ᱵᱟᱝ ᱧᱟᱢᱚᱜ ᱠᱟᱱᱟ, ᱚᱠᱟᱭᱮᱱᱟᱭ ᱢᱮᱱᱛᱮ, ᱛᱚᱵᱮ ᱱᱩᱭ ᱫᱚᱭ ᱫᱟᱹᱲ ᱠᱟᱜ ᱜᱮᱭᱟ᱾" ᱚᱱᱠᱟ ᱠᱟᱛᱮ ᱢᱮᱱᱫᱟᱹᱧ, "ᱠᱳᱱᱳ ᱠᱤᱪᱷᱩ ᱛᱚᱵᱮ ᱟᱯᱮ ᱫᱚ ᱢᱟᱹᱡᱷᱤ ᱦᱚᱲ ᱛᱟᱹᱡᱷᱤ ᱦᱚᱲ ᱡᱟᱱᱟᱣ ᱠᱚᱯᱮ, ᱠᱳᱱᱳ ᱠᱚᱨᱟᱨ ᱵᱟᱹᱱᱩᱜ, ᱟᱯᱮ ᱫᱚ ᱚᱠᱟ ᱥᱮᱫ ᱛᱮ ᱥᱩᱵᱤᱫᱷᱟ ᱯᱮ ᱵᱩᱡᱟ, ᱫᱤᱠᱩ ᱟᱹᱛᱩ ᱥᱟᱱᱛᱟᱲ ᱟᱹᱛᱩ ᱢᱮᱱᱟᱜ ᱯᱮᱭᱟ ᱛᱚ, ᱱᱮ ᱦᱚᱲ ᱫᱚ ᱟᱫᱚ ᱪᱮᱫ ᱤᱧ ᱪᱤᱠᱟᱹ ᱫᱟᱲᱮᱭᱟᱜᱼᱟ, ᱤᱧᱟᱹᱜ ᱩᱯᱚᱨ ᱫᱚ ᱠᱳᱱᱳ ᱠᱚᱨᱟᱨ ᱜᱮ ᱵᱟᱹᱱᱩᱜ᱾" ᱚᱱᱠᱟ ᱠᱟᱛᱮ ᱦᱟᱸᱰᱮᱱ ᱠᱚ ᱢᱟᱹᱡᱷᱤ ᱦᱚᱲ ᱥᱟᱞᱟᱜ ᱱᱤᱝᱠᱟᱹ ᱜᱚᱞᱯᱷᱚ ᱠᱤᱱ ᱫᱚᱦᱚᱭᱮᱫᱟ ᱢᱮᱱᱛᱮ, "ᱵᱟᱞᱮ ᱧᱟᱢᱮ ᱠᱟᱱᱟ, ᱪᱮᱫ ᱪᱤᱠᱟ ᱦᱩᱭᱩᱜᱼᱟ?" ᱟᱫᱚ ᱢᱮᱱᱫᱟ, "ᱧᱟᱢ ᱛᱚ ᱞᱟᱜᱟᱣ ᱯᱮᱭᱟ, ᱟᱞᱮ ᱫᱚ ᱪᱮᱫ ᱞᱮ ᱪᱤᱠᱟᱹᱭᱟ, ᱟᱯᱮ ᱯᱮ ᱵᱩᱡᱟ᱾" ᱚᱸᱰᱮ ᱩᱱᱠᱩ ᱦᱚᱸᱠᱚ ᱤᱧ ᱠᱚ ᱦᱚᱦᱚᱣᱟᱹᱧ ᱠᱟᱱᱟ, ᱱᱚᱸᱰᱮ ᱠᱷᱚᱡ ᱠᱚ ᱯᱷᱳᱱᱮᱫ ᱠᱷᱟᱱ ᱫᱚ, ᱱᱤᱝᱠᱟ ᱠᱚ ᱢᱮᱱ ᱦᱚᱪᱚᱭᱮᱫᱟ ᱥᱚᱱᱟᱡᱷᱩᱨᱤ ᱠᱷᱚᱡ᱾ ᱟᱫᱚ ᱚᱱᱠᱟ ᱠᱟᱛᱮ ᱤᱭᱟᱹ ᱠᱮᱫᱟ, ᱚᱱᱠᱟ ᱠᱟᱛᱮ ᱟᱫᱚ ᱛᱷᱤᱨ ᱛᱷᱟᱨ ᱜᱮ ᱦᱩᱭᱱᱟ᱾ ᱟᱨᱚ ᱵᱟᱨ ᱫᱤᱱ ᱯᱚᱨᱮ ᱫᱚ ᱟᱨᱚ ᱠᱚ ᱢᱮᱱᱫᱟ ᱦᱮᱡ ᱟᱠᱟᱱᱟᱭ, ᱢᱮᱱᱫᱟ ᱦᱮᱡ ᱟᱠᱟᱱᱟᱭ᱾ ᱟᱨᱚᱭ ᱯᱷᱳᱱᱟᱹᱧ ᱠᱟᱱᱟ, ᱢᱮᱱᱫᱟ ᱫᱟᱫᱟᱭ ᱦᱮᱡ ᱟᱠᱟᱱᱟ᱾ ᱟᱫᱚᱧ ᱢᱮᱱᱫᱟ ᱦᱮᱡ ᱟᱠᱟᱱ ᱠᱷᱟᱡ ᱫᱚ ᱵᱷᱟᱹᱞᱤ ᱛᱚ, ᱟᱯᱮ ᱫᱚ ᱦᱚᱲ ᱡᱟᱣᱨᱟ ᱠᱟᱛᱮ ᱜᱟᱞᱢᱟᱨᱟᱣ ᱯᱮ᱾ ᱟᱹᱞᱤᱧ ᱫᱚ ᱤᱱᱟᱹ ᱜᱮᱞᱤᱧ ᱢᱮᱛᱟᱭ ᱠᱟᱱᱟ᱾ ᱟᱨ ᱜᱚᱜᱚ ᱫᱚ ᱚᱱᱟ ᱡᱟᱭᱜᱟ ᱨᱮᱫᱚ ᱪᱮᱫ ᱜᱮ ᱵᱟᱭ ᱢᱮᱱᱫᱟ, ᱢᱮᱱᱫᱟᱭ ᱟᱨᱚᱭ ᱫᱟᱹᱲ ᱫᱟ, ᱞᱟᱹᱭᱟᱭ ᱠᱟᱱ ᱜᱤᱭᱟᱹᱧ ᱫᱟᱹᱲ ᱫᱟᱭ, ᱱᱤᱭᱟᱹ ᱫᱚ ᱦᱟᱹᱱᱤ ᱯᱷᱳᱱ ᱦᱚᱸᱭ ᱯᱷᱳᱱ ᱫᱟ ᱱᱚᱸᱰᱮ ᱠᱷᱚᱡ, ᱟᱡ ᱤᱥᱟᱭ ᱵᱟᱹᱯᱩ ᱢᱮᱱᱫᱟ ᱟᱯᱮ ᱜᱮᱯᱮ ᱱᱚᱝᱠᱟ ᱠᱮᱫᱮᱭᱟ, ᱱᱚᱝᱠᱟ ᱠᱮᱫᱮᱭᱟ᱾ ᱛᱟᱨ ᱢᱟᱱᱮ ᱚᱱᱮ ᱫᱚᱥᱨᱟ ᱵᱟᱨ ᱞᱤᱧ ᱦᱮᱡ ᱮᱱ, ᱡᱚᱛᱚ ᱞᱤᱧ ᱞᱟᱹᱭ ᱦᱚᱴᱚ ᱠᱟᱫᱟ, ᱚᱱᱠᱟ ᱞᱮᱫᱟᱞᱮ, ᱱᱚᱝᱠᱟ ᱠᱟᱛᱮ ᱞᱮ ᱟᱹᱜᱩ ᱦᱚᱴᱚ ᱠᱟᱜ ᱠᱤᱱ ᱛᱟᱦᱮᱱᱟ᱾ ᱟᱫᱚ ᱩᱱᱫᱚ ᱱᱩᱭ ᱫᱚ ᱫᱚᱢᱮ ᱡᱷᱩᱠᱟᱹᱲ ᱱᱟᱭ ᱥᱮ, ᱫᱚᱢᱮ ᱯᱷᱳᱱ ᱟᱠᱟᱫ ᱠᱤᱱᱟᱭ ᱱᱚᱸᱰᱮ ᱠᱷᱚᱡ ᱜᱮ, ᱥᱚᱱᱟᱡᱷᱩᱨᱤ ᱠᱷᱚᱡ ᱜᱮ ᱜᱚᱜᱚᱭ ᱯᱷᱳᱱ ᱟᱫᱮᱭᱟ᱾ ᱟᱨ ᱤᱧ ᱪᱟᱞᱟᱣ ᱠᱟᱛᱮᱧ ᱢᱮᱛᱟᱭ ᱠᱟᱱᱟ, ᱱᱤᱭᱟᱹ ᱯᱷᱳᱱ ᱢᱟᱭ ᱯᱷᱳᱱᱮᱫ, ᱠᱮᱥ ᱦᱚᱸᱠᱚ ᱠᱮᱥ ᱟᱵᱚ ᱢᱟ᱾ ᱢᱮᱛᱟᱭ ᱠᱟᱹᱱᱟᱹᱧ, ᱡᱟᱦᱟᱸ ᱞᱮᱠᱟᱛᱮ ᱱᱤᱭᱟᱹ ᱵᱟᱨ ᱫᱚ ᱤᱫᱤᱭᱟᱠᱚ ᱢᱮ᱾ ᱟᱫᱚ ᱚᱱᱮ ᱡᱮ ᱯᱟᱸᱡᱟ ᱞᱮ ᱢᱮᱛᱟᱭ ᱠᱟᱱᱟ, ᱯᱟᱸᱡᱟ ᱢᱮᱱᱫᱟ, ᱚᱠᱟᱨᱤᱧ ᱯᱟᱸᱡᱟᱭᱮᱭᱟ, ᱚᱠᱟᱨᱮ ᱪᱟᱞᱟᱣᱱᱟ? ᱟᱫᱚᱧ ᱢᱮᱱᱫᱟ, ᱚᱠᱟᱨᱮ ᱪᱟᱞᱟᱣᱱᱟ? ᱛᱩᱲᱠᱟᱹᱭ ᱜᱮᱵᱚᱱ ᱵᱟᱲᱟᱭᱟ, ᱢᱤᱴᱷᱩᱱ ᱠᱤᱥᱠᱩ ᱥᱟᱞᱟᱜ ᱮᱱᱦᱤᱞᱳᱜ ᱫᱟᱹᱲ ᱞᱮᱫᱟ, ᱟᱨ ᱟᱢ ᱦᱚᱸᱢ ᱜᱚᱞᱯᱷᱚ ᱠᱟᱫᱟ ᱢᱤᱴᱷᱩᱱ ᱠᱤᱥᱠᱩ, ᱤᱱᱟᱹ ᱜᱮᱞᱮ ᱛᱚᱠ ᱡᱷᱚᱠᱚᱜ ᱠᱟᱱᱟ᱾ ᱛᱚᱠ ᱡᱷᱚᱠ ᱠᱟᱛᱮ ᱮᱭ ᱛᱚ ᱯᱮ ᱫᱤᱱ ᱯᱚᱨᱮ ᱱᱚᱰᱮ ᱨᱩᱣᱟᱹᱲ ᱦᱮᱡ ᱠᱟᱱᱟᱭ, ᱛᱚᱠᱷᱚᱱ ᱫᱚ ᱢᱮᱱᱫᱟ, ᱟᱫᱚᱧ ᱢᱮᱛᱟᱭ ᱠᱟᱱᱟ, "ᱮᱦᱚ ᱛᱚᱵᱮ ᱜᱟᱞᱢᱟᱨᱟᱣ ᱯᱮ, ᱦᱮᱡ ᱮᱱ ᱠᱷᱟᱱ ᱫᱚ᱾" ᱟᱫᱚᱭ ᱢᱮᱱᱫᱟ, "ᱵᱟᱝ ᱜᱟᱞᱢᱟᱨᱟᱣ ᱦᱩᱭᱩᱜᱼᱟ", ᱢᱮᱱᱫᱟᱭ, "ᱱᱩᱭ ᱫᱚ ᱮᱠᱫᱚᱢ ᱜᱚᱡᱚᱜ ᱚᱵᱚᱥᱛᱟᱭ ᱧᱮᱞᱚᱜ ᱠᱟᱱᱟ, ᱮᱠᱫᱚᱢ ᱨᱚᱦᱚᱲ ᱪᱟᱵᱟᱣ ᱠᱟᱱᱟᱭ, ᱢᱮᱱᱫᱟᱭ ᱪᱮᱫ ᱜᱮ ᱵᱟᱝ ᱪᱤᱠᱟᱹᱜᱼᱟ᱾" ᱚᱱᱠᱟ ᱠᱟᱛᱮ ᱟᱨᱚ ᱵᱟᱨ ᱫᱤᱱ ᱯᱚᱨᱮ ᱫᱚ ᱟᱨᱚᱭ ᱢᱤᱛᱟᱹᱧ ᱠᱟᱱᱟ, "ᱫᱟᱹᱲ ᱠᱮᱫᱟᱭ᱾" ᱫᱟᱹᱲ ᱠᱮᱫ ᱠᱷᱟᱡ ᱫᱚ ᱪᱮᱫ ᱞᱮᱠᱟ ᱵᱷᱟᱵᱮ ᱫᱟᱹᱲ ᱠᱮᱫᱟᱭ? ᱢᱮᱱᱫᱟᱭ ᱯᱷᱳᱱᱮᱫ ᱛᱟᱦᱮᱱᱟᱭ, ᱩᱱ ᱥᱚᱢᱚᱭ ᱞᱤᱧ ᱛᱷᱟᱯᱟ ᱛᱷᱩᱯᱩ ᱞᱮᱫᱮᱭᱟ᱾ ᱟᱨ ᱫᱟᱹᱲᱟᱭ ᱢᱮᱱᱛᱮ ᱚᱱᱟ ᱫᱚ ᱵᱟᱹᱞᱤᱧ ᱵᱟᱲᱟᱭᱟ᱾ ᱢᱚᱡᱽ ᱜᱮ ᱟᱹᱞᱤᱧ ᱦᱚᱸ ᱯᱟᱭᱨᱟᱭᱮᱱᱟᱞᱤᱧ, ᱟᱡ ᱦᱚᱸ ᱯᱟᱭᱨᱟ ᱡᱚᱢ ᱠᱮᱫᱟᱭ, ᱟᱨ ᱟᱹᱞᱤᱧ ᱦᱚᱸ ᱯᱟᱭᱨᱟ ᱞᱤᱧ ᱫᱷᱩᱨᱟᱹᱣᱱᱟ, ᱫᱟᱠᱟ ᱠᱚᱭ ᱡᱚᱢ ᱠᱮᱫᱟ᱾ ᱛᱟᱨᱯᱚᱨ ᱠᱩᱞᱦᱤ ᱥᱮᱫ ᱥᱮ ᱵᱟᱲᱜᱮ ᱥᱮᱫ ᱡᱟᱶᱟᱭ ᱫᱚ ᱢᱮᱱᱫᱟᱭ, ᱩᱰᱩᱠ ᱞᱮᱱᱟᱞᱤᱧ, ᱛᱚᱠᱷᱚᱱ ᱫᱚ ᱧᱮᱞᱮ ᱠᱟᱱᱟ ᱟᱨᱚ ᱵᱟᱹᱱᱩᱭᱟᱭ᱾ ᱛᱚᱠᱷᱚᱱ ᱫᱚ ᱟᱨᱚᱭ ᱯᱷᱳᱱ ᱢᱟ, ᱟᱫᱚᱧ ᱢᱮᱛᱟᱭ ᱠᱟᱱᱟ, "ᱧᱮᱞ ᱠᱮᱫᱟ ᱵᱮᱱ, ᱚᱠᱟᱭᱮᱱᱟᱭ, ᱵᱟᱹᱱᱩᱭᱟᱭ?" ᱟᱫᱚ ᱛᱚᱠᱷᱚᱱ ᱫᱚ ᱫᱚᱥᱟᱨ ᱦᱤᱞᱳᱜ ᱠᱚ ᱩᱱᱠᱩ ᱢᱟᱹᱡᱷᱤ ᱦᱚᱲ ᱠᱚ ᱢᱮᱱᱫᱟ, "ᱩᱠᱩᱨ ᱯᱮ ᱟᱹᱜᱩ ᱦᱚᱴᱚ ᱠᱟᱫᱮᱭᱟ?" ᱢᱮᱱ ᱠᱮᱫᱟ ᱯᱮ ᱪᱮ ᱦᱮᱡ ᱟᱠᱟᱱᱟ, ᱟᱹᱜᱩ ᱦᱚᱴᱚ ᱠᱟᱭ ᱯᱮ ᱢᱟᱹᱡᱷᱤ ᱦᱚᱛᱮ᱾ ᱦᱟᱸᱰᱮ ᱫᱚᱠᱚ ᱚᱱᱠᱟ ᱟᱠᱟᱫ ᱠᱚᱣᱟ᱾ ᱟᱫᱚ ᱢᱮᱱᱫᱟ, "ᱫᱟᱹᱲ ᱠᱟᱫᱟ, ᱛᱚᱵᱮ ᱫᱟᱹᱲ ᱠᱟᱜ ᱠᱷᱟᱡ ᱫᱚ ᱦᱤᱡᱩᱜ ᱵᱮᱱ ᱜᱟᱞᱢᱟᱨᱟᱣ᱾" ᱟᱫᱚ ᱡᱩᱞᱩᱰᱤ ᱠᱤᱱ ᱦᱮᱡ ᱮᱱᱟ᱾ 10ᱴᱟ ᱥᱚᱢᱚᱭ ᱠᱚ ᱠᱟᱛᱷᱟ ᱟᱠᱟᱫ ᱠᱤᱱᱟ, 10ᱴᱟ ᱥᱚᱢᱚᱭ ᱠᱤᱱ ᱪᱟᱞᱟᱣ ᱞᱮᱱᱟ᱾ 10ᱴᱟ ᱥᱚᱢᱚᱭ ᱵᱟᱝ ᱠᱚ ᱡᱟᱣᱨᱟ ᱦᱚᱫᱚᱜ ᱥᱮ ᱢᱟᱹᱡᱷᱤ ᱱᱟᱭᱠᱮ, ᱟᱢ ᱦᱚᱛᱮᱡ ᱛᱮᱫᱚ ᱩᱱᱤ ᱫᱚ ᱩᱱᱟᱹᱜ ᱪᱟᱬ ᱫᱚ ᱪᱟᱭ ᱡᱟᱣᱨᱟ, ᱡᱟᱣᱨᱟ ᱡᱟᱣᱨᱟ ᱛᱮ 12ᱴᱟ ᱱᱩᱠᱤᱱ ᱫᱚ ᱠᱤᱱ ᱢᱮᱱᱫᱟ, "ᱵᱟᱥᱠᱮᱭᱟᱜ ᱠᱚ, ᱟᱪᱪᱷᱟ, ᱡᱚᱢ ᱵᱟᱝ ᱦᱩᱭ ᱠᱟᱱᱟ, ᱫᱚᱢᱮ ᱥᱤᱛᱩᱝ ᱠᱟᱱᱟ, ᱛᱚᱵᱮ ᱟᱹᱞᱤᱧ ᱫᱚᱞᱤᱧ ᱞᱟᱦᱟ ᱠᱟᱱᱟ, ᱯᱚᱨᱮ ᱵᱚᱱ ᱜᱟᱞᱢᱟᱨᱟᱣᱟ᱾" ᱚᱱᱠᱟ ᱠᱟᱛᱮ ᱠᱤᱱ ᱥᱚᱱᱟᱡᱷᱩᱨᱤ ᱠᱤᱱ ᱨᱩᱣᱟᱹᱲ ᱠᱟᱱᱟ ᱠᱤᱱ᱾ ᱟᱨ ᱡᱩᱞᱩᱰᱤ ᱠᱤᱱ ᱯᱷᱳᱱ ᱟᱹᱧ ᱠᱟᱱᱟ ᱟᱨᱚ, ᱢᱮᱱᱫᱟ, "ᱫᱟᱫᱟ, ᱛᱷᱟᱱᱟ ᱠᱷᱚᱡ ᱠᱚ ᱯᱷᱳᱱ ᱠᱟᱫᱟ᱾" ᱡᱮ, "ᱪᱮᱫ ᱠᱚ ᱯᱷᱳᱱ ᱠᱟᱫᱟ?" ᱢᱮᱱᱫᱟ, "ᱪᱚ, ᱜᱚᱲᱚ ᱟᱹᱞᱤᱧ ᱵᱮᱱ᱾" ᱟᱫᱚᱧ ᱢᱮᱛᱟᱭ ᱠᱟᱱᱟ, "ᱦᱚᱯᱚᱱ ᱢᱟᱹᱭ ᱡᱮ ᱦᱚᱞᱟ ᱨᱮᱭ ᱪᱟᱞᱟᱣ ᱠᱟᱱᱟ, ᱟᱨᱚ ᱛᱮᱦᱮᱧ ᱫᱚ ᱛᱷᱟᱱᱟᱭ ᱪᱟᱞᱟᱣ ᱠᱟᱱᱟ, ᱛᱚᱵᱮ ᱟᱹᱞᱤᱧ ᱮᱥᱠᱟᱨ ᱫᱚ ᱵᱟᱹᱞᱤᱧ ᱪᱟᱞᱟᱜᱼᱟ᱾ ᱟᱹᱞᱤᱧ ᱫᱚ ᱡᱚᱛᱚ ᱦᱚᱲ ᱢᱟᱨᱟᱝ ᱜᱚ ᱛᱟᱠᱚ, ᱛᱟᱞᱟ ᱜᱚ ᱛᱟᱠᱚ, ᱠᱟᱹᱠᱤᱢᱟ ᱛᱟᱠᱚ ᱡᱚᱛᱚ ᱞᱤᱧ ᱤᱫᱤ ᱛᱚᱨᱟ ᱠᱚᱣᱟ, ᱟᱨ ᱠᱤᱨᱚᱱ ᱟᱡ ᱜᱚ ᱦᱚᱸᱞᱤᱧ ᱤᱫᱤ ᱦᱚᱪᱚᱭᱮᱭᱟ᱾ ᱠᱤᱨᱚᱱ ᱫᱚ ᱟᱹᱞᱤᱧ ᱨᱮᱱ ᱞᱟᱹᱴᱩ ᱵᱤᱴᱤ ᱠᱟᱱᱟᱭ ᱩᱱᱤ ᱛᱟᱞᱮ᱾" ᱟᱫᱚᱧ ᱢᱮᱱᱫᱟ, "ᱦᱟᱯᱮ ᱛᱚᱵᱮ ᱜᱟᱹᱰᱤ ᱞᱤᱧ ᱠᱚᱨᱟᱣ ᱟᱠᱚ ᱜᱮ᱾" ᱚᱸᱰᱮ ᱜᱮ ᱫᱟᱫᱟ ᱟᱹᱛᱩ ᱨᱮ ᱜᱟᱹᱰᱤ ᱛᱟᱭ, ᱩᱱᱤᱧ ᱯᱷᱳᱱ ᱟᱫᱮᱭᱟ, ᱩᱱᱤ ᱢᱮᱱᱫᱟᱭ, "ᱠᱟᱹᱥᱤᱯᱩᱨ ᱪᱟᱞᱟᱜ ᱞᱟᱜᱟᱜᱼᱟ, ᱚᱸᱰᱮ ᱛᱷᱟᱱᱟ ᱨᱮᱠᱚ ᱠᱷᱚᱡᱽ ᱟᱠᱟᱫ ᱠᱚᱣᱟ᱾ ᱥᱚᱱᱟᱡᱷᱩᱨᱤ ᱨᱮᱱ ᱠᱚ ᱠᱷᱚᱡᱽ ᱟᱠᱟᱫᱮᱭᱟ ᱡᱟᱶᱟᱭ, ᱪᱮᱫ ᱠᱚ ᱢᱮᱱ ᱦᱚᱪᱚᱭᱮᱫᱟ, ᱛᱚᱵᱮ ᱫᱮᱞᱟᱝ ᱪᱮᱫ ᱠᱳᱱᱳ ᱠᱤᱪᱷᱩ ᱠᱚ ᱯᱷᱚᱭᱥᱟᱞᱟ ᱠᱟᱛᱟ ᱵᱚᱱᱟ, ᱦᱚᱭᱛᱳ ᱱᱚᱝᱠᱟᱭ ᱫᱟᱹᱲ ᱮᱫᱟ, ᱟᱨᱮᱭ ᱦᱤᱡᱩᱜ ᱠᱟᱱᱟ᱾" ᱚᱱᱠᱟ ᱠᱟᱛᱮ ᱞᱮ ᱪᱟᱞᱟᱣ ᱠᱟᱱᱟ ᱢᱚᱴᱟᱢᱩᱴᱤ 3ᱴᱟ, 3:30ᱴᱟ ᱥᱚᱢᱚᱭ ᱪᱟᱞᱟᱣ ᱠᱟᱱᱟᱞᱮ᱾ ᱛᱚᱠᱷᱚᱱ ᱯᱩᱞᱤᱥ ᱠᱚ ᱢᱮᱱᱫᱟ, ᱤᱧ ᱠᱚ ᱠᱩᱞᱤᱧ ᱠᱟᱱᱟ, "ᱟᱢ ᱫᱚ ᱚᱠᱚᱭ ᱠᱟᱱᱟᱢ?" ᱩᱱᱤ ᱢᱚᱛᱚ ᱠᱚ ᱢᱮᱛᱟᱭ ᱠᱟᱱᱟ, "ᱟᱢ ᱜᱮ ᱡᱟᱶᱟᱭ ᱠᱚᱲᱟ ᱠᱟᱱᱟᱢ, ᱠᱚᱱᱤᱛᱟ ᱨᱮᱱ?" ᱢᱮᱱᱫᱟ, "ᱦᱮᱸ᱾" ᱟᱫᱚ ᱢᱮᱱᱫᱟ, "ᱟᱢ ᱫᱚ ᱚᱠᱚᱭ ᱠᱟᱱᱟᱢ?" "ᱱᱩᱭ ᱠᱟᱱᱟᱭ᱾" ᱢᱮᱱᱫᱟᱭ, "ᱪᱮᱫ ᱵᱮᱯᱟᱨ?" ᱢᱮᱛᱟᱭ ᱠᱟᱱᱟ, "ᱱᱩᱭ ᱫᱚ ᱱᱚᱜᱼᱚᱭ ᱠᱚᱫᱤᱱ ᱠᱷᱚᱱ ᱫᱟᱹᱲ ᱮᱫᱟᱭ ᱟᱨ ᱵᱟᱭ ᱛᱟᱦᱮᱱ ᱠᱟᱱᱟ᱾ ᱟᱹᱞᱤᱧ ᱛᱚ ᱮᱱ ᱦᱤᱞᱳᱜ ᱢᱮᱥᱤᱱ ᱰᱟᱭᱨᱤ ᱢᱮᱱᱛᱮᱞᱤᱧ ᱦᱮᱡ ᱞᱮᱱᱟ, ᱢᱚᱴᱟᱢᱩᱴᱤ ᱢᱮᱱ ᱠᱮᱫᱟ ᱯᱮ 14 ᱠᱚᱯᱤ ᱯᱷᱳᱴᱳ, ᱟᱫᱚ ᱢᱮᱱᱫᱟ ᱚᱱᱟ ᱠᱚᱫᱚ ᱵᱟᱹᱜᱤᱭᱟᱢ, ᱛᱚᱵᱮ ᱩᱱᱤ ᱦᱚᱥᱯᱤᱴᱟᱞ ᱨᱮ ᱢᱮᱱᱟᱭ, ᱦᱤᱡᱩᱜ ᱠᱟᱱᱟᱭ᱾ ᱟᱫᱚ ᱤᱧ ᱫᱚ ᱦᱚᱥᱯᱤᱴᱟᱞ ᱨᱮ ᱢᱮᱱᱟᱭ, ᱟᱫᱚ ᱤᱧ ᱫᱚ ᱦᱮᱸ ᱛᱚᱵᱮ ᱦᱤᱡᱩᱜ ᱠᱟᱱᱟ᱾ ᱚᱱᱠᱟ ᱠᱟᱛᱮ 5:30ᱴᱟ ᱥᱚᱢᱚᱭ ᱠᱚ ᱦᱮᱡ ᱮᱱᱟ, 5ᱴᱟ 5:30ᱴᱟ ᱥᱚᱢᱚᱭ᱾ ᱪᱮᱫ ᱛᱮᱠᱚ ᱦᱮᱡ ᱮᱱᱟ? ᱵᱳᱞᱮᱨᱳ ᱛᱮ᱾ ᱚᱱᱟ ᱵᱳᱞᱮᱨᱳ ᱫᱚ ᱛᱟᱦᱮᱸ ᱠᱟᱱᱟ, ᱰᱨᱟᱭᱵᱷᱟᱨ ᱫᱚ ᱛᱟᱦᱮᱸ ᱠᱟᱱᱟ ᱟᱹᱞᱤᱧ ᱢᱚᱥᱨᱟ ᱨᱮᱱ ᱰᱨᱟᱭᱵᱷᱟᱨ, ᱢᱟᱱᱮ ᱟᱹᱞᱤᱧ ᱠᱟᱠᱩ ᱨᱮᱱ ᱠᱚᱲᱟ ᱜᱤᱫᱟᱹᱨ ᱱᱤᱨᱵᱟᱪᱚᱱ ᱠᱤᱥᱠᱩ, ᱟᱨ ᱜᱟᱹᱰᱤ ᱢᱟᱹᱞᱤᱠ ᱫᱚᱭ ᱛᱟᱦᱮᱸ ᱠᱟᱱᱟ ᱱᱤᱨᱢᱚᱞ ᱞᱟᱜ ᱜᱟᱹᱰᱤ ᱛᱟᱦᱮᱸ ᱠᱟᱱᱟ᱾ ᱟᱫᱚᱧ ᱢᱮᱛᱟᱭ ᱠᱟᱱᱟ, "ᱦᱮᱸ ᱭᱟ, ᱚᱠᱟ ᱠᱷᱚᱡ ᱮᱢ ᱟᱹᱜᱩ ᱠᱮᱫ ᱠᱤᱱᱟ?" ᱩᱱᱠᱤᱱ ᱫᱚ ᱢᱤᱫ ᱦᱚᱲ ᱫᱚ ᱜᱟᱹᱰᱤ ᱨᱮ, ᱟᱡ ᱫᱚ ᱜᱟᱹᱰᱤ ᱠᱷᱚᱡ ᱟᱬᱜᱚ ᱠᱟᱱᱟ᱾ ᱤᱧ ᱫᱚ, ᱟᱞᱮ ᱫᱚ ᱵᱚᱭᱦᱟ ᱛᱮᱞᱮ ᱨᱚᱲ ᱡᱚᱝᱚᱜ ᱜᱮᱭᱟ ᱥᱮ, ᱟᱫᱚ ᱯᱷᱟᱨᱟᱠ ᱧᱚᱜ ᱨᱮᱞᱤᱧ ᱨᱚᱲ ᱮᱫᱟ᱾ ᱟᱫᱚ ᱢᱮᱱᱫᱟ, "ᱚᱱᱟ ᱠᱚᱢᱯᱤᱭᱩᱴᱟᱨ ᱟᱹᱠᱤᱱᱟᱜ ᱫᱚᱠᱟᱱ ᱠᱷᱚᱡ ᱜᱤᱧ ᱟᱹᱜᱩ ᱠᱮᱫ ᱠᱤᱱᱟ᱾" ᱚ, ᱚᱸᱰᱮ ᱠᱷᱚᱡ ᱜᱮ᱾ ᱟᱫᱚ ᱤᱧ ᱫᱚ ᱥᱟᱞᱟ ᱯᱩᱞᱤᱥ ᱠᱚ ᱢᱮᱱᱫᱟ ᱦᱚᱥᱯᱤᱴᱟᱞ ᱠᱷᱚᱱ, ᱟᱨ ᱱᱩᱭ ᱫᱚᱭ ᱢᱮᱱᱫᱟ ᱱᱚᱸᱰᱮ ᱠᱷᱚᱱ, ᱚᱠᱟ ᱞᱮᱠᱟᱱ ᱠᱟᱛᱷᱟ ᱠᱟᱱᱟ? ᱚᱱᱠᱟ ᱠᱟᱛᱮ ᱯᱨᱟᱭ ᱟᱨᱚ ᱩᱱᱠᱤᱱ ᱥᱮᱴᱮᱨ ᱠᱟᱛᱮ ᱦᱚᱸ 1 ᱜᱷᱚᱱᱴᱟ ᱦᱩᱭᱱᱟ᱾ ᱛᱟᱨᱯᱚᱨ ᱱᱩᱠᱩ ᱢᱟᱨᱟᱝ ᱜᱚ ᱛᱟᱠᱚ ᱫᱚ ᱩᱞ ᱵᱩᱴᱟᱹ, ᱚᱱᱟ ᱛᱷᱟᱱᱟ ᱵᱷᱤᱛᱤᱨ ᱨᱮ ᱩᱞ ᱵᱩᱴᱟᱹ ᱢᱮᱱᱟᱜᱼᱟ, ᱚᱱᱛᱮ ᱨᱮᱠᱚ ᱫᱩᱲᱩᱵ ᱠᱟᱱ ᱛᱟᱦᱮᱱᱟ᱾ ᱟᱨ ᱛᱟᱨᱯᱚᱨ ᱜᱟᱹᱰᱤ ᱠᱷᱳᱲ ᱠᱮᱫᱟ ᱠᱚ ᱵᱟᱦᱨᱮ ᱠᱷᱚᱱ, ᱚᱱᱟ ᱜᱟᱹᱰᱤ ᱨᱮᱜᱮ ᱟᱹᱞᱤᱧ ᱵᱳᱱ ᱫᱚᱭ ᱛᱟᱦᱮᱸ ᱠᱟᱱᱟ, ᱠᱚᱱᱤᱛᱟ ᱢᱟᱹᱡᱷᱤ ᱫᱚ᱾ ᱟᱫᱚ ᱩᱱᱠᱩ ᱯᱩᱞᱤᱥ ᱠᱚ ᱢᱮᱱ ᱠᱮᱫᱟ ᱪᱮᱫ, "ᱫᱩ ᱠᱩᱞᱤᱭᱮᱯᱮ, ᱪᱤᱠᱟᱹᱣ ᱠᱟᱱᱟᱭ?" ᱚᱠᱟᱨᱮ ᱠᱩᱞᱤ ᱠᱚ ᱪᱟᱞᱟᱣᱱᱟ ᱢᱟᱨᱟᱝ ᱜᱚ ᱛᱟᱠᱚ, ᱢᱚᱡᱽ ᱠᱩᱞᱤ ᱢᱮᱱᱛᱮ ᱡᱮ ᱮᱜᱮᱨ ᱠᱮᱫ ᱠᱚ ᱵᱟᱝ, ᱟᱪᱪᱷᱟ ᱟᱪᱪᱷᱟ, ᱮᱜᱮᱨ ᱠᱮᱫ ᱠᱚ ᱠᱷᱟᱱ ᱱᱩᱠᱩ ᱦᱚᱸ 8-10 ᱡᱚᱱ ᱠᱚ ᱪᱟᱞᱟᱣ ᱠᱟᱱᱟ, ᱮᱜᱮᱨ ᱜᱮ ᱮᱦᱚᱵ ᱮᱱᱟ᱾ ᱮᱭ ᱛᱚ ᱮᱴᱟᱜ ᱨᱚᱠᱚᱢ ᱦᱩᱭᱱᱟ᱾ ᱩᱱ ᱡᱚᱠᱷᱟᱡ ᱯᱩᱞᱤᱥ ᱠᱚ ᱢᱮᱱᱫᱟ, "ᱥᱤᱵᱩᱨᱟᱢ ᱢᱟᱹᱡᱷᱤ ᱠᱟᱨᱱᱟᱢ, ᱵᱟᱥᱩᱫᱮᱵ ᱠᱟᱨᱱᱟᱢ, ᱫᱷᱚᱨ ᱣᱟᱫᱽᱜᱮ, ᱳᱨ ᱫᱟᱫᱟᱜᱮ ᱫᱷᱚᱨ ᱟᱨ ᱳᱨ ᱡᱟᱢᱟᱭᱴᱟᱜᱮ ᱫᱷᱚᱨ᱾" ᱚᱱᱠᱟ ᱠᱟᱛᱮ ᱠᱚᱞᱟᱨ ᱠᱚᱨᱮ ᱠᱚ ᱥᱟᱵ ᱚᱲᱮᱡ ᱠᱮᱫ ᱛᱟᱹᱞᱤᱧᱟ, ᱮᱠᱫᱚᱢ ᱠᱚ ᱠᱷᱳᱲ ᱠᱮᱫ ᱞᱤᱧᱟ ᱛᱷᱟᱱᱟ, ᱟᱨ ᱵᱮᱫᱚᱢ ᱠᱚ ᱴᱷᱩᱠᱟᱹᱣ ᱠᱮᱫ ᱞᱤᱧᱟ ᱯᱟᱹᱨᱤ ᱯᱟᱹᱨᱤ ᱛᱮ, ᱦᱟᱹᱠᱩᱣᱟᱜ ᱴᱷᱮᱸᱜᱟ ᱛᱮ ᱠᱟᱰᱟ ᱞᱮᱠᱟ᱾ ᱟᱨ ᱚᱱᱠᱟ ᱠᱟᱛᱮ ᱠᱟᱰᱟ ᱞᱮᱠᱟ ᱫᱟᱞ ᱠᱟᱛᱮ ᱠᱚ ᱢᱮᱛᱟᱞᱤᱧ ᱠᱟᱱᱟ, ᱛᱚᱵᱮ ᱢᱤᱫ ᱜᱷᱟᱹᱲᱤ ᱯᱚᱨ ᱠᱚ ᱢᱮᱛᱟᱞᱤᱧ ᱠᱟᱱᱟ, "ᱛᱚᱵᱮ ᱴᱨᱤᱴᱢᱮᱱᱴ ᱦᱚᱪᱚᱭᱮᱭᱟ ᱵᱮᱱ?" ᱟᱫᱚ ᱞᱤᱧ ᱢᱮᱛᱟᱭ ᱠᱟᱱᱟ, "ᱦᱮᱸ ᱞᱤᱧ ᱴᱨᱤᱴᱢᱮᱱᱴ ᱦᱚᱪᱚᱭᱮᱭᱟ᱾" "ᱯᱩᱨᱩᱞᱤᱭᱟᱹ ᱮᱯᱷᱟᱨ ᱦᱩᱭᱩᱜᱼᱟ, ᱵᱟᱸᱠᱩᱲᱟ ᱮᱯᱷᱟᱨ ᱦᱩᱭᱩᱜᱼᱟ, ᱪᱟᱞᱟᱜ ᱟᱵᱮᱱ ᱛᱚ?" "ᱦᱮᱸ ᱞᱤᱧ ᱪᱟᱞᱟᱜᱼᱟ᱾" ᱚᱱᱠᱟᱛᱮ ᱢᱮᱱᱫᱟ ᱠᱚ, "ᱛᱚᱵᱮ ᱜᱟᱹᱰᱤ ᱠᱚᱨᱟᱣ ᱵᱮᱱ, ᱮᱢᱵᱩᱞᱮᱱᱥ ᱪᱷᱟᱲᱟ ᱵᱟᱝ ᱦᱩᱭᱩᱜᱼᱟ᱾" ᱮᱢᱵᱩᱞᱮᱱᱥ ᱞᱤᱧ ᱢᱤᱛᱟᱹᱧ ᱠᱟᱱᱟ ᱠᱚ, "ᱫᱚ ᱦᱟᱸᱰᱮ ᱦᱚᱥᱯᱤᱴᱟᱞ ᱴᱷᱮᱱ ᱧᱟᱢᱚᱜᱼᱟ, ᱪᱟᱞᱟᱜ ᱢᱮ᱾" ᱟᱫᱚ ᱚᱱᱟ ᱜᱮᱴ ᱟᱹᱣᱨᱤ ᱩᱰᱩᱠ ᱛᱮᱜᱮ ᱢᱤᱫᱴᱮᱡ ᱯᱩᱞᱤᱥ ᱫᱚᱭ ᱢᱮᱱᱫᱟ, "ᱵᱟᱵᱟ, ᱩᱱᱤ ᱰᱨᱟᱭᱵᱷᱟᱨᱟᱜ ᱱᱟᱢᱵᱟᱨ ᱢᱮᱱᱟᱜᱼᱟ, ᱛᱚᱵᱮ ᱜᱟᱹᱰᱤᱧ ᱯᱷᱳᱱ ᱟᱭ ᱠᱟᱱᱟ, ᱦᱤᱡᱩᱜᱼᱟ᱾" ᱮᱭ ᱛᱚ 10 ᱢᱤᱱᱤᱴ ᱯᱚᱨ ᱟᱨᱚ ᱜᱟᱹᱰᱤ ᱦᱮᱡ ᱮᱱᱟ᱾ ᱩᱱᱫᱚ ᱩᱱᱤ ᱦᱚᱸ, ᱩᱱᱤ ᱡᱟᱢᱟᱭ ᱦᱚᱸ ᱩᱰᱩᱠ ᱮᱱᱟ, ᱤᱧ ᱦᱚᱸᱧ ᱩᱰᱩᱠ ᱠᱟᱱᱟ᱾ ᱟᱨ ᱱᱩᱠᱩ ᱠᱚᱫᱚ ᱚᱱᱛᱮ ᱜᱮᱴ ᱥᱮᱫ ᱨᱮ ᱢᱮᱱᱟᱜ ᱠᱚᱣᱟ᱾ ᱟᱨ ᱩᱱᱠᱩ ᱩᱱᱤ ᱱᱚᱰᱮᱱᱤᱡ ᱥᱚᱱᱟᱡᱷᱩᱨᱤ ᱨᱮᱱ ᱩᱱᱤ ᱦᱟᱲᱟᱢ ᱦᱚᱲ ᱦᱚᱸ ᱢᱮᱱᱟᱭᱟ᱾ ᱩᱱ ᱥᱚᱢᱚᱭ ᱯᱩᱞᱤᱥ ᱠᱚ ᱢᱮᱱᱫᱟ, "ᱛᱚᱵᱮ ᱚᱱᱟ ᱜᱟᱹᱰᱤ ᱠᱷᱚᱱ ᱱᱤᱭᱟᱹ ᱜᱟᱹᱰᱤ ᱨᱮ ᱩᱪᱟᱹᱲ ᱵᱮᱱ᱾" ᱩᱪᱟᱹᱲ ᱞᱤᱧ ᱪᱟᱞᱟᱜ ᱠᱟᱱᱟ ᱥᱟᱥᱟᱵ, ᱤᱧ ᱫᱩᱧ ᱡᱚᱴᱮᱫ ᱞᱮᱫᱮ ᱜᱮᱭᱟ ᱡᱟᱸᱜᱟ ᱥᱮᱫ ᱨᱮ, ᱤᱧ ᱛᱚᱵᱮ ᱠᱩᱴᱩᱝ ᱞᱟᱫᱮ ᱦᱩᱭᱩᱜᱼᱟ᱾ ᱩᱱ ᱥᱚᱢᱚᱭ ᱪᱮᱫ ᱮ ᱢᱮᱱ ᱠᱮᱫᱟᱭ ᱠᱚᱱᱤᱛᱟ ᱢᱟᱹᱡᱷᱤ, ᱢᱮᱱᱫᱟ, "ᱵᱟᱵᱟ, ᱱᱩᱠᱤᱱ ᱫᱚ ᱟᱞᱚᱠᱤᱱ ᱥᱟᱵᱮᱧ ᱢᱟ, ᱤᱧ ᱫᱚᱠᱤᱱ ᱜᱚᱡᱮᱧᱟ, ᱱᱩᱠᱤᱱ ᱥᱟᱞᱟᱜ ᱫᱚ ᱵᱟᱹᱧ ᱪᱟᱞᱟᱜᱼᱟ, ᱤᱧ ᱫᱚ ᱱᱩᱭ ᱨᱤᱞᱮᱴᱤᱵᱷ ᱠᱟᱱ ᱛᱤᱧᱟᱹ ᱢᱤᱴᱷᱩᱱ ᱠᱤᱥᱠᱩ, ᱱᱩᱭ ᱥᱟᱞᱟᱜ ᱜᱤᱧ ᱪᱟᱞᱟᱜᱼᱟ, ᱱᱩᱠᱩ ᱫᱚ ᱞᱚᱠᱟᱯ ᱨᱮᱠᱚ ᱠᱷᱳᱲ ᱦᱚᱪᱚᱜᱼᱟ, ᱵᱟᱥᱩᱫᱮᱵ ᱢᱟᱹᱡᱷᱤ ᱟᱨ ᱥᱤᱵᱚᱨᱟᱢ ᱥᱚᱨᱮᱱ ᱟᱨ ᱟᱨᱚᱛᱤ ᱢᱟᱹᱡᱷᱤ, ᱩᱱᱠᱩ ᱠᱚᱫᱚ ᱞᱚᱠᱟᱯ ᱨᱮᱜᱮ ᱠᱚ ᱠᱷᱳᱲ ᱦᱚᱪᱚᱜᱼᱟ, ᱱᱩᱠᱩ ᱫᱚᱠᱚ ᱤᱧ ᱫᱚᱠᱚ ᱪᱟᱵᱟ ᱠᱤᱫᱤᱧᱟ, ᱱᱩᱠᱩ ᱵᱷᱚᱨᱥᱟ ᱛᱮᱫᱚ ᱤᱧ ᱫᱚ ᱵᱟᱝᱜᱤᱧ ᱵᱷᱚᱨᱥᱟᱜᱼᱟ᱾" ᱚᱱᱠᱟ ᱠᱟᱛᱮ ᱪᱮᱫ ᱛᱚᱵᱮ ᱟᱹᱞᱤᱧ ᱫᱚᱠᱚ ᱢᱮᱛᱟᱞᱤᱧ ᱠᱟᱱᱟ, "ᱛᱚᱵᱮ ᱠᱷᱳᱲᱚᱜ ᱢᱮ᱾" ᱟᱫᱚ ᱵᱟᱥᱩ ᱫᱚ ᱛᱟᱭᱱᱚᱢ ᱛᱮᱠᱚ ᱢᱮᱱᱫᱟ, "ᱛᱩᱧ ᱰᱷᱩᱠ᱾" ᱟᱨ ᱱᱩᱠᱩ ᱮᱯᱞᱤᱠᱮᱥᱚᱱ ᱟᱨᱚ ᱠᱚ ᱚᱞ ᱠᱮᱫᱟ, ᱚᱸᱰᱮ ᱠᱚ ᱢᱮᱱᱫᱟ, "ᱛᱚᱵᱮ ᱱᱟᱢ ᱛᱟᱢ ᱫᱤᱭᱮ ᱫᱮ, ᱠᱟᱨ ᱠᱟᱨ ᱱᱟᱢ ᱫᱤᱪᱷᱤᱥ?" ᱚᱱᱠᱟ ᱠᱟᱛᱮ ᱡᱟᱹᱱᱤᱡ ᱚᱞ ᱵᱤᱞ ᱠᱟᱛᱮ ᱢᱚᱴᱟᱢᱩᱴᱤ ᱟᱫᱷ ᱜᱷᱚᱱᱴᱟ ᱠᱚ ᱫᱮᱨᱤ ᱠᱟᱫᱟ᱾ ᱤᱧ ᱫᱚ ᱛᱚᱠᱷᱚᱱ ᱫᱚ ᱮᱞᱳᱵᱮᱞ ᱥᱚᱢᱚᱭ ᱫᱚ ᱚᱱᱟ ᱜᱮᱴ ᱵᱟᱭᱨᱮᱧ ᱦᱮᱡ ᱟᱠᱟᱱᱟ ᱱᱩᱠᱩ ᱴᱷᱮᱡ, ᱵᱟᱹᱦᱩ ᱛᱟᱠᱚ ᱴᱷᱮᱡ᱾ ᱛᱟᱨᱯᱚᱨ ᱩᱱᱠᱩᱣᱟᱜ ᱜᱟᱹᱰᱤ ᱟᱲᱟᱜ ᱮᱱᱟ, ᱟᱲᱟᱜ ᱮᱱᱟ᱾ ᱛᱟᱨᱯᱚᱨ ᱪᱟᱞᱟᱣ ᱮᱱᱟᱹᱧ ᱪᱟᱹᱵᱷᱤ ᱞᱟᱹᱜᱤᱫ ᱛᱮ᱾ ᱟᱫᱚᱧ ᱢᱮᱛᱟᱭ ᱠᱟᱱᱟ, "ᱤᱧ ᱡᱮ ᱪᱟᱹᱵᱷᱤ ᱟᱹᱜᱩᱧ ᱪᱟᱞᱟᱜᱼᱟ ᱩᱱᱤ ᱴᱷᱮᱡ, ᱡᱟᱢᱟᱭ ᱴᱷᱮᱡ, ᱛᱚᱵᱮ ᱛᱚ ᱤᱧ ᱢᱟᱛᱚ ᱠᱚ ᱫᱚᱦᱚᱧ ᱜᱮᱭᱟ ᱦᱟᱸᱜ, ᱵᱟᱠᱚ ᱪᱟᱞᱟᱣ ᱦᱚᱪᱚᱧᱟ᱾" ᱟᱫᱚ ᱦᱟᱲᱟᱢ ᱦᱚᱲᱮ ᱢᱮᱱᱫᱟ, "ᱤᱧ ᱦᱚᱸ ᱮᱥᱠᱟᱨ ᱫᱚ ᱵᱟᱹᱧ ᱪᱟᱞᱟᱜᱼᱟ᱾" ᱵᱚᱛᱚᱨ ᱱᱟᱠᱚ ᱥᱮ ᱡᱚᱛᱚ ᱦᱚᱲ ᱜᱮ᱾ ᱟᱫᱚ ᱤᱧ ᱫᱩᱧ ᱢᱮᱱᱫᱟ, ᱛᱚᱵᱮ ᱤᱧ ᱢᱟ ᱫᱚᱦᱚᱧ ᱨᱮᱦᱚᱸ, ᱧᱩᱛᱩᱢ ᱢᱟ ᱫᱟᱞ ᱢᱟᱧ ᱡᱚᱢ ᱟᱠᱟᱫ ᱜᱮ, ᱫᱚᱦᱚᱧ ᱨᱮᱦᱚᱸ ᱠᱚ ᱵᱷᱟᱞᱮ ᱜᱮ, ᱟᱨ ᱵᱟᱝ ᱨᱮᱦᱚᱸ ᱛᱚᱵᱮ ᱛᱚ ᱪᱟᱹᱵᱷᱤ ᱫᱚᱧ ᱟᱹᱜᱩ ᱟᱠᱚ ᱜᱮ᱾ ᱪᱟᱹᱵᱷᱤ ᱟᱹᱜᱩᱧ ᱪᱟᱞᱟᱣ ᱠᱟᱱᱟ, ᱢᱮᱱᱫᱟ, "ᱛᱩᱧ ᱛᱷᱟᱠ, ᱟᱨ ᱫᱟᱫᱟ ᱵᱚᱴᱤᱥ ᱱᱟ ᱛᱩᱧ ᱛᱷᱟᱠᱮ ᱫᱮ, ᱛᱩᱧ ᱰᱷᱩᱠ᱾" ᱚᱱᱠᱟᱛᱮ ᱤᱧ ᱫᱩᱧ ᱵᱚᱞᱚᱭᱮᱱᱟ, ᱪᱟᱹᱵᱷᱤᱧ ᱦᱟᱛᱟᱣ ᱠᱮᱫᱟ, ᱦᱟᱲᱟᱢ ᱦᱚᱲ ᱞᱤᱧ ᱮᱢᱟᱫᱮᱭᱟ, ᱟᱹᱞᱤᱧ ᱫᱚᱞᱤᱧ ᱛᱟᱦᱮᱸᱭᱮᱱᱟ᱾ ᱛᱟᱦᱮᱸ ᱠᱟᱛᱮ ᱩᱱᱤ ᱫᱚ ᱫᱟᱜ ᱫᱟᱠᱟ ᱠᱚ ᱮᱢ ᱠᱟᱫᱮ, ᱧᱮᱞᱮ ᱠᱟᱹᱱᱟᱹᱧ ᱵᱟᱨᱮᱱᱰᱟ ᱨᱮ ᱡᱚᱢ ᱫᱟᱭ᱾ ᱟᱫᱚᱧ ᱢᱮᱛᱟᱭ, ᱤᱧ ᱦᱚᱸ ᱢᱚᱱᱮ ᱛᱤᱧ ᱢᱮᱱᱫᱟ, ᱤᱧ ᱦᱚᱸᱛᱚ ᱠᱚ ᱡᱚᱢ ᱦᱚᱪᱚᱧᱟ ᱱᱤᱛ ᱫᱚ᱾ ᱫᱟᱜ ᱫᱟᱠᱟ ᱟᱨ ᱚᱱᱟ ᱫᱟᱹᱞ ᱨᱟᱥᱮ ᱫᱩᱞ, ᱵᱟᱨᱭᱟ ᱯᱮᱭᱟ ᱨᱟᱦᱮᱲ ᱫᱟᱹᱞ ᱧᱮᱞᱚᱜ ᱠᱟᱱᱟ᱾ ᱟᱫᱚ ᱚᱱᱠᱟ ᱠᱟᱛᱮ ᱮᱴᱟᱜ ᱥᱤᱵᱷᱤᱠ ᱠᱚᱧ ᱠᱩᱞᱤᱭᱮᱫ ᱠᱚᱣᱟ, ᱢᱮᱛᱟ ᱠᱤᱱᱟᱹᱧ, "ᱱᱚᱜᱼᱚᱭ ᱯᱮ ᱡᱚᱢ ᱦᱚᱪᱚᱭᱮᱫ ᱞᱤᱧᱟ, ᱟᱨᱚ ᱯᱮ ᱴᱷᱩᱠᱟᱹᱣ ᱞᱤᱧᱟ ᱥᱤ?" ᱟᱫᱚᱧ ᱢᱮᱱᱫᱟ, "ᱵᱟᱠᱚ ᱴᱷᱩᱠᱟᱹᱣ ᱵᱮᱱᱟ, ᱟᱫᱚ ᱡᱚᱢ ᱛᱮ ᱡᱚᱢ ᱵᱮᱱ᱾" ᱟᱫᱚ ᱚᱱᱠᱟᱛᱮ ᱡᱚᱢ ᱠᱟᱛᱮ ᱟᱫᱚ ᱚᱱᱮ ᱡᱮ ᱠᱨᱤᱢᱤᱱᱟᱞ ᱞᱮᱠᱟ ᱠᱚ ᱠᱷᱳᱲ ᱠᱟᱜ ᱞᱤᱧᱟ, ᱡᱮᱞ ᱚᱲᱟᱜ ᱞᱮᱠᱟ ᱢᱮᱱᱟᱜᱼᱟ, ᱚᱸᱰᱮ ᱠᱚ ᱠᱷᱳᱲ ᱠᱟᱜ ᱞᱤᱧᱟ, ᱟᱴᱮᱫ ᱢᱮᱱᱟᱜᱼᱟ ᱚᱱᱟ ᱢᱟᱫᱩᱨ ᱛᱟᱫᱩᱨ, ᱚᱱᱟ ᱨᱮᱞᱤᱧ ᱡᱟᱹᱯᱤᱫ ᱥᱮᱛᱟᱜ ᱠᱮᱫᱟ᱾ ᱧᱤᱫᱟᱹ ᱟᱨᱚ ᱠᱚ ᱦᱚᱦᱚᱣᱟᱫ ᱞᱤᱧᱟ, ᱢᱚᱴᱟᱢᱩᱴᱤ 2ᱴᱟ 2:30ᱴᱟ ᱥᱮᱫ ᱟᱨᱚ ᱠᱚ ᱥᱩᱦᱤ ᱦᱚᱪᱚ ᱠᱮᱫ ᱞᱤᱧᱟ᱾ ᱥᱩᱭ ᱫᱚ ᱪᱮᱫ ᱨᱮᱱᱟᱜ ᱪᱚᱠᱚ ᱥᱩᱭ ᱦᱚᱪᱚ ᱞᱤᱧᱟ, ᱱᱤᱛ ᱫᱚ ᱤᱝᱞᱤᱥ ᱢᱤᱝᱞᱤᱥ ᱛᱮ ᱤᱧ ᱦᱚᱸ ᱵᱟᱹᱧ ᱵᱟᱲᱟᱭᱟ, 8 ᱯᱟᱥ ᱠᱟᱹᱱᱟᱹᱧ, ᱩᱱᱟᱹᱜ ᱫᱚ ᱵᱟᱝ ᱠᱟᱹᱱᱟᱹᱧ ᱥᱮ᱾ ᱮᱭ ᱛᱚ ᱥᱮᱛᱟᱜ ᱮᱱᱟ, ᱥᱮᱛᱟᱜ ᱠᱟᱛᱮ ᱫᱟᱹᱛᱟᱹᱱᱤ ᱠᱚᱠᱚ ᱮᱢᱟᱜ ᱞᱤᱧᱟ, ᱚᱸᱰᱮ ᱜᱮ ᱵᱷᱤᱛᱤᱨ ᱨᱮᱜᱮ ᱞᱤᱧ ᱫᱟᱹᱛᱟᱹᱱᱤ ᱵᱟᱲᱟᱭᱮᱱᱟ᱾ ᱛᱟᱨᱯᱚᱨ ᱦᱚᱥᱯᱤᱴᱟᱞ ᱠᱚ ᱤᱫᱤ ᱠᱮᱫ ᱞᱤᱧᱟ᱾ ᱦᱚᱥᱯᱤᱴᱟᱞ ᱤᱫᱤ ᱠᱟᱛᱮ ᱤᱭᱟᱹ ᱠᱮᱫ ᱞᱤᱧᱟ ᱠᱚ, ᱵᱞᱟᱰ ᱠᱚ ᱪᱮᱠ ᱠᱮᱫ ᱛᱟᱹᱞᱤᱧᱟ, ᱥᱩᱜᱟᱨ ᱠᱚᱠᱚ ᱪᱮᱠ ᱠᱮᱫᱟ ᱡᱟᱹᱱᱤᱡ᱾ ᱱᱩᱭ ᱫᱚᱧ ᱢᱮᱛᱟᱭ ᱠᱟᱱᱟ, "ᱪᱮᱫ ᱠᱚᱠᱚ ᱪᱮᱠ ᱠᱮᱫ ᱛᱟᱞᱟᱝᱟ?" ᱢᱮᱱᱫᱟᱭ, "ᱯᱟᱹᱣᱨᱟᱹ ᱧᱩ ᱠᱟᱛᱮ ᱯᱟᱥᱮ ᱞᱟᱝ ᱫᱟᱞ ᱟᱠᱟᱫᱮ᱾" ᱟᱫᱚᱧ ᱢᱮᱛᱟᱭ ᱠᱟᱱᱟ, "ᱦᱳᱭ, ᱟᱞᱟᱝᱟᱜ ᱯᱟᱹᱣᱨᱟᱹ ᱨᱮᱱᱟᱜ ᱫᱟᱜᱽ ᱜᱮ ᱵᱟᱹᱱᱩᱜᱼᱟ, ᱥᱮᱱ ᱚᱠᱟᱨᱮ ᱯᱟᱹᱣᱨᱟᱹ ᱧᱩᱭ ᱛᱮ ᱚᱱᱟ ᱯᱟᱹᱣᱨᱟᱹ ᱨᱮᱱᱟᱜ ᱤᱭᱟᱹ ᱫᱚ ᱛᱟᱦᱮᱱᱟ ᱥᱮ?" ᱟᱫᱚ ᱚᱱᱠᱟ ᱠᱟᱛᱮ ᱚᱱᱟ ᱠᱚ ᱰᱟᱠᱛᱟᱨ ᱠᱚ ᱯᱟᱹᱴᱤ ᱵᱟᱲᱟ ᱠᱮᱫ ᱞᱤᱧᱟ, ᱟᱨᱚ ᱜᱟᱹᱰᱤ ᱛᱮᱠᱚ ᱞᱟᱫᱮ ᱟᱹᱜᱩ ᱠᱮᱫ ᱞᱤᱧᱟ, ᱠᱷᱟᱹᱡᱟᱹᱲᱤ ᱪᱚᱯ ᱠᱚ ᱡᱚᱢ ᱦᱚᱪᱚ ᱠᱮᱫ ᱞᱤᱧᱟ, ᱟᱨᱚ ᱠᱚ ᱤᱫᱤ ᱠᱮᱫ ᱞᱤᱧᱟ ᱨᱚᱜᱷᱩᱱᱟᱛᱷᱯᱩᱨ᱾ ᱨᱚᱜᱷᱩᱱᱟᱛᱷᱯᱩᱨ ᱢᱟᱱᱮ ᱨᱚᱵᱤᱵᱟᱨ ᱫᱤᱱ ᱯᱟᱲᱟᱣ ᱞᱮᱱᱟ᱾ ᱩᱱᱠᱩ ᱞᱟᱹᱴᱩ ᱞᱟᱹᱴᱩ ᱪᱤᱞᱤ ᱠᱚᱨᱮᱱ ᱠᱟᱱᱟ ᱠᱚ, ᱟᱫᱽᱨᱟ ᱚᱱᱮ ᱤᱭᱟᱹ ᱨᱮᱠᱚ ᱛᱟᱦᱮᱱᱟ, ᱚᱱᱟ ᱠᱳᱣᱟᱴᱟᱨ ᱛᱟᱠᱚ ᱟᱠᱚᱣᱟᱜ, ᱚᱱᱟ ᱠᱚᱨᱮ ᱥᱩᱭ ᱥᱩᱭ ᱛᱮ ᱤᱫᱤ ᱠᱮᱫᱟ ᱩᱱᱤ ᱯᱩᱞᱤᱥ, ᱪᱤᱞᱤ ᱛᱟᱭ ᱧᱩᱛᱩᱢᱟ, ᱩᱱᱤ ᱢᱟᱱᱰᱤ ᱵᱟᱹᱵᱩ᱾ ᱚᱱᱠᱟ ᱛᱮᱞᱮ ᱪᱟᱞᱟᱣ ᱮᱱᱟ ᱨᱚᱜᱷᱩᱱᱟᱛᱷᱯᱩᱨ᱾ ᱨᱚᱜᱷᱩᱱᱟᱛᱷᱯᱩᱨ ᱨᱮ ᱠᱷᱳᱲ ᱠᱮᱫ ᱞᱤᱧᱟ ᱠᱚ ᱟᱨᱚ ᱚᱱᱟ ᱡᱮᱞ ᱚᱲᱟᱜ ᱨᱮᱜᱮ᱾ ᱛᱟᱨᱯᱚᱨ ᱚᱸᱰᱮ ᱠᱳᱨᱴ ᱨᱮᱠᱚ ᱠᱷᱳᱲ ᱠᱮᱫ ᱞᱤᱧᱟ, ᱠᱳᱨᱴ ᱨᱮ ᱠᱷᱳᱲ ᱠᱟᱛᱮ ᱚᱱᱟ ᱡᱟᱹᱞᱤ ᱨᱮᱠᱚ ᱠᱷᱳᱲ ᱠᱮᱫ ᱞᱤᱧᱟ᱾ ᱡᱟᱹᱞᱤ ᱨᱮ ᱠᱷᱳᱲ ᱠᱟᱛᱮ ᱩᱱᱤ ᱩᱠᱤᱞᱮ ᱵᱤᱪᱟᱹᱨ ᱠᱮᱫᱟᱭ᱾ ᱵᱤᱪᱟᱹᱨ ᱠᱟᱛᱮ ᱡᱟᱹᱢᱤᱱ ᱦᱩᱭᱱᱟ ᱤᱧᱟᱹᱜ, ᱩᱱᱤᱭᱟᱜ ᱫᱚ ᱵᱟᱝ ᱦᱩᱭ ᱞᱮᱱᱟ᱾ ᱚᱸᱰᱮ ᱡᱟᱹᱢᱤᱱ ᱦᱩᱭ ᱠᱟᱛᱮ ᱞᱮ ᱦᱮᱡ ᱮᱱᱟ, ᱤᱧ ᱫᱩᱧ ᱦᱮᱡ ᱮᱱᱟ᱾ ᱦᱮᱡ ᱠᱟᱛᱮ ᱩᱱᱤ ᱫᱚ ᱟᱨᱚ 14 ᱫᱤᱱ ᱟᱨᱚᱭ ᱛᱟᱦᱮᱸᱭᱮᱱᱟ᱾ 14 ᱫᱤᱱ ᱛᱟᱦᱮᱸ ᱠᱟᱛᱮ ᱛᱟᱨᱯᱚᱨ ᱱᱚᱸᱰᱮ ᱠᱷᱚᱡ ᱟᱫᱚ ᱚᱱᱮ ᱟᱞᱮ ᱴᱷᱮᱱ ᱨᱮᱱ ᱢᱟᱹᱡᱷᱤ ᱥᱟᱞᱟᱜ ᱱᱩᱠᱩ ᱜᱟᱞᱢᱟᱨᱟᱣ ᱠᱚ ᱫᱷᱩᱨᱟᱹᱣ ᱮᱱᱟ᱾ ᱜᱟᱞᱢᱟᱨᱟᱣ ᱠᱚ ᱫᱷᱩᱨᱟᱹᱣ ᱮᱱᱟ ᱢᱮᱱᱛᱮ, ᱱᱤᱭᱟᱹ ᱡᱮ ᱱᱚᱝᱠᱟᱭᱮᱱᱟ, ᱪᱤᱠᱟᱹᱭᱟᱵᱚᱱ ᱛᱚᱵᱮ? ᱟᱫᱚᱭ ᱢᱮᱱᱫᱟ, "ᱪᱤᱠᱟᱹᱭᱟᱵᱚᱱ ᱛᱚᱵᱮ?" ᱢᱮᱱᱫᱟ, "ᱢᱟᱹᱡᱷᱤ ᱢᱟᱹᱡᱷᱤ ᱵᱟᱵᱚᱱ ᱜᱟᱞᱢᱟᱨᱟᱣ ᱞᱮᱠᱷᱟᱱ ᱪᱤᱠᱟᱹᱛᱮ ᱦᱩᱭᱩᱜᱼᱟ? ᱛᱚᱵᱮ ᱟᱞᱮ ᱴᱷᱮᱡ ᱠᱷᱚᱡ ᱮ ᱫᱟᱹᱲ ᱠᱟᱫᱟ, ᱟᱞᱮ ᱛᱚ ᱱᱤᱛᱚᱜ ᱜᱚᱲᱚ ᱛᱚ ᱞᱟᱜᱟᱣ ᱯᱮᱭᱟ᱾ ᱟᱨ ᱛᱤᱱ ᱫᱷᱟᱣ ᱱᱚᱰᱮ ᱠᱷᱚᱡ ᱠᱚ ᱪᱟᱞᱟᱜ ᱠᱟᱱᱟ, ᱩᱱ ᱫᱷᱟᱣ ᱜᱮ ᱟᱞᱮ ᱴᱷᱮᱱ ᱨᱮᱱ ᱢᱟᱹᱡᱷᱤ ᱠᱤ ᱟᱹᱛᱩ ᱨᱮᱱ ᱫᱚᱠᱚ ᱜᱚᱲᱚ ᱟᱠᱟᱫ ᱠᱚᱜᱮ᱾ ᱯᱩᱱ ᱦᱚᱲ ᱢᱚᱬᱮ ᱦᱚᱲᱟᱜ ᱫᱚᱨᱠᱟᱨ, ᱡᱩᱫᱤ ᱯᱩᱱ ᱢᱚᱬᱮ ᱦᱚᱲᱟᱜ ᱜᱮ ᱡᱩᱫᱤ 16 ᱟᱱᱟ ᱫᱚᱨᱠᱟᱨ, 16 ᱟᱱᱟ ᱜᱮᱠᱚ ᱜᱚᱲᱚ ᱟᱠᱟᱫ ᱠᱚᱣᱟ᱾ ᱛᱟᱭᱱᱚᱢ ᱛᱮ ᱱᱚᱰᱮ ᱠᱷᱚᱡ ᱥᱚᱱᱟᱡᱷᱩᱨᱤ ᱠᱷᱚᱡ ᱠᱚ ᱢᱮᱱᱫᱟ, ᱯᱚᱲᱥᱤ ᱚᱸᱰᱮᱱᱤᱡ ᱢᱟᱹᱡᱷᱤ ᱦᱚᱲ ᱥᱟᱞᱟᱜ ᱵᱚᱱ ᱜᱟᱞᱢᱟᱨᱟᱣ ᱵᱚᱱ ᱪᱟᱞᱟᱜᱼᱟ᱾ ᱚᱱᱠᱟ ᱠᱟᱛᱮ ᱠᱚ ᱜᱟᱞᱢᱟᱨᱟᱣ ᱠᱚ ᱮᱦᱚᱵ ᱠᱮᱫᱟ ᱩᱱᱤ ᱚᱸᱰᱮᱱᱤᱡ ᱢᱟᱹᱡᱷᱤ ᱥᱟᱞᱟᱜ, ᱢᱮᱱᱛᱮ ᱱᱩᱠᱤᱱ ᱥᱟᱞᱟᱜ ᱵᱚᱱ, ᱚᱸᱰᱮᱱᱤᱡ ᱢᱟᱹᱡᱷᱤ ᱦᱚᱲ ᱥᱟᱞᱟᱜ ᱵᱚᱱ ᱜᱟᱞᱢᱟᱨᱟᱣ ᱞᱮᱜᱮ, ᱪᱮᱫ ᱮ ᱢᱮᱱᱟᱭ ᱪᱮᱫ ᱵᱟᱝ᱾ ᱚᱱᱠᱟ ᱠᱟᱛᱮ ᱯᱚᱲᱥᱤ ᱰᱟᱠ ᱮᱦᱚᱵ ᱦᱩᱭᱱᱟ 13 ᱛᱟᱹᱨᱤᱠᱷ ᱨᱮ, 13ᱭ ᱢᱮ ᱨᱮᱜᱮ, 13ᱭ ᱡᱩᱱ ᱨᱮ᱾ ᱛᱟᱨᱯᱚᱨ ᱤᱭᱟᱹ ᱠᱮᱫᱟᱞᱮ, 13ᱭ ᱡᱩᱱ ᱨᱮ ᱰᱟᱠ ᱦᱩᱭᱱᱟ᱾ 13ᱭ ᱡᱩᱱ ᱨᱮ ᱦᱚᱸ ᱤᱧ ᱠᱚ ᱠᱩᱞᱤ ᱠᱤᱫᱤᱧᱟ ᱩᱱᱠᱩ ᱯᱟᱨᱜᱟᱱᱟ ᱠᱚ, ᱤᱧᱟᱹᱜ ᱮᱡᱟᱦᱟᱨ ᱱᱤᱭᱟᱹ ᱠᱚᱜᱮᱧ ᱮᱢᱟᱫᱟ, ᱢᱮᱱᱛᱮ ᱤᱧ ᱫᱚ ᱱᱤᱭᱟᱹ ᱠᱚᱜᱮᱧ ᱵᱟᱲᱟᱭ ᱛᱟᱹᱠᱤᱱᱟ᱾ ᱟᱨ ᱯᱞᱟᱥ ᱚᱱᱟ ᱢᱤᱴᱤᱝ ᱨᱮ ᱩᱱᱠᱤᱱ ᱵᱟᱹᱠᱤᱱ ᱦᱮᱡ ᱞᱮᱱᱟ, ᱩᱱᱠᱤᱱ ᱦᱚᱸᱠᱚ ᱡᱟᱱᱟᱣᱟᱫ ᱠᱤᱱ ᱛᱟᱦᱮᱱᱟ, ᱮᱭ ᱛᱚ ᱢᱟᱹᱡᱷᱤ ᱦᱚᱲ ᱦᱚᱸᱭ ᱢᱮᱱ, ᱩᱱᱠᱩᱣᱟᱜ ᱠᱟᱛᱷᱟ ᱛᱤᱧ ᱟᱸᱡᱚᱢ ᱞᱮᱫᱟ, ᱢᱮᱱᱛᱮ ᱢᱟᱹᱡᱷᱤ ᱦᱚᱲ ᱩᱱᱠᱤᱱ ᱴᱷᱮᱱ ᱪᱟᱞᱟᱣ ᱠᱟᱛᱮ ᱡᱟᱱᱟᱣᱟᱫ ᱠᱤᱱ ᱛᱟᱦᱮᱱᱟᱭ᱾ ᱟᱫᱚ ᱠᱚ 13 ᱛᱟᱹᱨᱤᱠᱷ ᱨᱮ ᱵᱟᱹᱠᱤᱱ ᱦᱮᱡ ᱞᱮᱱᱟ᱾ ᱜᱷᱩᱨᱮ ᱟᱫᱚ ᱠᱚ ᱱᱚᱸᱰᱮ ᱠᱷᱚᱱ ᱟᱨᱚ ᱠᱚ ᱯᱩᱲᱥᱤ ᱠᱚ ᱦᱚᱦᱚ ᱠᱮᱫᱟ, ᱚᱱᱛᱮ ᱟᱨᱚ ᱠᱚ ᱪᱤᱴᱷᱤ ᱢᱤᱴᱷᱤ ᱠᱟᱛᱮ ᱠᱚ ᱯᱩᱲᱥᱤ ᱞᱮ ᱵᱤᱪᱟᱹᱨ ᱠᱮᱫᱟ᱾ ᱵᱤᱪᱟᱹᱨ ᱠᱮᱫᱟᱞᱮ ᱢᱮᱱᱛᱮ ᱱᱚᱝᱠᱟ ᱢᱤᱴᱷᱩᱱ ᱠᱤᱥᱠᱩ ᱫᱚᱭ ᱢᱮᱱᱫᱟ, ᱤᱧ ᱫᱚ ᱜᱟᱛᱮ ᱞᱮᱠᱟ ᱛᱮᱜᱮᱧ ᱟᱹᱜᱩ ᱟᱠᱟᱫᱮᱭᱟ᱾ ᱟᱨ ᱱᱤᱭᱟᱹ ᱟᱹᱜᱩ ᱟᱠᱟᱫᱮᱭᱟ, ᱟᱫᱚᱧ ᱢᱮᱛᱟᱭ ᱠᱟᱱᱟ, ᱜᱟᱛᱮ ᱞᱮᱠᱟᱛᱮ ᱡᱩᱫᱤᱢ ᱟᱹᱜᱩ ᱟᱠᱟᱫᱮᱭᱟ, ᱢᱤᱫ ᱵᱟᱨ ᱫᱤᱱ ᱜᱮ ᱜᱟᱛᱮ ᱞᱮᱠᱟ ᱠᱟᱛᱮ ᱛᱚ ᱩᱱᱤ ᱦᱚᱲ ᱫᱚᱢ ᱤᱫᱤ ᱦᱚᱴᱚ ᱠᱟᱭ ᱠᱮᱭᱟ, ᱟᱡ ᱫᱟᱫᱟ ᱛᱟᱠᱚ ᱴᱷᱮᱱ ᱵᱟᱠᱷᱟᱱ ᱟᱡ ᱛᱮᱭᱟᱝ ᱛᱟᱠᱚ ᱴᱷᱮᱱ ᱡᱟᱶᱟᱭ ᱚᱲᱟᱜ ᱡᱩᱫᱤ ᱵᱟᱝ ᱮᱢ ᱤᱫᱤ ᱠᱮᱭᱟ᱾ ᱟᱢ ᱫᱚ, ᱟᱢᱟᱜ ᱠᱤ ᱱᱟᱨᱥᱤᱝ ᱦᱳᱢ ᱠᱟᱱᱟ ᱱᱚᱰᱮ ᱫᱚ? ᱟᱢ ᱫᱚᱢ ᱨᱟᱱ ᱵᱮᱥᱮᱫ ᱠᱚᱣᱟ, ᱟᱢ ᱛᱚ ᱯᱮᱲᱟ ᱯᱟᱹᱣᱨᱟᱹ ᱦᱚᱸᱛᱚ ᱵᱟᱝ ᱠᱟᱱ ᱛᱟᱠᱚᱣᱟᱢ ᱥᱮ ᱩᱱᱠᱩ ᱨᱮᱱ ᱫᱚ᱾ ᱟᱫᱚ ᱚᱱᱠᱟ ᱠᱟᱛᱮ ᱤᱭᱟᱹ ᱠᱮᱫᱟ᱾ ᱚᱱᱠᱟ ᱠᱟᱛᱮ ᱚᱱᱟ ᱵᱤᱪᱟᱹᱨ ᱨᱮᱫᱚ ᱱᱚᱝᱠᱟ ᱥᱟᱠᱟᱢ ᱚᱲᱮᱡ ᱦᱩᱭᱱᱟ᱾ ᱡᱚᱛᱚ ᱠᱤᱪᱷᱩ ᱜᱮ ᱩᱱᱤ ᱡᱟᱶᱟᱭ ᱦᱚᱸᱠᱚ ᱠᱩᱞᱤ ᱠᱮᱫᱮᱭᱟ, ᱤᱧ ᱦᱚᱸᱠᱚ ᱠᱩᱞᱤ ᱠᱤᱫᱤᱧᱟ᱾ ᱟᱨ ᱱᱤᱝᱠᱟ ᱠᱟᱛᱮ ᱜᱮ ᱚᱱᱟ ᱥᱟᱠᱟᱢ ᱚᱲᱮᱡ ᱫᱚ ᱦᱩᱭᱮᱱᱟ᱾ ᱟᱨ ᱚᱱᱟ ᱥᱟᱠᱟᱢ ᱚᱲᱮᱡ ᱛᱟᱞᱟ ᱨᱮᱫᱚ ᱤᱧ ᱫᱚᱧ ᱢᱮᱱ ᱟᱠᱟᱫ ᱠᱚᱜᱮ ᱯᱟᱨᱜᱟᱱᱟ ᱠᱚ, ᱤᱧ ᱫᱚ ᱥᱚᱱᱟᱡᱷᱩᱨᱤ ᱜᱤᱧ ᱵᱟᱲᱟᱭᱟ, ᱛᱩᱲᱠᱟᱹᱭ ᱫᱚ ᱵᱟᱹᱧ, ᱥᱟᱢᱥᱩᱱᱫᱚᱨᱯᱩᱨ ᱫᱚ ᱵᱟᱹᱧ ᱵᱟᱲᱟᱭᱟ᱾ ᱤᱧ ᱫᱚ ᱥᱚᱱᱟᱡᱷᱩᱨᱤ ᱨᱮᱧ ᱛᱟᱦᱮᱸ ᱠᱟᱱᱟ, ᱥᱚᱱᱟᱡᱷᱩᱨᱤ ᱨᱮᱜᱮ ᱤᱧ ᱵᱚᱱ ᱫᱚ ᱦᱟᱠᱟ ᱰᱟᱠᱟ ᱫᱚ ᱛᱟᱦᱮᱸ ᱠᱟᱱ ᱛᱟᱭᱟ᱾ ᱛᱩᱲᱠᱟᱹᱭ ᱠᱷᱚᱱ, ᱥᱟᱢᱥᱩᱱᱫᱚᱨᱯᱩᱨ ᱠᱷᱚᱱ ᱫᱚ ᱤᱧᱟᱹᱜ ᱫᱚ ᱦᱟᱠᱟ ᱰᱟᱠᱟ ᱫᱚ ᱵᱟᱝ ᱦᱩᱭᱩᱜᱼᱟ᱾ ᱟᱡ ᱫᱩᱣᱟᱹᱨ ᱦᱚᱸ ᱵᱟᱝ ᱟᱨ ᱤᱧ ᱫᱩᱣᱟᱹᱨ ᱦᱚᱸ ᱵᱟᱝ, ᱤᱱᱟᱹ ᱨᱮᱜᱮᱧ ᱢᱩᱪᱟᱹᱫ ᱞᱮᱫᱟ ᱤᱧ ᱫᱚ᱾ ᱟᱨ ᱡᱟᱦᱟᱱᱟᱜ ᱜᱮ ᱢᱮᱱ ᱛᱮᱱᱟᱜ? ᱟᱨ ᱢᱤᱫᱴᱮᱡ ᱫᱚ ᱚᱱᱮ ᱚᱱᱟ ᱡᱟᱦᱟᱸ ᱚᱱᱮ ᱠᱳᱨᱴ ᱨᱮ ᱡᱟᱦᱟᱸᱭ, ᱛᱷᱟᱱᱟ ᱨᱮ ᱡᱟᱦᱟᱸᱭ ᱰᱟᱭᱨᱤ ᱨᱮᱠᱚ ᱚᱞ ᱞᱮᱫᱟ, ᱯᱮᱯᱟᱨ ᱨᱮᱦᱚᱸᱭ ᱮᱢ ᱞᱮᱫᱟ, ᱟᱨ ᱡᱮᱦᱮᱛᱩ ᱚᱱᱟ ᱡᱟᱦᱟᱸ ᱚᱱᱟ ᱛᱷᱟᱱᱟ ᱠᱷᱚᱱ ᱠᱚ ᱠᱩᱞᱟ, ᱚᱱᱟ ᱠᱟᱜᱚᱡᱽ ᱨᱮ ᱱᱚᱝᱠᱟᱭ ᱚᱞ ᱠᱟᱫᱟ, ᱚᱞ ᱠᱟᱫᱟᱭ ᱢᱮᱱᱛᱮ, "স্বামী আমাকে সোনাঝুরিতে মারধর করে তাড়িয়ে দেয়, আমার পা ভেঙে দেয়, অথচ কোনো রকম করে জুলুডি বাপের বাড়ি যাই, সেখানে দাদা বৌদি মারধর করে আমাকে তাড়িয়ে দেয়, তারপর আমি কোনো রকম করে বন্ধুর বাড়ি মিঠুন কিস্কুর কাছে চলে যাই। আর ট্রিটমেন্ট করে দেখা গেল আমার পা ভেঙে গেছে", ᱚᱱᱟᱭ ᱚᱞ ᱟᱠᱟᱫᱟ᱾ ᱟᱨ ᱱᱤᱭᱟᱹ ᱥᱚᱢᱟᱡᱽ ᱨᱮᱫᱚ ᱟᱹᱞᱤᱧ ᱡᱮ ᱚᱱᱮ ᱠᱮᱥ ᱢᱮᱱᱟᱜ ᱛᱟᱞᱮᱭᱟ, ᱠᱮᱥ ᱨᱮᱠᱚ ᱢᱮᱱ ᱠᱮᱫᱟ, ᱠᱮᱥ ᱛᱚ ᱛᱩᱞᱟᱹᱣ ᱞᱟᱜᱟᱣ ᱢᱮᱭᱟ᱾ ᱟᱫᱚ ᱠᱚ ᱢᱮᱱᱫᱟ, ᱦᱮᱸ, ᱠᱮᱥ ᱫᱚᱞᱮ ᱛᱩᱞᱟᱹᱣᱟ᱾ ᱥᱚᱢᱟᱡᱽ ᱨᱮᱠᱚ ᱢᱮᱱᱫᱟ, ᱦᱮᱸ, ᱠᱚ ᱛᱩᱞᱟᱹᱣ ᱛᱟᱵᱮᱱᱟ᱾ ᱛᱤᱱᱟᱹᱜ ᱫᱤᱱ ᱯᱚᱨ ᱠᱚ ᱛᱩᱞᱟᱹᱣᱟ? 10 ᱫᱤᱱ ᱵᱷᱤᱛᱤᱨ ᱨᱮᱠᱚ ᱛᱩᱞᱟᱹᱣᱟ ᱠᱮᱥ᱾ ᱛᱚᱵᱮ ᱠᱮᱥ ᱱᱤᱛ ᱨᱮᱦᱚᱸ ᱵᱟᱝ ᱛᱩᱞᱟᱹᱣ ᱠᱟᱫᱟ ᱠᱚ᱾ ᱟᱵᱮᱱ ᱧᱩᱛᱩᱢ ᱛᱮ ᱠᱮᱥ ᱢᱮᱱᱟᱜᱼᱟ? ᱦᱮᱸ, ᱟᱨ ᱡᱮ ᱱᱚᱜᱼᱚᱭ ᱡᱮ ᱚᱞ ᱟᱠᱟᱫᱟ, ᱢᱮᱱᱫᱟ, "দাদা বৌদির ঘর, বাড়ি গিয়েছিলাম, তাড়িয়ে দিয়েছে", ᱱᱤᱭᱟᱹ ᱫᱚ ᱮᱠᱫᱚᱢ ᱮᱲᱮ ᱠᱟᱛᱷᱟ᱾ ᱟᱹᱞᱤᱧ ᱴᱷᱮᱱ ᱫᱚ ᱪᱟᱞᱟᱣ ᱜᱮ ᱵᱟᱭ ᱪᱟᱞᱟᱣ ᱠᱟᱱᱟ᱾ ᱱᱚᱰᱮ ᱜᱮᱠᱤᱱ ᱟᱹᱠᱤᱱ ᱠᱤᱱ ᱴᱷᱟᱭ ᱴᱷᱩᱭᱮᱱᱟ, ᱛᱤᱨᱮᱭ ᱫᱟᱹᱲ ᱠᱟᱫᱟ, ᱩᱱᱤ ᱟᱡ ᱱᱚᱰᱮᱱᱤᱡ ᱡᱟᱢᱟᱭ ᱵᱟᱭ ᱵᱟᱲᱟᱭᱟ, ᱟᱨ ᱟᱹᱞᱤᱧ ᱫᱚ ᱪᱤᱠᱟᱹ ᱛᱮᱞᱤᱧ ᱵᱟᱲᱟᱭᱟ ᱚᱸᱰᱮ? ᱛᱚᱵᱮ ᱫᱚ ᱟᱹᱞᱤᱧ ᱫᱚ ᱚᱸᱰᱮ ᱫᱟᱞ ᱛᱚᱞ ᱠᱟᱛᱮ ᱠᱤ ᱟᱨᱮ ᱟᱹᱞᱤᱧ ᱛᱷᱟᱱᱟ ᱴᱷᱮᱡ, ᱯᱩᱞᱤᱥ ᱴᱷᱮᱡ ᱫᱟᱫᱟᱞ ᱞᱤᱧ ᱡᱚᱢ ᱞᱤᱧ ᱪᱟᱞᱟᱣ ᱠᱚᱜᱼᱟ ᱠᱤ? ᱱᱤᱭᱟᱹ ᱠᱚᱭ ᱵᱮᱱᱟᱣ ᱟᱠᱟᱫ ᱛᱟᱹᱞᱤᱧᱟ, ᱱᱚᱝᱠᱟ ᱡᱷᱩᱞᱟᱹᱣ ᱡᱷᱩᱞᱟᱹᱣ ᱟᱠᱟᱫ ᱞᱤᱧᱟ᱾ ᱡᱮᱦᱮᱛᱩ ᱟᱹᱞᱤᱧ ᱨᱮᱱ ᱦᱚᱸᱛᱚ ᱯᱮᱭᱟ ᱜᱤᱫᱽᱨᱟᱹ ᱢᱮᱱᱟᱜ ᱠᱚ ᱛᱟᱹᱞᱤᱧᱟ, ᱥᱚᱝᱥᱟᱨ ᱛᱚ ᱢᱮᱱᱟᱜ ᱛᱟᱹᱞᱤᱧᱟ, ᱵᱟᱵᱟ ᱛᱟᱹᱞᱤᱧ ᱨᱩᱜᱤ, ᱦᱟᱹᱱᱤ ᱜᱚᱜᱚ ᱡᱮ ᱱᱤᱛᱚᱜ ᱦᱚᱸ ᱵᱟᱹᱱᱩᱭᱟ ᱚᱲᱟᱜ ᱨᱮ᱾ ᱮᱱᱦᱤᱞᱳᱜ ᱵᱤᱪᱟᱹᱨ ᱛᱟᱭᱱᱚᱢ, ᱵᱤᱪᱟᱹᱨ ᱡᱟᱦᱟᱸ ᱚᱱᱮ 13 ᱛᱟᱹᱨᱤᱠᱷ ᱨᱮᱢᱟ ᱵᱟᱠᱚ ᱦᱮᱡ ᱞᱮᱱ ᱚᱠᱚᱭ ᱜᱮ, ᱚᱱᱮ 13 ᱛᱟᱹᱨᱤᱠᱷ ᱜᱚᱜᱚ ᱠᱚ ᱢᱮᱛᱟᱜ ᱞᱤᱧ ᱛᱟᱦᱮᱱᱟ ᱯᱟᱸᱡᱟ, ᱱᱩᱠᱩ ᱯᱩᱲᱥᱤ ᱦᱚᱲ ᱢᱮᱛᱟᱜ ᱞᱤᱧ ᱛᱟᱦᱮᱱᱟ ᱠᱚ, "ᱟᱢ ᱜᱚᱜᱚ ᱫᱚ ᱟᱢ ᱜᱮᱛᱚ ᱟᱹᱜᱩ ᱞᱟᱜᱟᱣ ᱢᱮᱭᱟ᱾" ᱟᱫᱚᱧ ᱢᱮᱛᱟᱭ ᱠᱟᱱᱟ, "ᱫᱮᱠ, ᱤᱧ ᱜᱚᱜᱚ ᱢᱟ ᱡᱮᱞ ᱨᱮ ᱡᱚᱠᱷᱚᱱ ᱛᱮᱜᱮᱧ ᱠᱷᱳᱲ ᱟᱠᱟᱱ ᱛᱚᱠᱷᱚᱱ ᱠᱷᱚᱱ ᱢᱟ ᱚᱲᱟᱜ ᱨᱮᱜᱮ ᱵᱟᱹᱱᱩᱭᱟ, ᱤᱧ ᱫᱚ ᱪᱤᱠᱟᱹᱛᱤᱧ ᱟᱹᱜᱩᱭᱮᱭᱟ?" ᱟᱫᱚ ᱠᱚ ᱢᱮᱱ ᱞᱮᱫᱟ, "ᱰᱟᱭᱨᱤ ᱯᱷᱟᱭᱨᱤᱭᱟᱢ᱾" ᱟᱫᱚᱧ ᱢᱮᱱᱫᱟ, "ᱤᱧ ᱫᱚ ᱰᱟᱭᱨᱤ ᱯᱷᱟᱭᱨᱤ ᱫᱚ ᱵᱟᱹᱧ ᱫᱟᱲᱮᱭᱟᱜᱼᱟ᱾" ᱡᱮᱦᱮᱛᱩ ᱛᱤᱱ ᱫᱤᱱ ᱡᱮᱞ ᱨᱮᱢ ᱛᱟᱦᱮᱸ ᱠᱟᱱᱟ? ᱤᱧ ᱫᱚ ᱛᱷᱟᱱᱟ ᱨᱮ ᱢᱤᱫ ᱧᱤᱫᱟᱹᱧ ᱛᱟᱦᱮᱸ ᱠᱟᱱᱟ᱾ ᱟᱨ ᱚᱱᱟ ᱡᱮᱫᱤᱱ ᱥᱚᱱᱤᱵᱟᱨ ᱧᱤᱫᱟᱹ ᱛᱷᱟᱱᱟ ᱨᱮᱠᱚ ᱠᱷᱳᱲ ᱠᱤᱫᱤᱧᱟ, ᱨᱚᱵᱤᱵᱟᱨ ᱢᱚᱴᱟᱢᱩᱴᱤ 2ᱴᱟ 2:30ᱴᱟ ᱛᱮ ᱡᱮᱞ ᱠᱷᱚᱱᱤᱧ ᱩᱰᱩᱠ ᱮᱱᱟ, ᱠᱳᱨᱴ ᱠᱷᱚᱱ ᱡᱟᱢᱤᱱ ᱠᱟᱛᱮ᱾ ᱢᱟᱱᱮ ᱢᱤᱫ ᱫᱤᱱ ᱜᱟᱱᱮᱢ ᱛᱟᱦᱮᱸ ᱠᱟᱱᱟ? ᱢᱮᱢᱮᱱ ᱛᱮᱭᱟᱜ ᱫᱚ ᱟᱫᱚ ᱚᱱᱮ ᱚᱱᱠᱟ ᱫᱤᱠ ᱫᱤᱭᱮ ᱜᱮ ᱜᱚᱜᱚ ᱢᱟᱭ ᱵᱟᱹᱜᱤ ᱦᱚᱴᱚ ᱟᱠᱟᱫ ᱞᱮ, ᱟᱨ ᱱᱚᱰᱮ ᱠᱚ ᱢᱮᱛᱟ ᱫᱤᱧᱟ ᱟᱹᱜᱩᱭᱟᱢ᱾ ᱟᱫᱚ ᱚᱱᱠᱟ ᱜᱮ ᱯᱷᱳᱱ ᱵᱟᱲᱟᱭᱮᱫᱤᱧ ᱡᱟᱶᱟᱭ, ᱛᱟᱞᱟᱢᱟᱹᱭ ᱡᱟᱶᱟᱭ ᱴᱷᱮᱡ, ᱩᱱᱤ ᱫᱟᱹᱭ ᱛᱤᱧ, ᱩᱱᱤ ᱫᱚ ᱤᱧ ᱠᱷᱚᱡ ᱫᱚ ᱞᱟᱹᱴᱩ ᱜᱮᱭᱟ, ᱩᱱᱤ ᱫᱟᱹᱭ ᱥᱟᱞᱟᱜ ᱦᱚᱸ ᱤᱧ ᱫᱚ ᱵᱟᱹᱧ ᱨᱚᱲ ᱛᱟᱦᱮᱱᱟ᱾ ᱩᱱᱤᱭᱟᱜ ᱦᱚᱸ ᱢᱤᱫᱴᱮᱱ ᱞᱤᱴᱤᱜᱮᱥᱚᱱ ᱤᱧᱟᱹᱜ ᱨᱟᱹᱜᱤ ᱛᱮ ᱵᱟᱹᱲᱤᱡ ᱤᱧ ᱵᱩᱡᱽ ᱟᱠᱟᱫ ᱛᱮ ᱩᱱᱤ ᱥᱟᱞᱟᱜ ᱵᱟᱹᱧ ᱨᱚᱲ ᱛᱟᱦᱮᱱᱟ᱾ ᱱᱚᱜᱼᱚᱭ 2 ᱥᱮᱨᱢᱟ ᱜᱟᱱ ᱫᱚ ᱮᱠᱫᱚᱢ ᱴᱳᱴᱟᱞ ᱵᱟᱹᱧ ᱨᱚᱲ ᱛᱟᱦᱮᱱᱟ᱾ ᱟᱫᱚ ᱚᱱᱠᱟ ᱠᱟᱛᱮ ᱜᱮ ᱩᱱᱤ ᱦᱚᱧ ᱢᱮᱛᱟᱫᱮ ᱛᱟᱦᱮᱱᱟ᱾ ᱟᱫᱚ ᱚᱱᱮ 13 ᱛᱟᱹᱨᱤᱠᱷ ᱨᱮ ᱡᱮ ᱵᱟᱭ ᱦᱮᱡ ᱞᱮᱱᱟ, ᱚᱱᱟ ᱞᱟᱦᱟ ᱞᱮ ᱯᱷᱳᱱ ᱞᱮᱫᱟ, 13 ᱛᱟᱹᱨᱤᱠᱷ ᱨᱮ ᱵᱟᱭ ᱥᱮᱴᱮᱨ ᱞᱮᱱᱟ᱾ ᱜᱚᱜᱚ ᱵᱟᱵᱟᱧ ᱯᱷᱳᱱ ᱦᱚᱪᱚ ᱞᱮᱫᱮᱭᱟ ᱜᱚᱜᱚ ᱴᱷᱮᱡ, ᱩᱱᱤᱭ ᱢᱮᱱ ᱠᱮᱫᱟ, "ᱦᱮᱸ, ᱛᱚᱵᱮᱧ ᱪᱟᱞᱟᱜᱼᱟ, ᱥᱩᱠᱩᱞᱵᱟᱨ ᱦᱤᱞᱳᱜ ᱢᱤᱴᱤᱝ ᱠᱟᱱᱟ ᱛᱚ᱾" ᱢᱮᱱᱫᱟᱭ, "ᱛᱤᱥᱤᱧ ᱪᱟᱞᱟᱜᱼᱟ?" ᱟᱫᱚ ᱢᱮᱱᱫᱟᱭ, "ᱛᱤᱥᱮᱢ ᱪᱟᱞᱟᱜᱼᱟ? ᱜᱟᱯᱟ ᱢᱮᱭᱟᱝ ᱜᱮ ᱦᱤᱡᱩᱜ ᱢᱮ, ᱞᱚᱠᱠᱷᱤᱵᱟᱨ ᱦᱤᱞᱳᱜ ᱦᱤᱡᱩᱜ ᱢᱮ, ᱥᱩᱠᱩᱞᱵᱟᱨ ᱦᱤᱞᱳᱜ ᱢᱤᱴᱤᱝ ᱨᱟᱫᱷᱟᱱᱚᱜᱚᱨ ᱠᱷᱚᱡ᱾" ᱟᱫᱚ ᱚᱱᱠᱟ ᱠᱟᱛᱮ ᱵᱟᱭ ᱦᱮᱡ ᱞᱮᱱᱟ᱾ ᱟᱫᱚ ᱚᱱᱮ ᱡᱮ 21 ᱛᱟᱹᱨᱤᱠᱷ ᱨᱮᱱᱟᱜ ᱰᱮᱴ ᱟᱨ ᱜᱷᱳᱨ ᱨᱮᱠᱚ ᱮᱢ ᱟᱠᱟᱱᱟ, ᱛᱚᱠᱷᱚᱱ ᱫᱚ ᱥᱩᱠᱩᱞᱵᱟᱨ ᱦᱤᱞᱳᱜ ᱛᱚᱠᱷᱚᱱ ᱢᱮᱱᱫᱟ, "ᱮᱭᱟ, ᱵᱟᱢ ᱟᱹᱜᱩ ᱞᱮᱫᱮ ᱫᱚ", ᱟᱨᱚ ᱠᱚ ᱢᱮᱱ ᱠᱮᱫᱟ, "ᱟᱹᱜᱩᱭᱟᱢ, ᱪᱤᱠᱟ ᱦᱩᱭᱩᱜᱼᱟ ᱛᱚᱵᱮ?" ᱟᱫᱚᱧ ᱢᱮᱱᱫᱟ, "ᱪᱤᱠᱟ ᱦᱩᱭᱩᱜᱼᱟ? ᱯᱷᱳᱱ ᱦᱩᱭᱩᱜᱼᱟ ᱛᱚᱵᱮ᱾" ᱨᱟᱫᱷᱟᱱᱚᱜᱚᱨ ᱡᱟᱶᱟᱭ ᱴᱷᱮᱱ ᱢᱮᱱ ᱠᱤᱫᱟᱹᱧ, "ᱜᱚᱜᱚ ᱢᱮᱱᱟᱭᱟ?" ᱟᱫᱚ ᱢᱮᱱᱫᱟ, "ᱜᱚᱜᱚ ᱵᱟᱹᱱᱩᱭᱟ᱾" ᱟᱫᱚᱧ ᱢᱮᱛᱟᱭ ᱠᱟᱱᱟ, "ᱮᱱ ᱦᱤᱞᱳᱜ ᱡᱮ ᱵᱟᱵᱟᱭ ᱯᱷᱳᱱ ᱠᱮᱫᱟ, ᱚᱸᱰᱮ ᱜᱮ ᱢᱮᱱᱟᱭᱟ, ᱱᱤᱛ ᱫᱚᱵᱮᱱ ᱢᱮᱱᱫᱟ ᱵᱟᱹᱱᱩᱭᱟ?" ᱢᱮᱛᱟᱭ ᱠᱟᱱᱟ, "ᱚᱠᱟᱭᱱᱟᱭ ᱛᱚᱵᱮ ᱱᱚᱰᱮᱱᱤᱡ ᱦᱚᱲ ᱫᱚ?" ᱢᱮᱱᱫᱟ, "ᱵᱷᱟᱹᱞᱤᱭᱟᱹᱱᱤ ᱪᱟᱞᱟᱣ ᱠᱟᱱᱟᱭ᱾" ᱵᱷᱟᱹᱞᱤᱭᱟᱹᱱᱤ ᱞᱤᱧ ᱯᱷᱳᱱ ᱠᱮᱫᱟ ᱮᱱ ᱦᱤᱞᱳᱜ, ᱵᱟᱝ ᱠᱚ ᱨᱟᱠᱟᱵ ᱞᱮᱫᱟ᱾ ᱵᱟᱨ ᱫᱷᱟᱣ ᱤᱧ ᱯᱷᱳᱱ ᱠᱮᱫᱟ, ᱵᱟᱠᱚ ᱨᱟᱠᱟᱵ ᱞᱮᱫᱟ᱾ ᱯᱨᱟᱭ 10 ᱢᱤᱱᱤᱴ ᱯᱚᱨ ᱟᱨᱤᱧ ᱯᱷᱳᱱ ᱫᱟ, ᱛᱚᱠᱷᱚᱱ ᱫᱚ ᱚᱱᱟ ᱯᱷᱳᱱ ᱜᱮ ᱵᱤᱡᱤᱭᱮᱱᱟ᱾ ᱮᱭ ᱛᱚ ᱚᱱᱟ ᱦᱩᱭᱱᱟ᱾ ᱛᱟᱨᱯᱚᱨ ᱢᱤᱫᱴᱮᱡ ᱜᱚᱜᱚ ᱠᱷᱚᱡ ᱠᱟᱹᱴᱤᱡ, ᱩᱱᱤ ᱠᱟᱹᱠᱤ, ᱢᱟᱹᱡᱷᱞᱤ ᱠᱟᱹᱠᱤ, ᱩᱱᱤ ᱜᱚᱡ ᱞᱮᱱᱟ ᱵᱤᱦᱟᱨ ᱨᱮ᱾ ᱟᱫᱚ ᱮᱱ ᱦᱤᱞᱳᱜ ᱩᱱᱠᱩ ᱠᱚ ᱜᱷᱟᱴ ᱢᱟᱴ ᱠᱚ ᱞᱟᱹᱭ ᱟᱹᱫᱤᱧ ᱛᱟᱦᱮᱱᱟ, ᱜᱚᱡ ᱦᱚᱸᱠᱚ ᱞᱟᱹᱭ ᱟᱹᱫᱤᱧ ᱛᱟᱦᱮᱱᱟ᱾ ᱟᱫᱚ ᱤᱧ ᱫᱚ ᱠᱟᱥᱤᱯᱩᱨ ᱥᱮᱫ ᱜᱮ ᱛᱤᱨᱮ ᱯᱩᱞᱤᱥ ᱠᱚ ᱢᱮᱱᱫᱟ, "ᱮᱭ ᱞᱟᱜᱽᱵᱮ, ᱳᱭ ᱞᱟᱜᱽᱵᱮ", ᱪᱟᱞᱟᱜ ᱛᱚ ᱞᱟᱜᱟᱣᱤᱧ ᱠᱟᱱ ᱜᱮᱭᱟ᱾ ᱟᱫᱚ ᱚᱱᱠᱟ ᱠᱟᱛᱮ ᱜᱷᱟᱴ ᱢᱟᱴ ᱨᱮᱫᱚ ᱵᱟᱹᱧ ᱪᱟᱞᱟᱣ ᱠᱟᱱᱟ᱾ ᱟᱫᱚ ᱜᱚᱜᱚ ᱫᱚ ᱵᱷᱟᱹᱞᱤᱭᱟᱹᱱᱤ ᱠᱷᱚᱡ ᱜᱮᱭ ᱪᱟᱞᱟᱣ ᱠᱟᱱᱟ, ᱩᱱᱤ ᱛᱟᱞᱟᱢᱟᱹᱭ ᱴᱷᱮᱡ ᱠᱷᱚᱡ ᱜᱮ᱾ ᱟᱫᱚ ᱛᱟᱞᱟᱢᱟᱹᱭ ᱯᱷᱳᱱ ᱞᱮᱫᱟᱭ, ᱚᱠᱚᱭ ᱴᱷᱮᱡ ᱪᱚᱧ ᱯᱷᱳᱱᱮᱫ ᱛᱟᱦᱮᱱᱟ, ᱟᱫᱚ ᱛᱚᱠᱷᱚᱱ ᱵᱟᱨᱭᱟ ᱯᱷᱳᱱ ᱵᱚᱞᱚᱭᱮᱱᱟ᱾ ᱛᱚᱠᱷᱚᱱ ᱫᱚᱧ ᱢᱮᱱᱫᱟ, "ᱦᱟᱯᱮ ᱛᱚᱵᱮ ᱱᱩᱭ ᱥᱟᱞᱟᱜ ᱤᱧ ᱜᱚᱞᱯᱷᱚ ᱢᱩᱪᱟᱹᱫ ᱞᱮᱜᱮ ᱟᱨᱤᱧ ᱯᱷᱳᱱ ᱞᱮᱜᱮ᱾" ᱟᱫᱚ ᱛᱟᱨᱯᱚᱨᱤᱧ ᱯᱷᱳᱱ ᱫᱟ ᱛᱟᱞᱟᱢᱟᱹᱭ ᱴᱷᱮᱱ, ᱢᱮᱛᱟᱭ ᱠᱟᱱᱟ, "ᱦᱮᱸ ᱛᱟᱞᱟᱢᱟᱹᱭ, ᱪᱟᱞᱟᱣ ᱠᱟᱱᱟ ᱯᱮ?" ᱢᱮᱱᱫᱟ, "ᱦᱮᱸ, ᱛᱮᱦᱮᱧ ᱜᱮᱞᱮ ᱦᱮᱡ ᱟᱠᱟᱱᱟ, ᱟᱫᱚ ᱵᱷᱚᱡᱽ ᱦᱤᱞᱳᱜ᱾" ᱟᱫᱚᱧ ᱢᱮᱛᱟᱭ ᱠᱟᱱᱟ, "ᱛᱚᱵᱮ ᱚᱠᱚᱭ ᱠᱚᱯᱮ ᱪᱟᱞᱟᱣ ᱠᱟᱱᱟ?" ᱟᱫᱚᱭ ᱢᱮᱱᱫᱟ, "ᱱᱩᱠᱩ ᱠᱚ ᱡᱚᱛᱚ ᱜᱮᱞᱮ ᱪᱟᱞᱟᱣ ᱠᱟᱱᱟ᱾" ᱟᱫᱚᱧ ᱢᱮᱛᱟᱭ ᱠᱟᱱᱟ, "ᱥᱚᱱᱟᱡᱷᱩᱨᱤ ᱫᱚᱯᱮ ᱞᱟᱹᱭ ᱟᱠᱟᱫ ᱠᱚᱣᱟ ᱥᱮ ᱵᱟᱝ?" ᱟᱫᱚᱭ ᱢᱮᱱᱫᱟ, "ᱚᱠᱚᱭ ᱵᱟᱲᱟᱭ ᱠᱚ ᱞᱟᱹᱭ ᱟᱠᱟᱫ ᱠᱚᱪᱚ ᱵᱟᱝ ᱪᱚ᱾" ᱛᱚᱵᱮ ᱟᱫᱚᱧ ᱢᱮᱱᱫᱟ, "ᱚᱱᱟ ᱵᱟᱯᱮ ᱞᱟᱹᱭ ᱟᱠᱟᱫ ᱠᱚᱣᱟ, ᱛᱩᱲᱠᱟᱹᱭ ᱫᱚᱯᱮ ᱞᱟᱹᱭ ᱟᱠᱟᱫ ᱠᱚᱜᱮᱭᱟ?" ᱟᱫᱚ ᱢᱮᱱᱫᱟ, "ᱚᱱᱟ ᱠᱚᱫᱚ ᱵᱟᱹᱧ ᱵᱟᱲᱟᱭᱟ᱾" ᱟᱫᱚ ᱴᱷᱤᱠ ᱜᱮᱭᱟ᱾ ᱟᱫᱚ ᱢᱮᱱᱫᱟ, "ᱦᱳᱭ, ᱡᱟᱶᱟᱭ ᱪᱮᱫ ᱮ ᱢᱮᱱᱫᱟᱭ?" ᱡᱟᱶᱟᱭ ᱦᱚᱧ ᱢᱮᱛᱟᱭ ᱠᱟᱱᱟ, "ᱛᱚᱵᱮ ᱦᱳ, ᱱᱚᱛᱮ ᱯᱮ ᱦᱤᱡᱩᱜ ᱠᱟᱱ ᱠᱷᱟᱡ ᱫᱚ ᱜᱚᱜᱚ ᱫᱚ ᱱᱚᱰᱮ 21 ᱛᱟᱹᱨᱤᱠᱷ ᱨᱮ ᱜᱟᱞᱢᱟᱨᱟᱣ ᱢᱮᱱᱟᱜᱼᱟ, ᱯᱚᱲᱥᱤ, ᱛᱚᱵᱮ ᱦᱤᱡᱩᱜ ᱵᱮᱱ, ᱦᱤᱡᱩᱜ, ᱱᱚᱛᱮ ᱛᱚᱨᱟ ᱯᱮ ᱦᱤᱡᱩᱜ ᱠᱷᱟᱡ ᱫᱚ ᱜᱚᱜᱚ ᱫᱚ ᱟᱹᱜᱩ ᱛᱚᱨᱟ ᱠᱟᱯᱮ᱾" ᱩᱱᱤ ᱮᱢᱚᱱᱮ ᱢᱮᱱ ᱠᱮᱫᱟᱭ, ᱜᱚᱜᱚ ᱫᱚ ᱟᱵᱮᱱ ᱵᱮᱱ ᱤᱫᱤᱭᱮᱭᱟ ᱥᱮ ᱟᱹᱞᱤᱧ ᱞᱤᱧ ᱤᱫᱤᱭᱮᱭᱟ? ᱜᱚᱜᱚ ᱫᱚ ᱚᱠᱟᱨᱮ ᱢᱮᱱᱟᱭᱟ? ᱟᱵᱮᱱ ᱨᱮᱱ ᱦᱚᱲ ᱠᱟᱱᱟ, ᱟᱵᱮᱱ ᱵᱮᱱ ᱤᱫᱤᱭᱮᱭᱟ ᱥᱮ ᱵᱟᱵᱮᱱ ᱤᱫᱤᱭᱮᱭᱟ? ᱟᱹᱞᱤᱧ ᱫᱚ ᱪᱮᱫ ᱵᱮᱱ ᱢᱮᱛᱟᱞᱤᱧ ᱠᱟᱱᱟ? ᱟᱫᱚᱧ ᱢᱮᱛᱟᱭ, ᱚᱱᱟ ᱫᱚ ᱠᱟᱛᱷᱟ ᱫᱚ ᱪᱮᱫ ᱵᱮᱱ ᱢᱮᱱᱫᱟ? ᱢᱮᱱᱫᱟ, ᱦᱮᱸ, ᱟᱵᱮᱱ ᱫᱚᱵᱮᱱ ᱢᱟᱹᱞᱤᱠ ᱠᱟᱱᱟ, ᱵᱚᱦᱩᱛ ᱠᱤᱪᱷᱩᱭ ᱢᱤᱛᱟᱹᱧ ᱠᱟᱱᱟ, ᱢᱟᱹᱞᱤᱠ ᱛᱟᱹᱞᱤᱠ ᱠᱟᱛᱮ᱾ ᱟᱹᱞᱤᱧᱟᱜ ᱢᱮᱱ, ᱠᱚᱱᱤᱛᱟ ᱤᱫᱤ ᱠᱟᱛᱮ ᱡᱟᱦᱟᱱᱟᱜ ᱚᱱᱠᱟᱱᱟᱜ ᱢᱮᱱ ᱨᱟᱠᱟᱵ ᱨᱮᱱᱟᱜ ᱢᱮᱱᱟᱜᱼᱟ, ᱠᱚᱱᱤᱛᱟ ᱤᱫᱤ ᱠᱟᱛᱮ? ᱡᱟᱦᱟᱸ ᱦᱚᱛᱮᱡ ᱛᱮ ᱡᱷᱟᱢᱮᱞᱟ ᱦᱩᱭᱩᱜ ᱠᱟᱱ, ᱡᱟᱦᱟᱸ ᱦᱚᱛᱮᱡ ᱛᱮ᱾ ᱦᱳᱭ, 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 ᱚᱱᱟ ᱜᱮᱞᱤᱧ ᱢᱮᱱᱮᱫᱼᱟ᱾ ᱠᱚᱱᱤᱛᱟ ᱤᱫᱤ ᱠᱟᱛᱮ ᱫᱚ ᱟᱫᱚ ᱚᱱᱮ ᱡᱮ ᱞᱚᱠᱟᱯ ᱨᱮ ᱠᱷᱟᱹᱲ ᱟᱠᱟᱫ ᱞᱤᱧᱟ, ᱟᱨᱚ ᱮᱱᱮ ᱠᱚ ᱡᱮ ᱢᱮᱱᱫᱟ ᱫᱟᱫᱟ ᱛᱟᱠᱚ ᱵᱟᱠᱚ ᱧᱮᱞ ᱴᱷᱤᱠ ᱞᱤᱧᱟ, ᱚᱱᱟ ᱫᱚ ᱚᱱᱮ ᱚᱱᱟ ᱠᱚ ᱫᱤᱠ ᱫᱤᱭᱮ ᱠᱟᱱ ᱜᱮᱭᱟ᱾ ᱴᱷᱤᱠ, ᱴᱷᱤᱠ, ᱦᱳᱭ ᱢᱟ᱾ ᱵᱩᱡᱽ, ᱜᱚᱜᱚ ᱫᱤᱠ ᱫᱤᱭᱮ ᱜᱮ᱾ ᱴᱷᱤᱠ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱜᱚᱢᱠᱮ ᱡᱟᱦᱟᱸ ᱠᱟᱛᱷᱟ ᱠᱚᱭ ᱞᱟᱹᱭ ᱠᱮᱜᱼᱟ᱾ ᱛᱚ ᱱᱚᱰᱮ ᱟᱡ ᱦᱤᱞᱤ ᱢᱮᱱᱟᱭᱟ, ᱱᱩᱭ ᱦᱚᱸ ᱵᱟᱨ ᱠᱟᱛᱷᱟ ᱡᱩᱫᱤ ᱞᱟᱹᱭ ᱠᱷᱟᱱ ᱟᱸᱡᱚᱢ ᱛᱟᱭᱟ ᱵᱚᱱ᱾ ᱛᱟᱯᱚᱨᱮ ᱦᱟᱸᱜ ᱡᱟᱦᱟᱸ ᱟᱵᱚ ᱠᱩᱠᱞᱤ ᱵᱩᱡᱷᱟᱹᱣ ᱵᱚᱱᱟ, ᱛᱚᱵᱮ ᱠᱩᱠᱞᱤ ᱵᱚᱱ ᱫᱚᱦᱚᱭᱟ᱾ ᱞᱟᱦᱟ ᱛᱮᱵᱚᱱ ᱟᱸᱡᱚᱢ ᱞᱮᱜᱮ ᱪᱮᱫ ᱟᱹᱠᱤᱱᱟᱜ ᱢᱮᱢᱮᱱ ᱛᱮᱱᱟᱜ ᱠᱟᱱᱟ᱾ ᱦᱳᱭ ᱢᱟ ᱥᱟᱱᱟᱢ ᱫᱤᱥᱚᱢ ᱦᱚᱲ, ᱟᱸᱡᱚᱢ ᱠᱮᱜᱼᱟ ᱵᱚᱱ ᱡᱟᱦᱟᱸᱭ ᱠᱚᱱᱤᱛᱟ ᱫᱟᱫᱟᱣᱟᱜ ᱠᱟᱛᱷᱟ, A to Z ᱡᱟᱦᱟᱸ ᱟᱡ ᱞᱮᱠᱟᱛᱮ ᱠᱟᱹᱢᱤ ᱟᱠᱟᱫ ᱟᱭ ᱥᱮ ᱧᱮᱞ ᱟᱠᱟᱫ ᱛᱟᱭᱟ ᱥᱮ ᱟᱸᱡᱚᱢ ᱟᱠᱟᱫ ᱛᱟᱭᱟ ᱥᱮ ᱦᱟᱭᱨᱟᱱ ᱟᱠᱟᱱᱟ ᱥᱮ ᱦᱟᱭᱨᱟᱱ ᱦᱚᱪᱚ ᱟᱠᱟᱱᱟ, ᱥᱟᱱᱟᱢᱮ ᱞᱟᱹᱭ ᱠᱮᱜᱼᱟ᱾ ᱢᱮᱱᱠᱷᱟᱱ ᱱᱚᱰᱮ ᱟᱡ ᱦᱤᱞᱤ ᱢᱮᱱᱟᱭᱟ, ᱱᱩᱭ ᱠᱚᱱᱤᱛᱟ ᱤᱫᱤ ᱠᱟᱛᱮ ᱪᱮᱫ ᱞᱮᱠᱟᱱ ᱠᱟᱛᱷᱟᱭ ᱫᱚᱦᱚᱭ ᱛᱟᱵᱚᱱᱟ᱾ ᱛᱚ ᱤᱫᱤ ᱢᱟᱥᱮ ᱟᱢ ᱦᱚᱸ ᱚᱱᱟᱜᱤᱧ ᱠᱩᱞᱤ ᱢᱮᱭᱟ ᱡᱮ ᱠᱚᱱᱤᱛᱟ ᱡᱟᱦᱟᱸᱭ, ᱱᱩᱭ ᱤᱫᱤ ᱠᱟᱛᱮ ᱡᱟᱦᱟᱸ ᱟᱵᱮᱱᱟᱜ ᱠᱟᱛᱷᱟ ᱠᱚᱭ ᱞᱟᱹᱭ ᱟᱠᱟᱫ, ᱵᱟᱦᱟ ᱥᱚᱨᱦᱟᱭ ᱠᱚᱨᱮᱱᱟᱜ ᱠᱟᱛᱷᱟ ᱠᱚ, ᱵᱟᱵᱮᱱ ᱵᱮᱥᱟᱭᱟ, ᱱᱚᱝᱠᱟᱱᱟᱜ ᱡᱟᱦᱟᱸ ᱠᱟᱛᱷᱟ ᱠᱚ ᱞᱟᱹᱭᱮᱫ, ᱱᱚᱣᱟ ᱠᱚ ᱵᱤᱥᱚᱭ ᱨᱮ, ᱱᱚᱣᱟ ᱟᱭᱟᱜ ᱡᱟᱦᱟᱸ ᱤᱛᱤᱦᱟᱥ ᱪᱮᱛᱟᱱ ᱨᱮ ᱡᱟᱦᱟᱸ ᱟᱵᱮᱱ ᱴᱷᱮᱱ ᱫᱳᱥᱟᱨᱚᱯᱮᱫ ᱵᱮᱱ, ᱱᱚᱣᱟ ᱤᱫᱤ ᱠᱟᱛᱮ ᱪᱮᱫ ᱞᱮᱠᱟᱱ ᱠᱟᱛᱷᱟ ᱵᱮᱱ ᱞᱟᱹᱭᱟ, ᱪᱮᱫ ᱠᱚᱵᱮᱱ ᱞᱟᱹᱭᱟ? ᱟᱨ ᱩᱱᱤ ᱫᱚ ᱡᱟᱦᱟᱸᱭ ᱞᱟᱹᱭ ᱠᱟᱫᱟ, ᱚᱱᱟ ᱫᱚ ᱥᱟᱱᱟᱢᱟᱜ ᱜᱮ ᱮᱲᱮᱭ ᱞᱟᱹᱭ ᱠᱟᱫᱟ᱾ ᱟᱹᱞᱤᱧ ᱵᱟᱹᱞᱤᱧ ᱠᱩᱥᱤᱭᱟᱠᱚᱣᱟ ᱚᱱᱠᱟᱱ ᱠᱟᱛᱷᱟ ᱫᱚ ᱵᱟᱝ ᱠᱟᱱᱟ, ᱛᱚᱵᱮ ᱟᱠᱚ ᱜᱮ ᱟᱹᱞᱤᱧ ᱵᱟᱠᱚ ᱠᱩᱥᱤᱭᱟᱞᱤᱧᱟ, ᱟᱹᱞᱤᱧ ᱫᱚᱞᱤᱧ ᱦᱮᱸᱫᱮ ᱜᱮᱭᱟ ᱚᱱᱟ ᱠᱷᱟᱹᱛᱤᱨ ᱛᱮ᱾ ᱟᱹᱞᱤᱧ ᱫᱚ ᱞᱟᱦᱟ ᱠᱷᱚᱡ ᱜᱮ ᱵᱟᱠᱚ ᱠᱩᱥᱤᱭᱟᱞᱤᱧᱟ, ᱟᱹᱜᱩ ᱛᱚᱨᱟ ᱠᱷᱚᱱ ᱜᱮ᱾ ᱚᱱᱟᱛᱮ ᱟᱹᱞᱤᱧ ᱫᱚ ᱵᱟᱠᱚ ᱢᱚᱡᱽ ᱞᱤᱧᱟ᱾ ᱟᱨ ᱡᱟᱦᱟᱱᱟᱜ ᱠᱚ? ᱟᱨ ᱵᱟᱦᱟ ᱥᱚᱦᱨᱟᱭ ᱱᱚᱜᱼᱚᱭ ᱡᱮ ᱢᱮᱱ ᱠᱟᱫᱟ ᱵᱟᱠᱚ ᱱᱮᱣᱛᱟ ᱞᱮᱭᱟ ᱥᱮ ᱵᱟᱠᱚ ᱢᱚᱡᱽ ᱟᱞᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱜᱚᱜᱚ ᱜᱮᱞᱤᱧ ᱢᱮᱛᱟᱭ ᱛᱟᱦᱮᱱᱟ, ᱟᱢᱜᱮ ᱱᱮᱣᱛᱟ ᱠᱚᱢ, ᱪᱮᱫᱟᱜ ᱥᱮ ᱟᱢ ᱫᱚ ᱥᱟᱨᱟᱫᱤᱱᱮᱢ ᱯᱷᱳᱱᱟ᱾ ᱟᱨ ᱟᱹᱞᱤᱧ ᱡᱩᱫᱤ ᱟᱹᱞᱤᱧ ᱞᱟᱦᱟ ᱛᱮᱞᱤᱧ ᱯᱷᱳᱱ, ᱱᱚᱝᱠᱟ ᱞᱤᱧ ᱱᱮᱣᱛᱟᱭᱮᱫ ᱠᱚ ᱛᱟᱦᱮᱸᱫ ᱜᱮᱭᱟ, ᱟᱫᱚ ᱛᱚᱠᱷᱚᱱ ᱫᱚ ᱜᱚᱜᱚ ᱟᱨᱚ ᱟᱡ ᱜᱷᱩᱨᱥᱮ ᱛᱮ ᱟᱨᱚᱭ ᱱᱮᱣᱛᱟ ᱠᱚᱣᱟ᱾ ᱟᱫᱚᱞᱤᱧ ᱢᱮᱱᱟ, ᱱᱚᱣᱟ ᱫᱚ ᱪᱮᱫ ᱞᱮᱠᱟ? ᱟᱹᱞᱤᱧ ᱞᱤᱧ ᱱᱮᱣᱛᱟ ᱠᱚᱣᱟ, ᱟᱨᱚ ᱟᱢ ᱦᱚᱸᱢ ᱱᱮᱣᱛᱟ ᱠᱚᱣᱟ, ᱛᱟᱦᱚᱞᱮ ᱟᱢ ᱜᱮ ᱟᱫᱚ ᱱᱮᱣᱛᱟ ᱠᱚ ᱛᱟᱵᱚᱱ ᱢᱮ᱾ ᱟᱫᱚ ᱚᱱᱠᱟ ᱞᱮᱠᱟ ᱠᱟᱛᱮ ᱫᱚ ᱟᱫᱚ ᱜᱚᱜᱚ ᱜᱮᱭ ᱱᱮᱣᱛᱟ ᱠᱚᱣᱟ᱾ ᱚᱱᱟ ᱫᱚ ᱟᱹᱞᱤᱧᱟᱜ ᱠᱟᱛᱷᱟ ᱞᱮᱠᱟ ᱛᱮᱜᱮ᱾ ᱟᱨ ᱵᱟᱦᱟ ᱥᱚᱦᱨᱟᱭ ᱦᱚᱸᱠᱚ ᱦᱤᱡᱩᱜ ᱜᱮᱭᱟ, ᱟᱨ ᱞᱤᱧ ᱫᱟᱨᱟᱢ ᱦᱚᱸᱞᱤᱧ ᱫᱟᱨᱟᱢ ᱠᱚᱜᱮᱭᱟ, ᱟᱨ ᱞᱤᱧ ᱡᱚᱛᱚ ᱨᱚᱠᱚᱢ ᱠᱚᱜᱮᱭᱟ᱾ ᱛᱟᱦᱚᱞᱮ ᱟᱵᱮᱱᱟᱜ ᱡᱟᱦᱟᱸ ᱚᱵᱡᱮᱠᱥᱮᱱ ᱠᱟᱱᱟ, ᱵᱟᱠᱚ ᱠᱩᱥᱤᱭᱟᱵᱮᱱᱟ, ᱚᱱᱟ ᱫᱚ ᱥᱩᱫᱷᱩ ᱟᱵᱮᱱᱟᱜ ᱦᱮᱸᱫᱮ ᱜᱮ ᱚᱵᱡᱮᱠᱥᱮᱱ ᱥᱮ ᱮᱴᱟᱜ ᱠᱤᱪᱷᱩ ᱟᱨᱚ ᱠᱷᱟᱹᱯᱟᱹᱨᱤ ᱟᱹᱞᱤᱧ ᱫᱚ ᱛᱟᱯᱟᱢ ᱢᱮᱱᱟᱜ ᱛᱟᱯᱮᱭᱟ? ᱦᱮᱸᱫᱮ ᱜᱮᱭᱟᱞᱤᱧ, ᱚᱱᱟ ᱠᱷᱟᱹᱛᱤᱨ ᱠᱷᱚᱡ ᱜᱮ᱾ ᱟᱹᱞᱤᱧ ᱫᱚ ᱡᱚᱠᱷᱚᱱ ᱠᱚ ᱟᱹᱜᱩ ᱠᱮᱫ ᱞᱤᱧᱟᱹ, ᱩᱱ ᱠᱷᱚᱡ ᱜᱮ ᱟᱹᱞᱤᱧ ᱫᱚ ᱵᱟᱠᱚ ᱠᱩᱥᱤᱭᱟᱹᱞᱤᱧᱟ᱾ ᱟᱹᱞᱤᱧ ᱫᱚᱞᱤᱧ ᱦᱮᱸᱫᱮ ᱜᱮᱭᱟ ᱚᱱᱟ ᱠᱷᱟᱹᱛᱤᱨ᱾ ᱡᱟᱦᱟᱸ ᱛᱤᱱᱟᱹᱜ ᱠᱩᱲᱤ ᱜᱤᱫᱽᱨᱟᱹ ᱵᱚᱭᱦᱟ ᱢᱮᱱᱟᱜ ᱠᱚᱣᱟ, ᱡᱚᱛᱚ ᱦᱚᱲ ᱜᱮ ᱠᱤ ᱚᱱᱠᱟ ᱜᱮ ᱥᱮ ᱩᱱᱠᱩ ᱥᱟᱞᱟᱜ ᱡᱟᱦᱟᱱᱟᱜ ᱱᱮᱭᱟᱣ ᱠᱷᱟᱹᱯᱟᱹᱨᱤ ᱛᱟᱯᱟᱢ ᱢᱮᱱᱟᱜ ᱛᱟᱵᱮᱱᱟ? ᱦᱮᱸ, ᱚᱱᱟ ᱠᱷᱚᱡ ᱜᱮ ᱮᱦᱚᱵ ᱫᱚ᱾ ᱟᱪᱪᱷᱟ᱾ ᱮᱦᱚᱵ ᱫᱚ ᱚᱱᱟ ᱠᱷᱟᱹᱛᱤᱨ ᱜᱮ᱾ ᱟᱫᱚ ᱜᱚᱜᱚ ᱡᱟᱦᱟᱸ ᱞᱮᱠᱟᱭ ᱢᱮᱱᱟ, ᱚᱱᱟ ᱛᱮᱜᱮ ᱩᱱᱠᱩ ᱦᱚᱸᱠᱚ ᱪᱟᱞᱟᱜᱼᱟ᱾ ᱚᱱᱮ ᱚᱱᱟ ᱜᱮ ᱮᱦᱚᱵ ᱫᱚ᱾ ᱴᱷᱤᱠ᱾ ᱟᱨ ᱡᱟᱦᱟᱱᱟᱜ ᱠᱚ ᱢᱮᱱ ᱛᱮᱱᱟᱜ ᱢᱮᱱᱟᱜᱼᱟ? ᱦᱮᱸ, ᱢᱮᱢᱮᱱ ᱛᱮᱱᱟᱜ ᱫᱚ ᱢᱮᱱᱟᱜ ᱜᱮᱭᱟ᱾ ᱱᱚᱜᱼᱚᱭ ᱡᱮ ᱢᱮᱱ ᱠᱟᱫᱟᱭ ᱡᱮ ᱯᱮᱱᱥᱮᱱ ᱵᱳᱭ ᱫᱟᱫᱟ ᱵᱟᱹᱦᱩ ᱠᱤᱱ ᱨᱮᱡ ᱟᱠᱟᱫᱮᱭᱟ, ᱚᱱᱟ ᱠᱟᱛᱷᱟ ᱫᱚ ᱥᱟᱱᱟᱢᱟᱜ ᱜᱮ ᱮᱲᱮ ᱜᱮ᱾ ᱚᱱᱟ ᱫᱚ ᱵᱟᱵᱟ ᱫᱚ ᱱᱚᱣᱟ ᱚᱱᱟ ᱜᱚᱜᱚ ᱴᱷᱮᱡ ᱜᱮ ᱢᱮᱱᱟᱜᱼᱟ ᱯᱮᱱᱥᱮᱱ ᱵᱳᱭ ᱫᱚ? ᱵᱟᱝ, ᱜᱚᱜᱚ ᱴᱷᱮᱡ ᱫᱚ ᱵᱟᱹᱱᱩᱜᱼᱟ, ᱟᱹᱞᱤᱧ ᱴᱷᱮᱡ ᱜᱮ ᱢᱮᱱᱟᱜᱼᱟ ᱚᱱᱟ ᱫᱚ᱾ ᱢᱮᱱᱠᱷᱟᱱ ᱟᱵᱮᱱ ᱢᱚᱡᱽ ᱢᱚᱡᱽ ᱛᱮᱯᱮ ᱫᱚᱦᱚ ᱟᱠᱟᱫᱟ ᱟᱯᱮ ᱠᱚ ᱢᱚᱫᱽᱫᱷᱮ ᱜᱟᱞᱢᱟᱨᱟᱣ ᱠᱟᱛᱮ, ᱨᱮᱡ ᱨᱮᱯᱮᱡ ᱫᱚ ᱵᱟᱝ? ᱨᱮᱡ ᱨᱮᱯᱮᱡ ᱫᱚ ᱵᱟᱝ ᱦᱩᱭ ᱠᱟᱱᱟ ᱚᱱᱟ ᱫᱚ᱾ ᱵᱟᱵᱟ ᱫᱚ ᱤᱞᱮᱠᱴᱨᱤᱠ ᱰᱤᱯᱟᱨᱴᱢᱮᱱᱴ ᱨᱮᱭ ᱠᱟᱹᱢᱤ ᱠᱟᱱ ᱛᱟᱦᱮᱸᱫ᱾ ᱟᱫᱚ ᱠᱟᱹᱢᱤ ᱠᱟᱛᱮ ᱨᱮᱦᱚᱸ ᱱᱚᱝᱠᱟ ᱢᱟᱱᱮ ᱵᱷᱟᱹᱞᱤ ᱫᱚ ᱵᱟᱭ, ᱴᱟᱠᱟ ᱯᱚᱭᱥᱟ ᱠᱚᱫᱚ ᱵᱟᱭ ᱫᱚᱦᱚ ᱫᱟᱲᱮ ᱠᱟᱫᱟ᱾ ᱨᱤᱴᱟᱨᱱ ᱱᱟ ᱡᱚᱠᱷᱚᱱ, ᱢᱟᱱᱮ 19 ᱞᱟᱠᱷ ᱥᱮ 20 ᱞᱟᱠᱷ ᱴᱟᱠᱟᱭ ᱧᱟᱢ ᱞᱮᱫᱟ, ᱚᱱᱟ ᱦᱚᱸ ᱵᱟᱭ ᱫᱚᱦᱚ ᱫᱟᱲᱮ ᱠᱟᱫᱟ᱾ ᱟᱫᱚ ᱚᱱᱟ ᱫᱚ ᱢᱟᱦᱟᱡᱚᱱᱮ ᱮᱢ ᱠᱟᱜ ᱠᱚᱣᱟ ᱥᱮ ᱟᱠᱚ ᱜᱮᱠᱚ ᱨᱮᱡ ᱦᱟᱛᱟᱣ ᱠᱟᱫᱮᱭᱟ, ᱚᱱᱟ ᱫᱚ ᱵᱟᱹᱞᱤᱧ ᱵᱟᱲᱟᱭᱟ᱾ ᱛᱚ ᱡᱚᱠᱷᱚᱱ ᱵᱟᱵᱟ ᱫᱚ ᱪᱮᱫ ᱜᱮ ᱵᱟᱭ ᱠᱚᱨᱟᱣ ᱫᱟᱲᱮᱭᱟᱜ ᱠᱟᱱᱟ, ᱛᱚᱠᱷᱚᱱ ᱛᱚ ᱟᱹᱞᱤᱧ ᱦᱚᱸᱛᱚ ᱢᱤᱫᱴᱤᱡ ᱢᱮᱢᱮᱱ ᱨᱮᱱᱟᱜ ᱢᱮᱱᱟᱜᱼᱟ ᱥᱮ, "ᱵᱟᱵᱟ, ᱱᱚᱣᱟ ᱫᱚ ᱵᱟᱢ ᱱᱚᱝᱠᱟᱣᱟᱫ ᱞᱤᱧᱟᱹ ᱥᱮ ᱵᱟᱢ ᱚᱱᱠᱟᱣᱟᱫ ᱞᱤᱧᱟᱹ", ᱟᱹᱞᱤᱧᱟᱜ ᱦᱚᱸᱛᱚ ᱢᱤᱫᱴᱤᱡ ᱦᱚᱠ ᱢᱮᱱᱟᱜᱼᱟ ᱥᱮ᱾ ᱴᱷᱤᱠ, ᱱᱤᱦᱟᱹᱛᱤ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱟᱠᱚ ᱵᱚᱭᱦᱟ ᱠᱚᱣᱟᱜ ᱮᱯᱮᱨ ᱦᱮᱸᱰᱮᱡ᱾ ᱚᱠᱟ ᱞᱮᱠᱟᱨᱮ ᱟᱡ ᱦᱤᱞᱤ ᱥᱟᱞᱟᱜ, ᱟᱡ ᱫᱟᱫᱟ ᱥᱟᱞᱟᱜ ᱥᱟᱺᱜᱤᱧ ᱨᱮ ᱢᱮᱱᱟᱜ ᱠᱚᱣᱟ ᱡᱟᱦᱟᱸᱭ ᱩᱱᱠᱩ ᱠᱩᱲᱤ ᱜᱤᱫᱽᱨᱟᱹ ᱵᱚᱭᱦᱟ ᱠᱚ᱾ ᱱᱚᱣᱟ ᱢᱟ ᱦᱟᱸᱜ ᱠᱚᱱᱤᱛᱟ ᱥᱩᱢᱩᱝ ᱜᱮ ᱞᱟᱹᱭ ᱟᱠᱟᱫᱼᱟ, ᱯᱟᱪᱷᱮ ᱛᱟᱭᱚᱢ ᱫᱟᱨᱟᱢ ᱟᱨᱚ ᱡᱟᱦᱟᱸᱭ ᱵᱟᱹᱠᱤ ᱵᱚᱭᱦᱟ ᱢᱮᱱᱟᱜ ᱠᱚ, ᱱᱩᱠᱩ ᱦᱚᱸ ᱯᱟᱥᱮᱡ ᱮᱞᱤᱜᱮᱥᱚᱱ ᱠᱚ ᱞᱟᱜᱟᱣ᱾ ᱟᱨ ᱚᱱᱟ ᱮᱞᱤᱜᱮᱥᱚᱱ ᱨᱮ ᱯᱟᱞᱮᱱ ᱯᱨᱩᱯᱷ ᱢᱮᱱᱟᱜᱼᱟ ᱥᱮ ᱵᱟᱹᱱᱩᱜᱼᱟ, ᱫᱤᱥᱚᱢ ᱦᱚᱲ ᱱᱚᱣᱟ ᱫᱚᱵᱚᱱ ᱧᱮᱞᱟ, ᱡᱩᱫᱤ ᱠᱚ ᱩᱫᱩᱜ ᱠᱷᱟᱱ ᱥᱮ ᱡᱩᱫᱤ ᱥᱟᱶᱛᱟ ᱮᱵᱷᱮᱱ ᱵᱤᱫᱩ ᱪᱟᱸᱫᱟᱱ ᱥᱮ ᱡᱟᱦᱟᱸ ᱞᱮᱠᱟ ᱨᱤᱯᱳᱨᱴᱟᱨ ᱠᱚ ᱦᱚᱦᱚ ᱠᱚ ᱠᱷᱟᱱ᱾ ᱢᱮᱱᱠᱷᱟᱱ ᱡᱟᱦᱟᱸ ᱛᱤᱱᱟᱹᱜ ᱛᱮᱦᱮᱧ ᱵᱚᱱ ᱟᱸᱡᱚᱢ ᱠᱮᱜᱼᱟ, ᱡᱟᱦᱟᱸ ᱫᱚ ᱟᱡᱨᱮᱱ ᱡᱟᱦᱟᱸᱭ ᱡᱟᱶᱟᱭ ᱛᱟᱦᱮᱸ ᱠᱟᱱ ᱫᱚ, ᱢᱮᱱᱫᱚ ᱵᱟᱥᱩᱫᱮᱵ ᱢᱟᱹᱡᱷᱤᱭᱟᱜ ᱚᱲᱟᱜ ᱠᱷᱚᱱ ᱛᱮᱦᱮᱧ ᱥᱴᱮᱴᱢᱮᱱᱴ ᱦᱩᱭᱩᱜ ᱠᱟᱱᱟ᱾ ᱛᱮᱦᱮᱧ ᱱᱚᱰᱮ ᱜᱮ ᱟᱡᱨᱮᱱ ᱫᱟᱫᱟ ᱟᱨ ᱦᱤᱞᱤ ᱠᱚ ᱱᱮᱣᱛᱟ ᱟᱠᱟᱫ ᱠᱤᱱᱟᱹ, ᱟᱨ ᱥᱟᱶᱛᱟ ᱮᱵᱷᱮᱱ ᱟᱨ ᱵᱤᱫᱩ ᱪᱟᱸᱫᱟᱱ ᱥᱟᱶᱛᱮ ᱴᱤᱢ ᱢᱮᱢᱵᱟᱨ ᱠᱚ ᱢᱮᱱᱟᱜ ᱠᱚᱣᱟ, ᱟᱞᱮ ᱦᱟᱸᱜ ᱞᱮ ᱥᱮᱴᱮᱨ ᱟᱠᱟᱱᱟ ᱵᱚᱱ ᱟᱸᱡᱚᱢ ᱥᱟᱸᱜᱮᱭᱟ᱾ ᱦᱳᱭ ᱢᱟ, ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱥᱟᱱᱟᱢᱟᱜ ᱩᱴᱤ ᱠᱟᱛᱷᱟ, ᱯᱷᱤᱫᱽᱞᱤ ᱠᱟᱛᱷᱟ, ᱟᱠᱚᱣᱟᱜ ᱜᱷᱟᱨᱚᱸᱡᱽ ᱥᱚᱝᱥᱟᱨ ᱨᱮ ᱵᱚᱭᱦᱟ ᱠᱚ ᱚᱠᱟ ᱞᱮᱠᱟ ᱠᱚ ᱛᱟᱦᱮᱸ ᱠᱟᱱᱟ, ᱟᱭᱟᱜ ᱡᱟᱦᱟᱸ ᱠᱚᱱᱤᱛᱟᱣᱟᱜ ᱮᱞᱤᱜᱮᱥᱚᱱ, ᱱᱚᱣᱟ ᱛᱤᱱᱟᱹᱜ ᱜᱟᱱ ᱥᱟᱹᱨᱤᱭᱟ, ᱱᱚᱣᱟ ᱢᱟ ᱢᱚᱪᱟ ᱠᱟᱛᱷᱟ ᱠᱟᱱᱟ᱾ ᱱᱚᱣᱟ ᱨᱮᱱᱟᱜ ᱮᱵᱷᱤᱰᱮᱱᱥ ᱢᱮᱱᱟᱜᱼᱟ ᱥᱮ ᱵᱟᱹᱱᱩᱜᱼᱟ, ᱱᱚᱣᱟ ᱪᱮᱠᱟᱛᱮᱢ ᱵᱟᱲᱟᱭᱟ? ᱢᱮᱱᱠᱷᱟᱱ ᱵᱚᱭᱦᱟ ᱥᱟᱹᱜᱟᱹᱭ ᱛᱟᱞᱟᱨᱮ ᱱᱚᱝᱠᱟ ᱟᱠᱚ ᱠᱚ ᱢᱮᱱ ᱢᱮᱯᱮᱱ ᱡᱚᱱᱟᱜ ᱠᱟᱱᱟ ᱟᱨ ᱟᱠᱚ ᱦᱟᱭᱨᱟᱱ ᱦᱚᱸᱠᱚ ᱦᱟᱭᱨᱟᱱᱚᱜ ᱠᱟᱱᱟ ᱟᱨ ᱫᱟᱞ ᱦᱚᱸᱠᱚ ᱫᱟᱞ ᱦᱚᱪᱚᱜ ᱠᱟᱱᱟ ᱯᱩᱞᱤᱥ ᱯᱨᱚᱥᱟᱥᱚᱱ ᱴᱷᱮᱡ ᱦᱚᱸ᱾ ᱛᱚ ᱡᱟᱭᱦᱳᱠ, ᱡᱚᱛᱚᱣᱟᱜ ᱵᱚᱱ ᱟᱸᱡᱚᱢ ᱠᱮᱜᱼᱟ, ᱢᱮᱱᱠᱷᱟᱱ ᱥᱟᱶᱛᱟ ᱮᱵᱷᱮᱱ ᱞᱮᱠᱟᱛᱮ ᱡᱟᱦᱟᱸ ᱟᱵᱚ ᱠᱩᱠᱞᱤ ᱵᱩᱡᱷᱟᱹᱣᱮᱫ ᱵᱚᱱᱟ, ᱢᱮᱱᱫᱚ ᱫᱤᱥᱚᱢ ᱦᱚᱲᱟᱜ ᱠᱩᱠᱞᱤ ᱡᱟᱦᱟᱸ ᱠᱟᱱᱟ, ᱚᱱᱟᱜᱮ ᱥᱟᱶᱛᱟ ᱮᱵᱷᱮᱱᱮ ᱨᱟᱠᱟᱵᱟ᱾ ᱟᱵᱚ ᱢᱟ ᱱᱚᱣᱟ ᱢᱟ ᱵᱤᱪᱟᱹᱨ ᱥᱮ ᱪᱤᱠᱟᱹᱲ ᱞᱟᱹᱜᱤᱫ ᱵᱚᱱ ᱠᱷᱚᱡᱚᱜ ᱠᱟᱱᱟ, ᱥᱮᱸᱜᱮᱞ ᱩᱥᱠᱩᱨ ᱞᱟᱹᱜᱤᱫ ᱫᱚ ᱵᱟᱝ᱾ ᱟᱨ ᱡᱟᱦᱟᱸ ᱯᱩᱲᱥᱤ ᱠᱚ ᱫᱩᱲᱩᱵ ᱞᱮᱱᱟ ᱠᱚ, ᱵᱤᱪᱟᱹᱨ ᱞᱮᱫᱼᱟ ᱠᱚ, ᱥᱟᱱᱟᱢ ᱦᱚᱲ ᱜᱮᱠᱚ ᱵᱟᱲᱟᱭᱟ ᱵᱟᱝᱢᱟ ᱥᱟᱹᱜᱩᱱ ᱞᱚᱴᱟ ᱫᱟᱜ, ᱫᱷᱚᱨᱚᱢ ᱞᱚᱴᱟ ᱫᱟᱜ ᱫᱚᱲᱚᱢ ᱠᱟᱛᱮ ᱨᱮᱭᱟᱲ ᱵᱚᱦᱚᱜ ᱛᱮᱠᱚ ᱵᱤᱪᱟᱹᱨᱟ, ᱥᱮᱸᱜᱮᱞ ᱩᱥᱠᱩᱨᱟᱜ ᱞᱟᱹᱜᱤᱫ ᱫᱚ ᱵᱟᱝ᱾ ᱛᱚ ᱚᱱᱟ ᱠᱷᱟᱹᱛᱤᱨ ᱜᱮ ᱛᱮᱦᱮᱧ ᱚᱱᱟ ᱠᱚ ᱠᱷᱚᱡ ᱜᱮ ᱠᱷᱩᱥ ᱵᱟᱹᱱᱩᱭ ᱛᱮ ᱟᱨᱚᱭ ᱨᱟᱜ ᱠᱮᱜᱼᱟ ᱫᱤᱥᱚᱢ ᱦᱚᱲ ᱴᱷᱮᱱ, ᱥᱟᱶᱛᱟ ᱮᱵᱷᱮᱱ ᱵᱤᱫᱩ ᱪᱟᱸᱫᱟᱱᱮ ᱦᱚᱦᱚᱣᱟᱫ ᱠᱤᱱᱟᱹ ᱟᱨ ᱟᱭᱟᱜ ᱫᱩᱠ ᱠᱟᱛᱷᱟᱭ ᱞᱟᱹᱭ ᱠᱮᱜᱼᱟ᱾ ᱚᱱᱟ ᱠᱷᱟᱹᱛᱤᱨ ᱱᱤᱛᱚᱜ ᱟᱨᱚ ᱚᱱᱟ ᱠᱚ ᱩᱴᱠᱟᱹ ᱯᱟᱴᱠᱟᱭ ᱦᱩᱭᱩᱜ ᱠᱟᱱᱟ, ᱜᱷᱟᱥᱟᱣ ᱢᱟᱡᱟᱣ ᱦᱩᱭᱩᱜ ᱠᱟᱱᱟ, ᱢᱮᱱᱠᱷᱟᱱ ᱠᱩᱠᱞᱤ ᱵᱚᱱ ᱫᱚᱦᱚ ᱞᱟᱹᱜᱤᱫ ᱱᱤᱛᱚᱜ ᱫᱟᱫᱟ ᱴᱷᱮᱱ᱾ ᱟᱪᱪᱷᱟ ᱜᱚᱢᱠᱮ, ᱠᱟᱛᱷᱟ ᱱᱚᱣᱟ ᱠᱟᱱᱟ, ᱱᱚᱜᱼᱚᱭ ᱡᱮ ᱯᱩᱞᱤᱥ ᱴᱷᱮᱡ ᱠᱚ ᱫᱟᱞ ᱠᱮᱫ ᱵᱮᱱᱟ, ᱰᱟᱝᱨᱤ ᱞᱮᱠᱟ ᱠᱚ ᱫᱟᱞ ᱠᱮᱫ ᱵᱮᱱᱟ, ᱟᱫᱚ ᱟᱵᱮᱱᱟᱜ ᱫᱚ, ᱯᱩᱞᱤᱥ ᱵᱟᱵᱮᱱ ᱠᱩᱞᱤᱭᱮᱫ ᱠᱚᱣᱟ ᱟᱵᱮᱱᱟᱜ ᱫᱳᱥ ᱪᱮᱫ ᱛᱟᱦᱮᱸ ᱠᱟᱱᱟ, ᱪᱮᱫᱟᱜ ᱠᱚ ᱫᱟᱞ ᱠᱮᱫ ᱵᱮᱱᱟ? ᱯᱩᱞᱤᱥ ᱠᱚ ᱢᱮᱛᱟᱜ ᱞᱤᱧ ᱠᱟᱱᱟ, ᱦᱮᱸ, ᱢᱚᱫ ᱠᱷᱟᱧᱮ ᱢᱟᱨᱫᱷᱚᱨ ᱠᱚᱨᱮছিস তোর বোনকে, তোর জামাই দিকে সাপোর্ট, তোর বোন দিকে সাপোর্ট না হইলে। ᱟᱫᱚᱧ ᱢᱮᱛᱟᱭ ᱠᱟᱱᱟ, আমি জামাইটাকেই তো জানি, তো ও কেন পালাইছে ওর ঘর থেকে, তো জামাই দোষ তো এখন পর্যন্ত পাই নাই। ᱚᱱᱟ ᱦᱚᱛᱮᱡ ᱛᱮᱠᱚ ᱫᱟᱞ ᱠᱟᱜ ᱞᱮᱭᱟ᱾ ᱟᱨ ᱯᱩᱞᱤᱥ ᱠᱚ ᱢᱮᱱᱫᱟ, ᱥᱟᱞᱟ ᱵᱚᱱ ᱴᱷᱮᱡ ᱵᱟᱝ ᱥᱟᱯᱳᱨᱴ ᱠᱟᱛᱮ, ᱱᱤᱡᱮᱨ ᱞᱟᱡ ᱨᱮᱱ ᱢᱟᱭᱟᱝ ᱜᱤᱫᱽᱨᱟᱹ ᱴᱷᱮᱡ ᱵᱟᱝ ᱥᱟᱯᱳᱨᱴ ᱠᱟᱛᱮ, ᱡᱟᱢᱟᱭ ᱥᱮᱫ ᱮᱢ ᱥᱟᱯᱳᱨᱴ ᱫᱟ ᱟᱨ ᱵᱮᱱ ᱫᱟᱞ ᱠᱟᱫᱮᱭᱟ᱾ ᱩᱱᱤ ᱫᱚ ᱩᱦᱩᱸ ᱛᱚ ᱤᱧ ᱫᱚ ᱵᱟᱹᱧ ᱫᱟᱞ ᱠᱟᱫᱮᱭᱟ᱾ ᱥᱟᱯᱳᱨᱴ ᱫᱚ ᱪᱮᱫᱟᱜ ᱵᱟᱹᱧ ᱥᱟᱯᱳᱨᱴᱟ? ᱤᱧ ᱫᱚ ᱩᱱᱤ ᱜᱮᱥᱮ ᱡᱟᱶᱟᱭ ᱠᱚᱲᱟ ᱫᱚᱧ ᱵᱟᱲᱟᱭᱟ, ᱤᱧ ᱫᱚ ᱢᱤᱴᱷᱩᱱ ᱫᱚ ᱵᱟᱹᱧ ᱵᱟᱲᱟᱭᱟ ᱡᱟᱶᱟᱭ ᱠᱚᱲᱟ ᱫᱚ᱾ ᱴᱷᱤᱠ᱾ ᱦᱳᱭ, ᱤᱱᱟᱹ ᱠᱚ, ᱟᱫᱚ ᱩᱱᱟᱹᱜ ᱠᱟᱛᱷᱟ ᱫᱚ ᱟᱫᱚ ᱯᱩᱞᱤᱥ ᱴᱷᱮᱡ ᱫᱚ ᱵᱟᱹᱧ ᱢᱮᱱ ᱫᱟᱲᱮᱭᱟᱜ ᱠᱟᱱᱟ, ᱡᱮᱦᱮᱛᱩ ᱫᱟᱞᱤᱧ ᱡᱚᱢ ᱫᱟ ᱥᱮ, ᱤᱱᱟᱹ ᱠᱚᱜᱮ᱾ ᱛᱚ ᱡᱟᱭᱦᱳᱠ, ᱟᱸᱡᱚᱢᱮᱫᱼᱟ ᱵᱚᱱ ᱪᱮᱫᱟᱜ ᱠᱚ ᱫᱟᱞ ᱠᱮᱫ ᱠᱤᱱᱟᱹ, ᱢᱮᱱᱫᱚ ᱯᱩᱞᱤᱥ ᱡᱟᱦᱟᱸ ᱮᱞᱤᱜᱮᱥᱚᱱ ᱠᱟᱱ ᱛᱟᱠᱚᱣᱟ ᱡᱮ ᱡᱟᱢᱟᱭ ᱪᱮᱫᱟᱜ ᱮᱢ ᱥᱟᱯᱳᱨᱴ ᱠᱟᱱᱟ, ᱟᱢ ᱵᱚᱱ ᱥᱟᱯᱳᱨᱴ ᱫᱚᱨᱠᱟᱨ ᱠᱟᱱ ᱛᱟᱢᱟ, ᱟᱨ ᱵᱟᱱᱟ ᱦᱚᱲ ᱠᱚ ᱫᱟᱞᱮᱫ ᱠᱤᱱᱟ᱾ ᱛᱚ ᱦᱚᱸᱜᱼᱚᱭ ᱡᱟᱦᱟᱸᱢ ᱞᱟᱹᱭ ᱠᱮᱜᱼᱟ ᱡᱮ ᱱᱚᱸᱰᱮ ᱠᱷᱚᱡ ᱮ ᱫᱟᱹᱲ ᱠᱮᱫᱟ, ᱡᱟᱦᱟᱸ ᱫᱚ ᱚᱱᱟ ᱫᱟᱹᱲ ᱜᱮ ᱡᱟᱹᱱᱤᱡ 25 ᱛᱟᱹᱨᱤᱠᱷ ᱛᱟᱦᱮᱸ ᱠᱟᱱᱟ, ᱡᱟᱦᱟᱸ ᱫᱚ ᱱᱚᱰᱮ ᱡᱟᱦᱟᱸ ᱪᱤᱴᱷᱤ ᱥᱟᱠᱟᱢ ᱨᱮ ᱫᱚᱥᱟᱨ ᱯᱟᱹᱨᱥᱤ ᱫᱩᱲᱩᱵ ᱨᱮ ᱡᱟᱦᱟᱸ ᱚᱞ ᱢᱮᱱᱟᱜᱼᱟ ᱡᱮ 25/4/2025 ᱛᱟᱹᱨᱤᱠᱷ ᱦᱤᱞᱳᱜ ᱨᱮ ᱵᱟᱥᱩᱫᱮᱵ ᱵᱟᱹᱵᱩ ᱨᱮᱱ ᱵᱟᱹᱦᱩ ᱚᱱᱤᱛᱟ ᱥᱚᱨᱮᱱ ᱫᱚ ᱟᱫᱽᱨᱟ ᱛᱷᱟᱱᱟ ᱨᱮᱱᱟᱜ ᱥᱮᱢᱥᱩᱱᱫᱚᱨᱯᱩᱨ ᱟᱹᱛᱩ ᱢᱟᱹᱡᱷᱤ ᱵᱟᱵᱟ ᱛᱟᱨᱟ ᱯᱷᱟᱹᱠᱲᱟᱹ ᱥᱚᱦᱚᱫᱮᱵ ᱠᱤᱥᱠᱩ ᱨᱮᱱ ᱦᱚᱯᱚᱱ ᱢᱤᱴᱷᱩᱱ ᱠᱤᱥᱠᱩ ᱴᱷᱮᱱ ᱩᱰᱩᱠ ᱵᱟᱦᱮᱨ ᱪᱟᱞᱟᱣ ᱮᱱᱟ᱾ ᱱᱚᱣᱟ ᱯᱚᱨᱮ ᱨᱮᱱᱟᱜ ᱜᱮ ᱠᱤ ᱛᱷᱟᱱᱟ ᱥᱮᱫ ᱯᱮ ᱪᱟᱞᱟᱣ ᱟᱠᱟᱱᱟ, ᱡᱟᱦᱟᱸ ᱱᱚᱰᱮ ᱨᱟᱠᱟᱵ ᱟᱠᱟᱱ 25 ᱛᱟᱹᱨᱤᱠᱷ? ᱚᱱᱟ ᱫᱚ ᱢᱚᱴᱟᱢᱩᱴᱤ ᱡᱮᱞ ᱨᱮᱜᱮ ᱢᱚᱴᱟᱢᱩᱴᱤ 8 ᱛᱟᱹᱨᱤᱠᱷ ᱥᱮᱫ ᱨᱮ, 1-2 ᱛᱟᱹᱨᱤᱠᱷ ᱨᱮᱢᱟ ᱤᱭᱟᱹ ᱜᱮ ᱦᱩᱭ ᱟᱠᱟᱱ, 26 ᱛᱟᱹᱨᱤᱠᱷ ᱨᱮ, 26 ᱛᱟᱹᱨᱤᱠᱷ ᱨᱮᱠᱚ ᱠᱷᱳᱲ ᱟᱠᱟᱫ ᱞᱤᱧᱟ, ᱥᱚᱱᱤᱵᱟᱨ ᱫᱤᱱ ᱡᱟᱹᱱᱤᱡ ᱛᱟᱦᱮᱸ ᱠᱟᱱᱟ᱾ 27 ᱛᱟᱹᱨᱤᱠᱷ ᱨᱮ ᱡᱟᱹᱢᱤᱱ ᱟᱠᱟᱱᱤᱧ, ᱟᱨ ᱩᱱᱤ ᱡᱟᱹᱢᱤᱱ ᱟᱠᱟᱱᱟ 8 ᱛᱟᱹᱨᱤᱠᱷ ᱨᱮ᱾ ᱛᱟᱨᱯᱚᱨ ᱩᱱᱤ ᱡᱟᱹᱢᱤᱱ ᱠᱟᱛᱮ ᱛᱟᱨᱯᱚᱨ ᱚᱱᱟ ᱯᱚᱲᱥᱤ ᱜᱟᱞᱢᱟᱨᱟᱣ ᱫᱚ ᱮᱦᱚᱵ ᱠᱟᱫᱟ ᱩᱱᱤ ᱟᱹᱜᱩ ᱠᱟᱛᱮ᱾ ᱦᱳᱭ, ᱟᱫᱚ ᱱᱚᱰᱮ ᱡᱟᱦᱟᱸ ᱚᱞ ᱢᱮᱱᱟᱜᱼᱟ ᱡᱮ ᱩᱰᱩᱠ ᱵᱟᱦᱮᱨ ᱪᱟᱞᱟᱣ ᱮᱱᱟᱭ, ᱱᱚᱣᱟ ᱢᱟᱲᱟᱝ ᱥᱮ ᱱᱚᱣᱟ ᱯᱚᱨᱮ? ᱟᱵᱮᱱ ᱫᱟᱞ ᱯᱚᱨᱮ ᱟᱨᱚᱭ ᱩᱰᱩᱠ ᱪᱟᱞᱟᱣ ᱟᱠᱟᱱᱟ ᱥᱮ ᱞᱟᱦᱟᱛᱮ ᱩᱰᱩᱠ ᱞᱮᱱᱟ, ᱛᱟᱨᱯᱚᱨ ᱠᱚ ᱫᱟᱞ ᱠᱮᱫ ᱵᱮᱱᱟ? ᱞᱟᱦᱟ ᱛᱮᱜᱮ ᱩᱰᱩᱠ ᱠᱟᱱᱟᱭ᱾ ᱞᱟᱦᱟᱛᱮ ᱩᱰᱩᱠ ᱠᱟᱱᱟ? ᱦᱮᱸ᱾ ᱛᱤᱱᱟᱹᱜ ᱛᱟᱹᱨᱤᱠᱷ ᱨᱮ ᱱᱚᱰᱮ ᱠᱷᱚᱱ ᱩᱰᱩᱠ ᱠᱟᱱᱟ? ᱢᱚᱴᱟᱢᱩᱴᱤ ᱦᱟᱱᱛᱮ ᱚᱱᱮ ᱡᱮ ᱞᱤᱧ ᱢᱮᱱᱫᱟ, ᱚᱱᱟ ᱴᱷᱤᱠ᱾ ᱟᱪᱪᱷᱟ, ᱱᱚᱰᱮ ᱡᱟᱦᱟᱸ ᱚᱞ ᱢᱮᱱᱟᱜᱼᱟ 25/4/2025, ᱱᱚᱣᱟ ᱛᱟᱹᱨᱤᱠᱷ ᱦᱤᱞᱳᱜ ᱱᱚᱰᱮ ᱚᱞ ᱢᱮᱱᱟᱜᱼᱟ ᱡᱮ ᱩᱰᱩᱠ ᱟᱠᱟᱱᱟᱭ, ᱚᱱᱟ ᱛᱟᱹᱨᱤᱠᱷ ᱜᱮ ᱠᱟᱱᱟ? ᱴᱷᱤᱠ ᱵᱟᱹᱞᱤᱧ ᱫᱤᱥᱟᱹᱭᱮᱫᱟ, ᱵᱩᱡᱽ ᱠᱮᱫᱟ᱾ ᱡᱩᱫᱤ 25 ᱛᱟᱹᱨᱤᱠᱷ ᱨᱮ ᱩᱰᱩᱠ ᱟᱠᱟᱱᱟ, ᱱᱚᱰᱮ ᱡᱟᱦᱟᱸ ᱠᱚ ᱞᱟᱹᱭᱟ ᱵᱟᱥᱩᱫᱮᱵ ᱥᱚᱨᱮᱱ, ᱦᱮᱸ, ᱱᱚᱰᱮ 25 ᱛᱟᱹᱨᱤᱠᱷ ᱨᱮ ᱩᱰᱩᱠ ᱠᱟᱱᱟᱭ, ᱛᱚᱵᱮ ᱛᱚ 26 ᱛᱟᱹᱨᱤᱠᱷ ᱨᱮᱠᱚ ᱦᱚᱦᱚ ᱟᱠᱟᱫ ᱞᱤᱧᱟ᱾ ᱦᱳᱭ᱾ ᱦᱮᱸ, 26 ᱛᱟᱹᱨᱤᱠᱷ ᱨᱮ ᱱᱚᱰᱮ ᱠᱷᱚᱱ ᱩᱰᱩᱠ ᱠᱟᱱᱟᱭ, 25 ᱛᱟᱹᱨᱤᱠᱷ ᱨᱮ, ᱛᱚᱵᱮ ᱛᱚ 26 ᱛᱟᱹᱨᱤᱠᱷ ᱨᱮ ᱦᱟᱸᱰᱮ ᱠᱚ ᱦᱚᱦᱚ ᱟᱠᱟᱫ ᱞᱤᱧᱟ ᱛᱷᱟᱱᱟ᱾ ᱛᱷᱟᱱᱟ ᱨᱮ᱾ ᱦᱮᱸ᱾ ᱟᱨ ᱚᱸᱰᱮ ᱠᱚ ᱫᱟᱞ ᱟᱠᱟᱫ ᱵᱮᱱᱟ? ᱚᱸᱰᱮ ᱠᱚ ᱫᱟᱞ ᱟᱠᱟᱫ ᱞᱤᱧᱟ᱾ ᱟᱪᱪᱷᱟ, ᱦᱳᱭ᱾ ᱦᱳᱭ᱾ ᱟᱫᱚ ᱱᱚᱰᱮ ᱠᱟᱹᱴᱤᱡ ᱠᱟᱛᱷᱟ ᱵᱮᱱ ᱞᱟᱹᱭ ᱠᱮᱜᱼᱟ ᱡᱮ ᱜᱟᱹᱰᱤ ᱛᱮᱠᱚ ᱟᱹᱜᱩᱭᱮ ᱠᱟᱱᱟ ᱟᱨ ᱨᱮᱯᱷᱟᱨ ᱮᱯᱮ ᱯᱩᱨᱩᱞᱤᱭᱟᱹ᱾ ᱟᱫᱚ ᱪᱮᱫ ᱮ ᱪᱤᱠᱟᱹᱣ ᱟᱠᱟᱱ ᱛᱮ ᱩᱱᱤ ᱫᱚᱯᱮ ᱜᱮᱢᱮᱨ ᱵᱟᱲᱟᱭᱮ ᱠᱟᱱᱟ? ᱪᱮᱫ ᱮ ᱪᱤᱠᱟᱹᱣ ᱟᱠᱟᱱ ᱛᱮ? ᱚᱱᱮ ᱡᱮ ᱢᱮᱱᱫᱟ ᱯᱟ ᱵᱷᱮᱸᱜᱟᱨ ᱫᱤᱭᱮᱪᱷᱮ, ᱡᱟᱸᱜᱟ ᱨᱮᱱᱟᱜ ᱡᱟᱸᱜᱟ ᱵᱟᱭ ᱥᱚᱡᱷᱮᱭᱮᱫᱟ, ᱡᱟᱸᱜᱟ ᱵᱟᱭ ᱡᱚᱴᱮᱫ ᱦᱚᱪᱚ ᱟᱹᱞᱤᱧ ᱠᱟᱱᱟ᱾ ᱚᱱᱟ ᱞᱟᱹᱜᱤᱫ ᱛᱮ ᱟᱹᱞᱤᱧ ᱠᱚ ᱢᱮᱱᱫᱟ ᱨᱟᱱ ᱵᱮᱥ᱾ ᱟᱫᱚᱞᱤᱧ ᱢᱮᱱᱫᱟ ᱱᱚᱰᱮ ᱱᱩᱭ ᱦᱚᱲ ᱫᱚ ᱪᱤᱠᱟᱛᱮᱭ ᱪᱟᱞᱟᱣᱱᱟ ᱚᱸᱰᱮ ᱫᱚ? ᱧᱮᱞ ᱦᱚᱸ ᱵᱟᱞᱮ ᱧᱮᱞ ᱧᱟᱢ ᱞᱮᱫᱮᱭᱟ᱾ ᱱᱤᱝᱠᱟ ᱤᱧᱟᱹᱜ ᱥᱚᱱᱫᱮᱦᱚ ᱨᱮ ᱢᱮᱱᱫᱟ, ᱯᱷᱩᱴᱵᱚᱞ ᱫᱚᱧ ᱮᱱᱮᱡ ᱵᱟᱲᱟ ᱟᱠᱟᱱ ᱜᱮᱭᱟ, ᱱᱟᱥᱮᱱᱟᱜ ᱡᱟᱵᱚᱨ ᱞᱮᱠᱟ ᱤᱠᱲᱩᱢ ᱠᱟᱛᱮ ᱵᱟᱹᱧ ᱵᱮᱨᱮᱫ ᱫᱟᱲᱮᱭᱟᱜᱼᱟ, ᱡᱟᱸᱜᱟ ᱨᱟᱹᱯᱩᱫ ᱠᱟᱛᱮ ᱜᱮ ᱤᱧᱤᱧ ᱫᱟᱹᱲ ᱫᱟᱲᱮᱭᱟᱜᱼᱟ? ᱦᱮᱸ ᱠᱚ ᱤᱧ ᱛᱚ᱾ ᱟᱫᱚ ᱚᱱᱟ ᱠᱚᱦᱚᱸ ᱤᱧ ᱫᱚ ᱱᱤᱭᱟᱹ ᱫᱚ ᱛᱚᱵᱮ ᱚᱱᱱᱚ ᱨᱚᱠᱚᱢ ᱵᱷᱟᱵᱛᱮ ᱮᱲᱮ ᱠᱟᱛᱷᱟ ᱛᱮ ᱠᱮᱥ ᱦᱩᱭᱩᱜᱼᱟ ᱢᱮᱱᱛᱮ ᱫᱟᱞ ᱡᱚᱢ ᱦᱩᱭᱩᱜᱼᱟ, ᱤᱧ ᱫᱚ ᱵᱟᱹᱧ ᱵᱟᱲᱟᱭᱟ ᱱᱤᱛ ᱯᱚᱨᱡᱚᱱᱛᱚ᱾ ᱚᱸᱰᱮ ᱟᱡ ᱯᱷᱟᱭᱤᱞ ᱟᱠᱟᱫᱼᱟ, ᱡᱟᱦᱟᱸ ᱫᱚ ᱥᱟᱶᱛᱟ ᱮᱵᱷᱮᱱ ᱟᱨ ᱵᱤᱫᱩ ᱪᱟᱸᱫᱟᱱ ᱠᱤᱱ ᱧᱮᱞ ᱟᱠᱟᱫᱼᱟ, ᱟᱨ ᱠᱮᱥ ᱨᱮᱦᱚᱸ ᱚᱞ ᱢᱮᱱᱟᱜᱼᱟ, ᱥᱮ ᱟᱡ ᱰᱟᱠᱛᱟᱨᱮ ᱨᱤᱯᱳᱨᱴ ᱮ ᱩᱫᱩᱜ ᱟᱫ ᱞᱤᱧᱟᱹ ᱡᱮ ᱵᱟᱝᱢᱟ ᱟᱭᱟᱜ ᱡᱟᱸᱜᱟ ᱯᱷᱨᱮᱠᱪᱟᱨ ᱟᱠᱟᱱ ᱛᱟᱭᱟ ᱟᱨ ᱥᱠᱨᱮᱪ ᱧᱮᱞᱚᱜ ᱠᱟᱱᱟ, ᱡᱟᱦᱟᱸ ᱫᱚ ᱰᱟᱠᱛᱟᱨᱮ ᱞᱟᱹᱭᱟ ᱡᱮ ᱵᱟᱝᱢᱟ ᱯᱟ ᱵᱷᱮᱸᱜᱮ ᱜᱮᱪᱷᱮ᱾ ᱚᱱᱟ ᱟᱫᱷᱟᱨ ᱛᱮᱜᱮ ᱟᱡ ᱵᱟᱝᱢᱟ ᱯᱩᱞᱤᱥ ᱴᱷᱮᱱ ᱦᱚᱸᱭ ᱞᱟᱹᱭ ᱟᱠᱟᱫᱼᱟ ᱡᱮ ᱤᱧ ᱰᱟᱠᱛᱟᱨᱤ ᱨᱤᱯᱳᱨᱴ ᱠᱟᱛᱮ ᱤᱧ ᱧᱮᱞ ᱠᱮᱜᱼᱟ, ᱡᱟᱦᱟᱸ ᱫᱚ ᱟᱠᱚ ᱠᱚ ᱩᱰᱩᱝ ᱠᱮᱜᱼᱟ ᱯᱷᱳᱴᱳ ᱠᱟᱛᱮ ᱡᱮ ᱵᱟᱝᱢᱟ ᱡᱟᱸᱜᱟ ᱨᱟᱹᱯᱩᱫ ᱟᱠᱟᱱ ᱛᱤᱧᱟᱹ᱾ ᱟᱫᱚ ᱱᱚᱣᱟ ᱫᱚ ᱠᱤ ᱡᱟᱦᱟᱸ ᱡᱟᱸᱜᱟ ᱨᱟᱹᱯᱩᱫ ᱟᱠᱟᱱᱟ ᱰᱟᱠᱛᱟᱨᱟᱜ ᱨᱤᱯᱳᱨᱴ, ᱱᱚᱣᱟ ᱫᱚ ᱠᱤ ᱟᱵᱮᱱ ᱮᱲᱮ ᱠᱟᱛᱷᱟ ᱵᱮᱱ ᱢᱮᱛᱟᱜ ᱠᱟᱱᱟ? ᱱᱤᱭᱟᱹ ᱫᱚ ᱟᱹᱞᱤᱧ ᱫᱚ ᱚᱱᱟ ᱫᱚ ᱪᱮᱫ ᱞᱮᱠᱟ ᱠᱷᱟᱹᱛᱤᱨ ᱠᱚ ᱵᱮᱱᱟᱣ ᱠᱟᱫᱟ ᱚᱱᱟ ᱫᱚ ᱵᱟᱹᱞᱤᱧ ᱢᱮᱱ ᱦᱚᱪᱚ ᱫᱟᱲᱮᱭᱟᱜᱼᱟ᱾ ᱚᱱᱟ ᱠᱚ ᱞᱟᱹᱭ᱾ ᱟᱹᱞᱤᱧᱟᱜ ᱢᱮᱱ ᱫᱚ ᱰᱟᱠᱛᱟᱨᱟᱜ ᱡᱟᱦᱟᱸ ᱨᱤᱯᱳᱨᱴ ᱠᱟᱱᱟ, ᱡᱟᱸᱜᱟ ᱨᱟᱹᱯᱩᱫ, ᱰᱟᱠᱛᱟᱨ ᱨᱤᱯᱳᱨᱴ ᱮ ᱮᱢ ᱟᱠᱟᱱᱟ, ᱦᱮᱸ᱾ ᱱᱚᱣᱟ ᱫᱚ ᱠᱤ ᱮᱲᱮ ᱠᱟᱛᱷᱟ ᱠᱟᱱᱟ ᱥᱮ ᱪᱮᱫ ᱞᱮᱠᱟ ᱵᱮᱱ ᱢᱚᱱᱮᱭᱮᱫᱼᱟ? ᱡᱟᱦᱟᱸ ᱫᱚ ᱟᱵᱮᱱ ᱯᱷᱟᱸᱥᱟᱣ ᱵᱮᱱ ᱞᱟᱹᱜᱤᱫ ᱜᱮ ᱠᱤ ᱱᱚᱣᱟ ᱨᱤᱯᱳᱨᱴ ᱮ ᱵᱮᱱᱟᱣ ᱟᱠᱟᱫᱟ? ᱱᱤᱭᱟᱹ ᱫᱚ ᱟᱹᱞᱤᱧ ᱯᱷᱟᱸᱥᱟᱣ ᱞᱟᱹᱜᱤᱫ ᱜᱮ ᱨᱤᱯᱳᱨᱴ ᱵᱮᱱᱟᱣ ᱠᱟᱫᱟᱭ᱾ ᱨᱟᱹᱯᱩᱫ ᱢᱟᱱᱮ ᱞᱮᱱᱠᱷᱟᱱ ᱪᱤᱠᱟᱹᱛᱮᱭ ᱪᱟᱞᱟᱜᱼᱟ? ᱟᱹᱞᱤᱧ ᱦᱚᱸ, ᱟᱹᱞᱤᱧ ᱚᱲᱟᱜ ᱪᱤᱠᱟᱹᱛᱮ ᱪᱟᱞᱟᱣ ᱠᱚᱜᱼᱟ? ᱟᱹᱞᱤᱧ ᱦᱚᱸᱛᱚᱭ ᱢᱮᱛᱟᱜ ᱞᱤᱧᱟ, ᱫᱟᱞ ᱩᱰᱩᱠ ᱠᱟᱫᱮᱭᱟ ᱞᱤᱧ᱾ ᱚᱸᱰᱮ ᱦᱚᱸᱛᱚ ᱞᱤᱧ ᱧᱮᱞ ᱠᱮᱭᱟ, ᱟᱹᱞᱤᱧ ᱴᱷᱮᱱ ᱵᱟᱭ ᱪᱟᱞᱟᱣ ᱠᱟᱱᱟ, ᱱᱤᱭᱟᱹ ᱛᱚ ᱮᱲᱮ ᱠᱟᱛᱷᱟ ᱛᱮ ᱨᱤᱯᱳᱨᱴ ᱵᱮᱱᱟᱣ ᱠᱟᱫᱟᱭ᱾ ᱛᱟᱦᱚᱞᱮ ᱚᱸᱰᱮ ᱥᱚᱱᱫᱮᱦᱚ ᱞᱤᱧ ᱵᱩᱡᱽ ᱮᱫᱟ, ᱱᱤᱭᱟᱹ ᱛᱚ ᱨᱟᱹᱯᱩᱫ ᱛᱚ ᱵᱟᱝ ᱠᱟᱱ ᱛᱟᱭᱟ᱾ ᱡᱩᱫᱤ ᱱᱚᱸᱰᱮ ᱨᱟᱹᱯᱩᱫ ᱠᱚᱜ ᱛᱟᱭᱟ, ᱱᱚᱸᱰᱮ ᱠᱷᱚᱱ ᱰᱟᱭᱨᱮᱠᱴ ᱵᱮᱱᱟᱣ ᱠᱮᱭᱟᱭ, ᱚᱱᱟ ᱟᱞᱟᱫᱟ᱾ ᱱᱚᱸᱰᱮ ᱚᱞ ᱦᱚᱪᱚᱭᱮᱫᱟ ᱚᱱᱟ ᱵᱚᱭᱟᱱ ᱨᱮᱫᱚ, ᱢᱮᱱᱫᱟ, "দাদা বৌদি মারছে, স্বামী মারলে তখন কোনো রকম করে বাপের বাড়ি গেলাম, সেখানে দাদা বৌদি মারধর করে আরো তাড়িয়ে দেয়, তখন মিঠুন কিস্কুর কাছে আমার বন্ধুর বাড়ি কোনো রকমে যাই, আর ডাক্তার কাছে আমি ট্রিটমেন্ট করে দেখছি আমার পা ভেঙে গেছে।" ᱴᱷᱤᱠ᱾ ᱦᱮᱸ? ᱛᱚ ᱢᱤᱫ ᱠᱟᱛᱷᱟ ᱨᱮ ᱡᱟᱦᱟᱸ ᱟᱡ ᱫᱟᱫᱟᱣᱟᱜ ᱠᱟᱛᱷᱟ ᱨᱮ ᱵᱟᱲᱟᱭᱚᱜ ᱠᱟᱱᱟ ᱡᱮ ᱵᱚᱦᱩᱛ ᱨᱚᱠᱚᱢ ᱮᱞᱤᱜᱮᱥᱚᱱ ᱮ ᱞᱟᱜᱟᱣᱮᱜᱼᱟ ᱟᱡ ᱫᱟᱫᱟ ᱴᱷᱮᱱ, ᱟᱨ ᱮᱲᱮ ᱠᱟᱛᱷᱟ ᱨᱤᱯᱳᱨᱴ ᱥᱟᱡᱟᱣ ᱠᱟᱛᱮ ᱵᱟᱝᱢᱟᱭ ᱫᱟᱞ ᱦᱚᱪᱚ ᱟᱠᱟᱫᱮᱭᱟ, ᱟᱨ ᱰᱟᱠᱛᱟᱨᱤ ᱨᱤᱯᱳᱨᱴ ᱠᱚ ᱱᱚᱣᱟ ᱠᱚᱫᱚ ᱮᱲᱮ ᱜᱮᱭᱟ ᱢᱮᱱᱛᱮ ᱟᱢᱮᱢ ᱞᱟᱹᱭ ᱦᱚᱪᱚᱭᱮᱫᱟ᱾ ᱦᱮᱸ, ᱱᱤᱭᱟᱹ ᱠᱚᱫᱚ ᱮᱲᱮ ᱜᱮᱭᱟ᱾ ᱴᱷᱤᱠ, ᱦᱳᱭ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱡᱟᱦᱟᱸ ᱫᱚ ᱥᱟᱶᱛᱟ ᱨᱮ᱾ ᱟᱫᱚ ᱡᱩᱫᱤ ᱦᱚᱨ ᱵᱤᱨ ᱨᱮ ᱡᱩᱫᱤ ᱟᱡ ᱮ ᱫᱟᱞ ᱨᱟᱹᱯᱩᱫ ᱦᱚᱪᱚ ᱠᱟᱫᱮᱭᱟ ᱢᱤᱴᱷᱩᱱ ᱠᱤᱥᱠᱩ ᱜᱮ, ᱤᱧ ᱫᱚ ᱚᱱᱟ ᱨᱮᱫᱚ ᱵᱟᱹᱧ ᱧᱮᱞ ᱫᱟᱲᱮᱭᱟᱜᱼᱟ᱾ ᱡᱩᱫᱤ ᱩᱱᱤ ᱜᱮᱭ ᱢᱮᱛᱟ ᱫᱮᱭᱟ, "ᱡᱟᱸᱜᱟ ᱦᱚᱭᱛᱳ ᱫᱟᱞ ᱨᱟᱹᱯᱩᱫ ᱠᱟᱹᱛᱤᱧ ᱢᱮ, ᱤᱧ ᱱᱤᱝᱠᱟ ᱠᱟᱛᱮ ᱠᱟᱜᱚᱡᱽ ᱤᱧ ᱩᱫᱩᱜᱟ", ᱟᱫᱚ ᱰᱟᱠᱛᱟᱨᱟᱜ ᱦᱚᱸ ᱤᱧ ᱫᱚ ᱵᱟᱹᱧ ᱵᱤᱥᱥᱟᱹᱥ ᱫᱟᱲᱮᱭᱟᱜ ᱠᱟᱱᱟ ᱱᱤᱛ ᱫᱚ᱾ ᱰᱟᱠᱛᱟᱨ ᱫᱚ ᱮᱲᱮ ᱠᱟᱛᱷᱟ ᱠᱚ ᱩᱰᱩᱠᱟ ᱥᱮ ᱥᱟᱹᱨᱤ ᱠᱟᱛᱷᱟ ᱠᱚ ᱩᱰᱩᱠᱟ? ᱤᱧ ᱛᱚ ᱩᱱᱤ ᱦᱚᱲ ᱛᱚ ᱧᱮᱞ ᱜᱮ ᱵᱟᱹᱧ ᱧᱮᱞ ᱧᱟᱢ ᱞᱮᱫᱮᱭᱟ ᱥᱮ᱾ ᱡᱚᱠᱷᱚᱱ ᱱᱚᱰᱮ 25 ᱛᱟᱹᱨᱤᱠᱷ ᱨᱮ ᱡᱟᱦᱟᱸᱭ ᱩᱰᱩᱠ ᱮᱱᱮ, ᱤᱧ ᱫᱚ ᱰᱟᱭᱨᱮᱠᱴ ᱤᱧ ᱧᱮᱞᱮ ᱠᱟᱱᱟ ᱛᱷᱟᱱᱟ ᱨᱮ ᱪᱮᱫ ᱪᱮᱠᱟᱛᱮ᱾ ᱴᱷᱤᱠ᱾ ᱟᱫᱚ ᱚᱱᱟ ᱠᱷᱟᱹᱛᱤᱨ ᱜᱮ ᱟᱢ ᱫᱚ ᱛᱟᱦᱞᱮᱢ ᱢᱚᱱᱮ ᱠᱮᱜᱼᱟ ᱡᱮ ᱵᱟᱝ, ᱡᱟᱦᱟᱸ ᱜᱮᱢᱮᱨ ᱵᱟᱲᱟ ᱠᱩᱴᱟᱹᱢ ᱵᱟᱲᱟ ᱱᱚᱣᱟ ᱫᱚ ᱵᱷᱩᱣᱟᱹ ᱜᱮᱭᱟ, ᱵᱮᱠᱟᱨ ᱜᱮᱭᱟ? ᱵᱮᱠᱟᱨ ᱜᱮᱭᱟ᱾ ᱴᱷᱤᱠ᱾ ᱦᱳᱭ᱾ ᱛᱚ ᱥᱟᱱᱟᱢ ᱫᱤᱥᱚᱢ ᱦᱚᱲ ᱴᱩ the point ᱵᱚᱱ ᱱᱳᱴ ᱟᱣᱩᱴᱟ, ᱡᱟᱦᱟᱸ ᱫᱚᱠᱚ ᱜᱮᱢᱮᱨ ᱵᱟᱲᱟᱭ ᱠᱟᱱᱟ ᱛᱷᱟᱱᱟ ᱨᱮ, ᱟᱨ ᱰᱟᱠᱛᱟᱨ ᱡᱟᱦᱟᱸ ᱨᱤᱯᱳᱨᱴ ᱩᱰᱩᱝ ᱟᱠᱟᱫ᱾ ᱟᱨ ᱟᱹᱞᱤᱧ ᱫᱚ ᱵᱟᱭ ᱜᱮᱢᱮᱨ ᱦᱚᱪᱚ ᱟᱹᱞᱤᱧ ᱠᱟᱱᱟ, ᱩᱱᱤ ᱢᱤᱴᱷᱩᱱ ᱠᱤᱥᱠᱩ ᱜᱮ ᱜᱮᱢᱮᱨ ᱦᱚᱪᱚᱭ ᱠᱟᱱᱟ, ᱢᱮᱱᱫᱟ ᱱᱩᱭ 3 ᱢᱟᱥ ᱠᱷᱚᱱ ᱤᱧᱟᱹᱜ ᱨᱤᱞᱮᱴᱤᱵᱷ ᱠᱟᱱ ᱛᱤᱧᱟᱹ᱾ ᱟᱹᱞᱤᱧ ᱜᱮᱢᱮᱨ ᱛᱮᱜᱮ ᱩᱱᱤ ᱯᱩᱨᱩᱞᱤᱭᱟᱹ ᱤᱫᱤ ᱛᱮᱫᱚ ᱟᱹᱞᱤᱧ ᱞᱤᱧ ᱜᱚᱡ ᱠᱮᱭᱟ᱾ ᱢᱮᱱᱫᱟ ᱜᱚᱡᱮᱧᱟ ᱠᱤᱱ ᱱᱩᱠᱤᱱ ᱫᱚ, ᱱᱩᱠᱤᱱ ᱥᱟᱞᱟᱜ ᱫᱚ ᱵᱟᱹᱧ ᱪᱟᱞᱟᱜᱼᱟ, ᱤᱧ ᱫᱚ ᱢᱤᱴᱷᱩᱱ ᱠᱤᱥᱠᱩ ᱥᱟᱞᱟᱜ ᱜᱤᱧ ᱪᱟᱞᱟᱜᱼᱟ, ᱩᱱᱤ ᱜᱮᱭ ᱧᱮᱞᱮᱧᱟ᱾ ᱚᱱᱟ ᱛᱟᱞᱟ ᱨᱮᱫᱚ ᱟᱫᱚ ᱟᱹᱞᱤᱧᱟᱜ ᱫᱚ ᱠᱳᱱᱳ ᱢᱮᱢᱮᱱ ᱜᱮ ᱵᱟᱝ ᱦᱩᱭᱩᱜ ᱠᱟᱱᱟ᱾ ᱛᱟᱨ ᱢᱟᱱᱮ ᱩᱱᱤ ᱢᱟᱛᱚ ᱡᱳᱨ ᱜᱚᱞᱟ ᱛᱮᱭ ᱢᱮᱱᱟ, "ᱱᱩᱠᱤᱱ ᱫᱚ ᱞᱚᱠᱟᱯ ᱨᱮ ᱠᱷᱳᱲ ᱠᱤᱱ ᱯᱮ, ᱱᱩᱠᱩ ᱠᱚᱫᱚ ᱠᱷᱳᱲ ᱠᱚᱯᱮ᱾" ᱟᱫᱚ ᱩᱱᱤ ᱠᱚ ᱢᱮᱛᱟᱭ ᱠᱟᱱᱟ, "ᱠᱟᱨ ᱠᱟᱨ ᱱᱟᱢ ᱫᱤᱥᱮ ᱫᱤᱭᱮ ᱫᱮ?" ᱛᱟᱨ ᱢᱚᱫᱽᱫᱷᱮ ᱢᱳᱵᱟᱭᱤᱞ ᱠᱤᱱ ᱮᱯᱮᱢ ᱪᱟᱯᱟᱢᱚᱜ ᱠᱟᱱ ᱛᱟᱦᱮᱸᱫ, ᱢᱮᱱᱫᱟ, "ᱢᱳᱵᱟᱭᱤᱞ ᱫᱮᱱ, ᱟᱫᱷᱟᱨ ᱠᱟᱨᱰ ᱫᱮᱱ ᱛᱤᱧ, ᱥᱟᱥᱛᱷᱚ ᱥᱟᱛᱷᱤ ᱠᱟᱨᱰ ᱫᱮᱱ ᱛᱤᱧ᱾" ᱢᱳᱵᱟᱭᱤᱞ ᱫᱚ ᱛᱟ ᱵᱟᱭ ᱮᱢᱟ ᱫᱮᱭᱟ᱾ ᱚᱱᱟ ᱥᱟᱥᱛᱷᱚ ᱥᱟᱛᱷᱤ ᱟᱫᱷᱟᱨ ᱠᱟᱨᱰ ᱠᱚᱫᱚ ᱮᱢ ᱠᱟᱜ ᱛᱮ ᱚᱱᱟ ᱜᱟᱹᱰᱤ ᱨᱮᱜᱮ ᱮᱢᱟ ᱫᱮᱭᱟ᱾ ᱟᱫᱚ ᱯᱩᱞᱤᱥ ᱫᱚ ᱢᱤᱫᱴᱮᱡ ᱫᱚ ᱢᱮᱱ ᱠᱮᱫ ᱜᱮ, "ᱛᱳᱢᱟᱠᱮ ᱥᱚᱵᱮᱭ ᱫᱤᱭᱮ ᱫᱤᱵᱮ᱾" ᱴᱷᱤᱠ᱾ ᱦᱳᱭ ᱢᱟ, ᱥᱟᱱᱟᱢ ᱫᱤᱥᱚᱢ ᱦᱚᱲ, ᱟᱵᱚ ᱫᱚ ᱪᱮᱥᱴᱟᱭᱟ ᱵᱚᱱ ᱪᱤᱠᱟᱹᱲ ᱞᱟᱹᱜᱤᱫ, ᱩᱴᱠᱟᱹᱣ ᱞᱟᱹᱜᱤᱫ, ᱛᱚᱞᱟᱥ ᱞᱟᱹᱜᱤᱫ, ᱯᱷᱤᱫᱽᱞᱤ ᱞᱟᱹᱜᱤᱫ᱾ ᱟᱨ ᱱᱚᱣᱟ ᱠᱚ ᱠᱟᱛᱷᱟ ᱫᱤᱥᱚᱢ ᱛᱟᱞᱟᱨᱮ ᱡᱮᱦᱮᱛᱩ ᱥᱚᱫᱚᱨ ᱟᱠᱟᱱᱟ, ᱞᱟᱦᱟ ᱛᱮᱠᱚ ᱵᱤᱪᱟᱹᱨ ᱞᱮᱜᱼᱟ ᱯᱩᱲᱥᱤ ᱞᱮᱠᱟᱛᱮ, ᱡᱟᱦᱟᱸ ᱛᱤᱱ ᱢᱟᱨᱟᱝ ᱮᱨᱤᱭᱟ ᱛᱮ ᱵᱤᱪᱟᱹᱨ ᱦᱩᱭ ᱞᱮᱱᱟ, ᱡᱟᱦᱟᱸ ᱛᱤᱱᱟᱹᱜ ᱜᱚᱢᱠᱮ ᱠᱚ ᱡᱟᱣᱨᱟ ᱞᱮᱱᱟ, ᱱᱚᱰᱮ ᱜᱮ ᱠᱮᱪᱮᱫ ᱠᱚᱜᱼᱟ᱾ ᱢᱮᱱᱠᱷᱟᱱ ᱫᱤᱥᱚᱢ ᱛᱟᱞᱟᱨᱮ ᱨᱟᱜ ᱟᱠᱟᱜᱼᱟ ᱡᱟᱦᱟᱸᱭ ᱫᱚ ᱠᱚᱱᱤᱛᱟ᱾ ᱟᱨ ᱱᱮᱣᱛᱟ ᱟᱠᱟᱫ ᱠᱤᱱᱟᱹᱧ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ᱾ ᱱᱚᱣᱟ ᱨᱮᱱᱟᱜ ᱡᱟᱵᱚᱛᱤᱭᱚ ᱡᱩᱫᱤ ᱫᱟᱭ ᱫᱳᱥ ᱛᱟᱦᱮᱱᱟ, ᱢᱮᱱᱠᱷᱟᱱ ᱚᱱᱟ ᱫᱚ ᱟᱡ ᱴᱷᱮᱡ ᱜᱮ ᱟᱸᱜᱤᱵᱷᱟᱨ ᱪᱟᱞᱟᱜᱼᱟ, ᱫᱤᱥᱚᱢ ᱦᱚᱲ ᱦᱚᱸ ᱟᱡ ᱥᱮᱫ ᱜᱮ ᱠᱟᱹᱴᱩᱵ ᱠᱚ ᱩᱫᱩᱜᱟ, ᱡᱩᱫᱤ ᱟᱭᱟᱜ ᱜᱟᱹᱞᱛᱤ ᱛᱟᱦᱮᱱ ᱛᱟᱭᱟ᱾ ᱛᱚ ᱠᱟᱛᱷᱟ ᱱᱚᱣᱟ ᱠᱟᱱᱟ, ᱟᱡ ᱫᱟᱫᱟ ᱡᱟᱦᱟᱸ ᱞᱮᱠᱟᱭ ᱢᱮᱱ ᱠᱮᱜᱼᱟ ᱡᱮ ᱜᱮᱢᱮᱨ ᱵᱟᱲᱟ ᱫᱚ ᱵᱩᱡᱽ ᱞᱮᱫᱮᱭᱟᱭ, ᱢᱮᱱᱠᱷᱟᱱ ᱱᱚᱣᱟ ᱫᱚ ᱟᱭᱟᱜ ᱚᱡᱩᱦᱟᱛ ᱠᱟᱱᱟ ᱢᱮᱱᱛᱮᱭ ᱞᱟᱹᱭ ᱦᱚᱪᱚᱭᱮᱜᱼᱟ᱾ ᱟᱨ ᱱᱚᱣᱟ ᱦᱚᱸᱭ ᱢᱮᱱᱮᱜᱼᱟ, ᱡᱩᱫᱤ ᱢᱤᱴᱷᱩᱱ ᱠᱤᱥᱠᱩ ᱜᱮ ᱯᱟᱞᱮᱱᱮ ᱫᱟᱞ ᱨᱟᱹᱯᱩᱫ ᱦᱚᱪᱚ ᱟᱠᱟᱫᱮ, ᱱᱚᱣᱟ ᱦᱚᱸ ᱦᱩᱭ ᱫᱟᱲᱮᱭᱟᱜᱼᱟ, ᱠᱤᱝᱵᱟ ᱰᱟᱠᱛᱟᱨ ᱦᱚᱸ ᱯᱟᱥᱮᱡ ᱵᱷᱩᱣᱟᱹ ᱥᱟᱨᱴᱤᱯᱷᱤᱠᱮᱴ ᱮ ᱵᱮᱱᱟᱣ ᱟᱠᱟᱫ᱾ ᱢᱮᱱᱠᱷᱟᱱ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱡᱟᱦᱟᱸᱭ ᱰᱟᱠᱛᱟᱨ ᱵᱮᱱᱟᱣ ᱟᱠᱟᱫᱟᱭ ᱱᱚᱣᱟ ᱨᱤᱯᱳᱨᱴ, ᱩᱱᱤ ᱴᱷᱮᱱ ᱦᱚᱸ ᱥᱴᱮᱴᱢᱮᱱᱴ ᱠᱤᱱ ᱦᱟᱛᱟᱣᱟ, ᱱᱚᱣᱟ ᱛᱤᱱᱟᱹᱜ ᱜᱟᱱ ᱥᱟᱹᱨᱤᱭᱟ, ᱪᱮᱠᱟᱛᱮ ᱨᱟᱹᱯᱩᱫ ᱮᱱᱟ, ᱪᱮᱫ ᱞᱮᱠᱟ ᱵᱷᱟᱵᱮ ᱨᱟᱹᱯᱩᱫ ᱟᱠᱟᱱᱟ᱾ ᱥᱟᱱᱟᱢ ᱫᱤᱥᱚᱢ ᱦᱚᱲ ᱟᱵᱚ ᱵᱚᱱ ᱵᱟᱲᱟᱭᱟ, ᱥᱟᱱᱟᱢᱟᱜ ᱞᱮᱠᱟᱱᱟᱜ ᱡᱤᱱᱤᱥ ᱡᱟᱦᱟᱸ ᱞᱮᱠᱟ ᱵᱷᱟᱵᱮ ᱠᱚ ᱯᱟᱸᱡᱟ ᱫᱟᱲᱮᱭᱟᱜᱼᱟ, ᱚᱠᱚᱭ ᱚᱠᱟ ᱞᱮᱠᱟ ᱵᱷᱟᱵᱮ ᱨᱮᱯ ᱦᱩᱭ ᱠᱟᱱᱟ ᱥᱮ ᱢᱟᱨᱰᱟᱨ ᱦᱩᱭ ᱠᱟᱱᱟ ᱥᱮ ᱫᱟᱞ ᱦᱩᱭ ᱠᱟᱱᱟ, ᱩᱴᱤ ᱩᱴᱤ ᱠᱚ ᱯᱟᱸᱡᱟᱭᱟ᱾ ᱰᱟᱠᱛᱟᱨ ᱴᱷᱮᱱ ᱱᱚᱣᱟ ᱥᱴᱮᱴᱢᱮᱱᱴ ᱵᱚᱱ ᱦᱟᱛᱟᱣᱟ, ᱪᱮᱠᱟᱛᱮ ᱨᱟᱹᱯᱩᱫ ᱟᱠᱟᱱᱟ᱾ ᱢᱮᱱᱠᱷᱟᱱ ᱟᱡ ᱫᱟᱫᱟᱭ ᱞᱟᱹᱭ ᱠᱮᱜᱼᱟ, ᱱᱚᱣᱟ ᱫᱚ ᱵᱷᱩᱣᱟᱹ ᱠᱟᱱ ᱛᱟᱭᱟ, ᱟᱨ ᱵᱟᱠᱷᱟᱡ ᱢᱤᱴᱷᱩᱱ ᱠᱤᱥᱠᱩᱭ ᱫᱟᱞ ᱟᱠᱟᱫᱮᱭᱟ, ᱟᱨ ᱵᱟᱠᱷᱟᱡ ᱰᱟᱠᱛᱟᱨ ᱜᱮ ᱮᱲᱮᱭᱟᱜ ᱨᱤᱯᱳᱨᱴ ᱮ ᱵᱮᱱᱟᱣ ᱟᱠᱟᱫᱼᱟ᱾ ᱱᱳᱴᱮᱰ ᱯᱚᱭᱮᱱᱴ ᱫᱚ ᱱᱚᱣᱟ ᱠᱟᱱᱟ᱾ ᱛᱚ ᱴᱷᱤᱠ ᱜᱮᱭᱟ, ᱟᱨ ᱠᱟᱛᱷᱟ ᱵᱚᱱ ᱞᱟᱦᱟ ᱤᱫᱤᱭᱟ ᱵᱟᱹᱠᱤ᱾ ᱟᱪᱪᱷᱟ, ᱦᱚᱸᱜᱼᱚ ᱱᱟ ᱡᱟᱦᱟᱸ ᱵᱤᱪᱟᱹᱨ ᱦᱩᱭᱱᱟ, ᱫᱚᱥᱟᱨ ᱯᱩᱲᱥᱤ ᱵᱤᱪᱟᱹᱨ ᱨᱮ ᱡᱟᱦᱟᱸ ᱯᱷᱩᱞ ᱮᱱᱰ ᱯᱷᱟᱭᱱᱮᱞ ᱞᱮᱠᱟᱛᱮ ᱟᱹᱠᱤᱱ ᱚᱱᱛᱮ ᱡᱟᱦᱟᱸ ᱵᱚᱱ ᱵᱤᱪᱟᱹᱨ ᱠᱮᱫ ᱮᱱᱦᱤᱞᱳᱜ ᱫᱤᱱ ᱨᱮ, ᱮᱱᱦᱤᱞᱳᱜ ᱫᱤᱱ ᱨᱮ ᱡᱟᱦᱟᱸ ᱵᱤᱪᱟᱹᱨ ᱠᱟᱱᱟ, ᱱᱚᱣᱟ ᱨᱮ ᱠᱤ ᱴᱷᱤᱠ ᱜᱮ ᱦᱩᱭ ᱟᱠᱟᱱᱟ ᱢᱮᱱᱛᱮ ᱟᱵᱮᱱ ᱵᱮᱱ ᱢᱚᱱᱮᱭᱮᱜᱼᱟ? ᱟᱹᱞᱤᱧ ᱫᱚ ᱡᱚᱠᱷᱚᱱ ᱱᱤᱭᱟᱹ ᱚᱲᱟᱜ ᱨᱮ ᱵᱟᱭ ᱠᱷᱟᱴᱟᱣ ᱞᱮᱱᱟ, ᱟᱡᱛᱮ ᱡᱚᱠᱷᱚᱱ ᱚᱲᱟᱜ ᱮ ᱧᱟᱢ ᱡᱚᱝ ᱮᱱᱟᱭ, ᱟᱹᱞᱤᱧ ᱫᱚ ᱚᱱᱟ ᱨᱮᱫᱚ ᱟᱫᱚ ᱟᱹᱞᱤᱧᱟᱜ ᱫᱚ ᱠᱳᱱᱳ ᱴᱮᱠᱟᱣ ᱨᱮᱱᱟᱜ ᱫᱚ ᱵᱟᱹᱱᱩᱜᱼᱟ᱾ ᱡᱟᱦᱟᱸ ᱛᱤᱱᱟᱹᱜ ᱴᱮᱠᱟᱣ ᱞᱟᱹᱜᱤᱫ ᱛᱮᱞᱤᱧ ᱪᱟᱞᱟᱣ ᱞᱮᱱᱠᱷᱟᱱ ᱢᱟ ᱚᱱᱮ ᱛᱷᱟᱱᱟ ᱨᱮᱭ ᱠᱷᱟᱹᱲ ᱠᱮᱫ ᱞᱤᱧ᱾ ᱟᱫᱚ ᱩᱱᱤ ᱥᱟᱞᱟᱜ ᱛᱚ ᱟᱫᱚ ᱛᱚ ᱧᱟᱯᱟᱢ ᱫᱚ ᱵᱟᱝ ᱦᱩᱭ ᱞᱮᱱᱟ, ᱥᱮ ᱟᱹᱞᱤᱧ ᱴᱷᱮᱡ ᱜᱮ ᱜᱷᱩᱨᱮ ᱦᱮᱡ ᱞᱮᱱᱟ, ᱵᱟᱭ ᱦᱮᱡ ᱟᱠᱟᱱᱟ᱾ ᱩᱱᱤ ᱫᱚ ᱢᱤᱴᱷᱩᱱ ᱠᱤᱥᱠᱩ ᱴᱷᱮᱡ ᱜᱮᱭ ᱛᱟᱦᱮᱸᱭᱮᱱᱟ᱾ ᱮᱢᱚᱱ ᱪᱮᱫ 1.5 ᱢᱟᱥ ᱩᱱᱤ ᱢᱤᱴᱷᱩᱱ ᱠᱤᱥᱠᱩ ᱴᱷᱮᱡ ᱜᱮᱭ ᱛᱟᱦᱮᱸᱭᱮᱱᱟ᱾ ᱛᱚᱠᱷᱚᱱ ᱥᱳᱱᱟᱡᱩᱲᱤ ᱠᱷᱚᱱ ᱜᱮ ᱱᱩᱠᱩ ᱰᱤᱥᱤᱯᱞᱤᱱ ᱛᱚ ᱦᱟᱛᱟᱣ ᱞᱟᱜᱟᱣ ᱟᱠᱟᱫ ᱠᱚᱣᱟ ᱥᱮ᱾ ᱟᱪᱪᱷᱟ, ᱱᱚᱰᱮ ᱡᱟᱭᱦᱳᱠ, ᱟᱫᱚ ᱦᱟᱸᱜ ᱱᱤᱛᱚᱜ ᱡᱟᱦᱟᱸᱭ, ᱪᱮᱫ ᱦᱟᱸᱜ ᱟᱯᱮ ᱟᱹᱛᱩ ᱧᱩᱛᱩᱢ ᱦᱟᱸᱜ? ᱡᱩᱞᱩᱰᱤ᱾ ᱡᱩᱞᱩᱰᱤ, ᱦᱳᱭ᱾ ᱛᱚ ᱱᱚᱰᱮ ᱡᱩᱞᱩᱰᱤ ᱨᱮᱱ ᱡᱟᱦᱟᱸᱭ ᱟᱠᱚ ᱟᱭᱟᱜ ᱡᱟᱱᱟᱢ ᱚᱲᱟᱜ ᱠᱟᱱ ᱛᱟᱭᱟ, ᱢᱮᱱᱠᱷᱟᱱ ᱚᱸᱰᱮ ᱡᱟᱦᱟᱸ ᱪᱤᱴᱷᱤ ᱥᱟᱠᱟᱢ ᱛᱟᱞᱟᱛᱮ ᱢᱮᱱᱟᱜᱼᱟ, ᱡᱟᱦᱟᱸᱭ ᱡᱟᱦᱟᱸᱭ ᱠᱚ ᱟᱵᱚ ᱵᱚᱱ ᱚᱨ ᱟᱹᱜᱩ ᱠᱚᱣᱟ, ᱢᱮᱱ ᱫᱚᱵᱚᱱ ᱠᱩᱞᱤ ᱠᱚᱣᱟ, ᱱᱚᱰᱮ ᱦᱟᱸᱜ ᱢᱟᱹᱡᱷᱤ ᱵᱟᱵᱟ ᱡᱟᱦᱟᱸᱭ ᱡᱩᱞᱩᱰᱤ ᱨᱮᱱ ᱠᱟᱱᱟᱭ, ᱱᱚᱰᱮ ᱦᱚᱸ ᱟᱭᱟᱜ ᱱᱚᱝᱠᱟᱱᱟᱜ ᱠᱟᱛᱷᱟ ᱢᱮᱱᱟᱜᱼᱟ ᱱᱚᱣᱟ ᱫᱩᱯᱲᱩᱵ ᱨᱮ, ᱡᱮ ᱵᱟᱝᱢᱟ ᱥᱚᱱᱟᱡᱩᱲᱤ ᱢᱟᱹᱡᱷᱤ ᱵᱟᱵᱟ ᱟᱨ ᱡᱩᱞᱩᱰᱤ ᱢᱟᱹᱡᱷᱤ ᱵᱟᱵᱟ ᱢᱤᱫ ᱠᱟᱛᱮ ᱟᱹᱠᱤᱱ ᱵᱤᱪᱟᱹᱨ ᱠᱤᱱ ᱠᱷᱚᱭᱮᱱᱟ, ᱡᱟᱦᱟᱸ ᱫᱚ ᱥᱮᱢ ᱥᱩᱱᱫᱚᱨᱯᱩᱨ ᱢᱟᱹᱡᱷᱤ ᱵᱟᱵᱟ ᱴᱷᱮᱱ᱾ ᱢᱮᱱᱠᱷᱟᱱ ᱡᱩᱞᱩᱰᱤ ᱢᱟᱹᱡᱷᱤ ᱵᱟᱵᱟ ᱠᱤ ᱛᱮᱦᱮᱧᱟᱜ ᱫᱤᱱ ᱨᱮ ᱟᱵᱚ ᱱᱚᱣᱟ ᱱᱚᱰᱮ ᱥᱮᱴᱮᱨ ᱢᱮᱱᱟᱭᱟ ᱠᱤ? ᱥᱮᱴᱮᱨ ᱫᱚ ᱩᱱᱤ ᱫᱚ ᱵᱟᱹᱱᱩᱭᱟ, ᱵᱟᱝ ᱞᱟᱹᱭ ᱦᱩᱭᱩᱜ ᱠᱟᱱᱟ᱾ ᱴᱷᱤᱠ᱾ ᱠᱟᱨᱚᱱ ᱡᱩᱞᱩᱰᱤ ᱢᱟᱹᱡᱷᱤ ᱦᱚᱸ ᱟᱵᱚ ᱵᱚᱱ ᱠᱩᱞᱤᱭᱮᱭᱟ ᱢᱤᱫ ᱵᱟᱨ ᱠᱟᱛᱷᱟ, ᱫᱤᱥᱚᱢ ᱦᱚᱲᱟᱜ ᱢᱮᱱᱟᱜᱼᱟ᱾ ᱦᱮᱸ, ᱚᱸᱰᱮ ᱪᱟᱞᱟᱣ ᱠᱟᱛᱮ᱾ ᱚᱸᱰᱮ ᱦᱚᱸᱵᱚᱱ ᱪᱟᱞᱟᱜᱼᱟ, ᱢᱮᱱᱠᱷᱟᱱ ᱚᱠᱛᱚ ᱛᱟᱺᱜᱤ ᱛᱟᱵᱚᱱ ᱯᱮ, ᱪᱟᱴᱠᱟ ᱢᱟ ᱵᱟᱝᱜᱮ ᱦᱩᱭ ᱜᱚᱫᱚᱜ ᱜᱮᱭᱟ᱾ ᱪᱮᱫᱟᱜ ᱟᱵᱚ ᱱᱚᱰᱮ ᱱᱚᱣᱟ ᱠᱟᱛᱷᱟᱧ ᱱᱳᱴ ᱟᱣᱩᱴ ᱠᱟᱜ ᱠᱟᱱᱟ, ᱛᱮᱦᱮᱧ ᱨᱮᱜᱮ ᱱᱚᱣᱟᱴᱟᱜ ᱵᱷᱤᱰᱤᱭᱳ ᱨᱮᱜᱮ ᱵᱚᱱ ᱧᱟᱢᱟ, ᱟᱡ ᱫᱟᱫᱟ ᱦᱤᱞᱤᱭᱟᱜ ᱵᱷᱤᱰᱤᱭᱳ ᱨᱮᱜᱮ, ᱡᱟᱦᱟᱸ ᱫᱚ ᱚᱸᱰᱮᱭ ᱢᱮᱱ ᱟᱠᱟᱫᱼᱟ ᱡᱮ ᱡᱩᱞᱩᱰᱤ ᱢᱟᱹᱡᱷᱤ ᱟᱨ ᱥᱚᱱᱟᱡᱩᱲᱤ ᱢᱟᱹᱡᱷᱤ ᱤᱧᱟᱹᱜ ᱵᱟᱯᱞᱟ ᱨᱮᱫᱚ ᱠᱳᱭ ᱮᱯᱮᱢ ᱪᱟᱯᱟᱞ ᱵᱟᱝ ᱛᱟᱦᱮᱸ ᱠᱟᱱ ᱛᱟᱹᱠᱤᱱᱟ᱾ ᱛᱟᱦᱞᱮ ᱚᱠᱟ ᱞᱮᱠᱟᱨᱮ ᱡᱩᱞᱩᱰᱤ ᱢᱟᱹᱡᱷᱤ ᱟᱨ ᱥᱚᱱᱟᱡᱩᱲᱤ ᱢᱟᱹᱡᱷᱤ ᱥᱟᱹᱜᱟᱹᱭ ᱠᱤᱱ ᱵᱮᱱᱟᱣ ᱠᱮᱜᱼᱟ ᱟᱨ ᱱᱚᱣᱟ ᱯᱩᱲᱥᱤ ᱫᱩᱲᱩᱵ ᱞᱟᱹᱜᱤᱫ ᱱᱮᱭᱟᱭ ᱥᱮ ᱜᱚᱲᱚ ᱠᱤᱱ ᱠᱷᱚᱡᱽ ᱮᱱᱟ ᱥᱮᱢ ᱥᱩᱱᱫᱚᱨᱯᱩᱨ ᱢᱟᱹᱡᱷᱤ ᱵᱟᱵᱟ ᱴᱷᱮᱱ, ᱚᱠᱟ ᱞᱮᱠᱟ ᱥᱟᱹᱜᱟᱹᱭ ᱛᱟᱹᱠᱤᱱ, ᱚᱠᱟ ᱴᱷᱮᱡ ᱠᱷᱚᱡ ᱠᱤᱱ ᱜᱟᱛᱮ ᱟᱠᱟᱱᱟ, ᱱᱚᱣᱟ ᱵᱚᱱ ᱯᱟᱸᱡᱟ ᱜᱚᱴᱟᱭᱟ᱾ ᱴᱷᱤᱠ ᱜᱮᱭᱟ, ᱢᱟ ᱱᱚᱰᱮᱱᱟᱜ ᱠᱟᱛᱷᱟ ᱱᱚᱰᱮ ᱜᱮᱵᱚᱱ ᱠᱮᱪᱮᱫᱮᱜᱼᱟ᱾ ᱟᱨᱚ ᱜᱚᱢᱠᱮ ᱠᱟᱛᱷᱟ ᱢᱮᱱᱟᱜᱼᱟ? ᱠᱟᱛᱷᱟ ᱫᱚ ᱟᱫᱚ ᱯᱨᱚᱥᱱᱚ ᱤᱫᱤ ᱞᱤᱧ ᱠᱷᱟᱡ ᱞᱤᱧ ᱞᱟᱹᱭ ᱤᱫᱤ ᱵᱟᱝ, ᱟᱫᱚ ᱟᱵᱮᱱ ᱴᱷᱮᱱ ᱡᱩᱫᱤ ᱟᱨᱚ ᱚᱱᱠᱟ ᱵᱮᱱ ᱫᱤᱥᱟᱹᱭᱮᱫ ᱠᱷᱟᱱ᱾ ᱟᱫᱚ ᱵᱟᱹᱪᱩᱜᱼᱟ᱾ ᱴᱷᱤᱠ᱾ ᱮᱢᱚᱱ ᱪᱮᱫ, ᱦᱮᱸ, ᱮᱞᱤᱜᱮᱥᱚᱱ ᱮᱢᱚᱱ ᱪᱮᱫ ᱱᱤᱛᱚᱜ ᱟᱵᱮᱱᱟᱜ ᱤᱭᱩᱴᱩᱵᱽ ᱫᱟᱨᱟᱭ ᱛᱮᱞᱤᱧ, ᱱᱤᱛᱚᱜ ᱦᱟᱹᱨᱤᱡ ᱛᱮ ᱟᱵᱮᱱᱟᱜ ᱤᱭᱩᱴᱩᱵᱽ ᱫᱟᱨᱟᱭ ᱛᱮ ᱡᱮ ᱢᱤᱴᱷᱩᱱ ᱠᱤᱥᱠᱩ ᱱᱤᱭᱟᱹᱭ ᱢᱮᱱ ᱠᱟᱫᱟ, ᱜᱟᱛᱮ ᱦᱤᱥᱟᱹᱵ ᱛᱤᱧ ᱫᱚᱦᱚ ᱠᱟᱫᱮᱭᱟ, ᱦᱚᱲ ᱡᱮ ᱮᱠᱥᱤᱰᱮᱱᱴ ᱞᱮᱱᱠᱷᱟᱱ ᱠᱤ ᱵᱟᱢ ᱵᱮᱨᱮᱫ ᱠᱟᱭᱟ? ᱥᱮᱨᱚᱠᱚᱢ ᱢᱤᱫᱴᱮᱡ ᱥᱤᱥᱴᱮᱢ ᱢᱮᱱᱟᱜᱼᱟ ᱛᱚ ᱵᱮᱨᱮᱫ ᱫᱩᱲᱩᱵ ᱨᱮᱱᱟᱜ ᱦᱚᱸ᱾ ᱟᱢ ᱫᱚ ᱯᱩᱞᱤᱥ ᱡᱚᱠᱷᱚᱱᱮ ᱢᱮᱛᱟᱜ ᱢᱮᱭᱟᱭ ᱟᱢᱟᱜ ᱦᱮᱯᱟᱡᱚᱛ ᱨᱮ ᱫᱚᱦᱚᱭᱮᱢ, ᱦᱚᱥᱯᱤᱴᱟᱞ ᱨᱮ ᱫᱚᱦᱚᱭᱮᱢ, ᱟᱢ ᱫᱚᱢ ᱫᱚᱦᱚ ᱠᱮᱫᱮᱭᱟ ᱴᱷᱤᱠ, ᱦᱚᱭᱛᱚ ᱥᱚᱱᱟᱡᱷᱩᱨᱤ ᱵᱟᱢ ᱟᱹᱜᱩ ᱦᱚᱴᱚ ᱠᱟᱫᱮᱭᱟ᱾ ᱠᱞᱤᱭᱟᱨ ᱜᱚᱴᱟ ᱜᱚᱴᱟ ᱞᱟᱹᱭ ᱵᱮᱱ, ᱟᱢᱟᱜ ᱦᱮᱯᱟᱡᱚᱛ ᱨᱮ ᱫᱚᱦᱚᱭᱮᱢ, ᱦᱚᱥᱯᱤᱴᱟᱞ ᱨᱮ ᱫᱚᱦᱚᱭᱮᱢ, ᱱᱚᱣᱟᱭ ᱢᱮᱱ ᱠᱟᱜᱼᱟ ᱥᱮ ᱟᱭᱟᱜ ᱚᱲᱟᱜ ᱨᱮ ᱫᱚᱦᱚᱭᱮᱢ, ᱚᱠᱟᱴᱟᱜ ᱮ ᱞᱟᱹᱭ ᱞᱮᱜᱼᱟ? ᱯᱩᱞᱤᱥ ᱫᱚᱭ ᱦᱚᱥᱯᱤᱴᱟᱞ ᱜᱮᱭ ᱠᱩᱞ ᱞᱮᱫ ᱠᱤᱱᱟ, ᱛᱟᱨᱯᱚᱨ ᱫᱚ ᱚᱲᱟᱜ ᱛᱚ ᱵᱟᱭ ᱠᱩᱞ ᱠᱟᱜ ᱠᱤᱱᱟ᱾ ᱟᱨ ᱱᱚᱣᱟ ᱫᱚ ᱪᱤᱠᱟᱹ ᱛᱮᱵᱮᱱ ᱵᱩᱡᱽ ᱠᱮᱫᱟ ᱡᱮ ᱦᱚᱥᱯᱤᱴᱟᱞ ᱨᱮᱜᱮ ᱫᱚᱦᱚᱭᱮᱢ ᱢᱮᱱᱛᱮᱭ ᱞᱟᱹᱭ ᱟᱠᱟᱫᱼᱟ? ᱟᱵᱮᱱ ᱴᱷᱮᱱ ᱪᱮᱫ ᱮᱵᱷᱤᱰᱮᱱᱥ ᱢᱮᱱᱟᱜᱼᱟ? ᱟᱹᱞᱤᱧ ᱴᱷᱮᱱ ᱫᱚ ᱯᱨᱚᱢᱟᱱ ᱫᱚ ᱪᱮᱫ ᱜᱮ ᱵᱟᱠᱚ ᱮᱢ ᱟᱠᱟᱫ ᱞᱤᱧᱟ ᱯᱩᱞᱤᱥ ᱫᱚ᱾ ᱛᱟᱦᱚᱞᱮ ᱚᱠᱟ ᱞᱮᱠᱟ ᱛᱮᱵᱮᱱ ᱢᱮᱱ ᱫᱟᱲᱮᱭᱟᱜ ᱠᱟᱱᱟ ᱡᱮ ᱢᱤᱴᱷᱩᱱ ᱠᱤᱥᱠᱩ ᱠᱚ ᱢᱮᱱ ᱠᱟᱣᱫᱮᱭᱟ ᱦᱚᱥᱯᱤᱴᱟᱞ ᱨᱮᱜᱮ ᱫᱚᱦᱚᱭᱮᱢ? ᱦᱮᱸ, ᱩᱱᱤ ᱜᱮ ᱤᱫᱤ ᱠᱮᱫᱮᱭᱟ ᱦᱚᱥᱯᱤᱴᱟᱞ, ᱩᱱᱤ ᱜᱮ ᱢᱮᱛᱟᱭ ᱠᱟᱱᱟ ᱯᱩᱨᱩᱞᱤᱭᱟᱹ ᱱᱤᱭᱮ ᱡᱟᱣ᱾ ᱟᱪᱪᱷᱟ᱾ ᱦᱳᱭ᱾ ᱦᱳᱭ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢᱟᱵᱚᱱ ᱡᱚᱛᱚ ᱠᱟᱛᱷᱟ ᱛᱟᱭᱚᱢ ᱛᱟᱭᱚᱢ ᱛᱮ ᱱᱩᱠᱤᱱᱟᱜ ᱫᱚ ᱱᱚᱰᱮ ᱜᱮ ᱮᱯᱤᱥᱳᱰ ᱵᱚᱱ ᱢᱩᱪᱟᱹᱫ ᱠᱮᱜᱼᱟ᱾ ᱟᱨ ᱱᱚᱣᱟ ᱵᱷᱤᱰᱤᱭᱳ ᱵᱚᱱ ᱧᱮᱞ ᱢᱟ, ᱚᱱᱟ ᱛᱚᱸᱜᱮ ᱨᱮᱜᱮ ᱛᱟᱭᱚᱢ ᱫᱟᱨᱟᱢ ᱟᱨᱚ ᱥᱟᱱᱟᱢᱟᱜ ᱵᱷᱤᱰᱤᱭᱳ ᱠᱚ ᱦᱤᱡᱩᱜᱼᱟ᱾ ᱢᱮᱱᱠᱷᱟᱱ ᱟᱞᱚ ᱵᱚᱱ ᱥᱠᱤᱯ ᱢᱟ, ᱴᱳᱴᱟᱞ ᱵᱚᱱ ᱧᱮᱞ ᱢᱟ, ᱦᱟᱸᱰᱮ ᱱᱟᱰᱮ ᱦᱟᱹᱵᱩᱜ ᱪᱟᱹᱵᱩᱜ ᱟᱞᱚ ᱵᱚᱱ ᱨᱚᱲ ᱢᱟ᱾ ᱦᱳᱭ ᱢᱟ ᱥᱟᱱᱟᱢ ᱫᱤᱥᱚᱢ ᱦᱚᱲ ᱠᱚ, ᱱᱚᱣᱟ ᱮᱯᱤᱥᱳᱰ ᱫᱚ ᱱᱚᱰᱮ ᱜᱤᱧ ᱠᱮᱪᱮᱫ ᱠᱮᱜᱼᱟ᱾ ᱥᱟᱱᱟᱢ ᱫᱤᱥᱚᱢ ᱦᱚᱲ ᱠᱚ ᱡᱚᱦᱟᱨ, ᱟᱨ ᱱᱩᱠᱤᱱ ᱫᱟᱫᱟ ᱟᱨ ᱦᱤᱞᱤ ᱦᱚᱸ ᱱᱤᱛᱚᱜ ᱫᱷᱟᱹᱵᱤᱡ ᱛᱮ ᱡᱚᱦᱟᱨ᱾ ᱢᱮᱱᱠᱷᱟᱱ ᱟᱠᱚ ᱵᱚᱭᱦᱟ ᱢᱚᱫᱽᱫᱷᱮ ᱨᱮ ᱡᱩᱫᱤ ᱟᱨᱚ ᱚᱱᱠᱟ ᱥᱩᱜᱟᱹ ᱥᱤᱠᱲᱤ ᱠᱚ ᱢᱮᱱᱟᱜᱼᱟ, ᱡᱩᱫᱤ ᱟᱡᱨᱮᱱ ᱟᱨᱚ ᱵᱚᱭᱦᱟ ᱠᱚ ᱞᱟᱹᱭᱟ, ᱡᱩᱫᱤ ᱠᱚ ᱦᱚᱦᱚ ᱟᱵᱚᱱᱟ, ᱪᱮᱫ ᱵᱚᱱ ᱪᱮᱠᱟᱭᱟ, ᱥᱟᱶᱛᱟ ᱮᱵᱷᱮᱱ ᱵᱤᱫᱩ ᱪᱟᱸᱫᱟᱱ ᱥᱮ ᱡᱟᱦᱟᱸᱭ ᱤᱭᱩᱴᱩᱵᱟᱨ ᱠᱚ, ᱨᱤᱯᱳᱨᱴᱟᱨ ᱠᱚ ᱢᱮᱱᱟᱜ ᱠᱚᱣᱟ, ᱩᱱᱠᱩ ᱠᱚ ᱪᱟᱞᱟᱣ ᱫᱟᱲᱮᱭᱟᱜᱼᱟ᱾ ᱦᱳᱭ, ᱢᱟ ᱡᱚᱦᱟᱨ ᱜᱮ ᱜᱚᱢᱠᱮ, ᱡᱚᱦᱟᱨ ᱜᱮ᱾ ᱡᱚᱦᱟᱨ᱾